ᱟᱨ ᱤᱥᱠᱮ ᱵᱟᱫ ᱛᱮᱦᱮᱧ ᱤᱥᱚᱨᱟᱜ ᱠᱟᱛᱷᱟ ᱠᱷᱚᱱ ᱪᱮᱫ ᱟᱵᱚ ᱢᱮᱱ ᱥᱟᱱᱟᱭᱮ ᱠᱟᱱᱟ ᱯᱨᱚᱵᱷᱩ ᱤᱥᱚᱨ, ᱟᱨ ᱟᱵᱚᱣᱟᱜ ᱢᱚᱱᱮ ᱵᱚᱱ ᱥᱟᱯᱲᱟᱣ᱾ ᱤᱥᱠᱮ ᱵᱟᱫ ᱥᱟᱥᱛᱨᱚ ᱠᱷᱚᱱ ᱢᱤᱫᱴᱤᱡ ᱠᱟᱛᱷᱟ ᱵᱚᱱ ᱯᱟᱲᱦᱟᱣᱟ, ᱡᱚ ᱱᱟᱣᱟ ᱱᱤᱭᱚᱢ ᱨᱮ ᱧᱟᱢᱚᱜ ᱠᱟᱱᱟ, ᱠᱤᱛᱟᱵ ᱡᱚᱦᱚᱱ ᱥᱚᱫᱚᱨᱚᱜ ᱡᱚᱦᱚᱱ ᱥᱚᱫᱚᱨᱚᱜ ᱯᱚᱦᱞᱟ ᱚᱫᱷᱭᱟᱭ, 1 ᱚᱫᱷᱭᱟᱭ, 17 ᱟᱨ 18 ᱯᱚᱫ ᱵᱚᱱ ᱯᱟᱲᱦᱟᱣᱟ᱾ ᱟᱨ ᱩᱱᱤᱧ ᱧᱮᱞ ᱠᱮᱫᱮ ᱠᱷᱟᱱ, ᱩᱱᱤᱭᱟᱜ ᱡᱟᱸᱜᱟ ᱴᱷᱮᱱ ᱜᱚᱡ ᱦᱚᱲ ᱵᱟᱨᱟᱠᱤᱧ ᱵᱷᱤᱸᱫᱟᱹᱲ ᱮᱱᱟ᱾ ᱟᱨ ᱟᱡᱟᱜ ᱡᱚᱡᱚᱢ ᱛᱤ ᱛᱮ ᱪᱟᱹᱯᱩ ᱠᱟᱹᱫᱤᱧ ᱛᱮ ᱢᱮᱛᱟᱫᱤᱧᱟ, "ᱟᱞᱚᱢ ᱵᱚᱛᱚᱨᱚᱜᱼᱟ, ᱤᱧ ᱜᱮ ᱯᱟᱹᱦᱤᱞᱤᱡ ᱟᱨ ᱢᱩᱪᱟᱹᱫᱤᱡ ᱟᱨ ᱡᱤᱣᱤᱫᱤᱡ ᱫᱚ᱾ ᱤᱧ ᱫᱩᱧ ᱜᱚᱡ ᱞᱮᱱᱟ ᱟᱨ ᱧᱮᱞ ᱢᱮ, ᱡᱩᱜᱽ ᱪᱮᱛᱟᱱ ᱡᱩᱜᱽ ᱡᱤᱣᱤᱫ ᱢᱤᱱᱟᱹᱧᱟ, ᱟᱨ ᱢᱚᱨᱚᱱ ᱨᱮᱭᱟᱜ ᱟᱨ ᱯᱟᱛᱟᱞᱯᱩᱨᱤ ᱨᱮᱭᱟᱜ ᱠᱟᱹᱴᱷᱤ ᱠᱚᱫᱚ ᱤᱧ ᱴᱷᱮᱱ ᱢᱮᱱᱟᱜᱼᱟ᱾" ᱤᱥᱚᱨ ᱱᱚᱣᱟ ᱥᱟᱥᱛᱚᱨ ᱯᱟᱲᱦᱟᱣ ᱨᱮ ᱜᱚᱲᱚ ᱟᱞᱮ ᱜᱚᱲᱚ ᱵᱚᱱ ᱢᱟ᱾ ᱫᱮᱞᱟ ᱱᱚᱣᱟ ᱠᱟᱛᱷᱟ ᱞᱟᱹᱜᱤᱫ ᱛᱮᱵᱚᱱ ᱠᱚᱭ ᱡᱚᱝᱟ᱾ ᱥᱚᱦᱚᱥ ᱥᱮᱨᱢᱟ ᱟᱵᱟ ᱵᱚᱱ ᱱᱚᱣᱟ ᱥᱟᱨᱦᱟᱣ ᱞᱮ ᱮᱢᱟᱢ ᱠᱟᱱᱟ ᱯᱨᱚᱵᱷᱩ, ᱟᱢᱟᱜ ᱡᱤᱣᱤᱫ ᱠᱟᱛᱷᱟ ᱞᱟᱹᱜᱤᱫ ᱛᱮ, ᱟᱢᱟᱜ ᱥᱟᱹᱨᱤᱭᱟᱜ ᱠᱟᱛᱷᱟ ᱞᱟᱹᱜᱤᱫ ᱛᱮ, ᱟᱨ ᱟᱢᱟᱜ ᱨᱟᱹᱥᱠᱟᱹᱣᱟᱱ ᱠᱟᱛᱷᱟ ᱞᱟᱹᱜᱤᱫ ᱛᱮ, ᱚᱠᱟᱴᱟᱜ ᱛᱮᱦᱮᱧ ᱥᱟᱥᱛᱚᱨ ᱠᱟᱛᱷᱟ ᱞᱮᱢ ᱮᱢ ᱟᱠᱟᱫ ᱞᱮᱭᱟ᱾ ᱟᱨ ᱵᱤᱥᱮᱥ ᱠᱟᱛᱮ ᱛᱮᱦᱮᱧ ᱯᱨᱚᱵᱷᱩ ᱚᱠᱟᱴᱟᱜ ᱠᱟᱛᱷᱟ ᱞᱮ ᱯᱟᱲᱦᱟᱣ ᱟᱠᱟᱫ, ᱟᱨ ᱛᱮᱦᱮᱧᱟᱜ ᱱᱚᱣᱟ ᱟᱢᱟᱜ ᱡᱤᱣᱤᱫ ᱵᱮᱨᱮᱫ ᱫᱤᱱ ᱞᱟᱹᱜᱤᱫ ᱛᱮ ᱧᱩᱛᱩᱢ ᱛᱮ ᱯᱨᱚᱵᱷᱩ ᱞᱮ ᱡᱟᱣᱨᱟ ᱟᱠᱟᱱ᱾ ᱟᱨ ᱵᱤᱥᱮᱥ ᱠᱟᱛᱮ ᱥᱟᱥᱛᱚᱨ ᱨᱮ ᱟᱢ ᱵᱤᱥᱚᱭ ᱛᱮ ᱱᱚᱣᱟ ᱵᱟᱰᱟᱭ ᱥᱟᱱᱟᱭᱮᱫ ᱞᱮᱭᱟ, ᱱᱚᱣᱟ ᱧᱮᱞ ᱥᱟᱱᱟᱭᱮᱫ ᱞᱮᱭᱟ ᱡᱮ ᱥᱟᱹᱨᱤᱜᱮ ᱟᱢ ᱫᱚ ᱟᱞᱮ ᱞᱟᱹᱜᱤᱫ ᱛᱮᱢ ᱡᱤᱣᱤᱫ ᱜᱮᱭᱟ ᱟᱨᱮᱢ ᱡᱤᱣᱤᱫ ᱟᱠᱟᱱᱟ, ᱟᱨ ᱟᱞᱮ ᱞᱟᱹᱜᱤᱫ ᱛᱮ ᱪᱮᱫ ᱟᱹᱰᱤ ᱞᱟᱹᱴᱩ ᱢᱤᱫᱴᱤᱡ ᱟᱥ ᱮᱢ ᱮᱢ ᱟᱠᱟᱫ ᱞᱮᱭᱟ, ᱟᱞᱮ ᱞᱟᱹᱜᱤᱫ ᱛᱮ ᱪᱮᱫ ᱟᱹᱰᱤ ᱞᱟᱹᱴᱩ ᱢᱤᱫᱴᱤᱡ ᱵᱷᱚᱨ ᱮᱢ ᱫᱚᱦᱚ ᱦᱚᱴᱚ ᱟᱠᱟᱫ ᱞᱮᱭᱟ, ᱚᱱᱟ ᱡᱮᱢᱚᱱ ᱞᱮ ᱵᱟᱰᱟᱭ ᱫᱟᱲᱮᱭᱟᱜ ᱛᱮ, ᱟᱨ ᱵᱟᱰᱟᱭ ᱟᱨ ᱟᱴᱠᱟᱨ ᱠᱮ ᱥᱟᱛ ᱟᱞᱮᱭᱟᱜ ᱫᱷᱚᱨᱚᱢ ᱡᱤᱭᱚᱱ ᱟᱨ ᱯᱟᱹᱛᱭᱟᱹᱣ ᱞᱮ ᱠᱮᱴᱮᱡ ᱛᱮ ᱦᱟᱢᱮᱥᱟ ᱞᱟᱹᱜᱤᱫ ᱛᱮ ᱟᱢᱟᱜ ᱦᱚᱨ ᱰᱟᱦᱟᱨ ᱞᱮ ᱦᱟᱨᱟ ᱨᱟᱠᱟᱵᱚᱜ, ᱚᱱᱠᱟ ᱜᱚᱲᱚ ᱟᱨ ᱵᱷᱚᱨ ᱟᱞᱮ ᱢᱮ ᱤᱥᱚᱨ᱾ ᱚᱠᱟᱴᱟᱜ ᱞᱮ ᱠᱟᱛᱷᱟ ᱞᱮ ᱯᱟᱲᱦᱟᱣ ᱟᱠᱟᱫ, ᱟᱢᱟᱜ ᱡᱤᱣᱤᱫ ᱠᱟᱛᱷᱟ ᱠᱟᱱᱟ, ᱞᱟᱹᱞᱟᱹᱭ ᱟᱨ ᱟᱸᱡᱚᱢ ᱠᱚ, ᱮ ᱯᱨᱚᱵᱷᱩ, ᱥᱟᱱᱟᱢ ᱠᱚ ᱡᱮᱢᱚᱱ ᱱᱚᱣᱟ ᱠᱟᱛᱷᱟ ᱦᱚᱛᱮ ᱛᱮᱞᱮ ᱩᱥᱠᱩᱨ ᱫᱟᱲᱮᱭᱟᱜ ᱯᱨᱚᱵᱷᱩ, ᱟᱨ ᱟᱢᱟᱜ ᱫᱷᱚᱨᱚᱢ ᱠᱚᱨᱚᱢ ᱨᱮᱜᱮ ᱞᱮ ᱦᱟᱨᱟ ᱨᱟᱠᱟᱵ ᱫᱟᱲᱮᱭᱟᱜ᱾ ᱜᱚᱲᱚ ᱟᱞᱮ ᱢᱮ, ᱵᱷᱚᱨ ᱟᱞᱮ ᱢᱮ, ᱟᱹᱭᱩᱨ ᱟᱨ ᱥᱩᱛᱩᱜ ᱞᱮᱢ᱾ ᱠᱚᱭ ᱡᱚᱝ ᱠᱚᱢ ᱟᱸᱡᱚᱢ ᱟᱠᱟᱫ, ᱥᱟᱨᱦᱟᱣᱤᱧ ᱮᱢᱟᱢ ᱠᱟᱱᱟ ᱤᱥᱚᱨ᱾ ᱱᱤᱭᱟᱹ ᱜᱮ ᱦᱩᱰᱤᱧ ᱥᱟᱨᱦᱟᱣ ᱠᱚᱭ ᱡᱚᱝ ᱫᱩᱞᱟᱹᱲᱤᱭᱟᱹ ᱭᱤᱥᱩ ᱧᱩᱛᱩᱢ ᱛᱤᱧ ᱠᱚᱭ ᱠᱟᱱᱟ᱾ ᱟᱢᱮᱱ᱾ ᱚᱠᱟᱴᱟᱜ ᱠᱟᱛᱷᱟ ᱵᱚᱱ ᱯᱟᱲᱦᱟᱣ ᱟᱠᱟᱫ, ᱡᱚᱦᱚᱱ ᱥᱚᱫᱚᱨᱚᱜ 1 ᱚᱫᱷᱭᱟᱭ ᱨᱮᱱᱟᱜ 17 ᱟᱨ 18 ᱯᱚᱫ, ᱯᱨᱚᱠᱟᱥᱤᱛ ᱵᱟᱠᱭᱚ 1 ᱚᱫᱷᱭᱟᱭ ᱨᱮᱱᱟᱜ 17 ᱟᱨ 18 ᱯᱚᱫ ᱚᱠᱟᱴᱟᱜ ᱵᱚᱱ ᱯᱟᱲᱦᱟᱣ ᱟᱠᱟᱫ, ᱱᱚᱰᱮ ᱫᱚ ᱭᱤᱥᱩ ᱢᱟᱹᱥᱤ ᱨᱮᱱ ᱪᱮᱞᱟ ᱩᱱᱤᱭᱟᱜ ᱧᱩᱛᱩᱢ ᱢᱤᱫᱴᱤᱡ ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱᱟ, ᱟᱨ ᱩᱱᱤᱭᱟᱜ ᱧᱩᱛᱩᱢ ᱛᱟᱦᱮᱸ ᱠᱟᱱᱟ ᱡᱚᱦᱚᱱ᱾ ᱪᱮᱫ ᱛᱟᱦᱮᱸ ᱠᱟᱱᱟ? ᱡᱚᱦᱚᱱ᱾ ᱛᱮᱦᱮᱧ ᱡᱚᱦᱚᱱ ᱥᱚᱫᱚᱨᱚᱜ ᱵᱚᱱ ᱢᱮᱛᱟᱜ ᱠᱟᱱᱟ ᱚᱱᱟ ᱞᱟᱹᱜᱤᱫ ᱛᱮ, ᱪᱮᱫᱟᱜ ᱥᱮ ᱠᱷᱩᱫ ᱜᱮ ᱱᱩᱭ ᱫᱚ ᱡᱚᱦᱚᱱ ᱪᱮᱞᱟ ᱚᱞ ᱟᱠᱟᱫ ᱠᱟᱨᱚᱱ ᱛᱮ, ᱡᱤᱥᱩ ᱢᱟᱹᱥᱤ ᱨᱮᱱ ᱪᱮᱞᱟ ᱡᱚᱦᱚᱱ ᱦᱚᱛᱮ ᱛᱮ ᱯᱨᱚᱵᱷᱩᱣᱟᱜ ᱠᱟᱛᱷᱟ, ᱥᱚᱱᱚᱛ ᱡᱤᱣᱤ ᱦᱚᱛᱮ ᱛᱮ ᱤᱥᱚᱨᱟᱜ ᱠᱟᱛᱷᱟ ᱫᱚᱨᱥᱚᱱ ᱞᱮᱠᱟᱛᱮ ᱩᱱᱤ ᱴᱷᱮᱱ ᱟᱛᱢᱟ ᱞᱮᱠᱟᱛᱮ ᱦᱮᱡ ᱮᱱᱟ, ᱟᱨ ᱩᱱᱤ ᱫᱚᱭ ᱧᱮᱞ ᱠᱮᱫᱟ ᱟᱨᱮ ᱵᱟᱲᱟᱭ ᱠᱮᱫᱟ, ᱟᱨ ᱚᱠᱟ ᱞᱮᱠᱟ ᱩᱱᱤ ᱟᱛᱢᱟ ᱞᱮᱠᱟᱛᱮ ᱪᱮᱫ ᱦᱚᱪᱚᱭᱮᱱᱟᱭ, ᱚᱱᱠᱟ ᱜᱮ ᱚᱱᱟ ᱯᱩᱛᱷᱤ ᱫᱚᱭ ᱚᱞ ᱟᱠᱟᱫᱟ᱾ ᱚᱱᱠᱟ ᱜᱮ ᱱᱚᱣᱟ ᱯᱩᱛᱷᱤ ᱫᱚᱭ ᱚᱞ ᱟᱠᱟᱫᱟ᱾ ᱟᱨ ᱚᱱᱟᱛᱮ ᱱᱚᱣᱟ ᱯᱩᱛᱷᱤ ᱨᱮᱱᱟᱜ ᱧᱩᱛᱩᱢ ᱫᱚ ᱢᱮᱱᱟᱜᱼᱟ ᱡᱚᱦᱚᱱ ᱥᱚᱫᱚᱨᱚᱜ᱾ ᱢᱮᱱᱟ ᱢᱚᱛᱞᱚᱵ ᱠᱟᱱᱟ ᱡᱚᱦᱚᱱ ᱚᱠᱟᱴᱟᱜ ᱥᱚᱫᱚᱨᱮ ᱧᱟᱢ ᱟᱠᱟᱫ, ᱡᱚᱦᱚᱱ ᱚᱠᱟᱴᱟᱜ ᱮ ᱧᱟᱢ ᱟᱠᱟᱫᱟ, ᱥᱤᱫᱷᱮ ᱥᱤᱫᱷᱮ ᱧᱟᱢ ᱠᱟᱛᱮ ᱚᱱᱟᱭ ᱚᱞ ᱩᱛᱟᱹᱨ ᱟᱠᱟᱫᱟ᱾ ᱟᱨ ᱡᱚᱵ ᱡᱚᱦᱚᱱᱮ ᱚᱞ ᱟᱠᱟᱫᱟ, ᱛᱚ ᱚᱞ ᱞᱟᱦᱟᱨᱮ ᱡᱮᱥᱮ ᱚᱞ ᱠᱮᱫᱟᱭ, ᱤᱥᱠᱮ ᱵᱟᱫ 1 ᱚᱫᱷᱭᱟᱭ ᱨᱮᱱᱟᱜ 17 ᱟᱨ 18 ᱯᱚᱫ ᱨᱮ ᱱᱚᱣᱟᱭ ᱚᱞᱮᱫ ᱠᱟᱱᱟ ᱡᱚᱦᱚᱱ, ᱱᱚᱣᱟᱭ ᱚᱞᱮᱫ ᱠᱟᱱᱟ ᱡᱚᱦᱚᱱ, ᱡᱮᱥᱮ ᱤᱧ ᱤᱥᱚᱨ ᱥᱮᱫ ᱠᱷᱚᱱ ᱫᱚᱨᱥᱚᱱᱤᱧ ᱧᱟᱢ ᱠᱮᱫᱟ, ᱡᱮᱥᱮ ᱤᱥᱚᱨ ᱥᱮᱫ ᱠᱷᱚᱱ ᱫᱩᱛ ᱤᱧ ᱴᱷᱮᱱᱮ ᱦᱮᱡ ᱮᱱᱟ ᱟᱨ ᱱᱚᱣᱟ ᱠᱟᱛᱷᱟᱭ ᱢᱮᱛᱟᱣ ᱫᱤᱧᱟ, ᱟᱨ ᱡᱮᱥᱮ ᱤᱧ ᱩᱱᱤᱧ ᱧᱮᱞ ᱠᱮᱫᱮᱭᱟ, ᱟᱨ ᱧᱮᱞ ᱠᱟᱛᱮ ᱤᱥᱚᱨ ᱨᱮᱱ ᱦᱚᱯᱚᱱ ᱧᱮᱞ ᱠᱟᱛᱮ ᱩᱱᱤ ᱨᱮᱱ ᱫᱩᱛ ᱠᱚ ᱧᱮᱞ ᱠᱟᱛᱮ ᱤᱧ ᱱᱚᱝᱠᱟᱧ ᱵᱚᱛᱚᱨ ᱮᱱᱟ, ᱟᱨ ᱩᱱᱤ ᱛᱟᱞᱟᱨᱮ ᱞᱟᱹᱭ ᱞᱮᱠᱷᱟᱡ ᱫᱚᱧ ᱵᱷᱤᱸᱫᱟᱹᱲ ᱮᱱᱟ᱾ ᱟᱨ ᱡᱮᱥᱮᱧ ᱵᱷᱤᱸᱫᱟᱹᱲ ᱮᱱᱟ, ᱛᱚ ᱵᱷᱤᱸᱫᱟᱹᱲ ᱠᱮ ᱵᱟᱫ ᱱᱚᱣᱟ ᱠᱟᱛᱷᱟ ᱦᱮᱡ ᱮᱱᱟ, ᱵᱷᱤᱸᱫᱟᱹᱲ ᱠᱮ ᱵᱟᱫ ᱱᱚᱣᱟ ᱠᱟᱛᱷᱟ ᱦᱮᱡ ᱮᱱᱟ, ᱟᱞᱚᱢ ᱵᱚᱛᱚᱨᱚᱜᱼᱟ, ᱤᱧ ᱜᱤᱧ ᱮᱛᱚᱦᱚᱵᱤᱡ ᱠᱟᱱᱟ, ᱤᱧ ᱜᱤᱧ ᱢᱩᱪᱟᱹᱫᱤᱡ ᱠᱟᱱᱟ, ᱟᱨ ᱤᱧ ᱜᱤᱧ ᱡᱤᱣᱤᱫᱤᱡ ᱠᱟᱱᱟ᱾ ᱤᱥᱠᱮ ᱵᱟᱫ 18 ᱯᱚᱫ ᱨᱮ ᱱᱚᱣᱟᱭ ᱚᱞ ᱟᱠᱟᱫᱟ, ᱪᱮᱫ ᱛᱮ ᱞᱟᱦᱟ, ᱦᱚᱲᱛᱮ ᱞᱟᱦᱟᱛᱮ 18 ᱯᱚᱫ ᱪᱮᱫ ᱚᱞ ᱟᱠᱟᱱᱟ? ᱤᱧ ᱫᱩᱧ ᱜᱚᱡ ᱞᱮᱱᱟ᱾ ᱫᱷᱮᱭᱟᱱ ᱛᱮᱵᱚᱱ ᱟᱸᱡᱚᱢᱟ, ᱫᱷᱮᱭᱟᱱ ᱛᱮᱵᱚᱱ ᱟᱸᱡᱚᱢᱟ᱾ ᱯᱨᱚᱵᱷᱩ ᱭᱤᱥᱩ ᱢᱟᱹᱥᱤ ᱱᱚᱣᱟᱭ ᱨᱚᱲᱮᱫ ᱠᱟᱱᱟ, ᱡᱚᱦᱚᱱ ᱦᱚᱛᱮ ᱛᱮ ᱯᱨᱚᱵᱷᱩ ᱭᱤᱥᱩ ᱢᱟᱹᱥᱤ ᱵᱤᱥᱚᱭ ᱛᱮ ᱱᱚᱣᱟᱭ ᱥᱚᱫᱚᱨᱮᱫ ᱠᱟᱱᱟ, ᱤᱧ ᱫᱩᱧ ᱜᱚᱡ ᱞᱮᱱᱟ᱾ ᱟᱨ ᱧᱮᱞ ᱢᱮ, ᱡᱩᱜᱽ ᱪᱮᱛᱟᱱ ᱡᱩᱜᱽ ᱡᱤᱣᱤᱫ ᱢᱤᱱᱟᱹᱧᱟ᱾ ᱧᱮᱞ ᱢᱮ, ᱤᱧ ᱫᱩᱧ ᱜᱚᱡ ᱞᱮᱱᱟ, ᱢᱮᱱᱠᱷᱟᱱ ᱜᱚᱡ ᱠᱮ ᱵᱟᱫ ᱱᱤᱛᱚᱜ ᱡᱩᱜᱽ ᱪᱮᱛᱟᱱ ᱡᱩᱜᱽ ᱡᱤᱣᱤᱫ ᱜᱮ ᱢᱤᱱᱟᱹᱧᱟ᱾ ᱟᱨ ᱨᱮᱭᱟᱜ ᱟᱨ ᱯᱟᱛᱟᱞᱯᱩᱨᱤ ᱨᱮᱭᱟᱜ ᱠᱟᱹᱴᱷᱤ ᱠᱚᱫᱚ ᱦᱮᱸ᱾ ᱤᱧ ᱢᱮᱱᱟᱜᱼᱟ᱾ ᱢᱚᱨᱚᱱ ᱨᱮᱭᱟᱜ ᱟᱨ ᱯᱟᱛᱟᱞᱯᱩᱨᱤ ᱨᱮᱭᱟᱜ ᱠᱟᱹᱴᱷᱤ ᱠᱚᱫᱚ, ᱪᱟᱵᱤ ᱠᱟᱹᱴᱷᱤ ᱠᱚᱫᱚ ᱤᱧ ᱴᱷᱮᱱ ᱜᱮ ᱢᱮᱱᱟᱜᱼᱟ᱾ ᱯᱨᱚᱵᱷᱩ ᱭᱤᱥᱩ ᱢᱟᱹᱥᱤ ᱛᱮᱦᱮᱧ ᱡᱚᱦᱚᱱ ᱦᱚᱛᱮ ᱛᱮ ᱱᱚᱣᱟᱭ ᱥᱚᱫᱚᱨᱮᱫ ᱠᱟᱱᱟ, ᱟᱨ ᱯᱨᱚᱵᱷᱩ ᱭᱤᱥᱩ ᱢᱟᱹᱥᱤ ᱵᱤᱥᱚᱭ ᱛᱮ ᱱᱚᱣᱟ ᱨᱚᱲᱚᱜ ᱠᱟᱱᱟ, ᱤᱧ ᱫᱩᱧ ᱜᱚᱡ ᱞᱮᱱᱟ, ᱠᱷᱟᱹᱴᱤ ᱠᱟᱱ ᱜᱮᱭᱟ᱾ ᱤᱧ ᱫᱚ ᱠᱟᱞᱠᱟᱨᱤ ᱠᱨᱩᱥ ᱨᱮᱠᱚ ᱟᱠᱟ ᱞᱤᱫᱤᱧ ᱜᱮᱭᱟ, ᱠᱷᱟᱹᱴᱤ ᱠᱟᱱ ᱜᱮᱭᱟ᱾ ᱤᱧ ᱫᱚ ᱠᱟᱹᱭ ᱦᱚᱛᱮ ᱛᱮᱠᱚ ᱥᱚᱯᱨᱚᱫ ᱠᱤᱫᱤᱧᱟ, ᱵᱮᱫᱳᱥ ᱠᱚ ᱞᱟᱜᱟᱣ ᱟᱹᱫᱤᱧᱟ, ᱫᱟᱞ ᱠᱤᱫᱤᱧᱟ ᱠᱚ, ᱛᱚᱞ ᱠᱤᱫᱤᱧᱟ ᱠᱚ, ᱟᱭᱢᱟ ᱠᱚ ᱦᱮᱱᱚᱥᱛᱟ ᱠᱤᱫᱤᱧᱟ, ᱯᱨᱚᱵᱷᱩ ᱭᱤᱥᱩ ᱢᱟᱥᱤ ᱵᱤᱥᱚᱭ ᱛᱮ ᱚᱞ ᱟᱠᱟᱱᱟ᱾ ᱢᱮᱱᱠᱷᱟᱱ ᱥᱟᱹᱨᱤ ᱠᱟᱛᱷᱟ ᱠᱟᱱ ᱜᱮᱭᱟ, ᱠᱟᱹᱭ ᱢᱟᱱᱣᱟ ᱞᱟᱹᱜᱤᱫ ᱛᱮ ᱤᱧ ᱫᱚ ᱠᱟᱞᱵᱟᱨᱤ ᱠᱨᱩᱥ ᱨᱮᱠᱚ ᱟᱠᱟ ᱞᱤᱫᱤᱧᱟ᱾ ᱠᱟᱹᱭ ᱠᱟᱨᱚᱱ ᱛᱮ ᱠᱟᱞᱵᱟᱨᱤ ᱠᱨᱩᱥ ᱨᱮ ᱠᱟᱹᱴᱤᱡ ᱨᱮ ᱛᱤ ᱟᱨ ᱡᱟᱸᱜᱟ ᱠᱚ ᱠᱟᱹᱴᱤᱡ ᱠᱮᱫ ᱛᱤᱧ ᱜᱮᱭᱟ, ᱠᱟᱹᱴᱤᱡ ᱠᱟᱱ ᱜᱮᱭᱟ᱾ ᱟᱨ ᱤᱥᱠᱮ ᱵᱟᱫ ᱡᱮᱥᱮ ᱤᱧ ᱡᱤᱣᱤ ᱩᱰᱩᱝ ᱮᱱ ᱛᱤᱧᱟᱹ, ᱤᱥᱥᱚᱨ ᱤᱧᱟᱹᱜ ᱡᱤᱣᱤ ᱟᱡ ᱴᱷᱮᱱᱮ ᱤᱫᱤ ᱦᱟᱛᱟᱲ ᱠᱮᱫ ᱛᱤᱧᱟᱹ᱾ ᱤᱥᱠᱮ ᱵᱟᱫ ᱤᱧ ᱫᱚ ᱞᱟᱹᱭ ᱞᱮᱠᱟ ᱫᱚ ᱱᱚᱣᱟ ᱦᱚᱲᱢᱚ ᱫᱚ ᱦᱟᱥᱟ ᱞᱮᱠᱟ ᱜᱤᱧ ᱵᱮᱱᱟᱣ ᱮᱱᱟ᱾ ᱟᱨ ᱟᱹᱱ ᱞᱮᱠᱟᱛᱮ ᱢᱤᱫ ᱦᱚᱲ ᱚᱠᱟ ᱞᱮᱠᱟ ᱠᱚ ᱵᱟᱭᱮᱭᱟ, ᱚᱱᱠᱟ ᱠᱚᱵᱚᱨ ᱨᱮᱠᱚ ᱫᱚᱦᱚ ᱠᱮᱫᱮᱭᱟ ᱯᱨᱚᱵᱷᱩ ᱭᱤᱥᱩ ᱢᱟᱥᱤ, ᱥᱤᱢᱚᱱ ᱠᱩᱨᱮᱱᱤ ᱟᱨ ᱯᱚᱛᱨᱚᱥ ᱟᱨ ᱟᱠᱚ ᱪᱮᱞᱟ ᱦᱚᱛᱮ ᱛᱮ᱾ ᱟᱨ ᱤᱥᱠᱮ ᱵᱟᱫ ᱡᱮᱥᱮ ᱯᱨᱚᱵᱷᱩ ᱭᱤᱥᱩ ᱢᱟᱥᱤ ᱜᱚᱡ ᱠᱮ ᱵᱟᱫ ᱠᱚᱵᱚᱨ ᱨᱮ 3 ᱫᱤᱱ ᱠᱚ ᱫᱚᱦᱚ ᱠᱮᱫᱮᱭᱟ᱾ ᱟᱨ ᱥᱟᱥᱛᱚᱨ ᱨᱮ ᱚᱞᱮᱫ ᱠᱟᱱᱟ, 3 ᱫᱤᱱ ᱠᱮ ᱵᱟᱫ ᱯᱨᱚᱵᱷᱩ ᱭᱤᱥᱩ ᱢᱟᱥᱤ ᱟᱨᱚᱭ ᱤᱥᱥᱚᱨᱮ ᱡᱤᱣᱤᱫ ᱵᱮᱨᱮᱫ ᱠᱮᱫᱮᱭᱟ᱾ ᱟᱨ ᱡᱮᱥᱮ ᱭᱤᱥᱩ ᱢᱟᱥᱤ ᱡᱤᱣᱤᱫ ᱵᱮᱨᱮᱫ ᱠᱮᱫᱮᱭᱟᱭ, 3 ᱫᱤᱱ ᱠᱮ ᱵᱟᱫ ᱥᱟᱯᱛᱟᱦᱟᱜ ᱯᱟᱹᱦᱤᱞ ᱫᱤᱱ, ᱟᱴᱷᱣᱟᱨᱟᱜ ᱯᱟᱹᱦᱤᱞ ᱫᱤᱱ ᱞᱟᱹᱭ ᱞᱮᱠᱷᱟᱱ, ᱡᱤᱨᱟᱹ ᱢᱟᱦᱟ ᱫᱤᱱ ᱨᱮᱱᱟᱜ ᱯᱟᱹᱦᱤᱞ ᱫᱤᱱ, ᱚᱠᱟᱴᱟᱜ ᱛᱮᱦᱮᱧ ᱵᱚᱱ ᱧᱩᱢᱮᱫ ᱠᱟᱱᱟ, ᱚᱠᱟᱴᱟᱜ ᱛᱮᱦᱮᱧ ᱵᱚᱱ ᱢᱟᱱᱟᱣᱮᱫ ᱠᱟᱱᱟ, ᱚᱠᱟᱴᱟᱜ ᱛᱮᱦᱮᱧ ᱥᱚᱱᱚᱛ ᱫᱤᱱ ᱵᱚᱱ ᱴᱷᱟᱨᱟᱣᱮᱫ ᱠᱟᱱᱟ᱾ ᱟᱫᱚ ᱚᱱᱟ ᱦᱤᱞᱳᱜ ᱯᱨᱚᱵᱷᱩ ᱭᱤᱥᱩ ᱢᱟᱥᱤ ᱢᱮᱱᱮᱫ ᱠᱟᱱᱟᱭ, ᱤᱧ ᱜᱚᱡ ᱢᱟᱧ ᱜᱚᱡ ᱞᱮᱱ ᱜᱮᱭᱟ ᱜᱩᱰ ᱯᱷᱨᱟᱭᱰᱮ ᱦᱤᱞᱳᱜ, ᱜᱚᱡ ᱢᱟᱧ ᱜᱚᱡ ᱞᱮᱱ ᱜᱮᱭᱟ ᱟᱯᱮ ᱞᱟᱹᱜᱤᱫ, ᱜᱚᱡ ᱢᱟᱧ ᱜᱚᱡ ᱞᱮᱱ ᱜᱮᱭᱟ, ᱤᱥᱠᱮ ᱵᱟᱫ ᱠᱚᱵᱚᱨ ᱨᱮᱠᱚ ᱫᱚᱦᱚ ᱞᱤᱫᱤᱧᱟ, ᱢᱮᱱᱠᱷᱟᱱ ᱜᱚᱡ ᱠᱮ ᱵᱟᱫ ᱤᱧ ᱡᱤᱣᱤᱫ ᱵᱮᱨᱮᱫ ᱟᱠᱟᱱᱟ᱾ ᱢᱮᱱᱠᱷᱟᱱ ᱜᱚᱡ ᱠᱮ ᱵᱟᱫ ᱤᱧ ᱡᱤᱣᱤᱫ ᱵᱮᱨᱮᱫ ᱟᱠᱟᱱᱟ᱾ ᱤᱧ ᱜᱚᱡ ᱞᱮᱱ ᱜᱤᱭᱟᱹᱧ, ᱢᱮᱱᱠᱷᱟᱱ ᱜᱚᱡ ᱠᱮ ᱵᱟᱫ ᱤᱧ ᱡᱤᱣᱤᱫ ᱵᱮᱨᱮᱫ ᱟᱠᱟᱱᱟ᱾ ᱟᱨ ᱡᱟᱭᱡᱩᱜᱽ ᱦᱟᱹᱵᱤᱡ ᱤᱧ ᱡᱤᱣᱤᱫ ᱜᱮᱭᱟ᱾ ᱟᱨ ᱢᱚᱨᱚᱱ ᱟᱨ ᱯᱟᱛᱟᱞᱯᱩᱨᱤ ᱨᱮᱱᱟᱜ ᱠᱟᱹᱴᱷᱤ ᱫᱚ ᱤᱧ ᱴᱷᱮᱱ ᱜᱮ ᱢᱮᱱᱟᱜᱼᱟ᱾ ᱛᱚᱵᱮ ᱯᱨᱚᱵᱷᱩ ᱭᱤᱥᱩ ᱢᱟᱥᱤ ᱱᱚᱣᱟᱭ ᱨᱚᱲᱮᱫ ᱠᱟᱱᱟ, ᱤᱧ ᱫᱩᱧ ᱡᱤᱣᱤᱫ ᱮᱱᱟ᱾ ᱤᱧ ᱫᱩᱧ ᱜᱚᱡ ᱟᱠᱟᱱ ᱛᱟᱦᱮᱸᱫ, ᱴᱷᱤᱠ ᱜᱮᱭᱟ, ᱤᱧ ᱯᱟᱹᱛᱭᱟᱹᱜ ᱠᱟᱹᱱᱟᱹᱧ ᱜᱩᱰ ᱯᱷᱨᱟᱭᱰᱮ ᱨᱤᱧ ᱜᱚᱡ ᱮᱱᱟ, ᱵᱮᱫᱳᱥ ᱵᱟᱹᱲᱤᱡ ᱫᱳᱥ ᱠᱚ ᱞᱟᱜᱟᱣ ᱠᱟᱛᱮᱫ ᱤᱧ ᱠᱚ ᱜᱚᱡ ᱦᱚᱪᱚ ᱠᱤᱫᱤᱧᱟ᱾ ᱠᱟᱹᱭ ᱠᱟᱨᱚᱱ ᱛᱮ ᱤᱧ ᱜᱩᱡᱩᱜ ᱥᱟᱹᱡᱟᱹᱭ ᱧᱟᱢ ᱡᱟᱹᱨᱩᱲ ᱜᱮᱛᱤᱧᱟ, ᱚᱱᱟᱛᱮ ᱤᱧᱤᱧ ᱥᱟᱦᱟᱣ ᱠᱮᱫ ᱜᱮᱭᱟ᱾ ᱟᱨ ᱦᱚᱞᱟ ᱢᱟᱦᱫᱮᱨ ᱵᱚᱱ ᱧᱮᱞᱮᱫ ᱜᱮᱭᱟ, ᱯᱨᱚᱵᱷᱩ ᱭᱤᱥᱩ ᱢᱟᱥᱤ ᱪᱮᱫ ᱦᱚᱸ ᱵᱟᱭ ᱨᱚᱲ ᱞᱮᱫᱟ᱾ ᱵᱷᱤᱰᱤ ᱦᱚᱯᱚᱱ ᱪᱮᱫ ᱞᱮᱠᱟ ᱢᱟᱨᱮ ᱱᱤᱭᱚᱢ ᱠᱚ ᱪᱟᱲᱦᱟᱣ ᱠᱚᱣᱟ ᱟᱨ ᱠᱚ ᱥᱟᱢᱟᱝ ᱠᱚᱣᱟ, ᱚᱱᱠᱟᱜᱮ ᱯᱨᱚᱵᱷᱩ ᱭᱤᱥᱩ ᱢᱟᱥᱤ ᱪᱮᱫ ᱦᱚᱸ ᱵᱟᱭ ᱨᱚᱲ ᱞᱮᱫᱟ᱾ ᱮᱜᱮᱨ ᱠᱮᱫᱮᱭᱟ ᱠᱚ, ᱨᱚᱦᱮᱫ ᱠᱮᱫᱮᱭᱟ ᱠᱚ, ᱛᱷᱟᱯᱟ ᱠᱮᱫᱮᱭᱟ ᱠᱚ, ᱥᱟᱦᱟᱣ ᱠᱮᱫᱟ ᱟᱵᱚᱣᱟᱜ ᱠᱟᱹᱭ ᱠᱟᱨᱚᱱ ᱛᱮ, ᱟᱨ ᱠᱷᱟᱹᱛᱤᱨ ᱜᱮ ᱯᱨᱚᱵᱷᱩ ᱭᱤᱥᱩ ᱢᱟᱥᱤ ᱜᱚᱡ ᱮᱱᱟᱭ᱾ ᱢᱮᱱᱠᱷᱟᱱ ᱜᱚᱡ ᱠᱮ ᱵᱟᱫ ᱨᱟᱹᱥᱠᱟᱹ ᱨᱮᱱᱟᱜ ᱠᱟᱛᱷᱟ ᱱᱚᱣᱟ ᱠᱟᱱᱟ, ᱜᱚᱡ ᱠᱮ ᱵᱟᱫ ᱛᱮᱦᱮᱧ ᱠᱩᱥᱤ ᱨᱮᱱᱟᱜ ᱠᱟᱛᱷᱟ ᱱᱚᱣᱟ ᱠᱟᱱᱟ, ᱯᱨᱚᱵᱷᱩ ᱭᱤᱥᱩ ᱢᱟᱥᱤ ᱠᱷᱩᱫ ᱮ ᱢᱮᱱᱮᱫ ᱠᱟᱱᱟ, ᱤᱧ ᱜᱚᱡ ᱫᱩᱧ ᱜᱚᱡ ᱞᱮᱱ ᱜᱮᱭᱟ, ᱢᱮᱱᱠᱷᱟᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱤᱧᱤᱧ ᱡᱤᱣᱤᱫ ᱵᱮᱨᱮᱫ ᱟᱠᱟᱱᱟ, ᱤᱧᱤᱧ ᱡᱤᱣᱤᱫ ᱵᱮᱨᱮᱫ ᱟᱠᱟᱱᱟ᱾ ᱟᱨ ᱡᱤᱣᱤᱫ ᱵᱮᱨᱮᱫ ᱠᱟᱛᱮ ᱤᱧ ᱡᱟᱭᱡᱩᱜᱽ ᱤᱧ ᱡᱤᱣᱤᱫ ᱜᱮᱭᱟ, ᱟᱨ ᱜᱩᱡᱩᱜ ᱨᱮᱱᱟᱜ ᱟᱨ ᱢᱚᱨᱚᱱ ᱨᱮᱱᱟᱜ ᱟᱨ ᱯᱟᱛᱟᱞᱯᱩᱨᱤ ᱨᱮᱱᱟᱜ ᱠᱟᱹᱴᱷᱤ ᱫᱚ ᱤᱧ ᱴᱷᱮᱱ ᱜᱮ ᱢᱮᱱᱟᱜᱼᱟ᱾ ᱛᱚᱵᱮ ᱛᱮᱦᱮᱧ ᱥᱟᱱᱟᱢ ᱫᱷᱟᱹᱨᱛᱤ ᱨᱮᱱ ᱢᱟᱱᱣᱟ ᱠᱚ ᱛᱮᱦᱮᱧ ᱯᱨᱚᱵᱷᱩ ᱭᱤᱥᱩ ᱢᱟᱹᱥᱤᱭᱟᱜ ᱱᱚᱣᱟ ᱤᱥᱴᱟᱨ ᱯᱚᱨᱚᱵᱽ ᱵᱤᱥᱚᱭ ᱛᱮᱠᱚ ᱨᱟᱹᱥᱠᱟᱹᱜ ᱠᱟᱱᱟ ᱟᱨ ᱠᱚ ᱤᱥᱚᱨᱟᱜ ᱠᱟᱛᱷᱟ ᱠᱚ ᱟᱸᱡᱚᱢᱮᱫ ᱠᱟᱱᱟ, ᱟᱨ ᱛᱮᱦᱮᱧ ᱱᱚᱣᱟ ᱵᱟᱵᱚᱫ ᱛᱮᱠᱚ ᱜᱟᱞᱢᱟᱨᱟᱜ ᱠᱟᱱᱟ ᱡᱮ ᱟᱞᱮᱨᱮᱱ ᱯᱨᱚᱵᱷᱩ ᱭᱤᱥᱩ ᱢᱟᱹᱥᱤ ᱫᱚ ᱡᱤᱣᱤᱫ ᱜᱮᱭᱟ᱾ ᱢᱮᱱᱠᱷᱟᱱ ᱥᱟᱥᱛᱚᱨ ᱠᱷᱚᱱ ᱛᱮᱦᱮᱧ ᱵᱚᱱ ᱵᱟᱰᱟᱭᱟ, ᱟᱨ ᱥᱟᱥᱛᱚᱨ ᱠᱷᱚᱱ ᱟᱵᱚ ᱱᱚᱣᱟ ᱵᱟᱰᱟᱭ ᱡᱟᱹᱨᱩᱲ ᱠᱟᱱᱟ ᱡᱮ ᱡᱩᱫᱤ ᱯᱨᱚᱵᱷᱩ ᱭᱤᱥᱩ ᱢᱟᱹᱥᱤ ᱡᱤᱣᱤᱫ ᱟᱠᱟᱱᱟᱭ, ᱟᱵᱚ ᱪᱮᱫ ᱞᱮᱠᱟᱛᱮ ᱦᱚᱲ ᱴᱷᱮᱱ ᱯᱨᱚᱢᱟᱱ ᱵᱚᱱ ᱩᱫᱩᱜ ᱫᱟᱲᱮᱭᱟᱜᱼᱟ? ᱢᱟᱱ ᱠᱮ ᱪᱚᱞᱚ ᱛᱚ ᱵᱚᱱ ᱢᱮᱱᱟ, ᱛᱮᱦᱮᱧ ᱟᱹᱰᱤ ᱢᱚᱡᱟᱜ ᱯᱚᱨᱚᱵᱽ ᱠᱟᱱ ᱛᱟᱞᱮᱭᱟ, ᱨᱟᱹᱥᱠᱟᱹ ᱯᱚᱨᱚᱵᱽ ᱠᱟᱱ ᱛᱟᱞᱮᱭᱟ, ᱮᱠᱫᱚᱢ ᱯᱨᱚᱵᱷᱩ ᱭᱤᱥᱩ ᱢᱟᱹᱥᱤ ᱥᱟᱨᱦᱟᱣᱟᱜ ᱯᱚᱨᱚᱵᱽ ᱠᱟᱱ ᱛᱟᱞᱮᱭᱟ, ᱪᱮᱫᱟᱜ ᱥᱮ ᱯᱨᱚᱵᱷᱩ ᱭᱤᱥᱩ ᱢᱟᱹᱥᱤ ᱡᱤᱣᱤᱫ ᱟᱠᱟᱱᱟᱭ᱾ ᱡᱩᱫᱤ ᱠᱚ ᱠᱩᱞᱤ ᱢᱮᱭᱟ, ᱟᱢ ᱯᱨᱚᱢᱟᱱ ᱞᱟᱹᱭᱟᱹᱧ ᱢᱮ, ᱪᱮᱫ ᱞᱮᱠᱟ ᱟᱢᱨᱮᱱ ᱯᱨᱚᱵᱷᱩ ᱭᱤᱥᱩ ᱢᱟᱹᱥᱤ ᱡᱤᱣᱤᱫ ᱟᱠᱟᱱᱟᱭ, ᱟᱢ ᱪᱮᱫ ᱞᱮᱠᱟ ᱯᱨᱚᱢᱟᱱᱮᱢ ᱩᱫᱩᱜ ᱫᱟᱲᱮᱭᱟᱜᱼᱟ? ᱠᱟᱛᱷᱟ ᱢᱟᱭ ᱨᱚᱲᱮᱫ ᱜᱮᱭᱟ ᱯᱨᱚᱵᱷᱩ ᱭᱤᱥᱩ ᱢᱟᱹᱥᱤ, ᱤᱧ ᱡᱤᱣᱤᱫ ᱜᱮᱭᱟ, ᱱᱤᱛᱚᱜ ᱤᱧ ᱡᱤᱣᱤᱫ ᱟᱠᱟᱱᱟ, ᱡᱤᱣᱤᱫ ᱜᱤᱭᱟᱹᱧ, ᱜᱚᱡ ᱞᱮᱱᱟᱹᱧ, ᱡᱤᱣᱤᱫ ᱜᱤᱭᱟᱹᱧ, ᱱᱤᱛᱚᱜ ᱤᱧ ᱡᱤᱣᱤᱫ ᱵᱮᱨᱮᱫ ᱟᱠᱟᱱᱟ ᱟᱨ ᱡᱟᱭᱡᱩᱜᱽ ᱱᱤᱛᱚᱜ ᱡᱤᱣᱤᱫ ᱜᱤᱧ ᱛᱟᱦᱮᱱᱟ᱾ ᱢᱮᱱᱠᱷᱟᱱ ᱤᱧ ᱟᱨ ᱟᱢ ᱞᱟᱹᱜᱤᱫ ᱛᱮᱦᱮᱧ ᱪᱮᱫ ᱞᱮᱠᱟ ᱠᱟᱱᱟ ᱡᱮ ᱯᱨᱚᱵᱷᱩ ᱭᱤᱥᱩ ᱢᱟᱹᱥᱤ ᱡᱤᱣᱤᱫ ᱜᱮᱭᱟ ᱢᱮᱱᱛᱮ ᱞᱟᱝ ᱯᱟᱹᱛᱭᱟᱹᱣ ᱠᱟᱱ ᱜᱮᱭᱟ, ᱡᱤᱣᱤᱫ ᱜᱮᱭᱟ ᱢᱮᱱᱛᱮ ᱞᱟᱝ ᱥᱮᱵᱟᱣᱟᱭ ᱠᱟᱱᱟ, ᱡᱤᱣᱤᱫ ᱜᱮᱭᱟ ᱢᱮᱱᱛᱮ ᱦᱟᱢᱮᱥᱟ ᱯᱨᱚᱵᱷᱩ ᱞᱟᱹᱜᱤᱫ ᱛᱮ ᱥᱚᱢᱚᱭ ᱞᱟᱝ ᱩᱰᱩᱝᱮᱫ ᱠᱟᱱᱟ ᱡᱮ ᱯᱨᱚᱵᱷᱩ, ᱡᱤᱣᱤᱫ ᱯᱨᱚᱵᱷᱩ ᱞᱟᱝ ᱫᱮᱵᱟ ᱥᱮᱵᱟᱣᱟᱭᱟ᱾ ᱢᱮᱱᱠᱷᱟᱱ ᱛᱮᱦᱮᱧ ᱤᱧ ᱟᱨ ᱟᱢ ᱚᱠᱟ ᱞᱮᱠᱟ ᱯᱨᱚᱢᱟᱱ ᱞᱟᱝ ᱮᱢ ᱫᱟᱲᱮᱭᱟᱜᱼᱟ, ᱚᱠᱟ ᱞᱮᱠᱟ ᱞᱟᱝ ᱫᱮᱠᱷᱟᱣ ᱫᱟᱲᱮᱭᱟᱜᱼᱟ ᱡᱮ ᱤᱧ ᱨᱮᱱ ᱯᱨᱚᱵᱷᱩ ᱫᱚ ᱡᱤᱣᱤᱫ ᱜᱮᱭᱟ ᱢᱮᱱᱛᱮ? ᱩᱱ ᱡᱚᱠᱷᱚᱡ ᱱᱚᱣᱟ ᱜᱮ ᱥᱚᱢᱚᱭ ᱦᱩᱭ ᱞᱮᱱᱟ, ᱪᱮᱞᱟ ᱠᱚ ᱢᱩᱫᱽᱨᱮ, ᱢᱟᱨᱟᱝ ᱱᱟᱭᱠᱮ ᱠᱚ ᱢᱩᱫᱽᱨᱮ ᱱᱚᱝᱠᱟ ᱜᱮ ᱦᱩᱭ ᱞᱮᱱᱟ ᱡᱮ ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱟᱠᱟᱱᱟᱭ, ᱠᱷᱟᱹᱴᱤ ᱠᱟᱱ ᱜᱮ ᱡᱤᱣᱤᱫ ᱵᱮᱨᱮᱫ ᱟᱠᱟᱱᱟᱭ᱾ ᱢᱮᱱᱠᱷᱟᱱ ᱩᱱ ᱡᱚᱠᱷᱚᱡ ᱡᱤᱣᱤᱫ ᱵᱮᱨᱮᱫ ᱨᱮᱱᱟᱜ ᱠᱟᱛᱷᱟ ᱠᱚ ᱩᱠᱩ ᱠᱮᱫᱟ, ᱢᱟᱨᱟᱝ ᱱᱟᱭᱠᱮ ᱠᱚ, ᱯᱟᱞᱴᱚᱱ ᱥᱩᱵᱮᱫᱟᱨ ᱠᱚ ᱯᱨᱚᱵᱷᱩ ᱭᱤᱥᱩ ᱢᱟᱹᱥᱤᱭᱟᱜ ᱡᱤᱣᱤᱫ ᱵᱮᱨᱮᱫ ᱨᱮᱱᱟᱜ ᱠᱟᱛᱷᱟ ᱠᱚ ᱩᱠᱩ ᱠᱮᱫᱟ ᱟᱨ ᱠᱚ ᱢᱮᱱ ᱠᱮᱫᱟ, ᱯᱨᱚᱵᱷᱩ ᱭᱤᱥᱩ ᱢᱟᱹᱥᱤ ᱵᱟᱭ ᱡᱤᱣᱤᱫ ᱵᱮᱨᱮᱫ ᱟᱠᱟᱱᱟ᱾ ᱩᱥᱟᱹᱨᱟ ᱛᱮᱵᱚᱱ ᱧᱮᱞᱟ ᱢᱟᱛᱤ 28 ᱨᱮᱱᱟᱜ 9 ᱯᱚᱫ᱾ ᱩᱥᱟᱹᱨᱟ ᱛᱮᱵᱚᱱ ᱧᱮᱞᱟ ᱢᱟᱛᱤ 28 ᱨᱮᱱᱟᱜ 9 ᱯᱚᱫ᱾ ᱟᱨ ᱧᱮᱞ ᱯᱮ, ᱡᱤᱥᱩ ᱫᱚᱭ ᱫᱟᱨᱟᱢ ᱠᱮᱫ ᱠᱤᱱᱟ᱾ ᱵᱟᱝ, ᱵᱟᱝ, 11 ᱯᱚᱫ ᱠᱷᱚᱱ, 11 ᱯᱚᱫ᱾ 11 ᱯᱚᱫ᱾ 28 ᱨᱮᱱᱟᱜ 11 ᱯᱚᱫ ᱠᱷᱚᱱ᱾ ᱟᱨ ᱩᱱᱠᱤᱱ ᱠᱤᱱ ᱪᱟᱞᱟᱜ ᱠᱟᱱ ᱛᱟᱦᱮᱸ ᱠᱟᱱ ᱡᱚᱠᱷᱮᱡ, ᱧᱮᱞ ᱯᱮ, ᱯᱟᱦᱨᱟ ᱠᱚ ᱢᱩᱫᱽ ᱨᱤᱱ ᱟᱫᱚᱢ ᱦᱚᱲ ᱫᱚ ᱱᱟᱜᱽᱨᱟᱦᱟᱨ ᱛᱮ ᱦᱮᱡ ᱠᱟᱛᱮ ᱢᱟᱨᱟᱝ ᱱᱟᱭᱠᱮ ᱠᱚ ᱡᱚᱛᱚ ᱦᱩᱭᱮᱱᱟᱜ ᱠᱚ ᱞᱟᱹᱭᱟᱫ ᱠᱚᱣᱟ᱾ ᱟᱨ ᱩᱱᱠᱩ ᱫᱚ ᱢᱩᱨᱚᱵᱤ ᱠᱚ ᱛᱩᱞᱩᱡ ᱡᱟᱨᱣᱟ ᱠᱟᱛᱮ ᱪᱮᱯᱮᱫ ᱮᱱᱟ ᱠᱚ ᱟᱨ ᱯᱟᱞᱴᱚᱱ ᱠᱚ ᱟᱹᱰᱤ ᱛᱤᱨᱤᱡ ᱴᱟᱠᱟ ᱮᱢ ᱠᱟᱛᱮ ᱠᱚ ᱢᱮᱛᱟᱜ ᱠᱚᱣᱟ, "ᱟᱯᱮ ᱫᱚ ᱢᱮᱱ ᱯᱮ, ᱟᱞᱮ ᱞᱮ ᱡᱟᱹᱯᱤᱫ ᱟᱠᱟᱫ ᱛᱟᱦᱮᱸ ᱠᱟᱱ ᱡᱚᱠᱷᱮᱡ ᱩᱱᱤ ᱨᱤᱱ ᱪᱮᱞᱟ ᱧᱤᱫᱟᱹ ᱦᱮᱡ ᱠᱟᱛᱮ ᱠᱚ ᱠᱩᱢᱵᱽᱲᱩ ᱤᱫᱤ ᱠᱮᱫᱮᱭᱟ᱾" ᱟᱨ ᱫᱤᱥᱚᱢ ᱪᱟᱞᱟᱣᱤᱡ ᱱᱚᱣᱟᱭ ᱟᱸᱡᱚᱢ ᱡᱟᱦᱟᱱ ᱞᱮᱠᱷᱟᱱ ᱟᱞᱮ ᱞᱮ ᱵᱩᱡᱷᱟᱹᱣᱟ ᱟᱨ ᱟᱯᱮ ᱫᱚᱞᱮ ᱱᱤᱨᱫᱳᱥ ᱯᱮᱭᱟ᱾ ᱟᱨ ᱩᱱᱠᱩ ᱫᱚ ᱴᱟᱠᱟ ᱦᱟᱛᱟᱣ ᱠᱟᱛᱮ ᱥᱤᱠᱷᱟᱹᱣ ᱞᱮᱫ ᱠᱚ ᱞᱮᱠᱟ ᱠᱮᱫᱟ ᱠᱚ᱾ ᱟᱨ ᱱᱚᱣᱟ ᱠᱟᱛᱷᱟ ᱫᱚ ᱡᱤᱵᱩᱥᱤ ᱠᱚ ᱛᱟᱞᱟᱨᱮ ᱛᱮᱦᱮᱧ ᱦᱟᱹᱵᱤᱡ ᱫᱟᱱ ᱫᱟᱦᱮ ᱟᱹᱜᱩ ᱟᱠᱟᱱᱟ᱾ ᱯᱨᱚᱵᱷᱩ ᱭᱤᱥᱩ ᱢᱟᱹᱥᱤ ᱜᱚᱡ ᱮᱱ ᱜᱮᱭᱟᱭ, ᱠᱚᱵᱚᱨ ᱨᱮᱠᱚ ᱛᱚᱯᱟ ᱠᱮᱫᱮ ᱜᱮᱭᱟ ᱯᱤᱞᱟᱛᱩᱥᱟᱜ ᱦᱩᱠᱩᱢ ᱦᱚᱛᱮ ᱛᱮ᱾ ᱟᱨ ᱥᱟᱥᱛᱨᱤ ᱯᱷᱟᱨᱤᱥᱤ ᱢᱟᱨᱟᱝ ᱱᱟᱭᱠᱮ ᱠᱚ ᱚᱱᱟ ᱠᱚ ᱥᱟᱹᱵᱩᱛ ᱠᱮᱫᱟ ᱡᱮ ᱵᱮᱫᱳᱥ ᱛᱮ ᱫᱳᱥ ᱠᱚ ᱞᱟᱜᱟᱣ ᱟᱫᱮᱭᱟ ᱟᱨ ᱢᱮᱛᱟ ᱫᱮᱭᱟ ᱠᱚ ᱠᱷᱟᱡᱽᱱᱟ ᱮᱢᱚᱜ ᱢᱟᱱᱟᱭᱮᱫ ᱠᱚᱣᱟ, ᱟᱡ ᱜᱮ ᱨᱟᱡᱟᱭ ᱢᱮᱱᱚᱜ ᱠᱟᱱᱟ᱾ ᱵᱮᱫᱳᱥ ᱛᱮ ᱟᱭᱢᱟ ᱨᱚᱠᱚᱢᱟᱜ ᱫᱳᱥ ᱠᱚ ᱞᱟᱜᱟᱣ ᱟᱫᱮᱭᱟ᱾ ᱯᱤᱞᱟᱛᱩᱥ ᱨᱮᱠᱚ ᱤᱫᱤ ᱠᱮᱫᱮᱭᱟ ᱟᱨ ᱠᱩᱨᱩᱥ ᱨᱮᱱᱟᱜ ᱠᱚ ᱮᱞᱟᱱ ᱠᱮᱫᱟ᱾ ᱯᱤᱞᱟᱛᱩᱥ ᱦᱚᱸ ᱠᱩᱨᱩᱥ ᱮ ᱮᱢᱟᱣᱟᱫᱮᱭᱟ᱾ ᱢᱮᱱᱠᱷᱟᱱ ᱡᱚᱵ ᱛᱚᱯᱟ ᱨᱮᱱᱟᱜ ᱥᱚᱢᱚᱭ ᱦᱮᱡ ᱮᱱᱟ, ᱡᱚᱵ ᱛᱚᱯᱟ ᱨᱮᱱᱟᱜ ᱥᱚᱢᱚᱭ ᱦᱮᱡ ᱮᱱᱟ, ᱛᱚ ᱩᱱ ᱡᱚᱠᱷᱚᱡ ᱢᱟᱨᱟᱝ ᱱᱟᱭᱠᱮ ᱠᱚ ᱯᱤᱞᱟᱛ ᱠᱚ ᱢᱮᱛᱟᱭ ᱠᱟᱱᱟ, "ᱮ ᱯᱨᱚᱵᱷᱩ, ᱮ ᱨᱟᱡᱟ, ᱦᱳᱱᱟ ᱦᱳ ᱥᱟᱠᱮ, ᱟᱢ ᱫᱚ ᱯᱟᱦᱨᱟᱫᱟᱨ, ᱪੌᱠᱤᱫᱟᱨ, ᱯᱨᱚᱵᱷᱩ ᱭᱤᱥᱩ ᱢᱟᱹᱥᱤ ᱚᱠᱟᱨᱮ ᱠᱚᱵᱚᱨ ᱨᱮᱠᱚ ᱫᱚᱦᱚ ᱟᱠᱟᱫᱮᱭᱟ, ᱚᱱᱟ ᱠᱚᱵᱚᱨ ᱨᱮᱱᱟᱜ ᱫᱩᱣᱟᱹᱨ ᱨᱮ, ᱚᱠᱟᱛᱮ ᱫᱩᱣᱟᱹᱨ ᱠᱚ ᱮᱥᱮᱫ ᱠᱮᱫᱟ ᱞᱟᱹᱴᱩ ᱫᱷᱤᱨᱤ ᱛᱮ, ᱟᱨ ᱥᱤᱠᱲᱤ ᱛᱮᱠᱚ ᱛᱚᱞ ᱮᱥᱮᱫ ᱠᱮᱫᱟ, ᱵᱟᱱᱟᱨ ᱟᱲᱮ ᱥᱤᱠᱲᱤ ᱛᱮᱠᱚ ᱛᱚᱞ ᱠᱮᱫᱟ᱾ ᱟᱨ ᱯᱤᱞᱟᱛᱩᱥ ᱠᱚ ᱢᱮᱛᱟ ᱫᱮᱭᱟ, ᱮ ᱨᱟᱡᱟ, ᱟᱢᱨᱮᱱ ᱥᱤᱯᱟᱦᱤ ᱠᱚ ᱦᱩᱠᱩᱢ ᱟᱠᱚ ᱢᱮ ᱡᱮ ᱚᱱᱟ ᱠᱚᱵᱚᱨ ᱫᱩᱣᱟᱹᱨ ᱫᱚᱠᱚ ᱨᱩᱠᱷᱤᱭᱟᱹᱭ᱾ ᱛᱚᱵᱮ ᱯᱤᱞᱟᱛᱩᱥ ᱫᱚᱭ ᱢᱮᱛᱟ ᱠᱚᱣᱟ, ᱟᱯᱮ ᱨᱮᱱ ᱡᱟᱦᱟᱸᱭ ᱢᱮᱱᱟᱜ ᱠᱚ ᱠᱷᱟᱱ ᱫᱚ ᱢᱟ ᱨᱩᱠᱷᱤᱭᱟᱹ ᱞᱟᱹᱜᱤᱫ ᱛᱮ ᱢᱮᱛᱟ ᱟᱠᱚ ᱯᱮ, ᱟᱨ ᱟᱞᱮᱭᱟᱜ ᱨᱟᱡᱟ ᱨᱮᱱᱟᱜ ᱦᱩᱠᱩᱢ ᱱᱤᱭᱚᱢ, ᱥᱚᱨᱠᱟᱨᱤ ᱱᱤᱭᱚᱢ ᱞᱮᱠᱟᱛᱮ ᱩᱱᱠᱩ ᱞᱮ ᱢᱟᱱᱟᱣ ᱠᱚᱣᱟ᱾ ᱴᱷᱤᱠ ᱜᱮᱭᱟ, ᱛᱮᱦᱮᱧ ᱟᱯᱮᱭᱟᱜ ᱠᱟᱹᱢᱤ ᱠᱟᱱ ᱛᱟᱯᱮᱭᱟ, ᱠᱚᱵᱚᱨ ᱫᱩᱣᱟᱹᱨ ᱨᱩᱠᱷᱤᱭᱟᱹᱭ ᱯᱮ᱾ ᱡᱮᱢᱚᱱ ᱯᱨᱚᱵᱷᱩ ᱭᱤᱥᱩ ᱢᱟᱹᱥᱤ ᱨᱮᱱ ᱪᱮᱞᱟ ᱠᱚ ᱧᱤᱫᱟᱹ ᱟᱞᱚ ᱠᱚ ᱦᱤᱡᱩᱜ ᱟᱨ ᱯᱨᱚᱵᱷᱩ ᱭᱤᱥᱩ ᱢᱟᱹᱥᱤ ᱧᱤᱫᱟᱹ ᱚᱸᱰᱮ ᱠᱷᱚᱱ ᱟᱞᱚ ᱠᱚ ᱟᱹᱛᱠᱤᱨᱮ, ᱟᱨ ᱟᱹᱛᱠᱤᱨ ᱠᱟᱛᱮ 3 ᱫᱤᱱ ᱠᱮ ᱵᱟᱫ ᱱᱚᱣᱟ ᱟᱞᱚ ᱠᱚ ᱨᱚᱲ ᱡᱮ ᱯᱨᱚᱵᱷᱩ ᱭᱤᱥᱩ ᱢᱟᱹᱥᱤ ᱫᱚᱭ ᱡᱤᱣᱤᱫ ᱮᱱᱟ ᱢᱮᱱᱛᱮ᱾ ᱯᱨᱚᱵᱷᱩ ᱭᱤᱥᱩ ᱢᱟᱹᱥᱤ ᱟᱠᱚ ᱛᱮ ᱠᱷᱩᱫ ᱠᱚ ᱠᱩᱢᱵᱽᱲᱩᱭᱮᱭᱟ᱾ ᱯᱨᱚᱵᱷᱩ ᱭᱤᱥᱩ ᱢᱟᱹᱥᱤ ᱟᱠᱚ ᱛᱮ ᱠᱷᱩᱫ ᱚᱱᱟ ᱠᱚᱵᱚᱨ ᱨᱮᱱᱟᱜ ᱫᱷᱤᱨᱤ ᱚᱪᱚᱜ ᱠᱟᱛᱮ ᱠᱚ ᱚᱪᱚᱜ ᱮᱭᱟ ᱚᱸᱰᱮ ᱠᱷᱚᱡ᱾ ᱟᱨ ᱫᱚᱥᱟᱨ ᱦᱤᱞᱳᱜ ᱫᱚ ᱟᱠᱚ ᱠᱚ ᱦᱟᱞᱞᱟ ᱵᱟᱲᱟᱭᱟ, ᱭᱤᱥᱩ ᱢᱟᱹᱥᱤ ᱨᱮᱱ ᱪᱮᱞᱟ, ᱟᱞᱮ ᱨᱮᱱ ᱯᱨᱚᱵᱷᱩ ᱭᱤᱥᱩ ᱢᱟᱹᱥᱤ ᱫᱚᱭ ᱡᱤᱣᱤᱫ ᱮᱱᱟ᱾ ᱟᱫᱚ ᱚᱱᱟ ᱤᱭᱟᱹᱛᱮ ᱯᱨᱚᱵᱷᱩ ᱭᱤᱥᱩ ᱢᱟᱹᱥᱤ ᱨᱮᱱ ᱪᱮᱞᱟ ᱡᱮᱢᱚᱱ ᱯᱨᱚᱵᱷᱩ ᱭᱤᱥᱩ ᱢᱟᱹᱥᱤ ᱠᱚᱵᱚᱨ ᱠᱷᱚᱡ ᱟᱞᱚ ᱠᱚ ᱠᱩᱢᱵᱽᱲᱩᱭᱮ ᱟᱨ ᱫᱚᱥᱟᱨ ᱦᱤᱞᱳᱜ, ᱛᱮᱥᱟᱨ ᱦᱤᱞᱳᱜ ᱴᱷᱚᱠ ᱟᱞᱚ ᱠᱚ ᱨᱚᱲ ᱫᱟᱲᱮᱭᱟᱜ, ᱚᱱᱟ ᱞᱮᱠᱟᱛᱮ ᱥᱤᱯᱟᱹᱦᱤ ᱪᱮᱫ ᱠᱚ ᱪᱤᱠᱟᱹ ᱠᱮᱫᱟ? ᱟᱠᱚ ᱯᱟᱞᱴᱚᱱ ᱥᱤᱯᱟᱹᱦᱤ ᱚᱸᱰᱮ ᱠᱚ ᱴᱷᱟᱨᱟᱣ ᱠᱟᱫ ᱠᱚᱣᱟ ᱟᱨ ᱠᱚ ᱢᱮᱛᱟᱫ ᱠᱚᱣᱟ, ᱱᱚᱰᱮ ᱜᱮ ᱯᱩᱨᱟᱹ ᱜᱚᱴᱟ ᱯᱮ ᱫᱤᱱ ᱦᱟᱹᱵᱤᱡ ᱛᱟᱦᱮᱱ ᱯᱮ, ᱟᱞᱚ ᱯᱮ ᱡᱟᱹᱯᱤᱫᱟ ᱧᱤᱫᱟᱹ ᱦᱚᱸ, ᱡᱮᱢᱚᱱ ᱚᱠᱚᱭ ᱦᱚᱸ ᱟᱞᱚ ᱠᱚ ᱦᱤᱡᱩᱜ ᱪᱮᱞᱟ ᱠᱚ ᱟᱨ ᱭᱤᱥᱩ ᱢᱟᱹᱥᱤ ᱵᱟᱠᱚ ᱠᱩᱢᱵᱽᱲᱩᱭᱮ᱾ ᱟᱨ ᱩᱱᱠᱩ ᱫᱚ ᱞᱟᱹᱭ ᱞᱮᱠᱷᱟᱡ ᱚᱸᱰᱮ ᱯᱨᱚᱵᱷᱩ ᱭᱤᱥᱩ ᱢᱟᱹᱥᱤᱭᱟᱜ ᱠᱚᱵᱚᱨ ᱫᱩᱣᱟᱹᱨ ᱯᱮ ᱧᱤᱫᱟᱹ ᱫᱷᱟᱹᱵᱤᱡ, ᱞᱟᱹᱭ ᱞᱮᱠᱷᱟᱡ ᱠᱚ ᱵᱟᱨ ᱧᱤᱫᱟᱹ ᱫᱷᱟᱹᱵᱤᱡ ᱚᱸᱰᱮ ᱠᱚ ᱯᱟᱦᱨᱟ ᱠᱮᱫᱟ᱾ ᱢᱮᱱᱠᱷᱟᱱ ᱡᱮᱥᱮ ᱵᱟᱨ ᱧᱤᱫᱟᱹ ᱫᱷᱟᱹᱵᱤᱡ ᱠᱚ ᱯᱟᱦᱨᱟ ᱠᱮᱫᱟ ᱟᱨ ᱠᱚ ᱯᱟᱦᱨᱟᱭᱮᱫ ᱛᱟᱦᱮᱸ ᱠᱟᱱᱟ, ᱛᱚ ᱥᱮᱨᱢᱟ ᱫᱩᱛ ᱪᱮᱛᱟᱱ ᱠᱷᱚᱡ ᱮ ᱦᱮᱡ ᱮᱱᱟ ᱟᱨ ᱯᱩᱨᱟᱹ ᱫᱷᱟᱹᱨᱛᱤ ᱞᱟᱲᱟᱣ ᱮᱱᱟ᱾ ᱟᱨ ᱡᱮᱥᱮ ᱫᱷᱟᱹᱨᱛᱤ ᱞᱟᱲᱟᱣ ᱮᱱᱟ, ᱮᱥᱮ ᱠᱟᱨᱛᱮ ᱟᱯᱱᱮ ᱟᱯ ᱚᱱᱟ ᱫᱷᱤᱨᱤ ᱚᱪᱚᱜ ᱮᱱᱟ᱾ ᱚᱠᱟ ᱨᱮᱱᱟᱜ ᱫᱷᱤᱨᱤ ᱚᱪᱚᱜ ᱮᱱᱟ? ᱠᱚᱵᱚᱨ ᱨᱮᱱᱟᱜ ᱫᱩᱣᱟᱹᱨ ᱨᱮᱱᱟᱜ ᱫᱷᱤᱨᱤ ᱚᱪᱚᱜ ᱮᱱᱟ᱾ ᱤᱛᱤᱦᱟᱥ ᱠᱚ ᱞᱟᱹᱭᱟ ᱚᱱᱟ ᱨᱮᱱᱟᱜ ᱞᱟᱜᱽᱵᱷᱟᱜᱽ ᱮᱠᱫᱚᱢ 500 ᱴᱚᱱ ᱨᱮᱱᱟᱜ ᱫᱷᱤᱨᱤ ᱠᱟᱱᱟ, ᱞᱟᱹᱭ ᱞᱮᱠᱷᱟᱡ ᱫᱚ ᱟᱹᱰᱤ ᱦᱟᱢᱟᱞ᱾ ᱵᱟᱨᱭᱟ ᱡᱤᱥᱤᱯᱤ ᱦᱚᱸ, ᱡᱤᱥᱤᱯᱤ ᱡᱩᱫᱤ ᱵᱟᱱᱟᱨ ᱥᱟᱹᱨᱤ ᱠᱷᱚᱱ ᱚᱨᱟᱭ, ᱵᱟᱱᱟᱨ ᱡᱤᱥᱤᱯᱤ ᱞᱟᱜᱟᱜᱼᱟ ᱯᱟᱥᱮᱱ ᱚᱱᱟ ᱫᱷᱤᱨᱤ ᱚᱪᱚᱜ ᱞᱟᱹᱜᱤᱫ ᱛᱮ, ᱩᱱᱟᱹᱜ ᱦᱟᱢᱟᱞᱟᱜ ᱠᱟᱱᱟ, ᱩᱱᱟᱹᱜ ᱴᱚᱱ ᱨᱮᱱᱟᱜ ᱵᱷᱟᱹᱨᱤᱭᱟᱜ ᱠᱟᱱᱟ᱾ ᱢᱮᱱᱠᱷᱟᱱ ᱛᱮᱦᱮᱧ ᱡᱮᱥᱮ ᱯᱨᱚᱵᱷᱩ ᱭᱤᱥᱩ ᱢᱟᱹᱥᱤᱭᱟᱜ ᱤᱥᱚᱨᱟᱜ ᱮᱠᱫᱚᱢ ᱫᱟᱲᱮ ᱞᱮᱠᱟᱛᱮ ᱥᱮᱨᱢᱟ ᱜᱚᱰᱮᱛ ᱠᱚ ᱦᱮᱡ ᱮᱱᱟ ᱟᱨ ᱤᱥᱠᱮ ᱵᱟᱫ ᱚᱱᱟ ᱫᱷᱤᱨᱤ ᱟᱯᱱᱮ ᱟᱯ ᱚᱪᱚᱜ ᱮᱱᱟ᱾ ᱟᱨ ᱡᱮᱥᱮ ᱚᱱᱟ ᱫᱷᱟᱹᱨᱛᱤ ᱞᱟᱲᱟᱣ ᱮᱱᱟ, ᱟᱯᱱᱮ ᱟᱯ ᱫᱷᱤᱨᱤ ᱚᱪᱚᱜ ᱮᱱᱟ, ᱥᱮᱨᱢᱟ ᱜᱚᱰᱮᱛ ᱚᱱᱟ ᱫᱷᱤᱨᱤ ᱨᱮᱠᱚ ᱦᱮᱡ ᱠᱟᱛᱮ ᱠᱚ ᱚᱪᱚᱜ ᱠᱮᱫᱟ ᱟᱨ ᱫᱷᱟᱹᱨᱛᱤ ᱞᱟᱲᱟᱣᱮᱱ ᱠᱚ ᱧᱮᱞ ᱠᱮᱫᱟ ᱩᱱᱠᱩ ᱥᱤᱯᱟᱹᱦᱤ ᱠᱚ, ᱚᱠᱚᱭ ᱫᱚ ᱚᱱᱟ ᱫᱩᱣᱟᱹᱨ ᱠᱚ ᱨᱩᱠᱷᱤᱭᱟᱹᱭᱮᱫ ᱛᱟᱦᱮᱸᱫ᱾ ᱡᱮᱥᱮ ᱠᱚ ᱧᱮᱞ ᱠᱮᱫᱟ, ᱟᱨᱮ ᱵᱟᱵᱟ, ᱟᱯᱱᱮ ᱟᱯ ᱫᱷᱤᱨᱤ ᱚᱪᱚᱜ ᱮᱱᱟᱭᱟ᱾ ᱡᱮᱥᱮ ᱠᱚ ᱧᱮᱞ ᱮᱫᱟ, ᱯᱩᱨᱟᱹ ᱠᱚᱵᱚᱨ ᱞᱟᱲᱟᱣ ᱮᱱᱟᱭᱟ᱾ ᱡᱮᱥᱮ ᱠᱚ ᱧᱮᱞ ᱮᱫᱟ, ᱯᱩᱨᱟᱹ ᱫᱷᱟᱹᱨᱛᱤ ᱦᱤᱞᱟᱹᱣ ᱮᱱᱟᱭᱟ ᱟᱨ ᱟᱯᱱᱮ ᱟᱯ ᱫᱩᱣᱟᱹᱨ ᱚᱪᱚᱜ ᱮᱱᱟ ᱟᱨ ᱯᱨᱚᱵᱷᱩ ᱭᱤᱥᱩ ᱢᱟᱹᱥᱤ ᱚᱱᱟ ᱵᱷᱤᱛᱨᱤ ᱠᱷᱚᱱ ᱮ ᱚᱰᱚᱝ ᱮᱱᱟ᱾ ᱱᱚᱣᱟ ᱧᱮᱞ ᱠᱟᱛᱮ ᱠᱚ ᱧᱩᱨᱦᱟᱹᱭᱮᱱᱟ ᱟᱨ ᱠᱚ ᱵᱷᱤᱸᱫᱟᱹᱲ ᱮᱱᱟ ᱟᱨ ᱪᱟᱞᱟᱣ ᱠᱟᱛᱮ ᱠᱚ ᱫᱟᱹᱲ ᱠᱮᱫᱟ ᱯᱟᱞᱴᱚᱱ ᱴᱷᱮᱡ, ᱥᱩᱵᱮᱫᱟᱨ ᱴᱷᱮᱡ, ᱢᱟᱨᱟᱝ ᱱᱟᱭᱠᱮ ᱴᱷᱮᱡ, ᱟᱨ ᱠᱚ ᱢᱮᱛᱟᱭ ᱠᱟᱱᱟ, ᱟᱞᱮ ᱢᱟᱞᱮ ᱧᱮᱞ ᱠᱮᱫᱮ ᱯᱨᱚᱵᱷᱩ ᱭᱤᱥᱩ ᱢᱟᱹᱥᱤ ᱢᱟᱭ ᱵᱮᱨᱮᱫ ᱮᱱ ᱫᱚ᱾ ᱟᱫᱚ ᱠᱚ ᱢᱮᱱᱫᱟ, ᱥᱟᱹᱨᱤ ᱜᱮᱯᱮ ᱧᱮᱞ ᱠᱮᱫᱮᱭᱟ? ᱦᱮᱸ, ᱥᱟᱹᱨᱤ ᱜᱮᱞᱮ ᱧᱮᱞ ᱠᱮᱫᱮᱭᱟ, ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱮᱱᱟᱭ, ᱟᱯᱱᱮ ᱟᱯ ᱫᱷᱤᱨᱤ ᱚᱪᱚᱜ ᱮᱱᱟ, ᱯᱩᱨᱟᱹ ᱮᱠᱫᱚᱢ ᱫᱷᱟᱹᱨᱛᱤ ᱞᱟᱲᱟᱣ ᱮᱱᱟ, ᱟᱨ ᱰᱟᱭᱨᱮᱠᱴ ᱭᱤᱥᱩ ᱢᱟᱹᱥᱤ ᱞᱮ ᱧᱮᱞ ᱠᱮᱫᱮᱭᱟ, ᱵᱮᱨᱮᱫ ᱮᱱᱟᱭ᱾ ᱟᱫᱚ ᱠᱚ ᱞᱟᱹᱭᱫᱟ, ᱛᱷᱤᱨᱚᱜ ᱯᱮ, ᱛᱷᱤᱨᱚᱜ ᱯᱮ, ᱛᱷᱤᱨᱚᱜ ᱯᱮ, ᱠᱳᱭ ᱵᱟᱛ ᱵᱟᱝ ᱠᱟᱱᱟ, ᱛᱷᱤᱨᱚᱜ ᱯᱮ᱾ ᱚᱞ ᱟᱠᱟᱱᱟ, ᱟᱭᱢᱟ ᱯᱚᱭᱥᱟ ᱩᱱᱠᱩ ᱠᱚ ᱮᱢᱟᱣᱟᱫ ᱠᱚᱣᱟ ᱟᱨ ᱠᱚ ᱢᱮᱛᱟᱫ ᱠᱚᱣᱟ, ᱱᱚᱣᱟ ᱠᱟᱛᱷᱟ ᱟᱞᱚ ᱯᱮ ᱨᱚᱲᱟ ᱡᱮ ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱮᱱᱟᱭ᱾ ᱢᱮᱱᱠᱷᱟᱱ ᱱᱚᱣᱟ ᱠᱟᱛᱷᱟ ᱨᱚᱲ ᱯᱮ, ᱟᱞᱮ ᱧᱤᱫᱟᱹ ᱞᱮ ᱡᱟᱹᱯᱤᱫ ᱟᱠᱟᱫ ᱛᱟᱦᱮᱸᱫ, ᱪᱮᱞᱟ ᱠᱚ ᱦᱮᱡ ᱮᱱᱟ ᱟᱨ ᱯᱨᱚᱵᱷᱩ ᱭᱤᱥᱩ ᱢᱟᱹᱥᱤ ᱠᱚ ᱠᱩᱢᱵᱽᱲᱩ ᱠᱮᱫᱮᱭᱟ᱾ ᱞᱟᱹᱭ ᱞᱮᱠᱷᱟᱡ ᱫᱚ ᱛᱤᱱᱟᱹᱜ ᱢᱤᱫᱴᱤᱡ ᱥᱟᱹᱨᱤᱭᱟᱜ ᱠᱟᱛᱷᱟ, ᱛᱤᱱᱟᱹᱜ ᱢᱤᱫᱴᱤᱡ ᱢᱚᱡᱟᱜ ᱠᱟᱛᱷᱟ, ᱛᱤᱱᱟᱹᱜ ᱢᱤᱫᱴᱤᱡ ᱵᱤᱞᱠᱩᱞ ᱮᱠᱫᱚᱢ ᱯᱩᱨᱟᱹ ᱠᱳᱭ ᱴᱷᱚᱠ ᱵᱟᱹᱱᱩᱜᱼᱟ, ᱠᱳᱭ ᱞᱟᱹᱭ ᱞᱮᱠᱷᱟᱡ ᱫᱚ ᱮᱲᱮ ᱵᱟᱹᱱᱩᱜᱼᱟ, ᱞᱟᱹᱭ ᱞᱮᱠᱷᱟᱡ ᱫᱚ ᱚᱠᱟᱴᱟᱜ ᱦᱚᱸ ᱞᱟᱹᱭ ᱞᱮᱠᱷᱟᱡ ᱫᱚ ᱚᱸᱰᱮ ᱱᱚᱝᱠᱟᱱᱟᱜ ᱮᱲᱮ ᱨᱮᱱᱟᱜ ᱠᱟᱛᱷᱟ ᱨᱮᱱᱟᱜ ᱵᱮᱱᱟᱣ ᱨᱮᱱᱟᱜ ᱠᱟᱛᱷᱟ ᱞᱮᱠᱟ ᱜᱮ ᱵᱟᱹᱱᱩᱜᱼᱟ᱾ ᱡᱚ ᱥᱟᱹᱨᱤ ᱥᱟᱹᱨᱤ ᱢᱮᱫ ᱛᱮᱠᱚ ᱧᱮᱞ ᱟᱠᱟᱫ ᱯᱨᱚᱵᱷᱩ ᱭᱤᱥᱩ ᱢᱟᱹᱥᱤ ᱡᱤᱣᱮᱫ ᱵᱮᱨᱮᱫ ᱮᱱᱟᱭ, ᱟᱨ ᱡᱮᱥᱮ ᱦᱟᱸᱰᱮ ᱪᱟᱞᱟᱣ ᱠᱟᱛᱮ ᱠᱚ ᱞᱟᱹᱭᱟᱫ ᱠᱚᱣᱟ, ᱛᱚ ᱩᱱᱠᱩ ᱫᱚᱠᱚ ᱢᱮᱱᱫᱟ, "ᱟᱨᱮ ᱵᱟᱯ ᱨᱮ ᱵᱟᱯ, ᱯᱨᱚᱵᱷᱩ ᱭᱤᱥᱩ ᱢᱟᱹᱥᱤ ᱡᱤᱣᱮᱫ ᱵᱮᱨᱮᱫ ᱮᱱᱟᱭ, ᱱᱚᱣᱟ ᱠᱟᱛᱷᱟ ᱫᱚ ᱟᱞᱚᱯᱮ ᱞᱟᱹᱭᱟ, ᱡᱚ ᱟᱹᱰᱤ ᱦᱚᱲ ᱠᱚ ᱯᱟᱹᱛᱭᱟᱹᱜᱼᱟ ᱵᱟᱠᱷᱟᱱ᱾" ᱚᱱᱟᱛᱮ ᱴᱷᱚᱠ ᱫᱚ ᱱᱚᱣᱟ ᱠᱟᱛᱷᱟ ᱠᱟᱱᱟ ᱡᱮ ᱱᱩᱱᱟᱹᱜ ᱯᱚᱭᱥᱟ ᱞᱮ ᱮᱢᱟ ᱯᱮ ᱠᱟᱱᱟ, ᱟᱨ ᱡᱚ ᱵᱟᱝ ᱠᱚ ᱠᱩᱞᱤ ᱯᱮᱭᱟ, ᱟᱨ ᱡᱚ ᱵᱟᱝ ᱱᱚᱣᱟ ᱠᱟᱛᱷᱟ ᱪᱟᱨᱪᱟᱜᱼᱟ ᱡᱮ ᱠᱚᱵᱚᱨ ᱵᱟᱹᱱᱩᱜ, ᱠᱚᱵᱚᱨ ᱨᱮ ᱭᱤᱥᱩ ᱢᱟᱹᱥᱤ ᱵᱟᱹᱱᱩᱜ ᱮᱭᱟ, ᱛᱚᱵ ᱞᱟᱹᱭ ᱯᱮ, ᱟᱞᱮ ᱢᱟᱞᱮ ᱯᱟᱦᱨᱟᱭᱮᱫ ᱛᱟᱦᱮᱸᱫ ᱜᱮᱭᱟ, ᱢᱮᱱᱠᱷᱟᱱ ᱪᱮᱞᱟ ᱠᱚ ᱠᱩᱢᱵᱽᱲᱩ ᱠᱮᱫᱮᱭᱟ᱾ ᱟᱨ ᱩᱱᱠᱩ ᱟᱭᱢᱟ ᱯᱚᱭᱥᱟ ᱠᱚ ᱯᱟᱲᱟᱣᱮᱱᱟ ᱟᱨ ᱴᱷᱚᱠ ᱨᱚᱲ ᱞᱟᱹᱜᱤᱫ ᱛᱮᱠᱚ ᱥᱚᱦᱢᱚᱛ ᱮᱱᱟ᱾ ᱢᱮᱱᱠᱷᱟᱱ ᱚᱱᱟ ᱴᱷᱚᱠ ᱫᱚ ᱵᱟᱝ ᱪᱟᱞᱟᱣ ᱞᱮᱱ ᱛᱟᱠᱚᱣᱟ᱾ ᱯᱚᱭᱥᱟ ᱠᱚ ᱡᱚᱢ ᱠᱮᱫᱟ, ᱟᱞᱟᱜᱽ ᱵᱟᱛ ᱠᱟᱱᱟ᱾ ᱩᱱᱠᱩ ᱠᱚ ᱢᱮᱱ ᱠᱮᱫᱟ, "ᱟᱞᱮ ᱨᱟᱡᱟ ᱴᱷᱮᱱ ᱞᱮ ᱵᱟᱪᱞᱟᱣ ᱯᱮᱭᱟ, ᱟᱞᱚᱯᱮ ᱵᱚᱛᱚᱨᱚᱜᱼᱟ, ᱢᱮᱱᱠᱷᱟᱱ ᱪᱩᱯᱪᱟᱯ ᱛᱟᱦᱮᱱ ᱯᱮ, ᱭᱤᱥᱩ ᱢᱟᱹᱥᱤ ᱵᱟᱭ ᱵᱮᱨᱮᱫ ᱟᱠᱟᱱᱟ ᱢᱮᱱᱛᱮ, ᱭᱤᱥᱩ ᱢᱟᱹᱥᱤ ᱵᱟᱭ ᱡᱤᱣᱤᱫ ᱠᱟᱱᱟ ᱢᱮᱱᱛᱮ, ᱱᱚᱣᱟ ᱠᱟᱛᱷᱟ ᱴᱷᱚᱠ ᱛᱮ ᱨᱚᱲ ᱯᱮ᱾" ᱥᱟᱥᱛᱚᱨ ᱨᱮ ᱚᱞ ᱟᱠᱟᱱᱟ ᱢᱩᱪᱟᱹᱫ ᱨᱮ, ᱛᱮᱦᱮᱧ ᱚᱱᱟ ᱴᱷᱚᱠᱟᱜ ᱠᱟᱛᱷᱟ, ᱛᱮᱦᱮᱧ ᱴᱷᱚᱠᱟᱜ ᱥᱮᱪᱮᱫᱟᱜ ᱠᱟᱛᱷᱟ, ᱴᱷᱚᱠᱟᱜ ᱥᱤᱠᱷᱚᱱᱟᱜ ᱠᱟᱛᱷᱟ ᱥᱟᱥᱛᱚᱨ ᱨᱮ ᱚᱞ ᱟᱠᱟᱱᱟ, ᱛᱮᱦᱮᱧ ᱫᱷᱟᱹᱵᱤᱡ ᱤᱦᱩᱫᱤ ᱴᱷᱮᱱ ᱢᱮᱱᱟᱜ ᱜᱮᱭᱟ᱾ ᱪᱮᱫ ᱴᱷᱮᱱ ᱢᱮᱱᱟᱜᱼᱟ? ᱤᱦᱩᱫᱤ ᱴᱷᱮᱱ ᱢᱮᱱᱟᱜ ᱜᱮᱭᱟ᱾ ᱪᱮᱫ ᱴᱷᱮᱱ ᱢᱮᱱᱟᱜᱼᱟ? ᱤᱦᱩᱫᱤ ᱴᱷᱮᱱ ᱢᱮᱱᱟᱜ ᱜᱮᱭᱟ᱾ ᱟᱫᱚ ᱚᱱᱟ ᱤᱭᱟᱹᱛᱮ ᱛᱮᱦᱮᱧ ᱱᱚᱣᱟ ᱫᱷᱟᱹᱨᱛᱤ ᱨᱮ ᱥᱟᱹᱨᱤᱭᱟᱜ ᱠᱟᱛᱷᱟ ᱨᱮᱫᱚ ᱦᱚᱲ ᱵᱟᱠᱚ ᱯᱟᱹᱛᱭᱟᱹᱜᱼᱟ᱾ ᱪᱮᱫᱟᱜ ᱥᱮ ᱛᱮᱦᱮᱧ ᱯᱟᱹᱦᱤᱞᱟᱜ ᱠᱟᱛᱷᱟ ᱠᱟᱱᱟ, ᱟᱨ ᱱᱤᱛᱚᱜ ᱫᱷᱟᱹᱵᱤᱡ ᱤᱦᱩᱫᱤ ᱡᱟᱹᱛ ᱠᱚᱨᱮ, ᱮᱴᱟᱜ ᱡᱟᱹᱛ ᱠᱚᱨᱮ ᱢᱮᱱᱟᱜᱼᱟ᱾ ᱡᱩᱫᱤ ᱡᱟᱦᱟᱸᱭ ᱥᱟᱹᱨᱤᱭᱟᱜ ᱠᱟᱛᱷᱟᱭ ᱞᱟᱹᱭ ᱟᱢᱟ, ᱵᱟᱢ ᱯᱟᱹᱛᱭᱟᱹᱜᱼᱟ᱾ ᱡᱩᱫᱤ ᱡᱟᱦᱟᱸᱭ ᱮᱲᱮᱭᱟᱜ ᱠᱟᱛᱷᱟᱭ ᱞᱟᱹᱭ ᱟᱢᱟ, ᱴᱷᱚᱠ ᱨᱮᱱᱟᱜ ᱠᱟᱛᱷᱟᱭ ᱞᱟᱹᱭ ᱟᱢᱟ, ᱵᱟᱹᱲᱤᱡᱟᱜ ᱠᱟᱛᱷᱟᱭ ᱞᱟᱹᱭ ᱟᱢᱟ, ᱵᱟᱹᱲᱤᱡ ᱥᱮᱫ ᱤᱫᱤ ᱢᱮᱭᱟ, ᱛᱩᱨᱟᱹᱱᱛ ᱮᱢ ᱪᱟᱞᱟᱣ ᱩᱱ ᱥᱮᱫ ᱜᱮ᱾ ᱢᱮᱱᱠᱷᱟᱱ ᱚᱠᱚᱭ ᱢᱚᱡᱟᱜ ᱠᱟᱛᱷᱟᱭ ᱪᱮᱫ ᱟᱢᱟ, ᱠᱩᱢᱵᱽᱲᱩ ᱵᱟᱭ ᱪᱮᱫ ᱟᱢᱟ, ᱰᱟᱹᱠᱟᱹᱛ ᱵᱟᱭ ᱪᱮᱫ ᱟᱢᱟ, ᱢᱚᱡᱟᱜ ᱚᱠᱟ ᱞᱮᱠᱟ ᱦᱚᱨᱮ ᱩᱫᱩᱜ ᱟᱢᱟ, ᱛᱮᱦᱮᱧ ᱚᱱᱟ ᱦᱚᱨᱛᱮ ᱵᱟᱢ ᱪᱟᱞᱟᱜᱼᱟ᱾ ᱪᱮᱫᱟᱜ ᱥᱮ ᱯᱟᱹᱦᱤᱞ ᱪᱤᱡᱽ ᱨᱮ ᱱᱚᱣᱟ ᱠᱟᱛᱷᱟ ᱜᱮ ᱱᱚᱝᱠᱟ ᱦᱮᱡ ᱤᱫᱤ ᱟᱠᱟᱱ ᱛᱟᱦᱮᱸᱫ᱾ ᱛᱚᱵᱮ ᱛᱮᱦᱮᱧ ᱯᱨᱚᱢᱟᱱ ᱫᱚ ᱱᱚᱣᱟ ᱠᱟᱱᱟ, ᱡᱤᱥᱩ ᱢᱟᱹᱥᱤ ᱡᱤᱣᱮᱫ ᱵᱮᱨᱮᱫ ᱟᱠᱟᱱᱟᱭ᱾ ᱥᱤᱯᱟᱹᱦᱤ ᱠᱚ ᱧᱮᱞ ᱠᱮᱫᱟ ᱟᱨ ᱚᱸᱰᱮ ᱠᱷᱚᱱ ᱠᱚ ᱫᱟᱹᱲ ᱠᱮᱫᱟ᱾ ᱯᱚᱭᱥᱟ ᱢᱟᱠᱚ ᱯᱟᱲᱟᱣᱮᱱ ᱜᱮᱭᱟ, ᱴᱷᱚᱠ ᱢᱟ ᱨᱚᱲ ᱠᱚ ᱞᱟᱹᱭᱮᱫ ᱛᱟᱦᱮᱸᱫ ᱜᱮᱭᱟ, ᱢᱮᱱᱠᱷᱟᱱ ᱛᱤᱱᱟᱹᱜ ᱴᱷᱚᱠ ᱠᱚ ᱨᱚᱲᱟ? ᱛᱤᱱᱟᱹᱜ ᱴᱷᱮᱱ ᱦᱚᱲ ᱠᱚ ᱴᱷᱚᱠ ᱠᱚ ᱨᱚᱲᱟ? ᱜᱚᱴᱟ ᱫᱤᱥᱚᱢ ᱴᱷᱮᱱ ᱢᱟ ᱵᱟᱠᱚ ᱨᱚᱲ ᱫᱟᱲᱮᱭᱟᱜᱼᱟ, ᱜᱚᱴᱟ ᱫᱤᱥᱚᱢ ᱦᱚᱲ ᱴᱷᱮᱱ ᱢᱟ ᱵᱟᱠᱚ ᱨᱚᱲ ᱫᱟᱲᱮᱭᱟᱜᱼᱟ᱾ ᱡᱚ ᱜᱮ ᱟᱢᱱᱟ ᱥᱟᱢᱱᱤ ᱦᱚᱲ ᱴᱷᱮᱱ ᱠᱚ ᱨᱚᱲᱟ, ᱟᱜᱟᱞ ᱵᱟᱜᱟᱞ ᱦᱚᱲ ᱴᱷᱮᱱ ᱠᱚ ᱨᱚᱲᱟ, ᱱᱤᱭᱟᱹ ᱟᱹᱛᱩ ᱠᱷᱚᱱ ᱦᱟᱱᱟ ᱟᱹᱛᱩ ᱠᱚ ᱨᱚᱲ ᱫᱟᱲᱮᱭᱟᱜᱼᱟ, ᱢᱮᱱᱠᱷᱟᱱ ᱜᱚᱴᱟ ᱫᱩᱱᱤᱭᱟᱹ ᱫᱚ ᱛᱷᱩᱲᱤ ᱠᱚ ᱨᱚᱲ ᱫᱟᱲᱮᱭᱟᱜᱼᱟ᱾ ᱜᱚᱴᱟ ᱫᱩᱱᱤᱭᱟᱹ ᱫᱚ ᱛᱷᱩᱲᱤ ᱠᱚ ᱨᱚᱲ ᱫᱟᱲᱮᱭᱟᱜᱼᱟ, ᱵᱟᱠᱚ ᱨᱚᱲ ᱫᱟᱲᱮᱭᱟᱜᱼᱟ᱾ ᱴᱷᱤᱠ ᱜᱮᱭᱟ ᱛᱚ? ᱧᱮᱞ ᱟᱵᱚᱱ ᱛᱚ ᱭᱤᱥᱩ ᱢᱟᱹᱥᱤ ᱡᱤᱣᱮᱫ ᱵᱮᱨᱮᱫ ᱨᱮᱱᱟᱜ ᱪᱮᱫ ᱯᱨᱚᱢᱟᱱ ᱠᱟᱱᱟ, ᱩᱥᱟᱹᱨᱟ ᱛᱮᱵᱚᱱ ᱧᱮᱞᱟ᱾ ᱯᱚᱦᱞᱟ ᱠᱚᱨᱤᱱᱛᱷᱤ 15 ᱚᱫᱷᱭᱟᱭ ᱨᱮᱱᱟᱜ 3 ᱠᱷᱚᱡ 4, 5, 6 ᱯᱚᱫ᱾ ᱪᱮᱫ ᱯᱨᱚᱢᱟᱱ ᱠᱟᱱᱟ ᱡᱤᱣᱤᱫ ᱵᱮᱨᱮᱫ ᱨᱮᱱᱟᱜ? ᱤᱧ ᱟᱨ ᱟᱢ ᱪᱮᱫ ᱵᱟᱰᱟᱭ ᱠᱟᱛᱮ ᱵᱚᱱ ᱞᱟᱹᱭ ᱫᱟᱲᱮᱭᱟᱜᱼᱟ ᱟᱞᱮ ᱡᱤᱥᱩ ᱢᱟᱹᱥᱤ ᱵᱮᱨᱮᱫ ᱟᱠᱟᱱᱟᱭ? ᱡᱩᱫᱤ ᱤᱧ ᱟᱨ ᱟᱢ ᱚᱱᱟ ᱨᱮᱱᱟᱜ ᱯᱨᱚᱢᱟᱱ ᱜᱮ ᱵᱟᱵᱚᱱ ᱵᱟᱲᱟᱭᱟ ᱡᱮ ᱡᱤᱥᱩ ᱢᱟᱹᱥᱤ ᱥᱟᱹᱨᱤ ᱜᱮ ᱵᱮᱨᱮᱫ ᱟᱠᱟᱱᱟᱭ, ᱛᱚᱵᱮ ᱤᱧ ᱟᱨ ᱟᱢ ᱪᱮᱫ ᱵᱚᱱ ᱨᱚᱲ ᱫᱟᱲᱮᱭᱟᱜᱼᱟ? ᱧᱮᱞᱟᱵᱚᱱ ᱩᱥᱟᱹᱨᱟ ᱛᱮ 1 ᱠᱚᱨᱤᱱᱛᱷᱤ 15 ᱚᱫᱷᱭᱟᱭ ᱨᱮᱱᱟᱜ 3, 4, 5, 6 ᱪᱮᱫ ᱚᱞ ᱟᱠᱟᱱᱟ? ᱮᱱᱛᱮ ᱟᱥᱚᱞᱟᱜ ᱢᱮᱱᱟᱜ ᱛᱤᱧ ᱡᱤᱢᱟᱹᱣᱟᱫ ᱯᱮᱭᱟ, ᱚᱠᱟᱴᱟᱜ ᱤᱧ ᱦᱚᱸᱧ ᱟᱛᱟᱝ ᱠᱮᱫ, ᱵᱟᱝᱢᱟ ᱥᱚᱥᱛᱚᱨ ᱠᱚ ᱨᱮᱭᱟᱜ ᱞᱮᱠᱟ ᱢᱟᱹᱥᱤ ᱫᱚ ᱟᱵᱚᱣᱟᱜ ᱠᱟᱹᱭ ᱠᱚ ᱧᱩᱛᱩᱢ ᱛᱮ ᱜᱚᱡ ᱞᱮᱱᱟ᱾ 4᱾ ᱟᱨ ᱮ ᱛᱚᱯᱟ ᱦᱚᱪᱚ ᱞᱮᱱᱟ ᱟᱨ ᱥᱚᱥᱛᱚᱨ ᱠᱚ ᱨᱮᱭᱟᱜ ᱞᱮᱠᱟ ᱛᱮᱥᱟᱨ ᱦᱤᱞᱳᱜ ᱨᱮ ᱡᱤᱣᱤᱫ ᱵᱮᱨᱮᱫ ᱮᱱᱟ᱾ ᱞᱟᱦᱟ ᱥᱮᱫ, ᱞᱟᱦᱟ ᱥᱮᱫ᱾ ᱟᱨ ᱠᱮᱯᱷᱟᱥ ᱴᱷᱮᱱ ᱧᱮᱞ ᱦᱚᱪᱚᱭᱮᱱᱟᱭ, ᱟᱨ ᱚᱱᱟ ᱠᱟᱛᱮ ᱫᱚ ᱩᱱᱠᱩ 12 ᱠᱚ ᱴᱷᱮᱱ ᱜᱮ᱾ ᱚᱱᱟ ᱠᱟᱛᱮ ᱫᱚ ᱢᱤᱫ ᱫᱷᱟᱣ ᱛᱮ 500 ᱠᱷᱚᱱ ᱵᱟᱹᱲᱛᱤ ᱵᱚᱭᱦᱟ ᱠᱚ ᱴᱷᱮᱱᱮ ᱧᱮᱞ ᱦᱚᱪᱚᱭᱮᱱᱟ᱾ ᱚᱱᱮ ᱩᱱᱠᱩ ᱢᱩᱫᱽᱨᱮ ᱰᱷᱮᱨ ᱛᱮᱫ ᱫᱚ ᱱᱤᱛ ᱦᱟᱹᱵᱤᱡ ᱢᱮᱱᱟᱜ ᱠᱚ, ᱢᱮᱱᱠᱷᱟᱱ ᱟᱫᱚᱢ ᱠᱚᱫᱚ ᱠᱚ ᱡᱟᱹᱯᱤᱫ ᱟᱠᱟᱫ᱾ ᱚᱱᱟ ᱠᱟᱛᱮ ᱫᱚ ᱡᱟᱠᱚᱵ ᱴᱷᱮᱱᱮ ᱧᱮᱞ ᱦᱚᱪᱚᱭᱮᱱᱟ, ᱚᱱᱟ ᱠᱟᱛᱮ ᱡᱚᱛᱚ ᱟᱯᱚᱥᱛᱚᱞ ᱠᱚ ᱴᱷᱮᱱ ᱜᱮ᱾ ᱟᱨ ᱥᱟᱱᱟᱢ ᱠᱷᱚᱱ ᱛᱟᱭᱚᱢ ᱫᱚ ᱤᱧ ᱞᱮᱞᱦᱟ ᱴᱩᱨᱤᱭᱟᱹ ᱴᱷᱮᱱ ᱦᱚᱸ ᱧᱮᱞ ᱦᱚᱪᱚᱭᱮᱱᱟ᱾ ᱮᱱᱛᱮ ᱤᱧ ᱫᱚ ᱟᱯᱚᱥᱛᱚᱞ ᱠᱚ ᱢᱩᱫᱽᱨᱮ ᱦᱩᱰᱤᱧ ᱩᱛᱟᱹᱨ ᱤᱧ ᱛᱟᱦᱮᱸ ᱠᱟᱱᱟ᱾ ᱤᱧ ᱚᱠᱚᱭ ᱟᱯᱚᱥᱛᱚᱞ ᱵᱤᱠᱚᱜ ᱞᱮᱠ ᱤᱧ ᱵᱟᱝ ᱠᱟᱱ᱾ ᱵᱟᱥ᱾ ᱫᱷᱮᱭᱟᱱ ᱛᱮᱵᱚᱱ ᱧᱮᱞᱟ ᱱᱚᱰᱮ, ᱫᱷᱮᱭᱟᱱ ᱛᱮᱵᱚᱱ ᱯᱟᱲᱦᱟᱣᱟ ᱱᱚᱰᱮ, ᱡᱤᱥᱩ ᱢᱟᱹᱥᱤᱭᱟᱜ ᱜᱩᱡᱩᱜ ᱵᱮᱨᱮᱫ ᱨᱮᱱᱟᱜ ᱯᱨᱚᱢᱟᱱ ᱪᱮᱫ ᱠᱟᱱᱟ? ᱯᱟᱦᱞᱟ ᱯᱨᱚᱢᱟᱱ ᱢᱟ ᱥᱤᱯᱟᱹᱦᱤ ᱠᱚ ᱯᱨᱚᱵᱷᱩ ᱭᱤᱥᱩ ᱢᱟᱹᱥᱤ ᱠᱚ ᱧᱮᱞ ᱠᱮᱫᱮᱭᱟ ᱟᱨ ᱠᱚ ᱫᱟᱹᱲ ᱠᱮᱫᱟ, ᱥᱟᱹᱨᱤ ᱜᱮ ᱭᱤᱥᱩ ᱢᱟᱹᱥᱤ ᱵᱮᱨᱮᱫ ᱮᱱᱟᱭ᱾ ᱢᱮᱱ ᱨᱮᱱᱟᱜ ᱢᱚᱛᱞᱚᱵ ᱠᱟᱱᱟ ᱠᱚᱵᱚᱨ ᱠᱷᱟᱹᱞᱤ ᱜᱮᱭᱟ᱾ ᱯᱨᱚᱵᱷᱩ ᱭᱤᱥᱩ ᱢᱟᱹᱥᱤ ᱵᱮᱨᱮᱫ ᱮᱱᱟᱭ, ᱠᱚᱵᱚᱨ ᱠᱷᱟᱹᱞᱤ ᱜᱮᱭᱟ᱾ ᱪᱮᱞᱟ ᱠᱚ ᱵᱟᱠᱚ ᱠᱩᱢᱵᱽᱲᱩ ᱟᱠᱟᱫᱮᱭᱟ᱾ ᱪᱮᱞᱟ ᱠᱚᱢᱟ ᱵᱚᱛᱚᱨ ᱛᱮ ᱢᱤᱫᱴᱤᱡ ᱚᱲᱟᱜ ᱨᱮᱠᱚ ᱛᱟᱦᱮᱸ ᱠᱟᱱᱟ, ᱵᱟᱲᱟᱭᱟᱵᱚᱱ ᱥᱮ? ᱪᱮᱞᱟ ᱠᱚᱢᱟ, ᱭᱤᱥᱩ ᱢᱟᱹᱥᱤ ᱨᱮᱱ ᱪᱮᱞᱟ ᱠᱚᱢᱟ ᱢᱟᱨᱟᱝ ᱱᱟᱭᱠᱮ ᱠᱚ, ᱥᱟᱥᱛᱨᱤ, ᱯᱷᱟᱨᱤᱥᱤ ᱠᱷᱚᱡ ᱵᱚᱛᱚᱨ ᱠᱮ ᱠᱟᱨᱚᱱ ᱛᱮ ᱩᱱᱠᱩ ᱢᱟ ᱢᱤᱫ ᱚᱲᱟᱜ ᱨᱮᱠᱚ ᱩᱠᱩ ᱟᱠᱟᱱ ᱛᱟᱦᱮᱸᱫ᱾ ᱩᱱᱤ ᱪᱮᱫᱟᱜ ᱠᱚ ᱠᱩᱢᱵᱽᱲᱩᱭᱮᱭᱟ? ᱢᱮᱱᱠᱷᱟᱱ ᱥᱟᱹᱨᱤ ᱠᱟᱛᱷᱟ ᱠᱟᱱᱟ, ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱟᱠᱟᱱᱟᱭ, ᱥᱤᱯᱟᱹᱦᱤ ᱠᱚ ᱧᱮᱞ ᱠᱮᱫᱮᱭᱟ᱾ ᱫᱚᱥᱟᱨ ᱠᱟᱛᱷᱟ ᱠᱟᱱᱟ, ᱡᱚᱵ ᱯᱨᱚᱵᱷᱩ ᱭᱤᱥᱩ ᱢᱟᱹᱥᱤ ᱵᱮᱨᱮᱫ ᱮᱱᱟᱭ ᱟᱨ ᱡᱤᱣᱤᱫ ᱵᱮᱨᱮᱫ ᱠᱮ ᱵᱟᱫ ᱛᱮᱦᱮᱧ ᱯᱚᱣᱞᱩᱥ ᱫᱚ ᱠᱚᱨᱤᱱᱛᱷᱤ ᱯᱟᱛᱨᱤ ᱨᱮ ᱱᱚᱣᱟᱭ ᱚᱞᱮᱫ ᱠᱟᱱᱟ ᱡᱮ ᱡᱮᱭᱥᱮ ᱯᱨᱚᱵᱷᱩ ᱭᱤᱥᱩ ᱢᱟᱹᱥᱤ ᱵᱮᱨᱮᱫ ᱮᱱᱟᱭ, ᱚᱨ ᱵᱮᱨᱮᱫ ᱠᱮ ᱵᱟᱫ ᱚᱞ ᱟᱠᱟᱱᱟ, ᱠᱮᱯᱷᱟ ᱞᱟᱦᱟᱭ ᱧᱮᱞ ᱠᱮᱫᱮᱭᱟ᱾ ᱚᱠᱚᱭ ᱞᱟᱦᱟᱭ ᱧᱮᱞ ᱠᱮᱫᱮᱭᱟ? ᱠᱮᱯᱷᱟ᱾ ᱠᱮᱯᱷᱟ ᱢᱚᱛᱞᱚᱵ ᱯᱚᱛᱨᱚᱥ᱾ ᱯᱚᱛᱨᱚᱥ᱾ ᱚᱠᱚᱭ ᱠᱟᱱᱟᱭ? ᱯᱚᱛᱨᱚᱥ᱾ ᱯᱨᱚᱵᱷᱩ ᱭᱤᱥᱩ ᱢᱟᱹᱥᱤ ᱡᱮᱥᱮ ᱵᱮᱨᱮᱫ ᱮᱱᱟᱭ, ᱵᱮᱨᱮᱫ ᱠᱮ ᱵᱟᱫᱮ ᱥᱚᱫᱚᱨ ᱮᱱᱟ ᱩᱱᱠᱩ ᱴᱷᱮᱡ, ᱛᱚ ᱮᱛᱚᱦᱚᱵ ᱨᱮ ᱧᱮᱞ ᱞᱟᱦᱟ ᱠᱮᱫᱮᱭᱟᱭ ᱠᱮᱯᱷᱟ᱾ ᱚᱠᱚᱭ ᱧᱮᱞ ᱠᱮᱫᱮᱭᱟᱭ? ᱯᱟᱛᱨᱚᱥ᱾ ᱡᱮᱥᱮ ᱯᱟᱛᱨᱚᱥ ᱮ ᱧᱮᱞ ᱠᱮᱫᱮᱭᱟ, ᱯᱟᱛᱨᱚᱥ ᱧᱮᱞ ᱠᱮ ᱵᱟᱫ 4 ᱯᱚᱫ ᱨᱮ ᱪᱮᱫ ᱚᱞ ᱟᱠᱟᱱᱟ? ᱯᱟᱛᱨᱚᱥ ᱧᱮᱞ ᱠᱮ ᱵᱟᱫ, ᱠᱮᱯᱷᱟ ᱧᱮᱞ ᱠᱮ ᱵᱟᱫ ᱟᱨᱚ ᱛᱤᱱᱟᱹᱜ ᱦᱚᱲ ᱠᱚ ᱧᱮᱞ ᱠᱮᱫᱮᱭᱟ? 500᱾ ᱵᱟᱝ, ᱵᱟᱝ, ᱵᱟᱝ᱾ ᱠᱮᱯᱷᱟ ᱧᱮᱞ ᱠᱮ ᱵᱟᱫ ᱟᱨᱚ ᱛᱤᱱᱟᱹᱜ ᱦᱚᱲ ᱠᱚ ᱧᱮᱞ ᱠᱮᱫᱮᱭᱟ? 12 ᱠᱚ᱾ ᱛᱤᱱᱟᱹᱜ? 12᱾ ᱨᱚᱲ ᱯᱮ, ᱨᱚᱲ ᱯᱮ, ᱛᱤᱱᱟᱹᱜ? 12᱾ 12 ᱦᱚᱲ᱾ 12 ᱢᱚᱛᱞᱚᱵ 12 ᱴᱤ ᱪᱮᱞᱟ᱾ ᱛᱤᱱᱟᱹᱜ ᱠᱚ ᱧᱮᱞ ᱠᱮᱫᱮᱭᱟ? 12 ᱴᱤ ᱪᱮᱞᱟ᱾ ᱛᱚ ᱭᱤᱥᱩ ᱢᱟᱹᱥᱤᱭᱟᱜ ᱡᱤᱣᱤᱫ ᱵᱮᱨᱮᱫ ᱨᱮᱱᱟᱜ ᱯᱨᱚᱢᱟᱱ ᱱᱚᱣᱟ ᱠᱟᱱᱟ, ᱠᱚᱵᱚᱨ ᱠᱷᱟᱹᱞᱤ ᱜᱮᱭᱟ, ᱥᱤᱯᱟᱹᱦᱤ ᱠᱚ ᱧᱮᱞ ᱠᱮᱫᱮᱭᱟ, ᱥᱟᱹᱨᱤ ᱜᱮᱭᱟ ᱡᱤᱥᱩ ᱢᱟᱹᱥᱤ ᱵᱮᱨᱮᱫ ᱮᱱᱟᱭ᱾ ᱛᱚ ᱫᱚᱥᱟᱨ ᱪᱮᱫ ᱠᱟᱱᱟ ᱱᱚᱣᱟ? ᱠᱮᱯᱷᱟ ᱴᱷᱮᱱᱮ ᱥᱚᱫᱚᱨ ᱮᱱᱟ, ᱟᱨ ᱩᱱᱤ ᱠᱮᱯᱷᱟ ᱥᱮ ᱯᱚᱛᱨᱚᱥ ᱵᱚᱱ ᱢᱮᱛᱟᱭ, ᱩᱱᱤ ᱯᱨᱚᱵᱷᱩ ᱭᱤᱥᱩ ᱢᱟᱹᱥᱤ ᱧᱮᱞ ᱠᱮᱫᱮᱭᱟ, ᱯᱨᱚᱵᱷᱩ ᱭᱤᱥᱩ ᱢᱟᱹᱥᱤ ᱥᱟᱹᱨᱤ ᱜᱮ ᱵᱮᱨᱮᱫ ᱮᱱᱟᱭ᱾ ᱡᱮᱥᱮ ᱯᱚᱛᱨᱚᱥ ᱮ ᱧᱮᱞ ᱠᱮᱫᱮᱭᱟ, ᱞᱟᱹᱭ ᱞᱮᱠᱷᱟᱡ ᱫᱚ ᱤᱥᱠᱮ ᱵᱟᱫ ᱯᱚᱛᱨᱚᱥ ᱧᱮᱞ ᱠᱮ ᱵᱟᱫ ᱭᱤᱥᱩ ᱢᱟᱹᱥᱤ ᱟᱨᱚ 12 ᱪᱮᱞᱟ ᱴᱷᱮᱱᱮ ᱦᱮᱡ ᱮᱱᱟ, ᱚᱠᱟ ᱫᱚ ᱯᱨᱚᱵᱷᱩ ᱭᱤᱥᱩ ᱢᱟᱹᱥᱤᱭᱟᱜ ᱮᱴᱟᱜ ᱦᱚᱲ ᱵᱚᱛᱚᱨ ᱛᱮ, ᱢᱟᱨᱟᱝ ᱱᱟᱭᱠᱮ ᱵᱚᱛᱚᱨ ᱛᱮ ᱩᱱᱠᱩ ᱢᱤᱫᱴᱤᱡ ᱚᱲᱟᱜ ᱨᱮᱠᱚ ᱩᱠᱩ ᱟᱠᱟᱱ ᱛᱟᱦᱮᱸᱫ᱾ ᱟᱨ ᱯᱨᱚᱵᱷᱩ ᱭᱤᱥᱩ ᱢᱟᱹᱥᱤ ᱞᱟᱹᱭ ᱞᱮᱠᱷᱟᱡ ᱫᱚ ᱵᱤᱱᱟᱹ ᱫᱩᱣᱟᱹᱨ ᱡᱷᱤᱡ ᱠᱮ ᱵᱟᱫ, ᱵᱤᱱᱟᱹ ᱫᱩᱣᱟᱹᱨ ᱡᱷᱤᱡ ᱛᱮᱜᱮ ᱯᱨᱚᱵᱷᱩ ᱭᱤᱥᱩ ᱢᱟᱹᱥᱤ ᱥᱤᱫᱷᱟᱹ ᱫᱩᱣᱟᱹᱨ ᱨᱮ ᱵᱚᱞᱚᱭᱮᱱᱟᱭ᱾ ᱟᱨ ᱫᱩᱣᱟᱹᱨ ᱨᱮ ᱵᱚᱞᱚ ᱠᱟᱛᱮ ᱪᱮᱫ ᱮ ᱢᱮᱱ ᱠᱮᱫᱟ? ᱟᱯᱮ ᱥᱩᱞᱩᱠ ᱟᱯᱮ ᱢᱟ᱾ ᱪᱮᱫ ᱮ ᱢᱮᱱ ᱠᱮᱫᱟ? ᱟᱯᱮ ᱥᱩᱞᱩᱠ ᱟᱯᱮ ᱢᱟ᱾ ᱟᱨ 12 ᱴᱤ ᱪᱮᱞᱟ ᱴᱷᱮᱱᱮ ᱥᱚᱫᱚᱨ ᱮᱱᱟ᱾ ᱟᱨ ᱡᱮᱥᱮ 12 ᱴᱤ ᱪᱮᱞᱟ ᱴᱷᱮᱱᱮ ᱥᱚᱫᱚᱨ ᱮᱱᱟ, ᱛᱚ ᱛᱷᱚᱢᱟᱭ ᱦᱚᱦᱚ ᱟᱫᱮᱭᱟ᱾ ᱪᱮᱫᱟᱜ ᱥᱮ ᱛᱷᱚᱢᱟᱭ ᱢᱮᱱᱮᱫ ᱛᱟᱦᱮᱸ ᱠᱟᱱᱟ, ᱡᱚᱵ ᱛᱟᱠ ᱯᱨᱚᱵᱷᱩ ᱭᱤᱥᱩ ᱢᱟᱹᱥᱤ ᱤᱧ ᱛᱤ ᱨᱮ ᱵᱟᱹᱧ ᱡᱚᱴᱮᱫ ᱛᱟᱭᱟ ᱟᱨ ᱡᱟᱸᱜᱟ ᱨᱮ ᱚᱱᱟ ᱠᱤᱞ ᱨᱮᱱᱟᱜ ᱪᱤᱱᱦᱟᱹ ᱵᱟᱹᱧ ᱡᱚᱴᱮᱫ ᱛᱟᱭᱟ, ᱛᱚᱵ ᱛᱟᱠ ᱵᱟᱹᱧ ᱯᱟᱹᱛᱭᱟᱹᱜᱼᱟ ᱡᱮ ᱯᱨᱚᱵᱷᱩ ᱭᱤᱥᱩ ᱢᱟᱹᱥᱤ ᱦᱚᱸ ᱥᱟᱹᱨᱤ ᱜᱮ ᱡᱤᱣᱤᱫ ᱵᱮᱨᱮᱫᱚᱜᱼᱟᱭ ᱢᱮᱱᱛᱮ᱾ ᱢᱮᱱᱠᱷᱟᱱ ᱯᱨᱚᱵᱷᱩ ᱭᱤᱥᱩ ᱢᱟᱹᱥᱤ ᱠᱷᱟᱹᱴᱤ ᱜᱮ ᱡᱤᱣᱤᱫ ᱵᱮᱨᱮᱫ ᱮᱱᱟᱭ, ᱪᱮᱞᱟ ᱠᱚ ᱴᱷᱮᱱᱮ ᱥᱚᱫᱚᱨ ᱮᱱᱟ, ᱛᱷᱚᱢᱟᱭ ᱦᱚᱦᱚ ᱟᱫᱮᱭᱟ ᱟᱨ ᱛᱤ ᱟᱨ ᱡᱟᱸᱜᱟᱭ ᱥᱟᱵ ᱦᱚᱪᱚ ᱠᱮᱫ ᱛᱟᱭᱟ᱾ ᱛᱚᱵᱮ ᱢᱮᱛᱟᱭ ᱠᱟᱱᱟ, ᱯᱟᱹᱛᱭᱟᱹᱜ ᱢᱮ, ᱤᱧ ᱡᱤᱣᱤᱫ ᱜᱮᱭᱟᱹᱧ ᱢᱮᱱᱛᱮ᱾ ᱮᱴᱟᱜ ᱦᱚᱲ ᱢᱟ ᱧᱮᱞ ᱠᱟᱛᱮ ᱠᱚ ᱯᱟᱹᱛᱭᱟᱹᱣ ᱮᱱ, ᱴᱷᱤᱠ ᱜᱮᱭᱟ, ᱟᱢ ᱢᱟ ᱤᱧ ᱡᱚᱴᱮᱫ ᱠᱟᱛᱮᱢ ᱯᱟᱹᱛᱭᱟᱹᱣ ᱠᱟᱱᱟ᱾ ᱢᱮᱱᱠᱷᱟᱱ ᱵᱷᱚᱨᱟᱱ ᱜᱮᱭᱟ ᱠᱚ ᱩᱱᱠᱩ ᱚᱠᱚᱭ ᱫᱚ ᱵᱤᱱᱟᱹ ᱧᱮᱞ ᱛᱮᱠᱚ ᱯᱟᱹᱛᱭᱟᱹᱜᱼᱟ᱾ ᱴᱷᱤᱠ ᱜᱮᱭᱟ ᱛᱚ? ᱛᱚ ᱥᱤᱯᱟᱹᱦᱤ ᱠᱚ ᱧᱮᱞ ᱠᱮᱫᱮᱭᱟ ᱯᱨᱚᱵᱷᱩ ᱭᱤᱥᱩ ᱢᱟᱹᱥᱤ ᱵᱮᱨᱮᱫ ᱮᱱᱟᱭ, ᱠᱮᱯᱷᱟ ᱯᱚᱛᱨᱚᱥ ᱦᱚᱸ ᱧᱮᱞ ᱠᱮᱫᱮᱭᱟ ᱯᱨᱚᱵᱷᱩ ᱭᱤᱥᱩ ᱢᱟᱹᱥᱤ ᱵᱮᱨᱮᱫ ᱮᱱᱟᱭ, 12 ᱴᱤ ᱪᱮᱞᱟ ᱦᱚᱸᱠᱚ ᱧᱮᱞ ᱠᱮᱫᱮᱭᱟ ᱯᱨᱚᱵᱷᱩ ᱭᱤᱥᱩ ᱢᱟᱹᱥᱤ ᱵᱮᱨᱮᱫ ᱮᱱᱟᱭ᱾ ᱯᱷᱤᱨ ᱞᱟᱦᱟ ᱥᱮᱫ ᱪᱮᱫ ᱪᱤᱠᱟᱹᱜ ᱠᱟᱱᱟ? 7, 5 ᱯᱚᱫ, 6 ᱯᱚᱫ᱾ ᱚᱱᱟ ᱠᱟᱛᱮ ᱫᱚ ᱢᱤᱫ ᱫᱷᱟᱣ ᱛᱮ 500 ᱠᱷᱚᱱ ᱵᱟᱹᱲᱛᱤ ᱵᱚᱭᱦᱟ ᱠᱚ ᱛᱟᱞᱟ ᱴᱷᱮᱱᱮ ᱧᱮᱞ ᱦᱚᱪᱚᱭᱮᱱᱟ᱾ ᱤᱥᱠᱮ ᱵᱟᱫ, ᱤᱥᱠᱮ ᱵᱟᱫ ᱪᱮᱫ ᱚᱞ ᱟᱠᱟᱱᱟ? 500 ᱠᱷᱚᱡ ᱵᱟᱹᱲᱛᱤ ᱦᱚᱲ ᱢᱤᱫ ᱫᱷᱟᱣ ᱛᱮᱠᱚ ᱧᱮᱞ ᱠᱮᱫᱮᱭᱟ᱾ ᱦᱟᱞᱮᱞᱩᱭᱟ᱾ ᱦᱟᱞᱮᱞᱩᱭᱟ᱾ ᱟᱨᱮ ᱵᱟᱯ ᱨᱮ ᱵᱟᱯ, ᱯᱨᱚᱵᱷᱩ ᱭᱤᱥᱩ ᱢᱟᱹᱥᱤ ᱡᱮᱭᱥᱮ ᱡᱤᱣᱤᱫ ᱵᱮᱨᱮᱫ ᱮᱱᱟᱭ, ᱯᱚᱛᱨᱚᱥ ᱴᱷᱮᱱᱮ ᱫᱮᱠᱷᱟᱣ ᱮᱱᱟ, ᱯᱚᱛᱨᱚᱥ ᱮ ᱧᱮᱞ ᱴᱷᱤᱠ ᱠᱮᱫᱮᱭᱟ, ᱯᱨᱚᱵᱷᱩ ᱭᱤᱥᱩ ᱢᱟᱹᱥᱤ ᱠᱟᱱᱟᱭ᱾ 12ᱴᱤ ᱪᱮᱞᱟ ᱠᱚ ᱧᱮᱞ ᱠᱮᱫᱮᱭᱟ, ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱮᱱᱟᱭ᱾ ᱤᱥᱠᱮ ᱵᱟᱫ ᱢᱤᱫ ᱫᱷᱟᱣ ᱛᱮ, 500᱾ ᱢᱤᱫ ᱫᱷᱟᱣ ᱛᱮ 500 ᱦᱚᱲ ᱠᱷᱚᱡ ᱰᱷᱮᱨ ᱠᱚ ᱧᱮᱞᱮ ᱠᱟᱱᱟ᱾ ᱚᱠᱚᱭ ᱠᱚ ᱧᱮᱞᱮ ᱠᱟᱱᱟ? ᱯᱨᱚᱵᱷᱩ ᱭᱤᱥᱩ ᱢᱟᱹᱥᱤ ᱠᱚ ᱧᱮᱞᱮ ᱠᱟᱱᱟ᱾ 500 ᱦᱚᱲ ᱠᱷᱚᱡ ᱰᱷᱮᱨ ᱢᱤᱫ ᱫᱷᱟᱣ ᱛᱮᱠᱚ ᱧᱮᱞᱮ ᱠᱟᱱᱟ, ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱠᱟᱱᱟ ᱢᱮᱱᱛᱮ᱾ ᱛᱚ ᱯᱨᱚᱢᱟᱱ ᱫᱚ ᱱᱚᱣᱟ ᱠᱟᱱᱟ, ᱭᱤᱥᱩ ᱢᱟᱹᱥᱤᱭᱟᱜ ᱠᱚᱵᱚᱨ ᱠᱷᱟᱹᱞᱤ ᱜᱮᱭᱟ᱾ ᱯᱨᱚᱢᱟᱱ ᱫᱚ ᱱᱚᱣᱟ ᱠᱟᱱᱟ, ᱭᱤᱥᱩ ᱢᱟᱹᱥᱤ ᱯᱚᱛᱨᱚᱥ ᱮ ᱧᱮᱞ ᱠᱮᱫᱮᱭᱟ, ᱭᱤᱥᱩ ᱢᱟᱹᱥᱤ ᱵᱮᱨᱮᱫ ᱟᱠᱟᱱᱟᱭ᱾ ᱯᱨᱚᱢᱟᱱ ᱫᱚ ᱱᱚᱣᱟ ᱠᱟᱱᱟ, 12ᱴᱤ ᱪᱮᱞᱟ ᱭᱤᱥᱩ ᱢᱟᱹᱥᱤ ᱠᱚ ᱧᱮᱞ ᱠᱮᱫᱮᱭᱟ, ᱯᱨᱚᱵᱷᱩ ᱭᱤᱥᱩ ᱢᱟᱹᱥᱤ ᱵᱮᱨᱮᱫ ᱜᱮᱭᱟᱭ᱾ ᱱᱟ ᱠᱮᱵᱚᱞ 12ᱴᱤ ᱪᱮᱞᱟ ᱠᱚ ᱧᱮᱞ ᱠᱮᱫᱮᱭᱟ, ᱢᱮᱱᱠᱷᱟᱱ ᱥᱟᱥᱛᱨᱚ ᱚᱞ ᱟᱠᱟᱱᱟ, ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱫᱚ 500 ᱦᱚᱲ ᱠᱷᱚᱡ ᱟᱨᱚ ᱰᱷᱮᱨ ᱦᱚᱲ ᱢᱤᱫ ᱫᱷᱟᱣ ᱛᱮ ᱯᱨᱚᱵᱷᱩ ᱭᱤᱥᱩ ᱢᱟᱹᱥᱤ ᱠᱚ ᱧᱮᱞ ᱠᱮᱫᱮᱭᱟ, ᱡᱤᱣᱤᱫ ᱵᱮᱨᱮᱫ ᱠᱟᱱᱟᱭ ᱢᱮᱱᱛᱮ᱾ ᱤᱥᱠᱮ ᱵᱟᱫ ᱨᱮ ᱚᱞ ᱟᱠᱟᱱᱟ, ᱯᱚᱣᱞᱩᱥ ᱮ ᱢᱮᱱ ᱠᱮᱫᱟ, ᱤᱧ ᱦᱚᱧ ᱧᱮᱞ ᱠᱮᱫᱮᱭᱟ, ᱪᱮᱫᱟᱜ ᱥᱮ ᱤᱧ ᱫᱚ ᱩᱱᱠᱩ ᱠᱷᱚᱡ ᱤᱧ ᱛᱟᱭᱚᱢ ᱜᱮᱭᱟ, ᱩᱱᱠᱩ ᱠᱷᱚᱡ ᱵᱟᱫ ᱨᱤᱧ ᱯᱟᱹᱛᱭᱟᱹᱣ ᱟᱠᱟᱱᱟ, ᱟᱨ ᱤᱧ ᱦᱚᱧ ᱧᱮᱞ ᱠᱮᱫᱮᱭᱟ ᱯᱨᱚᱵᱷᱩ ᱭᱤᱥᱩ ᱢᱟᱹᱥᱤ ᱡᱤᱣᱤᱫ ᱜᱮᱭᱟ ᱢᱮᱱᱛᱮ᱾ ᱤᱧ ᱦᱚᱧ ᱧᱮᱞ ᱠᱮᱫᱮᱭᱟ ᱯᱨᱚᱵᱷᱩ ᱭᱤᱥᱩ ᱢᱟᱹᱥᱤ ᱡᱤᱣᱤᱫ ᱜᱮᱭᱟ ᱢᱮᱱᱛᱮ᱾ ᱤᱧ ᱟᱨ ᱟᱢ ᱞᱟᱹᱜᱤᱫ ᱪᱮᱫ ᱯᱨᱚᱢᱟᱱ ᱠᱟᱱᱟ ᱡᱮ ᱟᱵᱚᱨᱮᱱ ᱯᱨᱚᱵᱷᱩ ᱭᱤᱥᱩ ᱢᱟᱹᱥᱤ ᱡᱤᱣᱤᱫ ᱜᱮᱭᱟᱭ? ᱨᱟᱹᱥᱠᱟᱹ ᱠᱟᱛᱷᱟ ᱠᱟᱱᱟ, ᱯᱨᱚᱵᱷᱩ ᱞᱟᱝ ᱥᱟᱨᱦᱟᱣᱮ ᱠᱟᱱᱟ᱾ ᱨᱟᱹᱥᱠᱟᱹ ᱠᱟᱛᱷᱟ ᱠᱟᱱᱟ, ᱯᱨᱚᱵᱷᱩ ᱞᱟᱝ ᱢᱟᱱᱚᱛᱮ ᱠᱟᱱᱟ᱾ ᱨᱟᱹᱥᱠᱟᱹ ᱠᱟᱛᱷᱟ ᱠᱟᱱᱟ, ᱯᱨᱚᱵᱷᱩ ᱞᱟᱝ ᱫᱮᱵᱟ ᱥᱮᱵᱟᱣᱟᱭ ᱠᱟᱱᱟ᱾ ᱟᱨ ᱞᱟᱝ ᱢᱮᱱ, ᱯᱨᱚᱵᱷᱩ ᱭᱤᱥᱩ ᱢᱟᱹᱥᱤ ᱟᱞᱮ ᱨᱮᱱ ᱫᱚᱭ ᱡᱤᱣᱤᱫ ᱜᱮᱭᱟ, ᱢᱮᱱᱠᱷᱟᱱ ᱡᱤᱣᱤᱫ ᱨᱮᱱᱟᱜ ᱯᱨᱚᱢᱟᱱ ᱟᱢ ᱪᱮᱫ ᱮᱢ ᱢᱮᱱ ᱫᱟᱲᱮᱭᱟᱜᱼᱟ? ᱡᱤᱣᱤᱫ ᱨᱮᱱᱟᱜ ᱯᱨᱚᱢᱟᱱ ᱫᱚ ᱱᱚᱣᱟ ᱜᱮᱢ ᱢᱮᱱ ᱫᱟᱲᱮᱭᱟᱜᱼᱟ, ᱯᱨᱚᱵᱷᱩ ᱭᱤᱥᱩ ᱢᱟᱹᱥᱤᱭᱟᱜ ᱚᱠᱟ ᱨᱮᱠᱚ ᱛᱚᱯᱟ ᱞᱮᱫᱮᱭᱟ, ᱚᱱᱟ ᱠᱚᱵᱚᱨ ᱠᱷᱟᱹᱞᱤ ᱜᱮᱭᱟ᱾ ᱥᱤᱯᱟᱹᱦᱤ ᱠᱚ ᱚᱸᱰᱮ ᱠᱚ ᱨᱩᱠᱷᱤᱭᱟᱹᱭᱮᱫ ᱛᱟᱦᱮᱸ ᱠᱟᱱᱟ, ᱥᱤᱯᱟᱹᱦᱤ ᱵᱚᱛᱚᱨ ᱛᱮᱠᱚ ᱫᱟᱹᱲ ᱠᱮᱫᱟ ᱟᱨ ᱰᱟᱭᱨᱮᱠᱴ ᱯᱨᱚᱵᱷᱩ ᱭᱤᱥᱩ ᱢᱟᱹᱥᱤ ᱠᱚ ᱧᱮᱞ ᱠᱮᱫᱮᱭᱟ᱾ ᱤᱥᱠᱮ ᱵᱟᱫ ᱟᱡ ᱨᱮᱱ ᱪᱮᱞᱟ ᱯᱚᱛᱨᱚᱥ ᱮ ᱛᱟᱭᱚᱢ ᱛᱮ ᱧᱟᱢ ᱠᱮᱫᱮᱭᱟᱭ᱾ ᱯᱷᱤᱨ 12ᱴᱤ ᱪᱮᱞᱟ ᱢᱤᱫ ᱫᱷᱟᱣ ᱛᱮᱠᱚ ᱧᱮᱞ ᱠᱮᱫᱮᱭᱟ, ᱟᱨ ᱤᱥᱠᱮ ᱵᱟᱫ 500 ᱠᱷᱚᱡ ᱟᱫᱷᱤᱠ ᱦᱚᱲ ᱢᱤᱫ ᱫᱷᱟᱣ ᱛᱮᱠᱚ ᱧᱮᱞ ᱠᱮᱫᱮᱭᱟ᱾ ᱟᱨᱮ ᱵᱟᱯ ᱨᱮ ᱵᱟᱯ! ᱡᱩᱫᱤ ᱱᱤᱛᱚᱜ ᱥᱟᱥᱛᱨᱤ ᱯᱷᱟᱨᱤᱥᱤ ᱢᱟᱨᱟᱝ ᱱᱟᱭᱠᱮ ᱠᱚ ᱯᱚᱭᱥᱟ ᱜᱷᱩᱥ ᱮᱢ ᱮᱢ ᱠᱟᱛᱮ ᱠᱚ ᱢᱮᱛᱟ ᱠᱚᱣᱟ, "ᱟᱞᱚᱯᱮ ᱞᱟᱹᱭᱟ, ᱟᱞᱚᱯᱮ ᱞᱟᱹᱭᱟ", ᱛᱤᱱᱟᱹᱜ ᱦᱚᱲ ᱜᱷᱩᱥ ᱠᱚ ᱮᱢᱟ ᱠᱚᱣᱟ? ᱢᱟ ᱞᱟᱹᱭ ᱯᱮ, ᱛᱤᱱᱟᱹᱜ ᱦᱚᱲ ᱜᱷᱩᱥ ᱠᱚ ᱮᱢᱟ ᱠᱚᱣᱟ? 500 ᱦᱚᱲ ᱜᱷᱩᱥ ᱠᱚ ᱮᱢ ᱫᱟᱲᱮᱭᱟᱠᱚᱣᱟ ᱥᱮ ᱪᱮᱫ? ᱦᱮᱸ? ᱢᱟ ᱞᱟᱹᱭ ᱯᱮ, 500 ᱦᱚᱲ ᱜᱷᱩᱥ ᱠᱚ ᱮᱢ ᱫᱟᱲᱮᱭᱟᱠᱚᱣᱟ? ᱛᱤᱱᱟᱹᱜ ᱴᱟᱠᱟ ᱢᱮᱱᱟᱜ ᱛᱟᱠᱚᱣᱟ ᱯᱟᱞᱴᱚᱱ ᱥᱤᱯᱟᱹᱦᱤ ᱴᱷᱮᱱ? ᱢᱟᱨᱟᱝ ᱱᱟᱭᱠᱮ ᱠᱚ ᱴᱷᱮᱱ ᱛᱤᱱᱟᱹᱜ ᱴᱟᱠᱟ ᱢᱮᱱᱟᱜ ᱛᱟᱠᱚᱣᱟ ᱡᱮ 500 ᱦᱚᱲ ᱠᱚ ᱮᱢᱟ ᱠᱚᱣᱟ? ᱴᱷᱤᱠ ᱜᱮᱭᱟ, ᱪᱚᱞᱚ, ᱦᱮᱸ, ᱢᱟᱱ ᱠᱮ ᱪᱚᱞᱚ 500 ᱦᱚᱲ ᱜᱷᱩᱥᱮ ᱮᱢᱟᱣᱟᱫᱮᱭᱟ, ᱠᱳᱭ ᱵᱟᱛ ᱵᱟᱝ ᱠᱟᱱᱟ᱾ ᱢᱮᱱᱠᱷᱟᱱ 500 ᱦᱚᱲ ᱡᱩᱫᱤ ᱜᱷᱩᱥᱮ ᱮᱢᱟᱣᱟᱫᱮᱭᱟ, ᱜᱷᱩᱥ ᱡᱚᱢ ᱠᱟᱛᱮ ᱨᱮᱦᱚᱸ ᱢᱤᱫᱴᱤᱡ ᱢᱟᱱᱣᱟ, 500 ᱦᱚᱲ ᱠᱷᱚᱡ ᱠᱩᱪ ᱦᱚᱲ ᱫᱚ ᱢᱚᱱᱮᱨᱮ ᱱᱚᱣᱟ ᱯᱟᱹᱛᱭᱟᱹᱜ ᱛᱟᱠᱚᱣᱟ, ᱜᱷᱩᱥ ᱡᱚᱢ ᱠᱟᱛᱮ ᱦᱚᱸ 300 ᱦᱚᱲ ᱡᱩᱫᱤ ᱞᱟᱹᱭ ᱫᱟᱲᱮᱭᱟᱜᱼᱟ, "ᱜᱷᱩᱥᱤᱧ ᱡᱚᱢ ᱠᱟᱫᱟ, ᱪᱚᱞᱚ ᱵᱟᱭ ᱵᱟᱝ ᱠᱟᱱᱟ, ᱜᱷᱩᱥ ᱛᱚᱨᱤᱧ ᱯᱟᱪᱟᱣᱟ, ᱵᱟᱹᱧ ᱞᱟᱹᱭᱟ", ᱢᱮᱱᱠᱷᱟᱱ ᱮᱱᱛᱮ ᱨᱮᱦᱚᱸ 200 ᱦᱚᱲ ᱫᱚ ᱜᱷᱩᱥ ᱡᱚᱢ ᱠᱟᱛᱮ ᱨᱮᱦᱚᱸ ᱢᱚᱱᱮ ᱨᱮ ᱯᱟᱥᱮ ᱚᱱᱟ ᱵᱟᱝ ᱯᱟᱪᱟᱜ ᱛᱟᱠᱚᱣᱟ ᱯᱚᱭᱥᱟ, ᱟᱨ ᱠᱚ ᱞᱟᱹᱭ ᱜᱮᱭᱟ, "ᱟᱨᱮ ᱵᱟᱯ ᱨᱮ ᱵᱟᱯ, ᱵᱟᱝ, ᱤᱧ ᱫᱚ ᱵᱟᱹᱧ ᱞᱟᱹᱭᱟ, ᱰᱟᱭᱨᱮᱠᱴ ᱤᱧ ᱧᱮᱞ ᱠᱟᱫᱮᱭᱟ ᱭᱤᱥᱩ ᱢᱟᱹᱥᱤ, ᱤᱧ ᱜᱷᱩᱥ ᱠᱷᱚᱡ ᱢᱚᱛᱞᱚᱵ ᱵᱟᱹᱱᱩᱜᱼᱟ, ᱭᱤᱥᱩ ᱢᱟᱹᱥᱤ ᱡᱮᱨᱮᱫ ᱜᱮᱭᱟ ᱢᱮᱱᱛᱮᱧ ᱞᱟᱹᱭᱟ᱾" ᱵᱟᱭ ᱞᱟᱹᱭᱟ? ᱞᱟᱹᱭ ᱜᱮᱭᱟ᱾ ᱟᱨᱮ ᱪᱚᱞᱚ ᱵᱷᱟᱭ, ᱜᱷᱩᱥ ᱨᱮᱱ ᱠᱟᱱᱟ ᱠᱚ, ᱜᱷᱩᱥ ᱠᱚ ᱯᱟᱪᱟᱣᱟ, 300 ᱦᱚᱲᱤᱧ ᱠᱷᱟᱴᱟᱣ ᱠᱮᱫ ᱠᱚᱣᱟ, ᱠᱳᱭ ᱵᱟᱛ ᱵᱟᱝ ᱠᱟᱱᱟ᱾ ᱢᱮᱱᱠᱷᱟᱱ ᱮᱱᱛᱮ ᱨᱮᱦᱚᱸ ᱠᱚᱢ ᱥᱮ ᱠᱚᱢ 150, 200 ᱦᱚᱲ ᱫᱚᱠᱚ ᱥᱟᱨᱮᱡᱚᱜ ᱜᱮᱭᱟ, ᱥᱟᱹᱨᱤ ᱦᱚᱲ᱾ ᱡᱮ ᱠᱚ ᱞᱟᱹᱭ ᱫᱟᱲᱮᱭᱟᱜ ᱜᱮᱭᱟ, "ᱯᱨᱚᱵᱷᱩ ᱭᱤᱥᱩ ᱢᱟᱹᱥᱤ ᱞᱮ ᱧᱮᱞ ᱟᱠᱟᱫᱮᱭᱟ, ᱥᱟᱹᱨᱤ ᱜᱮ ᱡᱤᱣᱮᱫ ᱜᱮᱭᱟ᱾" ᱵᱟᱠᱚ ᱞᱟᱹᱭᱟ? ᱯᱟᱲᱦᱟᱣ ᱟᱵᱚᱱ ᱞᱟᱦᱟ ᱥᱮᱫ᱾ ᱞᱩᱠᱟ 24 ᱚᱫᱷᱭᱟᱭ, ᱞᱩᱠᱟ 24 ᱚᱫᱷᱭᱟᱭ, 1 ᱠᱷᱚᱱ 5 ᱯᱚᱫ᱾ ᱢᱮᱱᱠᱷᱟᱱ ᱦᱟᱯᱛᱟ ᱨᱮᱭᱟᱜ ᱯᱟᱹᱦᱤᱞ ᱦᱤᱞᱳᱜ ᱟᱹᱰᱤ ᱥᱮᱛᱟᱜ ᱨᱮ ᱠᱚᱵᱚᱨ ᱴᱷᱮᱱ ᱠᱚ ᱦᱮᱡ ᱮᱱᱟ, ᱟᱠᱚ ᱠᱚ ᱛᱮᱭᱟᱨ ᱞᱮᱫ ᱢᱚᱥᱞᱟ ᱠᱚ ᱟᱹᱜᱩ ᱛᱚᱨᱟ ᱟᱱᱛᱮ᱾ ᱟᱨ ᱫᱷᱤᱨᱤ ᱫᱚ ᱠᱚᱵᱚᱨ ᱠᱷᱚᱱ ᱜᱩᱰᱨᱟᱹᱣ ᱚᱪᱚᱜ ᱟᱠᱟᱱ ᱠᱚ ᱧᱟᱢ ᱠᱮᱫᱟ᱾ ᱟᱫᱚ ᱠᱚ ᱵᱚᱞᱚᱭᱮᱱ ᱠᱷᱟᱱ ᱯᱨᱚᱵᱷᱩ ᱡᱤᱥᱩᱣᱟᱜ ᱦᱚᱲᱢᱚ ᱫᱚ ᱵᱟᱠᱚ ᱧᱟᱢ ᱞᱟᱜᱼᱟ᱾ ᱟᱨ ᱚᱱᱟ ᱨᱮᱭᱟᱜ ᱠᱚ ᱟᱹᱱᱫᱩᱜ ᱢᱟᱹᱱᱫᱩᱜᱚᱜ ᱠᱟᱱ ᱛᱟᱦᱮᱸ ᱠᱟᱱ ᱨᱮ, ᱧᱮᱞ ᱯᱮ, ᱵᱟᱨ ᱦᱚᱲ ᱦᱤᱨ ᱞᱮᱠᱟ ᱯᱤᱲᱤᱫ ᱠᱤᱪᱨᱤᱡ ᱟᱱᱛᱮ ᱩᱱᱠᱩ ᱴᱷᱮᱱ ᱠᱤᱱ ᱛᱤᱸᱜᱩᱭᱮᱱᱟ᱾ ᱠᱷᱟᱱ ᱜᱮ ᱠᱚᱵᱚᱨ ᱨᱮᱠᱚ ᱚᱸᱵᱟᱜ ᱮᱱᱟ᱾ ᱠᱷᱟᱱ ᱠᱤᱱ ᱢᱮᱛᱟᱫ ᱠᱚᱣᱟ, "ᱡᱤᱣᱤᱫᱤᱡ ᱫᱚ ᱜᱚᱡ ᱠᱚ ᱛᱟᱞᱟᱨᱮ ᱪᱮᱫᱟᱜ ᱯᱮ ᱧᱟᱢ ᱵᱟᱲᱟᱭᱮᱫᱮᱭᱟ?" ᱠᱷᱟᱱ ᱜᱮ ᱢᱮᱛᱟᱫ ᱠᱚᱣᱟᱭ ᱥᱮᱨᱢᱟ ᱫᱩᱛ, ᱡᱚ ᱜᱚᱜᱚ ᱦᱚᱲ ᱠᱚ ᱠᱚᱵᱚᱨ ᱨᱮ ᱯᱨᱚᱵᱷᱩ ᱭᱤᱥᱩ ᱢᱟᱹᱥᱤ ᱴᱷᱮᱱ ᱪᱟᱞᱟᱜ ᱞᱟᱹᱜᱤᱫ ᱛᱮ ᱥᱮᱛᱟᱜ ᱥᱮᱛᱟᱜ ᱦᱟᱢᱮᱥᱟ ᱯᱨᱚᱵᱷᱩ ᱭᱤᱥᱩ ᱢᱟᱹᱥᱤ ᱴᱷᱮᱱ ᱪᱟᱞᱟᱣ ᱠᱟᱛᱮ ᱚᱸᱰᱮ ᱢᱟᱥᱟᱞᱟ ᱠᱚ ᱥᱮ ᱟᱜᱟᱨᱵᱟᱹᱛᱤ ᱠᱚᱠᱚ ᱡᱮᱨᱮᱫ ᱦᱚᱴᱚᱣᱟᱜᱼᱟ᱾ ᱠᱟᱛᱷᱟ ᱠᱟᱱᱟ ᱥᱮ? ᱢᱟᱱ ᱠᱮ ᱪᱚᱞᱚ, ᱱᱤᱭᱟᱹ ᱠᱟᱛᱷᱟ ᱯᱟᱹᱦᱤᱞ ᱠᱷᱚᱱ ᱥᱮᱱ ᱦᱮᱡ ᱤᱫᱤ ᱠᱟᱱᱟ ᱟᱨ ᱱᱤᱛᱚᱜ ᱦᱚᱸ ᱚᱱᱟ ᱵᱚᱱ ᱠᱟᱹᱢᱤ ᱟᱹᱜᱩᱭᱮᱫ ᱠᱟᱱᱟ᱾ ᱢᱟᱱ ᱠᱮ ᱪᱚᱞᱚ, ᱟᱵᱚ ᱜᱷᱟᱨᱚᱸᱡᱽ ᱨᱮ ᱡᱟᱦᱟᱸᱭ ᱵᱟᱹᱲᱤᱡᱚᱜᱼᱟᱭ, ᱟᱵᱚ ᱜᱷᱟᱨᱚᱸᱡᱽ ᱨᱮ ᱡᱟᱦᱟᱸᱭ ᱥᱮᱱ ᱯᱟᱨᱚᱢᱚᱜᱼᱟᱭ, ᱱᱚᱣᱟ ᱫᱷᱟᱹᱨᱛᱤ ᱵᱟᱹᱜᱤᱭᱮᱜᱼᱟᱭ, ᱟᱵᱚ ᱫᱚ ᱪᱮᱫ ᱵᱚᱱ ᱪᱤᱠᱟᱹᱭᱟ? ᱡᱟᱦᱟᱸ ᱨᱮᱵᱚᱱ ᱠᱚᱵᱚᱨ ᱟᱠᱟᱫᱮᱭᱟ, ᱡᱟᱦᱟᱸ ᱨᱮ ᱠᱚᱵᱚᱨ ᱥᱛᱷᱟᱱ ᱵᱚᱱ ᱴᱷᱟᱹᱭ ᱵᱚᱱ ᱵᱮᱱᱟᱣ ᱟᱠᱟᱫᱮᱭᱟ, ᱟᱨ ᱢᱟᱱ ᱠᱮ ᱪᱚᱞᱚ ᱵᱚᱱ ᱵᱟᱭ ᱠᱮᱫᱮᱭᱟ, ᱟᱨ ᱵᱟᱭ ᱠᱮ ᱵᱟᱫ, ᱮᱱ ᱦᱤᱞᱳᱜ ᱢᱟ ᱵᱟᱭ ᱠᱮ ᱵᱟᱫ ᱫᱷᱩᱯ ᱠᱟᱱᱟ, ᱫᱷᱩᱬᱟᱹ ᱠᱟᱱᱟ, ᱥᱮ ᱟᱜᱟᱨᱵᱟᱹᱛᱤ ᱠᱟᱱᱟ, ᱥᱮ ᱢᱳᱢᱵᱟᱹᱛᱤ ᱠᱟᱱᱟ, ᱚᱱᱟ ᱩᱱᱤ ᱵᱚᱱ ᱡᱮᱨᱮᱫ ᱦᱚᱴᱚᱣᱟᱭᱟ᱾ ᱠᱟᱛᱷᱟ ᱠᱟᱱᱟ ᱥᱮ? ᱚᱱᱟ ᱩᱱᱤ ᱵᱚᱱ ᱡᱮᱨᱮᱫ ᱦᱚᱴᱚᱣᱟᱭᱟ ᱥᱮ ᱵᱚᱱ ᱥᱟᱡᱟᱣᱟ, ᱠᱚᱵᱚᱨ ᱠᱚ ᱵᱟᱦᱟ ᱢᱟᱞᱟ ᱠᱚᱵᱚᱱ ᱮᱢᱟᱣᱟ᱾ ᱠᱟᱛᱷᱟ ᱠᱟᱱᱟ ᱥᱮ? ᱥᱮᱢ ᱚᱱᱠᱟ ᱠᱟᱱ ᱜᱮᱭᱟ᱾ ᱟᱨ ᱩᱱ ᱡᱚᱠᱷᱚᱡ ᱫᱚ ᱯᱨᱚᱵᱷᱩ ᱭᱤᱥᱩ ᱢᱟᱹᱥᱤ ᱨᱮᱱ ᱡᱚ ᱜᱮ ᱩᱱᱠᱩ ᱩᱱ ᱥᱚᱢᱚᱭ ᱜᱚᱜᱚ ᱦᱚᱲ ᱠᱚ ᱛᱟᱦᱮᱸ ᱠᱟᱱᱟ, ᱢᱟᱨᱤᱭᱟᱢᱮ ᱛᱟᱦᱮᱸ ᱠᱟᱱᱟ, ᱢᱟᱜᱽᱫᱟᱞᱤᱱᱤᱭᱮ ᱛᱟᱦᱮᱸ ᱠᱟᱱᱟ, ᱥᱟᱞᱚᱢᱤᱭᱮ ᱛᱟᱦᱮᱸ ᱠᱟᱱᱟ, ᱱᱚᱣᱢᱤᱭᱮ ᱛᱟᱦᱮᱸ ᱠᱟᱱᱟ, ᱴᱷᱤᱠ ᱜᱮᱭᱟ, ᱛᱚ ᱢᱟᱨᱛᱷᱟᱭ ᱛᱟᱦᱮᱸ ᱠᱟᱱᱟ, ᱡᱚ ᱜᱮ ᱜᱚᱜᱚ ᱦᱚᱲ ᱠᱚ ᱛᱟᱦᱮᱸ ᱠᱟᱱ ᱛᱟᱦᱮᱸᱫ᱾ ᱟᱨ ᱚᱱᱠᱟ ᱜᱮ ᱩᱱᱠᱩ ᱫᱚ ᱠᱚᱵᱚᱨ ᱨᱮᱠᱚ ᱪᱟᱞᱟᱜ ᱠᱟᱱ ᱛᱟᱦᱮᱸᱫ ᱟᱨ ᱚᱱᱠᱟ ᱜᱮ ᱟᱜᱚᱨᱵᱟᱹᱛᱤ, ᱢᱳᱢᱵᱟᱛᱤ ᱠᱚᱠᱚ ᱡᱮᱨᱮᱫ ᱦᱚᱴᱚᱣᱟᱜ ᱠᱟᱱ ᱛᱟᱦᱮᱸᱫ᱾ ᱢᱮᱱᱠᱷᱟᱱ ᱯᱟᱦᱞᱟ ᱫᱤᱱ ᱯᱟᱨᱚᱢᱮᱱᱟ, ᱡᱮᱨᱮᱫ ᱦᱚᱴᱚᱣᱟᱫᱟ ᱠᱚ, ᱫᱚᱥᱟᱨ ᱫᱤᱱ ᱯᱟᱨᱚᱢᱮᱱᱟ, ᱡᱮᱨᱮᱫ ᱦᱚᱴᱚᱣᱟᱫᱟ ᱠᱚ᱾ ᱡᱚᱵ ᱛᱮᱥᱟᱨ ᱫᱤᱱ ᱠᱚ ᱪᱟᱞᱟᱜ ᱠᱟᱱᱟ, ᱡᱚᱵ ᱛᱮᱥᱟᱨ ᱫᱤᱱ ᱠᱚ ᱪᱟᱞᱟᱜ ᱠᱟᱱᱟ, ᱛᱚᱵ ᱠᱚ ᱪᱟᱞᱟᱣ ᱠᱟᱛᱮ ᱠᱚ ᱧᱮᱞᱮ ᱠᱟᱱᱟ, ᱟᱨᱮ ᱵᱟᱵᱨᱮ, ᱠᱚᱵᱚᱨ ᱨᱮᱢᱟ ᱯᱨᱚᱵᱷᱩ ᱭᱤᱥᱩ ᱢᱟᱹᱥᱤ ᱢᱟ ᱵᱟᱹᱱᱩᱜ ᱮ᱾ ᱦᱮᱸ, ᱫᱩᱣᱟᱹᱨ ᱢᱟ ᱡᱷᱤᱡ ᱜᱮᱭᱟ, ᱯᱟᱹᱦᱤᱞ ᱢᱟᱞᱮ ᱦᱤᱡᱩᱜ ᱠᱟᱱ ᱛᱟᱦᱮᱸᱫ, ᱵᱟᱦᱨᱮ ᱠᱷᱚᱡ ᱜᱮᱞᱮ ᱢᱳᱢᱵᱟᱛᱤ ᱠᱚᱞᱮ ᱡᱮᱨᱮᱫ ᱦᱚᱴᱚᱣᱟᱜ ᱠᱟᱱ ᱛᱟᱦᱮᱸᱫ, ᱟᱨ ᱛᱮᱦᱮᱧ ᱡᱮᱨᱮᱫ ᱞᱮ ᱦᱮᱡ ᱮᱱᱟ, ᱟᱨ ᱞᱮ ᱧᱮᱞᱮ ᱠᱟᱱᱟ ᱯᱨᱚᱵᱷᱩ ᱭᱤᱥᱩ ᱢᱟᱹᱥᱤ ᱵᱟᱹᱱᱩᱜ ᱮᱭᱟ᱾ ᱛᱚ ᱵᱷᱤᱛᱨᱤ ᱛᱮᱠᱚ ᱵᱚᱞᱚᱭᱮᱱᱟ, ᱫᱩᱣᱟᱹᱨ ᱡᱷᱤᱡ ᱟᱠᱟᱱ ᱠᱟᱨᱚᱱ ᱛᱮ᱾ ᱢᱮᱛᱟ ᱠᱚ, "ᱫᱮᱞᱟ ᱥᱮ, ᱫᱮᱞᱟ ᱥᱮ, ᱵᱷᱤᱛᱨᱤ ᱵᱚᱱ ᱵᱚᱞᱚᱱᱟ ᱟᱨ ᱟᱵᱚᱨᱮᱱ ᱯᱨᱚᱵᱷᱩ ᱭᱤᱥᱩ ᱢᱟᱹᱥᱤ ᱵᱚᱱ ᱧᱟᱢᱮᱭᱟ, ᱟᱵᱚᱨᱮᱱ ᱯᱨᱚᱵᱷᱩ ᱭᱤᱥᱩ ᱢᱟᱹᱥᱤ ᱵᱚᱱ ᱧᱟᱢᱮᱭᱟ ᱟᱨ ᱯᱨᱚᱵᱷᱩ ᱭᱤᱥᱩ ᱢᱟᱹᱥᱤ ᱵᱚᱱ ᱧᱮᱞᱮᱭᱟ ᱟᱨ ᱯᱨᱚᱵᱷᱩ ᱭᱤᱥᱩ ᱢᱟᱹᱥᱤ ᱨᱮ ᱟᱵᱚᱨᱮᱱ ᱯᱨᱚᱵᱷᱩ ᱭᱤᱥᱩ ᱢᱟᱹᱥᱤ ᱵᱚᱱ ᱡᱚᱴᱮᱫᱮᱭᱟ᱾" ᱛᱚ ᱡᱮᱭᱥᱮ ᱠᱚ ᱵᱚᱞᱚᱭᱮᱱᱟ ᱟᱨ ᱯᱨᱚᱵᱷᱩ ᱭᱤᱥᱩ ᱢᱟᱹᱥᱤ ᱠᱚ ᱯᱟᱸᱡᱟᱭᱮ ᱠᱟᱱᱟ ᱡᱮ ᱟᱞᱮᱨᱮᱱ ᱯᱨᱚᱵᱷᱩ ᱭᱤᱥᱩ ᱢᱟᱹᱥᱤ ᱚᱠᱟᱭᱮᱱᱟᱭ, ᱛᱚ ᱚᱸᱰᱮ ᱫᱩᱛ ᱠᱤᱱ ᱥᱚᱫᱚᱨ ᱮᱱᱟ ᱟᱨ ᱫᱩᱛ ᱠᱤᱱ ᱢᱮᱛᱟᱫ ᱠᱚᱣᱟ, "ᱟᱯᱮ ᱫᱤᱥᱟᱹᱭ ᱯᱮ, ᱞᱟᱦᱟᱨᱮ ᱞᱟᱹᱭ ᱟᱠᱟᱫ ᱯᱮ ᱛᱟᱦᱮᱸᱫ ᱮ ᱡᱮ ᱤᱧ ᱫᱚ ᱠᱟᱹᱭ ᱢᱟᱱᱣᱟ ᱞᱟᱹᱜᱤᱫ ᱛᱤᱧ ᱥᱚᱯᱨᱚᱫ ᱦᱚᱪᱚᱣᱟᱜᱼᱟ ᱟᱨ ᱠᱟᱞᱣᱟᱨᱤ ᱠᱨᱩᱥ ᱨᱤᱧ ᱜᱚᱡ ᱦᱚᱪᱚᱣᱟᱜᱼᱟ ᱟᱨ ᱯᱮ ᱫᱤᱱ ᱠᱮ ᱵᱟᱫ ᱤᱧ ᱡᱤᱣᱤᱫ ᱵᱮᱨᱮᱫᱟ᱾ ᱡᱚᱵ ᱥᱟᱱᱟᱢ ᱠᱟᱛᱷᱟᱭ ᱞᱟᱹᱭ ᱟᱠᱟᱫ ᱯᱮᱭᱟ ᱯᱨᱚᱵᱷᱩ ᱭᱤᱥᱩ ᱢᱟᱹᱥᱤ ᱯᱮ ᱫᱤᱱ ᱠᱮ ᱵᱟᱫ ᱡᱤᱣᱤᱫ ᱵᱮᱨᱮᱫᱟ, ᱡᱚᱵ ᱥᱟᱱᱟᱢ ᱠᱟᱛᱷᱟᱭ ᱞᱟᱹᱭ ᱟᱠᱟᱫ ᱯᱮᱭᱟ ᱯᱨᱚᱵᱷᱩ ᱭᱤᱥᱩ ᱢᱟᱹᱥᱤ ᱛᱟᱭᱚᱢ ᱛᱮ ᱟᱨᱚᱭ ᱡᱤᱣᱤᱫᱚᱜᱼᱟ, ᱡᱚᱵ ᱥᱟᱱᱟᱢ ᱠᱟᱛᱷᱟᱭ ᱞᱟᱹᱭ ᱟᱠᱟᱫ ᱯᱮᱭᱟ ᱯᱨᱚᱵᱷᱩ ᱭᱤᱥᱩ ᱢᱟᱹᱥᱤ ᱛᱤᱥ ᱦᱚᱸ ᱡᱟᱭᱡᱩᱜᱽ ᱠᱚᱵᱚᱨ ᱨᱮ ᱵᱟᱭ ᱥᱮᱭᱟᱜᱼᱟ, ᱛᱚ ᱯᱷᱤᱨ ᱟᱯᱮ ᱯᱨᱚᱵᱷᱩ ᱭᱤᱥᱩ ᱢᱟᱹᱥᱤ ᱱᱚᱣᱟ ᱠᱚᱵᱚᱨ ᱨᱮ ᱪᱮᱫᱟᱜ ᱯᱮ ᱥᱮᱸᱫᱽᱨᱟᱭᱮ ᱠᱟᱱᱟ?" ᱛᱚ ᱢᱩᱪᱟᱹᱫ ᱠᱟᱛᱷᱟ 6 ᱯᱚᱫ ᱨᱮ ᱚᱞ ᱟᱠᱟᱱᱟ, ᱪᱮᱫ ᱢᱮᱛᱟᱫ ᱠᱚᱣᱟ? ᱪᱮᱫ ᱢᱮᱛᱟᱫ ᱠᱚᱣᱟ? ᱵᱟᱹᱱᱩᱜ ᱜᱮᱭᱟ ᱱᱚᱰᱮ ᱫᱚ᱾ ᱦᱮᱸ᱾ ᱢᱮᱱᱠᱷᱟᱱ ᱡᱤᱣᱤᱫ ᱵᱮᱨᱮᱫ ᱱᱟᱭ᱾ ᱦᱮᱸ᱾ ᱫᱤᱥᱟᱹᱭ ᱯᱮ, ᱜᱟᱹᱞᱤᱞ ᱨᱮ ᱛᱟᱦᱮᱸ ᱠᱟᱱ ᱡᱚᱠᱷᱮᱡ ᱪᱮᱫ ᱞᱮᱠᱟ ᱞᱟᱹᱭᱟᱫ ᱯᱮ ᱛᱟᱦᱮᱸ ᱠᱟᱱᱟ? ᱦᱮᱸ᱾ ᱵᱟᱝᱢᱟ ᱢᱟᱱᱣᱟ ᱦᱚᱯᱚᱱ ᱫᱚ ᱠᱟᱹᱭ ᱦᱚᱲ ᱠᱚᱣᱟᱜ ᱛᱤ ᱨᱮ ᱥᱩᱯᱨᱩᱫ ᱦᱚᱪᱚᱜᱼᱟ, ᱠᱨᱩᱥ ᱦᱚᱪᱚᱜᱼᱟᱭ, ᱟᱨ ᱯᱮ ᱢᱟᱦᱟ ᱦᱤᱞᱳᱜ ᱨᱮ ᱡᱤᱣᱤᱫ ᱵᱮᱨᱮᱫ ᱦᱩᱭᱩᱜ ᱛᱟᱭᱟ ᱢᱮᱱᱛᱮ᱾ ᱠᱷᱟᱱ ᱜᱮ ᱩᱱᱤᱭᱟᱜ ᱠᱟᱛᱷᱟ ᱠᱚᱠᱚ ᱫᱤᱥᱟᱹ ᱠᱮᱫᱟ᱾ ᱟᱨ ᱠᱚᱵᱚᱨ ᱠᱷᱚᱱ ᱠᱚ ᱨᱩᱣᱟᱹᱲ ᱥᱮᱱ ᱠᱟᱛᱮ ᱩᱱᱠᱩ 11 ᱠᱚ ᱟᱨ ᱮᱴᱟᱜ ᱥᱟᱱᱟᱢ ᱠᱚ ᱱᱚᱣᱟ ᱠᱚ ᱠᱟᱛᱷᱟ ᱠᱚ ᱡᱟᱹᱦᱤᱨᱟᱫ ᱠᱚᱣᱟ᱾ ᱵᱟᱥ, 5 ᱯᱚᱫ, 5 ᱯᱚᱫ, 5 ᱯᱚᱫ, ᱠᱷᱟᱹᱞᱤ 5 ᱯᱚᱫ᱾ ᱠᱷᱟᱱ ᱜᱮ ᱵᱚᱛᱚᱨᱮᱱ ᱛᱮᱠᱚ ᱠᱷᱟᱱ ᱜᱮ ᱵᱚᱛᱚᱨᱮᱱ ᱛᱮᱠᱚ ᱚᱸᱵᱟᱜ ᱮᱱᱟ᱾ ᱚᱸᱵᱟᱜ ᱮᱱᱟ᱾ ᱠᱷᱟᱱ ᱠᱤᱱ ᱢᱮᱛᱟᱫ ᱠᱚᱣᱟ, ᱠᱷᱟᱱ ᱜᱮ ᱫᱩᱛ ᱮ ᱢᱮᱛᱟᱫ ᱠᱚᱣᱟ, ᱡᱤᱣᱤᱫᱤᱡ ᱫᱚ ᱜᱚᱡ ᱠᱚ ᱛᱟᱞᱟᱨᱮ ᱪᱮᱫᱟᱜ ᱯᱮ ᱧᱟᱢ ᱵᱟᱲᱟᱭᱮᱫᱮ ᱠᱟᱱᱟ? ᱫᱷᱮᱭᱟᱱ ᱟᱵᱚᱱ, ᱫᱷᱮᱭᱟᱱ ᱟᱵᱚᱱ, ᱫᱷᱮᱭᱟᱱ ᱟᱵᱚᱱ᱾ ᱱᱚᱰᱮ ᱚᱞ ᱟᱠᱟᱱᱟ, ᱜᱩᱡᱩᱜᱤᱡ ᱫᱚ ᱡᱤᱣᱤᱫᱤᱡ ᱫᱚ ᱜᱚᱡ ᱠᱚ ᱛᱟᱞᱟᱨᱮ ᱪᱮᱫᱟᱜ ᱯᱮ ᱥᱮᱸᱫᱽᱨᱟᱭᱮ ᱠᱟᱱᱟ? ᱱᱚᱰᱮ ᱫᱷᱮᱭᱟᱱ ᱦᱩᱭᱩᱜ ᱛᱟᱵᱚᱱᱟ, ᱱᱚᱰᱮ ᱚᱞ ᱟᱠᱟᱱᱟ, ᱡᱤᱣᱤᱫᱤᱡ ᱫᱚ ᱜᱚᱡ ᱠᱚ ᱛᱟᱞᱟᱨᱮ ᱪᱮᱫᱟᱜ ᱯᱮ ᱥᱮᱸᱫᱽᱨᱟᱭᱮ ᱠᱟᱱᱟ, ᱚᱞ ᱟᱠᱟᱱᱟ᱾ ᱡᱚᱵ ᱜᱚᱜᱚ ᱦᱚᱲ ᱠᱚ ᱪᱟᱞᱟᱜ ᱠᱟᱱ ᱛᱟᱦᱮᱸᱫ, ᱚᱱᱠᱟ ᱜᱮ ᱟᱠᱚ ᱠᱚ ᱫᱤᱭᱟᱹ ᱵᱟᱹᱛᱤ ᱠᱚ ᱥᱟᱡᱟᱣ ᱟᱠᱟᱫ ᱛᱟᱦᱮᱸᱫ, ᱟᱨ ᱠᱚ ᱢᱮᱱᱫᱟ, "ᱟᱵᱚᱣᱟᱜ ᱵᱤᱫ ᱵᱚᱱ ᱯᱩᱨᱟᱹᱣ ᱦᱚᱴᱚ ᱠᱟᱜᱼᱟ", ᱢᱮᱱᱠᱷᱟᱱ ᱧᱮᱞ ᱠᱮᱫᱟ ᱠᱚ ᱠᱚᱵᱚᱨ ᱫᱩᱣᱟᱹᱨ ᱡᱷᱤᱡ ᱜᱮᱭᱟ᱾ ᱟᱠᱚ ᱠᱚ ᱢᱮᱱ ᱠᱮᱫᱟ, "ᱛᱚᱵᱮ ᱤᱥᱠᱟ ᱢᱚᱛᱞᱚᱵ ᱯᱨᱚᱵᱷᱩ ᱭᱤᱥᱩ ᱢᱟᱹᱥᱤ ᱟᱵᱚᱨᱮᱱ ᱵᱷᱤᱛᱤᱨ ᱨᱮ ᱢᱮᱱᱟᱭᱟ᱾" ᱟᱨ ᱪᱟᱞᱟᱣᱮᱱᱟ ᱠᱚ, ᱟᱠᱚᱨᱮᱱ ᱯᱨᱚᱵᱷᱩ ᱭᱤᱥᱩ ᱢᱟᱹᱥᱤ ᱠᱚ ᱥᱮᱸᱫᱽᱨᱟᱭᱮ ᱠᱟᱱᱟ ᱡᱮ ᱚᱠᱟᱭᱮᱱ ᱛᱟᱞᱮᱭᱟᱭ᱾ ᱢᱮᱱᱠᱷᱟᱱ ᱫᱩᱛ ᱮ ᱢᱮᱛᱟᱫ ᱠᱚᱣᱟ, "ᱫᱤᱥᱟᱹᱭ ᱯᱮ, ᱞᱟᱦᱟ ᱦᱚᱸᱭ ᱞᱟᱹᱭ ᱟᱠᱟᱫ ᱯᱮ ᱛᱟᱦᱮᱸᱫ, ᱜᱚᱡ ᱠᱚ ᱠᱷᱚᱱᱮ ᱡᱤᱣᱤᱫ ᱵᱮᱨᱮᱫᱚᱜᱼᱟ᱾ ᱟᱨ ᱛᱮᱦᱮᱧ ᱟᱯᱮ ᱠᱚᱵᱚᱨ ᱨᱮᱯᱮ ᱦᱮᱡ ᱟᱠᱟᱱᱟ, ᱠᱚᱵᱚᱨ ᱨᱮᱯᱮ ᱦᱮᱡ ᱟᱠᱟᱱᱟ ᱡᱤᱥᱩ ᱢᱟᱹᱥᱤ ᱥᱮᱸᱫᱽᱨᱟ ᱞᱟᱹᱜᱤᱫ ᱛᱮ, ᱡᱮ ᱜᱚᱡ ᱟᱠᱟᱱ ᱛᱟᱯᱮᱭᱟᱭ᱾ ᱢᱮᱱᱠᱷᱟᱱ ᱩᱱᱤ ᱢᱟᱭ ᱞᱟᱹᱭ ᱟᱠᱟᱫ ᱯᱮᱭᱟ, ᱯᱮ ᱫᱤᱱ ᱠᱮᱵᱮᱱ ᱡᱤᱣᱤᱫ ᱵᱮᱨᱮᱫᱚᱜᱼᱟ᱾" ᱟᱨ ᱫᱩᱛ ᱮ ᱢᱮᱛᱟᱫ ᱠᱚᱣᱟ, "ᱟᱯᱮ ᱯᱨᱚᱵᱷᱩ ᱭᱤᱥᱩ ᱢᱟᱹᱥᱤ ᱫᱚ ᱡᱤᱣᱤᱫ ᱠᱚ ᱛᱟᱞᱟᱨᱮ, ᱜᱚᱡ ᱠᱚ ᱛᱟᱞᱟᱨᱮ ᱡᱤᱣᱤᱫ ᱫᱚ ᱪᱮᱫᱟᱜ ᱯᱮ ᱥᱮᱸᱫᱽᱨᱟᱭᱮ ᱠᱟᱱᱟ?" ᱠᱟᱛᱷᱟ ᱠᱟᱱᱟ ᱥᱮ? ᱜᱚᱡ ᱠᱚ ᱛᱟᱞᱟᱨᱮ ᱡᱤᱣᱤᱫ ᱫᱚ ᱪᱮᱫᱟᱜ ᱯᱮ ᱥᱮᱸᱫᱽᱨᱟᱭᱮ ᱠᱟᱱᱟ? ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱭᱤᱥᱩ ᱢᱟᱹᱥᱤ, ᱫᱩᱛ ᱠᱚᱫᱚ ᱤᱥᱚᱨ, ᱩᱱᱠᱩ ᱜᱚᱜᱚ ᱦᱚᱲ ᱠᱚᱫᱚ ᱢᱟᱨᱛᱷᱟ, ᱢᱟᱜᱽᱫᱟᱞᱤᱱᱤ, ᱢᱟᱨᱤᱭᱟᱢ, ᱩᱱᱠᱩ ᱠᱚᱫᱚ ᱪᱮᱫᱟᱜ ᱮ ᱢᱮᱛᱟᱫ ᱠᱚᱣᱟ, ᱯᱨᱚᱵᱷᱩ ᱭᱤᱥᱩ ᱢᱟᱹᱥᱤ ᱫᱚ ᱜᱚᱡ ᱠᱚ ᱛᱟᱞᱟᱨᱮ ᱪᱮᱫᱟᱜ ᱯᱮ ᱥᱮᱸᱫᱽᱨᱟᱭᱮ ᱠᱟᱱᱟ? ᱫᱷᱮᱭᱟᱱ ᱨᱮᱱᱟᱜ ᱠᱟᱛᱷᱟ ᱫᱚ ᱱᱚᱣᱟ ᱠᱟᱱᱟ, ᱯᱨᱚᱵᱷᱩ ᱭᱤᱥᱩ ᱢᱟᱹᱥᱤ ᱠᱚᱵᱚᱨ ᱨᱮᱠᱚ ᱫᱚᱦᱚ ᱞᱮᱫᱮ ᱜᱮᱭᱟ, ᱴᱷᱤᱠ ᱜᱮᱭᱟ, ᱢᱮᱱᱠᱷᱟᱱ ᱠᱚᱵᱚᱨ ᱨᱮ ᱵᱟᱭ ᱥᱟᱲᱟᱣ ᱞᱮᱱᱟ᱾ ᱯᱨᱚᱵᱷᱩ ᱭᱤᱥᱩ ᱢᱟᱹᱥᱤ ᱟᱵᱟᱨ ᱯᱮ ᱫᱤᱱ ᱠᱮ ᱵᱟᱫ ᱠᱷᱟᱹᱛᱤ ᱜᱮ ᱡᱤᱣᱤᱫ ᱵᱮᱨᱮᱫ ᱠᱚᱣᱟᱭ᱾ ᱟᱨ ᱱᱚᱣᱟ ᱠᱟᱛᱷᱟ ᱥᱟᱹᱵᱤᱫ ᱟᱠᱟᱱᱟ, ᱚᱞ ᱟᱠᱟᱱᱟ, ᱟᱨ ᱢᱟᱨᱮ ᱱᱤᱭᱚᱢ ᱨᱮᱦᱚᱸ ᱱᱟᱵᱤ ᱠᱚ ᱯᱩᱛᱷᱤ ᱨᱮ ᱚᱞ ᱟᱠᱟᱱᱟ, ᱥᱚᱯᱨᱚᱫᱚᱜᱼᱟᱭ ᱟᱨ ᱩᱱᱤ ᱫᱚᱭ ᱡᱤᱣᱤᱫ ᱵᱮᱨᱮᱫᱚᱜᱼᱟ᱾ ᱚᱱᱟ ᱫᱚ ᱠᱷᱟᱹᱴᱤ ᱠᱟᱱ ᱜᱮᱭᱟ, ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫᱚᱜᱼᱟᱭ᱾ ᱢᱮᱱᱠᱷᱟᱱ ᱛᱮᱦᱮᱧ ᱵᱚᱱ ᱧᱮᱞᱮᱫ ᱠᱟᱱᱟ, ᱩᱱᱠᱩ ᱜᱚᱜᱚ ᱦᱚᱲ ᱯᱨᱚᱵᱷᱩ ᱭᱤᱥᱩ ᱢᱟᱹᱥᱤ ᱡᱤᱣᱤᱫ ᱜᱮᱭᱟᱭ, ᱢᱮᱱᱠᱷᱟᱱ ᱪᱟᱞᱟᱣ ᱠᱟᱛᱮ ᱜᱚᱡ ᱠᱚ ᱛᱟᱞᱟ ᱨᱮᱠᱚ ᱥᱮᱸᱫᱽᱨᱟᱭᱮ ᱠᱟᱱᱟ, ᱠᱚᱵᱚᱨ ᱨᱮᱠᱚ ᱥᱮᱸᱫᱽᱨᱟᱭᱮ ᱠᱟᱱᱟ, ᱚᱠᱟᱨᱮ ᱞᱟᱥ ᱠᱚ ᱥᱟᱲᱟᱜᱼᱟ ᱚᱸᱰᱮ ᱠᱚ ᱥᱮᱸᱫᱽᱨᱟᱭᱮ ᱠᱟᱱᱟ, ᱚᱠᱟᱨᱮ ᱜᱚᱡ ᱦᱚᱲ ᱠᱚ ᱛᱚᱯᱟ ᱠᱚᱣᱟ ᱚᱸᱰᱮ ᱠᱚ ᱥᱮᱸᱫᱽᱨᱟᱭᱮ ᱠᱟᱱᱟ, ᱚᱠᱟᱨᱮ ᱜᱚᱡ ᱦᱚᱲ ᱚᱸᱰᱮ ᱪᱟᱞᱟᱣ ᱠᱟᱛᱮ ᱞᱟᱹᱭ ᱞᱮᱠᱷᱟᱡ ᱠᱚ ᱡᱮᱨᱮᱫ ᱠᱚᱣᱟ ᱥᱮ ᱠᱚ ᱨᱟᱯᱟᱜ ᱠᱚᱣᱟ, ᱥᱮ ᱚᱸᱰᱮ ᱥᱟᱢᱥᱟᱱ ᱜᱷᱟᱴ ᱠᱚ ᱵᱮᱱᱟᱣ ᱠᱟᱜᱼᱟ, ᱚᱱᱠᱟᱱ ᱡᱟᱭᱜᱟ ᱨᱮ ᱛᱮᱦᱮᱧ ᱞᱟᱹᱭ ᱞᱮᱠᱷᱟᱡ ᱫᱚ ᱭᱤᱥᱩ ᱢᱟᱹᱥᱤ ᱠᱚ ᱥᱮᱸᱫᱽᱨᱟᱭᱮ ᱠᱟᱱᱟ᱾ ᱛᱚᱵᱮ ᱩᱱ ᱡᱚᱠᱷᱚᱡ ᱢᱮᱛᱟᱫ ᱠᱚᱣᱟ, ᱟᱯᱮ ᱞᱟᱹᱭ ᱟᱠᱟᱫ ᱯᱮᱭᱟ ᱞᱟᱦᱟ ᱨᱮᱜᱮ, ᱟᱯᱮ ᱫᱚ ᱜᱚᱡ ᱠᱚ ᱛᱟᱞᱟᱨᱮ ᱪᱮᱫᱟᱜ ᱯᱮ ᱥᱮᱸᱫᱽᱨᱟᱭᱮ ᱠᱟᱱᱟ ᱡᱤᱣᱤᱫᱤᱡ ᱫᱚ? ᱠᱚᱵᱚᱨ ᱥᱛᱷᱟᱱ ᱨᱮ ᱚᱠᱚᱭ ᱠᱚ ᱛᱟᱦᱮᱱᱟ? ᱠᱚᱵᱚᱨ ᱥᱛᱷᱟᱱ ᱨᱮ, ᱥᱟᱢᱥᱟᱱ ᱜᱷᱟᱴ ᱨᱮ ᱪᱤᱞᱤ ᱠᱚ ᱛᱟᱦᱮᱱᱟ? ᱦᱮᱸ? ᱦᱮᱸ? ᱜᱚᱡ ᱦᱚᱲ ᱠᱚ ᱛᱟᱦᱮᱱᱟ, ᱠᱟᱛᱷᱟ ᱠᱟᱱᱟ ᱥᱮ? ᱛᱚᱯᱟ ᱡᱟᱭᱜᱟ ᱨᱮ, ᱥᱟᱢᱥᱟᱱ ᱡᱟᱭᱜᱟ ᱨᱮ, ᱦᱮᱸ? ᱨᱟᱯᱟᱜ ᱠᱚ ᱡᱟᱭᱜᱟ ᱨᱮ ᱪᱤᱞᱤ ᱠᱚ ᱛᱟᱦᱮᱱᱟ? ᱛᱚᱯᱟ ᱦᱚᱲ ᱠᱚ ᱛᱟᱦᱮᱱᱟ᱾ ᱛᱚᱯᱟ ᱠᱚᱣᱟᱜ ᱭᱟ ᱨᱟᱯᱟᱜ ᱟᱠᱟᱫᱮ ᱠᱷᱟᱡ ᱠᱚ ᱨᱟᱯᱟᱜᱟᱜ ᱠᱚᱭᱞᱟ ᱠᱚ ᱛᱟᱦᱮᱱᱟ, ᱠᱟᱛᱷᱟ ᱠᱟᱱᱟ ᱥᱮ? ᱟᱨ ᱴᱩᱠᱩᱡ ᱠᱚ ᱛᱟᱦᱮᱱᱟ, ᱭᱟ ᱛᱚ ᱠᱤᱪᱨᱤᱡ ᱠᱚ ᱛᱟᱦᱮᱱᱟ, ᱭᱟ ᱪᱚ ᱵᱚᱸᱜᱟ ᱵᱩᱨᱩᱣᱟᱜ ᱪᱮᱫ ᱠᱚᱠᱚ ᱤᱫᱤ ᱠᱟᱜᱼᱟ, ᱦᱟᱴᱟᱜ ᱠᱚ ᱛᱟᱦᱮᱱᱟ, ᱠᱟᱛᱷᱟ ᱠᱟᱱᱟ ᱥᱮ? ᱠᱟᱛᱷᱟ ᱠᱟᱱᱟ ᱥᱮ? ᱤᱥᱠᱮ ᱵᱟᱫ ᱢᱟᱱ ᱠᱮ ᱪᱚᱞᱚ ᱡᱟᱦᱟᱸ ᱨᱮ ᱠᱚᱵᱚᱨ ᱥᱛᱷᱟᱱ ᱢᱮᱱᱟᱜᱼᱟ, ᱥᱟᱢᱥᱟᱱ ᱜᱷᱟᱴ ᱢᱮᱱᱟᱜᱼᱟ, ᱡᱟᱦᱟᱸ ᱨᱮᱠᱚ ᱛᱚᱯᱟ ᱟᱠᱟᱫ ᱠᱚᱣᱟ, ᱚᱸᱰᱮ ᱫᱚ ᱠᱷᱟᱹᱞᱤ ᱛᱚᱯᱟ ᱟᱨ ᱛᱚᱯᱟ ᱜᱮ ᱛᱟᱦᱮᱱᱟ, ᱠᱟᱛᱷᱟ ᱠᱟᱱᱟ ᱥᱮ? ᱚᱸᱰᱮ ᱢᱟ ᱛᱚᱯᱟ ᱠᱮ ᱟᱞᱟᱣᱟ ᱮᱴᱟᱜᱟᱜ ᱢᱟ ᱵᱟᱝ ᱛᱟᱦᱮᱱ᱾ ᱛᱚᱯᱟ ᱠᱮ ᱟᱞᱟᱣᱟ ᱡᱟᱦᱟᱸᱭᱟᱜ ᱢᱟ ᱚᱸᱰᱮ ᱢᱟ ᱫᱩᱲᱩᱵ ᱛᱤᱸᱜᱩᱱ ᱡᱟᱭᱜᱟ ᱭᱟ ᱛᱚ ᱜᱤᱛᱤᱡ ᱡᱟᱭᱜᱟ ᱢᱟ ᱵᱟᱝ ᱛᱟᱦᱮᱱ, ᱛᱟᱦᱮᱱᱟ? ᱵᱟᱝ ᱛᱟᱦᱮᱱᱟ᱾ ᱚᱸᱰᱮ ᱢᱟ ᱜᱚᱡ ᱦᱚᱲ ᱨᱮᱱᱟᱜ ᱡᱟᱭᱜᱟ ᱠᱟᱱᱟ, ᱡᱤᱣᱤᱫ ᱦᱚᱲ ᱫᱚ ᱚᱸᱰᱮ ᱵᱟᱠᱚ ᱛᱟᱦᱮᱸ, ᱵᱟᱠᱚ ᱪᱟᱞᱟᱜᱼᱟ, ᱵᱟᱠᱚ ᱛᱟᱦᱮᱱᱟ, ᱵᱟᱠᱚ ᱜᱤᱛᱤᱡᱟ, ᱵᱟᱠᱚ ᱡᱚᱢ ᱧᱩᱭᱟ, ᱠᱟᱛᱷᱟ ᱠᱟᱱᱟ ᱥᱮ? ᱟᱨ ᱚᱸᱰᱮ ᱫᱚ ᱞᱟᱹᱭ ᱞᱮᱠᱷᱟᱡ ᱜᱚᱡ ᱦᱚᱲ ᱠᱚ ᱛᱟᱦᱮᱱ ᱠᱟᱱ ᱠᱟᱨᱚᱱ ᱛᱮ, ᱚᱸᱰᱮ ᱫᱚ ᱛᱚᱯᱟ ᱡᱟᱭᱜᱟ ᱠᱟᱱ ᱠᱟᱨᱚᱱ ᱛᱮ, ᱟᱨ ᱚᱸᱰᱮ ᱫᱚ ᱟᱹᱰᱤ ᱦᱚᱲ ᱟᱭᱢᱟ ᱨᱚᱠᱚᱢ ᱠᱟᱹᱭ ᱡᱟᱞᱟᱛᱮ, ᱟᱹᱰᱤ ᱦᱚᱲ ᱟᱭᱢᱟ ᱨᱚᱠᱚᱢ ᱵᱟᱹᱲᱤᱡ ᱠᱟᱛᱮ ᱠᱚ ᱜᱚᱡ ᱠᱟᱜ ᱠᱟᱨᱚᱱ ᱛᱮ, ᱞᱟᱹᱭ ᱞᱮᱠᱷᱟᱱ ᱚᱸᱰᱮᱱᱟᱜ ᱩᱱᱠᱩᱣᱟᱜ ᱞᱟᱹᱭ ᱞᱮᱠᱷᱟᱱ ᱫᱩᱥᱴ ᱠᱟᱹᱢᱤ ᱨᱮᱱᱟᱜ ᱟᱛᱢᱟ ᱦᱚᱸ ᱵᱷᱟᱴᱠᱟᱜ ᱛᱮᱜᱮ ᱛᱟᱦᱮᱱᱟ, ᱥᱟᱱᱛᱟᱜ ᱛᱮᱜᱮ ᱠᱚ ᱛᱟᱦᱮᱱᱟ᱾ ᱟᱨ ᱚᱱᱠᱟᱱ ᱡᱟᱭᱜᱟ ᱨᱮ ᱪᱤᱞᱤ ᱠᱚ ᱛᱟᱦᱮᱱᱟ? ᱵᱷᱩᱛ ᱠᱚ ᱛᱟᱦᱮᱱᱟ᱾ ᱚᱱᱠᱟᱱ ᱡᱟᱭᱜᱟ ᱨᱮ ᱪᱤᱞᱤ ᱠᱚ ᱛᱟᱦᱮᱱᱟ? ᱵᱷᱩᱛ ᱠᱚ ᱛᱟᱦᱮᱱᱟ᱾ ᱟᱨ ᱚᱱᱠᱟ ᱡᱟᱭᱜᱟ ᱨᱮ ᱪᱤᱞᱤ ᱠᱚ ᱛᱟᱦᱮᱱᱟ? ᱵᱮᱥᱟᱯᱟ ᱡᱤᱣ ᱫᱩᱥᱴ ᱠᱚ ᱛᱟᱦᱮᱱᱟ᱾ ᱠᱟᱛᱷᱟ ᱠᱟᱱᱟ ᱥᱮ? ᱚᱱᱟᱛᱮ ᱢᱤᱫᱴᱤᱡ ᱡᱚᱭ ᱛᱟᱦᱮᱸ ᱠᱟᱱᱟ, ᱢᱤᱫᱴᱤᱡ ᱡᱚ ᱫᱩᱥᱴ ᱟᱛᱢᱟ ᱛᱮ ᱥᱟᱣᱟᱨ ᱟᱠᱟᱱ ᱛᱟᱦᱮᱸᱫ, ᱵᱮᱥᱟᱯᱟ ᱡᱤᱣ ᱛᱮ ᱥᱟᱣᱟᱨ ᱟᱠᱟᱱ ᱛᱟᱦᱮᱸᱫ ᱢᱤᱫᱴᱤᱡ ᱵᱟᱵᱟ ᱦᱚᱲ᱾ ᱟᱨ ᱩᱱᱤ ᱪᱮᱫ ᱠᱚ ᱪᱤᱠᱟᱹᱭ ᱛᱟᱦᱮᱸᱫ? ᱥᱤᱠᱲᱤ ᱠᱚᱛᱮ ᱠᱚ ᱛᱚᱞᱮ ᱛᱟᱦᱮᱸᱫ᱾ ᱟᱨ ᱚᱲᱟᱜ ᱨᱮ ᱵᱟᱭ ᱫᱩᱲᱩᱵ ᱛᱟᱦᱮᱱᱟ, ᱚᱲᱟᱜ ᱨᱮ ᱵᱟᱭ ᱫᱩᱲᱩᱵᱼᱟ, ᱵᱟᱭ ᱜᱤᱛᱤᱡᱼᱟ, ᱵᱟᱭ ᱛᱤᱸᱜᱩᱱᱟ᱾ ᱟᱨ ᱩᱱᱤ ᱥᱤᱠᱲᱤ ᱠᱚᱠᱚ ᱛᱚᱞ ᱛᱮᱠᱚ ᱠᱚᱵᱽᱡᱟ ᱠᱟᱭᱟ ᱚᱲᱟᱜ ᱨᱮ᱾ ᱟᱨ ᱢᱮᱱᱛᱮ ᱨᱮᱦᱚᱸ ᱥᱤᱠᱲᱤ ᱠᱚ ᱪᱤᱠᱟᱹᱭᱟ, ᱦᱩᱢᱪᱟᱹ ᱠᱟᱛᱮ ᱛᱚᱯᱟᱜᱟᱭ᱾ ᱟᱨ ᱛᱚᱯᱟᱜ ᱠᱟᱛᱮ ᱩᱱᱤ ᱫᱚ ᱚᱠᱟᱨᱮ ᱛᱟᱦᱮᱱ ᱠᱟᱱ ᱛᱟᱦᱮᱸᱫ? ᱚᱠᱟᱨᱮ ᱛᱟᱦᱮᱱ ᱠᱟᱱ ᱛᱟᱦᱮᱸᱫ? ᱛᱚᱯᱟ ᱫᱟᱸᱫᱮᱨ᱾ ᱩᱱᱤ ᱫᱚ ᱚᱠᱚᱭ ᱠᱟᱱ ᱛᱟᱦᱮᱸᱫ? ᱯᱟᱜᱽᱞᱟ ᱠᱟᱱ ᱛᱟᱦᱮᱸᱫ᱾ ᱚᱠᱚᱭ ᱠᱟᱱ ᱛᱟᱦᱮᱸᱫ? ᱵᱷᱩᱛ ᱪᱟᱯᱟᱲ ᱟᱠᱟᱫᱮ ᱦᱚᱲ, ᱵᱚᱸᱜᱟ ᱪᱟᱯᱟᱲ ᱟᱠᱟᱫᱮ ᱦᱚᱲ, ᱵᱟᱹᱲᱤᱡ ᱡᱮ ᱥᱟᱣᱟᱨ ᱟᱠᱟᱫᱮ ᱦᱚᱲ᱾ ᱚᱠᱟᱨᱮ ᱛᱟᱦᱮᱱ ᱠᱟᱱᱟ ᱩᱱᱤ? ᱛᱚᱯᱟ ᱫᱟᱸᱫᱮᱨ ᱨᱮ ᱛᱟᱦᱮᱱ ᱠᱟᱱᱟ᱾ ᱚᱸᱰᱮ ᱜᱮ ᱢᱚᱡᱽ ᱮ ᱟᱹᱭᱠᱟᱹᱣ ᱮᱫᱟ, ᱩᱠᱩ ᱠᱚᱜ ᱠᱟᱱᱟᱭ, ᱩᱱᱠᱩ ᱥᱟᱞᱟᱜ ᱜᱤᱛᱤᱡ ᱠᱚᱜ ᱠᱟᱱᱟ᱾ ᱟᱨ ᱩᱱᱠᱩᱣᱟᱜ ᱫᱩᱥ ᱨᱮᱱᱟᱜ ᱟᱛᱢᱟ ᱜᱮ ᱩᱱᱤ ᱪᱮᱛᱟᱱ ᱨᱮ ᱠᱟᱵᱽᱡᱟᱣ ᱟᱠᱟᱱᱟ᱾ ᱟᱨ ᱩᱱᱠᱩ ᱜᱮ ᱚᱸᱰᱮ ᱠᱚ ᱟᱹᱪᱩᱨᱮ ᱠᱟᱱᱟ᱾ ᱢᱮᱱᱠᱷᱟᱱ ᱩᱱᱠᱩ ᱠᱚ ᱥᱚᱪᱟᱭᱮᱫ ᱛᱟᱦᱮᱱᱟ, ᱚᱲᱟᱜ ᱦᱚᱲ ᱟᱞᱮ ᱫᱚ ᱚᱲᱟᱜ ᱞᱮ ᱟᱹᱜᱩᱭᱮᱭᱟ, ᱵᱟᱞᱮ ᱫᱟᱹᱲ ᱦᱚᱪᱚᱣᱟᱭᱟ, ᱥᱤᱠᱲᱤ ᱠᱚᱛᱮ ᱛᱚᱞ ᱠᱟᱛᱮ ᱞᱮ ᱫᱚᱦᱚ ᱠᱟᱭᱟ ᱟᱨ ᱟᱞᱮ ᱡᱟᱦᱟᱱᱟᱜ ᱠᱟᱛᱷᱟ ᱞᱮ ᱥᱟᱢᱡᱷᱟᱣ ᱫᱟᱲᱮᱭᱟᱭᱟ, ᱡᱤᱥᱩ ᱢᱟᱹᱥᱤᱭᱟᱜ ᱠᱟᱛᱷᱟ ᱞᱮ ᱞᱟᱹᱭ ᱫᱟᱲᱮᱭᱟᱭᱟ᱾ ᱢᱮᱱᱠᱷᱟᱱ ᱫᱩᱥ ᱨᱮᱱᱟᱜ ᱱᱩᱱᱟᱹᱜ ᱵᱟᱹᱲᱤᱡ ᱠᱟᱹᱢᱤ ᱠᱟᱱᱟ, ᱚᱱᱟ ᱥᱤᱠᱲᱤ ᱠᱚᱦᱚᱸᱭ ᱛᱚᱯᱟᱜᱮᱫ ᱛᱟᱦᱮᱸ ᱠᱟᱱᱟ᱾ ᱟᱨ ᱚᱠᱟᱨᱮ ᱪᱟᱞᱟᱜ ᱠᱟᱱ ᱛᱟᱦᱮᱸᱫ? ᱠᱚᱵᱚᱨ ᱥᱛᱷᱟᱱᱮ ᱪᱟᱞᱟᱜ ᱠᱟᱱ ᱛᱟᱦᱮᱸᱫ᱾ ᱚᱠᱟᱨᱮ ᱪᱟᱞᱟᱜ ᱠᱟᱱ ᱛᱟᱦᱮᱸᱫ? ᱠᱚᱵᱚᱨ ᱥᱛᱷᱟᱱᱮ ᱪᱟᱞᱟᱜ ᱠᱟᱱ ᱛᱟᱦᱮᱸᱫ᱾ ᱟᱨ ᱛᱮᱦᱮᱧ ᱫᱚ ᱜᱚᱜᱚ ᱦᱚᱲ ᱠᱚᱧ ᱢᱮᱛᱟᱣ ᱠᱟᱱᱟ, ᱠᱚᱵᱚᱨ ᱨᱮᱫᱚ ᱪᱮᱫᱟᱜ ᱤᱥᱩ ᱢᱟᱹᱥᱤ ᱫᱚᱯᱮ ᱥᱮᱸᱫᱽᱨᱟᱭᱮ ᱠᱟᱱᱟ? ᱠᱚᱵᱚᱨ ᱫᱚ ᱪᱤᱞᱤ ᱠᱚ ᱛᱟᱦᱮᱱᱟ? ᱜᱚᱡ ᱠᱚᱠᱚ ᱛᱟᱦᱮᱱᱟ, ᱫᱩᱥᱴ ᱠᱚᱠᱚ ᱛᱟᱦᱮᱱᱟ, ᱵᱟᱹᱲᱤᱡ ᱡᱤᱣᱤ ᱠᱚᱠᱚ ᱛᱟᱦᱮᱱᱟ, ᱵᱟᱹᱲᱤᱡ ᱟᱛᱢᱟ ᱠᱚᱠᱚ ᱛᱟᱦᱮᱱᱟ᱾ ᱛᱚ ᱡᱤᱣᱤ ᱫᱤᱱ ᱦᱤᱞᱳᱜ ᱪᱮᱫᱟᱜ ᱯᱮ ᱥᱮᱸᱫᱽᱨᱟᱭᱮ ᱠᱟᱱᱟ? ᱛᱚ ᱚᱸᱰᱮ ᱠᱷᱚᱱ ᱨᱩᱣᱟᱹᱲ ᱦᱩᱭᱮᱱ ᱛᱟᱠᱚᱣᱟ᱾ ᱟᱨ ᱛᱚ ᱪᱮᱞᱟ ᱠᱚ ᱥᱟᱞᱟᱜ ᱠᱚ ᱧᱟᱯᱟᱢ ᱮᱱᱟ᱾ ᱟᱨ ᱠᱚ ᱢᱮᱱ ᱠᱮᱫᱟ, "ᱭᱤᱥᱩ ᱢᱟᱹᱥᱤ ᱵᱮᱨᱮᱫ ᱟᱠᱟᱱᱟ᱾" ᱪᱤᱠᱟᱹ ᱟᱠᱟᱱᱟᱭ? ᱭᱤᱥᱩ ᱢᱟᱹᱥᱤ ᱵᱮᱨᱮᱫ ᱟᱠᱟᱱᱟ᱾ ᱤᱧ ᱟᱨ ᱟᱢ ᱛᱮᱦᱮᱧ ᱯᱨᱚᱵᱷᱩ ᱭᱤᱥᱩ ᱢᱟᱹᱥᱤ ᱚᱠᱟ ᱨᱮᱵᱚᱱ ᱯᱟᱸᱡᱟᱭᱮ ᱠᱟᱱᱟ? ᱤᱧ ᱟᱨ ᱟᱢ ᱛᱮᱦᱮᱧ ᱯᱨᱚᱵᱷᱩ ᱭᱤᱥᱩ ᱢᱟᱹᱥᱤ ᱚᱠᱟ ᱨᱮᱵᱚᱱ ᱥᱮᱸᱫᱽᱨᱟᱭᱮ ᱠᱟᱱᱟ? ᱤᱧ ᱟᱨ ᱟᱢ ᱛᱮᱦᱮᱧ ᱯᱨᱚᱵᱷᱩ ᱭᱤᱥᱩ ᱢᱟᱹᱥᱤ ᱚᱠᱟ ᱠᱚᱨᱮ ᱵᱚᱱ ᱯᱟᱸᱡᱟ ᱵᱟᱲᱟ ᱟᱹᱪᱩᱨᱮ ᱠᱟᱱᱟ? ᱚᱠᱟ ᱨᱮᱵᱚᱱ ᱥᱮᱸᱫᱽᱨᱟ ᱵᱟᱲᱟᱭᱮ ᱠᱟᱱᱟ? ᱚᱠᱟ ᱨᱮᱵᱚᱱ ᱧᱟᱢ ᱵᱟᱲᱟᱭᱮ ᱠᱟᱱᱟ? ᱯᱨᱚᱵᱷᱩ ᱭᱤᱥᱩ ᱢᱟᱹᱥᱤ ᱚᱠᱟ ᱨᱮᱵᱚᱱ ᱛᱚᱞᱟᱥ ᱵᱟᱲᱟᱭᱮ ᱠᱟᱱᱟ? ᱢᱮᱱᱠᱷᱟᱱ ᱯᱨᱚᱵᱷᱩ ᱭᱤᱥᱩ ᱢᱟᱹᱥᱤ ᱫᱚ ᱛᱮᱦᱮᱧ ᱜᱚᱡ ᱠᱚ ᱛᱟᱞᱟ ᱨᱮᱫᱚ ᱵᱟᱹᱱᱩᱜ ᱮᱭᱟ᱾ ᱯᱨᱚᱵᱷᱩ ᱭᱤᱥᱩ ᱢᱟᱹᱥᱤ ᱫᱚ ᱡᱤᱣᱤᱫ ᱜᱮᱭᱟ᱾ ᱟᱨ ᱩᱱᱤ ᱫᱚ ᱦᱟᱢᱮᱥᱟ ᱡᱤᱣᱤᱫ ᱦᱚᱲ ᱠᱚ ᱛᱟᱞᱟ ᱨᱮ ᱛᱟᱦᱮᱱ ᱥᱟᱱᱟᱭᱮ ᱠᱟᱱᱟ᱾ ᱚᱠᱟ ᱨᱮ ᱛᱟᱦᱮᱱ ᱥᱟᱱᱟᱭᱮ ᱠᱟᱱᱟ? ᱡᱤᱣᱤᱫ ᱦᱚᱲ ᱠᱚ ᱛᱟᱞᱟ ᱨᱮ ᱛᱟᱦᱮᱱ ᱥᱟᱱᱟᱭᱮ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱠᱟᱱᱟ, ᱤᱥᱚᱨ ᱵᱚᱱ ᱥᱟᱨᱦᱟᱣᱟᱭ ᱢᱟ, ᱴᱷᱤᱠ ᱥᱚᱢᱚᱭ ᱨᱮ ᱯᱨᱚᱵᱷᱩ ᱭᱤᱥᱩ ᱢᱟᱹᱥᱤ ᱵᱚᱱ ᱵᱟᱲᱟᱭ ᱠᱮᱫᱮᱭᱟ, ᱴᱷᱤᱠ ᱥᱚᱢᱚᱭ ᱨᱮ ᱯᱨᱚᱵᱷᱩ ᱭᱤᱥᱩ ᱢᱟᱹᱥᱤ ᱥᱮ ᱢᱚᱱᱮ ᱵᱚᱱ ᱟᱹᱪᱩᱨ ᱠᱮᱫᱟ, ᱟᱨ ᱛᱮᱦᱮᱧ ᱯᱨᱚᱵᱷᱩ ᱭᱤᱥᱩ ᱢᱟᱹᱥᱤ ᱵᱚᱱ ᱯᱟᱹᱛᱭᱟᱹᱣ ᱟᱠᱟᱫᱮᱭᱟ, ᱟᱨ ᱩᱱᱤ ᱡᱤᱣᱤᱫ ᱯᱨᱚᱵᱷᱩ ᱨᱮᱵᱚᱱ ᱯᱟᱹᱛᱭᱟᱹᱣ ᱠᱟᱱᱟ, ᱚᱠᱚᱭ ᱫᱚ ᱛᱮᱦᱮᱧᱮ ᱡᱤᱣᱤᱫ ᱵᱮᱨᱮᱫ ᱟᱠᱟᱱᱟ, ᱟᱨ ᱭᱩᱜᱟᱱᱩᱭᱩᱜ ᱫᱷᱟᱹᱵᱤᱡ, ᱡᱟᱭᱡᱩᱜᱽ ᱦᱟᱹᱵᱤᱡ ᱩᱱᱤ ᱫᱚ ᱪᱤᱠᱟ ᱜᱮᱭᱟᱭ? ᱡᱤᱣᱤᱫ ᱜᱮᱭᱟᱭ᱾ ᱪᱤᱠᱟ ᱜᱮᱭᱟᱭ? ᱡᱤᱣᱤᱫ ᱜᱮᱭᱟᱭ᱾ ᱚᱱᱠᱟ ᱞᱮᱠᱟᱱ ᱯᱨᱚᱵᱷᱩ ᱵᱚᱱ ᱯᱟᱹᱛᱭᱟᱹᱣ ᱟᱠᱟᱫᱮᱭᱟ᱾ ᱢᱮᱱᱠᱷᱟᱱ ᱫᱤᱥᱟᱹ ᱦᱩᱭᱩᱜᱼᱟ, ᱡᱚᱵ ᱯᱨᱚᱵᱷᱩ ᱭᱤᱥᱩ ᱢᱟᱹᱥᱤ ᱵᱟᱵᱚᱱ ᱯᱟᱹᱛᱭᱟᱹᱣ ᱟᱠᱟᱫᱮ ᱛᱟᱦᱮᱸᱫ, ᱩᱱ ᱡᱚᱠᱷᱚᱡ ᱯᱨᱚᱵᱷᱩ ᱭᱤᱥᱩ ᱢᱟᱹᱥᱤ ᱚᱠᱟ ᱨᱮᱵᱚᱱ ᱯᱟᱸᱡᱟᱭᱮ ᱠᱟᱱ ᱛᱟᱦᱮᱸᱫ? ᱜᱚᱡ ᱠᱚ ᱛᱟᱞᱟ ᱨᱮᱵᱚᱱ ᱯᱟᱸᱡᱟᱭᱮ ᱠᱟᱱ ᱛᱟᱦᱮᱸᱫ᱾ ᱚᱠᱟ ᱨᱮᱵᱚᱱ ᱯᱟᱸᱡᱟᱭᱮ ᱠᱟᱱ ᱛᱟᱦᱮᱸᱫ? ᱜᱚᱡ ᱠᱚ ᱛᱟᱞᱟ ᱨᱮᱵᱚᱱ ᱯᱟᱸᱡᱟᱭᱮ ᱠᱟᱱ ᱛᱟᱦᱮᱸᱫ᱾ ᱯᱨᱚᱵᱷᱩ ᱭᱤᱥᱩ ᱢᱟᱹᱥᱤ ᱵᱟᱝ ᱵᱟᱲᱟᱭ ᱞᱟᱦᱟᱨᱮ ᱚᱠᱟ ᱨᱮᱵᱚᱱ ᱥᱮᱸᱫᱽᱨᱟᱭᱮ ᱠᱟᱱ ᱛᱟᱦᱮᱸᱫ ᱯᱨᱚᱵᱷᱩ ᱭᱤᱥᱩ ᱢᱟᱹᱥᱤ? ᱜᱚᱡ ᱠᱚ ᱛᱟᱞᱟᱨᱮ᱾ ᱚᱠᱟᱨᱮ? ᱜᱚᱡ ᱠᱚ ᱛᱟᱞᱟᱨᱮ᱾ ᱟᱵᱚ ᱜᱚᱲᱚ ᱧᱟᱢ ᱞᱟᱹᱜᱤᱫ ᱛᱮ, ᱟᱵᱚ ᱡᱟᱦᱟᱱᱟᱜ ᱵᱷᱟᱹᱞᱟᱹᱭ ᱧᱟᱢ ᱞᱟᱹᱜᱤᱫ ᱛᱮ, ᱟᱵᱚ ᱡᱟᱦᱟᱱᱟᱜ ᱵᱟᱝ ᱯᱩᱨᱟᱹᱜ ᱠᱟᱹᱢᱤ ᱧᱮᱞ ᱟᱵᱚᱱ, ᱟᱞᱮ ᱚᱠᱚᱭ ᱯᱩᱨᱟᱹᱣ ᱫᱟᱲᱮᱭᱟᱞᱮᱭᱟᱭ, ᱚᱱᱟ ᱠᱚ ᱧᱮᱞ ᱠᱟᱛᱮᱫ ᱟᱵᱚ ᱫᱚ ᱚᱠᱟ ᱠᱚᱨᱮ ᱵᱚᱱ ᱵᱚᱸᱜᱟ ᱵᱩᱨᱩᱭᱮᱫ ᱛᱟᱦᱮᱸᱫ? ᱞᱟᱹᱴᱩ ᱞᱟᱹᱴᱩ ᱵᱩᱨᱩ ᱠᱚ ᱧᱮᱞ ᱠᱟᱛᱮᱫ ᱵᱩᱨᱩ ᱨᱮᱵᱚᱱ ᱵᱚᱸᱜᱟᱭᱮᱫ ᱛᱟᱦᱮᱸᱫ᱾ ᱚᱠᱟ ᱨᱮᱵᱚᱱ ᱵᱚᱸᱜᱟᱭᱮᱫ ᱛᱟᱦᱮᱸᱫ? ᱵᱩᱨᱩ ᱨᱮᱵᱚᱱ ᱵᱚᱸᱜᱟᱭᱮᱫ ᱛᱟᱦᱮᱸᱫ᱾ ᱟᱵᱚᱣᱟᱜ ᱢᱮᱱ ᱨᱮᱱᱟᱜ ᱢᱚᱛᱞᱚᱵ ᱠᱟᱱᱟ, ᱡᱩᱫᱤ ᱞᱟᱹᱴᱩ ᱵᱩᱨᱩᱧ ᱵᱚᱸᱜᱟᱣᱟᱭᱟ, ᱢᱟᱨᱟᱝ ᱵᱩᱨᱩᱧ ᱵᱚᱸᱜᱟᱣᱟᱭᱟ, ᱛᱚᱵᱮ ᱚᱠᱚᱭ ᱜᱚᱲᱚ ᱫᱟᱲᱮᱭᱟᱹᱧᱟᱭ? ᱢᱟᱨᱟᱝ ᱵᱩᱨᱩ ᱜᱮ ᱜᱚᱲᱚ ᱫᱟᱲᱮᱭᱟᱹᱧᱟᱭ᱾ ᱪᱮᱫᱟᱜ ᱥᱮ ᱢᱟᱨᱟᱝ ᱜᱮᱭᱟᱭ ᱛᱚ, ᱢᱟᱨᱟᱝ ᱜᱮᱭᱟᱭ ᱛᱚ, ᱢᱟᱨᱟᱝ ᱦᱚᱲ ᱜᱮᱛᱚᱭ ᱜᱚᱲᱚ ᱫᱟᱲᱮᱭᱟᱹᱧᱟᱹ, ᱠᱟᱹᱴᱤᱡ ᱦᱚᱲᱮ ᱜᱚᱲᱚ ᱫᱟᱲᱮᱭᱟᱹᱧᱟᱹ ᱥᱮ ᱪᱮᱫ? ᱦᱮᱸ, ᱢᱟᱨᱟᱝ ᱦᱚᱲ ᱜᱮᱛᱚᱭ ᱜᱚᱲᱚ ᱫᱟᱲᱮᱭᱟᱹᱧᱟᱹ, ᱤᱧ ᱫᱚ ᱠᱟᱹᱴᱤᱡ ᱦᱚᱲᱮ ᱜᱚᱲᱚ ᱫᱟᱲᱮᱭᱟᱹᱧᱟᱹ? ᱟᱫᱚ ᱵᱩᱨᱩ ᱫᱚ ᱡᱩᱫᱤ ᱞᱟᱹᱴᱩ ᱜᱤᱧ ᱧᱮᱞᱟ, ᱛᱚᱵᱮ ᱞᱟᱹᱴᱩ ᱵᱩᱨᱩ ᱜᱮ ᱛᱷᱚᱨᱮ ᱜᱚᱲᱚ ᱫᱟᱲᱮᱭᱟᱹᱧᱟᱹ᱾ ᱠᱟᱹᱴᱤᱡ ᱵᱩᱨᱩ ᱫᱚ, ᱠᱟᱹᱴᱤᱡ ᱫᱚ ᱚᱠᱚᱭ ᱜᱚᱲᱚ ᱟᱹᱧᱟᱹ? ᱜᱚᱲᱚ ᱫᱟᱲᱮᱭᱟᱹᱧᱟᱹᱭ? ᱵᱟᱝ ᱜᱚ, ᱵᱟᱭ ᱜᱚᱲᱚ ᱫᱟᱲᱮᱭᱟᱹᱧᱟᱹ, ᱵᱟᱭ ᱜᱚᱲᱚ ᱫᱟᱲᱮᱭᱟᱹᱧᱟᱹ᱾ ᱛᱚ ᱚᱱᱟ ᱤᱭᱟᱹᱛᱮ ᱟᱵᱚᱨᱮᱱ ᱦᱟᱯᱲᱟᱢ ᱠᱚ ᱠᱷᱟᱹᱞᱤ ᱞᱟᱹᱴᱩ ᱞᱟᱹᱴᱩ ᱵᱩᱨᱩ ᱠᱚ ᱥᱮᱸᱫᱽᱨᱟᱭᱟ ᱟᱨ ᱞᱟᱹᱴᱩ ᱞᱟᱹᱴᱩ ᱵᱩᱨᱩ ᱜᱮᱠᱚ ᱯᱩᱡᱟᱹᱣᱟᱜᱼᱟ᱾ ᱪᱮᱫ ᱠᱚ ᱪᱤᱠᱟᱹᱣᱟᱜᱼᱟ? ᱯᱩᱡᱟᱹᱣᱟᱜᱼᱟ ᱠᱚ᱾ ᱱᱚᱣᱟ ᱞᱟᱹᱜᱤᱫ ᱛᱮᱠᱚ ᱯᱩᱡᱟᱹᱣᱟᱜᱼᱟ, ᱥᱮ ᱞᱟᱹᱴᱩ ᱵᱩᱨᱩ ᱫᱚ ᱟᱞᱮ ᱪᱤᱠᱟᱹ ᱫᱟᱲᱮᱭᱟᱭ? ᱜᱚᱲᱚ ᱟᱞᱮᱭᱟᱭ᱾ ᱠᱟᱛᱷᱟ ᱠᱟᱱᱟ ᱥᱮ? ᱤᱥᱠᱮ ᱵᱟᱫ ᱞᱟᱹᱴᱩ ᱞᱟᱹᱴᱩ ᱪᱟᱹᱴᱟᱹᱱᱤ ᱫᱷᱤᱨᱤ ᱠᱚᱠᱚ ᱥᱮᱸᱫᱽᱨᱟ ᱵᱟᱲᱟᱭᱟ᱾ ᱠᱟᱛᱷᱟ ᱠᱟᱱᱟ ᱥᱮ? ᱥᱮᱬᱟ ᱫᱷᱤᱨᱤ ᱠᱟᱱᱟ ᱛᱚ, ᱥᱮᱬᱟ ᱪᱟᱹᱴᱟᱹᱱᱤ ᱠᱟᱱᱟ ᱛᱚ᱾ ᱟᱨ ᱤᱥᱠᱮ ᱵᱟᱫ ᱠᱚ ᱪᱮᱫ ᱠᱚ ᱪᱤᱠᱟᱹᱭᱟ? ᱚᱱᱟ ᱥᱮᱬᱟ ᱪᱟᱹᱴᱟᱹᱱᱤ ᱫᱷᱤᱨᱤ ᱠᱚᱠᱚ ᱰᱚᱵᱚᱜ ᱵᱟᱲᱟᱣᱟᱜᱼᱟ ᱟᱨ ᱠᱚ ᱵᱚᱸᱜᱟ ᱵᱟᱲᱟᱣᱟᱜᱼᱟ᱾ ᱟᱨ ᱯᱮ ᱪᱷᱚᱴ, ᱯᱩᱱ ᱪᱷᱚᱴ ᱭᱟ 10ᱴᱤ ᱠᱟᱹᱴᱩᱵ ᱢᱮᱱᱟᱜ ᱠᱷᱟᱱ, 10ᱴᱤ ᱠᱟᱹᱴᱩᱵ ᱥᱤᱸᱫᱩᱨ ᱛᱮᱠᱚ ᱥᱤᱸᱫᱩᱨᱟᱫ ᱜᱮ᱾ ᱟᱨᱮ ᱞᱟᱹᱴᱩ ᱫᱷᱤᱨᱤ ᱠᱟᱱᱟ ᱛᱚ, ᱵᱟᱭ ᱜᱚᱲᱚ ᱫᱟᱲᱮᱭᱟᱜᱼᱟ ᱥᱮ ᱪᱮᱫ ᱞᱟᱹᱴᱩ ᱫᱷᱤᱨᱤ ᱫᱚ? ᱟᱨ ᱯᱩᱨᱟᱹ ᱠᱚ ᱥᱤᱸᱫᱩᱨ ᱛᱮᱠᱚ ᱟᱨᱟᱜ ᱠᱟᱜ ᱜᱮ, ᱵᱟᱥ᱾ ᱡᱟᱦᱟᱸᱭ ᱦᱚᱲ ᱡᱩᱫᱤ ᱟᱡ ᱢᱚᱛᱚ ᱚᱱᱠᱟᱛᱮ ᱪᱟᱞᱟᱣ ᱠᱟᱛᱮ ᱯᱟᱨᱚᱢᱚᱜᱼᱟᱭ, ᱥᱤᱸᱫᱩᱨ ᱟᱨᱟᱜ ᱜᱮ ᱧᱮᱞᱟᱭ, ᱞᱟᱹᱭᱟ, "ᱵᱚᱸᱜᱟ ᱢᱮᱱᱟᱜ, ᱫᱟᱹᱲ ᱠᱮᱫ ᱜᱮ ᱯᱩᱨᱟᱹ᱾ ᱥᱟᱵ ᱮᱢᱟᱱ ᱜᱮᱭᱟ, ᱵᱚᱸᱜᱟ ᱠᱟᱱᱟᱭ ᱱᱩᱭ ᱫᱚ᱾" ᱵᱟᱠᱚ ᱞᱟᱹᱭᱟ ᱥᱮ ᱪᱮᱫ? ᱵᱚᱛᱚᱨ ᱵᱟᱠᱚ ᱵᱚᱛᱚᱨᱚᱜᱼᱟ? ᱵᱚᱛᱚᱨᱚᱜᱼᱟ ᱠᱚ, ᱟᱨᱟᱜ ᱜᱮ ᱧᱮᱞᱚᱜᱼᱟ᱾ ᱦᱮᱸ, ᱵᱚᱸᱜᱟ ᱠᱟᱱᱟᱭ, ᱥᱟᱵ ᱮᱢᱟᱱ ᱜᱮᱭᱟ᱾ ᱠᱟᱛᱷᱟ ᱠᱟᱱᱟ ᱥᱮ? ᱟᱨ ᱤᱥᱠᱮ ᱵᱟᱫ ᱡᱟᱦᱟᱸ ᱨᱮᱜᱮ ᱞᱟᱹᱴᱩ ᱥᱟᱨᱡᱚᱢ ᱫᱟᱨᱮ ᱢᱮᱱᱟᱜ ᱠᱷᱟᱡ, ᱵᱟᱥ ᱚᱸᱰᱮ ᱜᱮ ᱜᱮᱡ ᱜᱩᱨᱤᱡ ᱠᱮᱫ ᱜᱮ ᱟᱨ ᱚᱸᱰᱮ ᱜᱮ ᱫᱤᱭᱟᱹ ᱵᱟᱹᱛᱤ ᱪᱟᱲᱦᱟᱣᱟᱫ ᱜᱮ᱾ ᱪᱮᱫᱟᱜ ᱥᱮ ᱢᱟᱨᱟᱝ ᱫᱟᱨᱮ ᱠᱟᱱᱟ ᱛᱚ᱾ ᱩᱱᱤ ᱜᱮ ᱛᱷᱚᱲᱟ ᱜᱚᱲᱚ ᱫᱟᱲᱮᱭᱟᱹᱧᱟᱹ᱾ ᱯᱨᱚᱵᱷᱩ ᱭᱤᱥᱩ ᱢᱟᱹᱥᱤ ᱡᱚᱵ ᱵᱟᱵᱚᱱ ᱵᱟᱲᱟᱭ ᱠᱟᱫᱮ ᱛᱟᱦᱮᱸᱫ, ᱛᱚ ᱯᱨᱚᱵᱷᱩ ᱭᱤᱥᱩ ᱢᱟᱹᱥᱤ ᱟᱵᱚ ᱜᱚᱡ ᱠᱚ ᱛᱟᱞᱟ ᱨᱮᱵᱚᱱ ᱯᱟᱸᱡᱟᱭᱮ ᱠᱟᱱ ᱛᱟᱦᱮᱸᱫ᱾ ᱚᱠᱟ ᱨᱮᱵᱚᱱ ᱯᱟᱸᱡᱟᱭᱮ ᱠᱟᱱ ᱛᱟᱦᱮᱸᱫ? ᱜᱚᱡ ᱠᱚ ᱛᱟᱞᱟ ᱨᱮᱵᱚᱱ ᱯᱟᱸᱡᱟᱭᱮ ᱠᱟᱱ ᱛᱟᱦᱮᱸᱫ᱾ ᱢᱮᱱᱠᱷᱟᱱ ᱫᱷᱚᱨᱟᱱ ᱜᱮᱭᱟ ᱵᱚᱱ ᱱᱤᱛᱚᱜ, ᱡᱚᱵ ᱢᱚᱱᱮ ᱵᱚᱱ ᱟᱹᱪᱩᱨ ᱠᱮᱫᱟ, ᱚᱱᱟ ᱠᱚ ᱥᱟᱱᱟᱢ ᱠᱟᱹᱢᱤ ᱵᱚᱱ ᱵᱟᱹᱜᱤᱭᱟᱫᱟ, ᱥᱟᱱᱟᱢ ᱠᱟᱹᱢᱤ ᱵᱚᱱ ᱫᱮᱭᱟ ᱦᱚᱴᱚ ᱠᱟᱫᱟ, ᱥᱟᱱᱟᱢ ᱠᱟᱹᱢᱤ ᱵᱚᱱ ᱪᱷᱤ ᱵᱟᱝ ᱦᱚᱴᱚ ᱠᱟᱫᱟ᱾ ᱟᱨ ᱛᱮᱦᱮᱧ ᱩᱱᱤ ᱯᱨᱚᱵᱷᱩ ᱵᱚᱱ ᱢᱟᱱᱚᱛᱮ ᱠᱟᱱᱟ, ᱢᱟᱨᱟᱝ ᱵᱩᱨᱩ ᱨᱮᱱᱟᱜ ᱦᱚᱸ ᱡᱟᱹᱨᱩᱲ ᱵᱟᱹᱱᱩᱜᱼᱟ᱾ ᱩᱱᱤ ᱯᱨᱚᱵᱷᱩ ᱵᱚᱱ ᱢᱟᱱᱚᱛᱮ ᱠᱟᱱᱟ, ᱢᱟᱨᱟᱝ ᱫᱷᱤᱨᱤ ᱨᱮᱱᱟᱜ ᱦᱚᱸ ᱡᱟᱹᱨᱩᱲ ᱵᱟᱹᱱᱩᱜᱼᱟ᱾ ᱩᱱᱤ ᱯᱨᱚᱵᱷᱩ ᱵᱚᱱ ᱢᱟᱱᱚᱛᱮ ᱠᱟᱱᱟ, ᱚᱠᱚᱭ ᱞᱟᱹᱴᱩ ᱫᱟᱨᱮ ᱨᱮᱱᱟᱜ ᱠᱚ ᱡᱟᱹᱨᱩᱲ ᱨᱮᱱᱟᱜ, ᱯᱩᱡᱟᱹ ᱨᱮᱱᱟᱜ ᱡᱟᱹᱨᱩᱲ ᱵᱟᱹᱱᱩᱜᱼᱟ᱾ ᱢᱮᱱᱠᱷᱟᱱ ᱩᱱᱤ ᱯᱨᱚᱵᱷᱩ ᱵᱚᱱ ᱢᱟᱱᱚᱛᱮ ᱠᱟᱱᱟ, ᱚᱠᱚᱭ ᱫᱚᱭ ᱡᱤᱣᱤᱫ ᱜᱮᱭᱟ᱾ ᱟᱨ ᱡᱤᱣᱤᱫ ᱯᱨᱚᱵᱷᱩ ᱫᱚ ᱡᱤᱣᱤᱫ ᱢᱚᱱᱮ ᱚᱱᱛᱚᱨ ᱠᱷᱚᱡ ᱥᱟᱨᱦᱟᱣᱮ ᱠᱷᱚᱡᱚᱜ ᱠᱟᱱᱟ᱾ ᱡᱤᱣᱤ ᱢᱚᱱᱮ ᱚᱱᱛᱚᱨ ᱠᱷᱚᱡ ᱫᱮᱵᱟ ᱥᱮᱵᱟᱭ ᱠᱷᱚᱡᱚᱜ ᱠᱟᱱᱟ᱾ ᱡᱤᱣᱤᱫ ᱢᱚᱱᱮ ᱚᱱᱛᱚᱨ ᱠᱷᱚᱡ ᱢᱟᱱᱚᱛᱮ ᱠᱷᱚᱡᱚᱜ ᱠᱟᱱᱟ᱾ ᱠᱟᱛᱷᱟ ᱠᱟᱱᱟ ᱥᱮ? ᱟᱫᱚ ᱡᱤᱣᱤ ᱫᱚ ᱪᱮᱫ ᱮ ᱠᱷᱚᱡᱚᱜᱼᱟ? ᱡᱤᱣᱤ ᱜᱮᱛᱚᱭ ᱠᱷᱚᱡᱚᱜᱼᱟ᱾ ᱡᱤᱣᱤ ᱫᱚ ᱪᱮᱫ ᱮ ᱠᱷᱚᱡᱚᱜᱼᱟ? ᱡᱤᱣᱤ ᱨᱮᱱᱟᱜ ᱨᱟᱹᱥᱠᱟᱹ, ᱡᱤᱣᱤ ᱨᱮᱱᱟᱜ ᱫᱮᱵᱟ ᱥᱮᱵᱟ ᱜᱮᱛᱚᱭ ᱠᱷᱚᱡᱚᱜᱼᱟ᱾ ᱵᱟᱝ ᱪᱤᱡᱟᱜ, ᱵᱟᱝᱟᱜ ᱠᱟᱹᱢᱤᱭᱟᱜ, ᱵᱟᱝ ᱜᱟᱱᱚᱜᱼᱟ, ᱟᱨ ᱵᱟᱝ ᱠᱩᱥᱤᱭᱟᱜ ᱫᱚ ᱚᱱᱟ ᱫᱚ ᱪᱮᱫᱟᱜ ᱮᱢ ᱮᱢᱟᱭᱟ? ᱩᱱᱤ ᱢᱟ ᱵᱟᱭ ᱠᱩᱥᱤᱭᱟᱜ᱾ ᱢᱮᱱᱠᱷᱟᱱ ᱠᱩᱥᱤᱭᱟᱜᱼᱟᱭ ᱪᱮᱫ? ᱢᱟᱱᱣᱟ ᱠᱚᱣᱟᱜ ᱡᱤᱭᱚᱱᱮ ᱠᱩᱥᱤᱭᱟᱜᱼᱟ, ᱢᱟᱱᱣᱟ ᱠᱚᱣᱟᱜ ᱢᱚᱱᱮ ᱠᱩᱥᱤᱭᱟᱜᱼᱟᱭ, ᱟᱨ ᱢᱟᱱᱣᱟ ᱠᱚᱣᱟᱜ ᱯᱟᱹᱛᱭᱟᱹᱣᱮ ᱠᱩᱥᱤᱭᱟᱜᱼᱟ᱾ ᱪᱮᱫ ᱠᱩᱥᱤᱭᱟᱜᱼᱟ? ᱢᱟᱱᱣᱟ ᱠᱚᱣᱟᱜ ᱯᱟᱹᱛᱭᱟᱹᱣᱮ ᱠᱩᱥᱤᱭᱟᱜᱼᱟ᱾ ᱠᱟᱛᱷᱟ ᱠᱟᱱᱟ ᱥᱮ? ᱟᱫᱚ ᱚᱱᱟᱛᱮ ᱵᱷᱚᱨᱟᱱ ᱜᱮᱭᱟᱵᱚᱱ ᱟᱵᱚ ᱛᱮᱦᱮᱧ ᱚᱱᱠᱟᱱᱟᱜ ᱠᱟᱹᱢᱤ ᱠᱷᱚᱡ, ᱵᱟᱹᱲᱤᱡ ᱠᱷᱚᱡ ᱯᱨᱚᱵᱷᱩ ᱭᱤᱥᱩ ᱢᱟᱹᱥᱤ ᱚᱣᱟᱨ ᱟᱠᱟᱫ ᱵᱚᱱᱟᱭ᱾ ᱟᱫᱚ ᱚᱱᱟᱛᱮ ᱜᱷᱩᱨᱤᱭᱟᱹ ᱛᱮ ᱛᱮᱦᱮᱧ ᱱᱩᱱᱟᱹᱜ ᱵᱟᱹᱲᱤᱡᱟᱜ ᱠᱷᱚᱡ ᱵᱚᱱ ᱦᱮᱡ ᱟᱠᱟᱱᱟ ᱟᱨ ᱢᱚᱡᱽ ᱴᱷᱮᱡ ᱨᱮ, ᱢᱚᱡᱽ ᱡᱟᱭᱜᱟ ᱨᱮ ᱡᱤᱣᱤᱫ ᱯᱨᱚᱵᱷᱩ ᱵᱚᱱ ᱵᱟᱲᱟᱭ ᱠᱟᱛᱮ ᱵᱚᱱ ᱯᱟᱹᱛᱭᱟᱹᱣ ᱟᱠᱟᱫᱮᱭᱟ᱾ ᱚᱱᱟᱛᱮ ᱡᱤᱣᱤᱫ ᱯᱨᱚᱵᱷᱩ ᱥᱮᱵᱟᱭ ᱞᱮᱠᱟ, ᱡᱤᱣᱤᱫ ᱦᱚᱲ ᱧᱮᱞᱚᱜ ᱞᱮᱠᱟ, ᱡᱤᱣᱤᱫ ᱦᱚᱲ ᱨᱮᱱᱟᱜ ᱨᱟᱹᱥᱠᱟᱹ ᱪᱟᱯᱮ ᱟᱠᱟᱱ ᱞᱮᱠᱟ ᱦᱟᱢᱮᱥᱟ ᱯᱨᱚᱵᱷᱩ ᱥᱟᱨᱦᱟᱣ ᱟᱨ ᱢᱟᱱᱚᱛᱮ ᱡᱟᱹᱨᱩᱲᱚᱜᱼᱟ᱾ ᱪᱮᱠᱟ ᱦᱩᱭᱩᱜᱼᱟ? ᱦᱟᱢᱮᱥᱟ ᱯᱨᱚᱵᱷᱩ ᱥᱟᱨᱦᱟᱣ ᱟᱨ ᱢᱟᱱᱚᱛᱮ ᱦᱩᱭᱩᱜᱼᱟ᱾ ᱠᱟᱛᱷᱟ ᱠᱟᱱᱟ ᱥᱮ? ᱢᱤᱫᱴᱤᱡ ᱠᱟᱹᱦᱱᱤ ᱟᱸᱡᱚᱢ ᱥᱟᱱᱟ ᱯᱮᱭᱟ ᱥᱮ ᱪᱮᱫ? ᱢᱤᱫᱴᱤᱡ ᱠᱟᱹᱦᱱᱤ ᱟᱸᱡᱚᱢ ᱥᱟᱱᱟ ᱯᱮᱭᱟ ᱥᱮ ᱪᱮᱫ? ᱦᱮᱸ? ᱢᱤᱫᱴᱤᱡ ᱠᱟᱹᱦᱱᱤ ᱟᱸᱡᱚᱢ ᱥᱟᱱᱟ ᱯᱮᱭᱟ? ᱴᱷᱤᱠ, ᱪᱚᱞᱚ᱾ ᱢᱤᱫᱴᱤᱡ ᱚᱲᱟᱜ ᱨᱮ ᱵᱟᱵᱟ ᱦᱚᱲᱮ ᱛᱟᱦᱮᱸ ᱠᱟᱱᱟ, ᱩᱱᱤ ᱨᱮᱱ ᱠᱚᱲᱟ ᱜᱤᱫᱽᱨᱟᱹᱭ ᱛᱟᱦᱮᱸ ᱠᱟᱱᱟ, ᱟᱨ ᱯᱚᱨᱤᱵᱟᱨ ᱨᱮ ᱡᱚᱛᱚ ᱜᱮᱠᱚ ᱛᱟᱦᱮᱸ ᱠᱟᱱᱟ᱾ ᱴᱷᱤᱠ ᱜᱮᱭᱟ᱾ ᱟᱫᱚ ᱩᱱᱠᱩ ᱫᱚ ᱞᱟᱹᱭ ᱞᱮᱠᱷᱟᱱ ᱫᱚ ᱟᱹᱰᱤ ᱢᱤᱫᱴᱤᱡ ᱠᱟᱡᱟᱠ ᱯᱟᱹᱛᱭᱟᱹᱣ ᱢᱮᱱᱟᱜ ᱛᱟᱠᱚᱣᱟ᱾ ᱪᱮᱫ ᱯᱟᱹᱛᱭᱟᱹᱣ ᱢᱮᱱᱟᱜ ᱛᱟᱠᱚᱣᱟ? ᱟᱹᱰᱤ ᱠᱟᱡᱟᱠ ᱯᱟᱹᱛᱭᱟᱹᱣ ᱢᱮᱱᱟᱜ ᱛᱟᱠᱚᱣᱟ᱾ ᱪᱮᱫ ᱨᱮ? ᱪᱮᱫ ᱨᱮ? ᱵᱚᱸᱜᱟ ᱵᱩᱨᱩ ᱨᱮ᱾ ᱪᱮᱫ ᱨᱮ? ᱵᱚᱸᱜᱟ ᱵᱩᱨᱩ ᱨᱮ᱾ ᱟᱹᱰᱤ ᱠᱟᱡᱟᱠ ᱯᱟᱹᱛᱭᱟᱹᱣ ᱵᱚᱸᱜᱟ ᱵᱩᱨᱩ ᱨᱮ ᱢᱮᱱᱟᱜ ᱛᱟᱠᱚᱣᱟ᱾ ᱟᱫᱚ ᱩᱱᱤ ᱟᱡ ᱵᱟᱵᱟ ᱫᱚ ᱟᱹᱰᱤ ᱵᱷᱟᱹᱠᱛᱤᱭᱤᱡ ᱠᱟᱱᱟᱭ᱾ ᱚᱱᱟ ᱚᱲᱟᱜ ᱨᱮᱱ ᱡᱚ ᱵᱟᱵᱟ ᱦᱚᱲ ᱠᱟᱱᱟᱭ, ᱜᱟᱨᱡᱮᱱ ᱠᱟᱱᱟᱭ, ᱩᱱᱤ ᱫᱚ ᱟᱹᱰᱤ ᱵᱷᱟᱹᱠᱛᱤᱭᱤᱡ ᱠᱟᱱᱟᱭ᱾ ᱪᱤᱞᱤ ᱠᱟᱱᱟᱭ? ᱟᱹᱰᱤ ᱜᱮ ᱵᱷᱟᱹᱠᱛᱤᱭᱤᱡ ᱠᱟᱱᱟᱭ᱾ ᱥᱮᱛᱟᱜ ᱟᱹᱭᱩᱵ ᱛᱤᱠᱤᱱ ᱦᱟᱢᱮᱥᱟ ᱵᱚᱸᱜᱟ ᱵᱩᱨᱩ ᱯᱩᱡᱟᱹ ᱯᱟᱴ ᱨᱮᱜᱮ ᱛᱟᱦᱮᱱᱟᱭ᱾ ᱠᱟᱛᱷᱟ ᱠᱟᱱᱟ ᱥᱮ? ᱟᱨ ᱢᱤᱫᱴᱤᱡ ᱚᱲᱟᱜ ᱟᱞᱟᱜᱽ ᱛᱮ ᱵᱮᱱᱟᱣ ᱠᱟᱫᱟᱭ, ᱟᱨ ᱚᱱᱟ ᱚᱲᱟᱜ ᱨᱮᱫᱚ ᱡᱷᱚᱛᱚ ᱢᱩᱨᱛᱤ ᱵᱮᱱᱟᱣ ᱟᱠᱟᱫ ᱠᱚᱣᱟᱭ᱾ ᱪᱤᱞᱤ ᱢᱩᱨᱛᱤ ᱵᱮᱱᱟᱣ ᱟᱠᱟᱫ ᱠᱚᱣᱟᱭ? ᱡᱷᱚᱛᱚ ᱢᱩᱨᱛᱤ ᱵᱮᱱᱟᱣ ᱟᱠᱟᱫ ᱠᱚᱣᱟᱭ᱾ ᱛᱤᱱᱟᱹᱜ ᱡᱮ ᱢᱩᱨᱛᱤ ᱢᱮᱱᱟᱜ ᱠᱚᱣᱟ, ᱟᱵᱚ ᱧᱩᱛᱩᱢ ᱵᱚᱱ ᱵᱟᱲᱟᱭᱟ᱾ ᱠᱟᱛᱷᱟ ᱠᱟᱱᱟ ᱥᱮ? ᱡᱷᱚᱛᱚ ᱢᱩᱨᱛᱤ ᱵᱮᱱᱟᱣ ᱟᱠᱟᱫ ᱠᱚᱣᱟᱭ᱾ ᱨᱟᱢ ᱠᱟᱱᱟ, ᱦᱚᱱᱩᱢᱟᱱ ᱠᱟᱱᱟ, ᱵᱚᱡᱨᱚᱝ ᱵᱚᱞᱤ ᱠᱟᱱᱟ, ᱵᱷᱚᱜᱚᱵᱚᱛᱤ ᱠᱟᱱᱟ, ᱠᱟᱛᱷᱟ ᱠᱟᱱᱟ ᱥᱮ? ᱥᱚᱝᱠᱚᱨ ᱠᱟᱱᱟ, ᱥᱤᱵ ᱠᱟᱱᱟ, ᱡᱚᱛᱚ ᱨᱮᱱᱟᱜ ᱯᱩᱨᱟᱹ ᱪᱟᱨᱚ ᱵᱟᱜᱟᱞ ᱢᱩᱨᱛᱤ ᱵᱮᱱᱟᱣ ᱟᱠᱟᱫ ᱠᱚᱣᱟᱭ᱾ ᱟᱨ ᱦᱟᱢᱮᱥᱟ ᱥᱮᱛᱟᱜ ᱟᱹᱭᱩᱵ ᱩᱱᱠᱩ ᱯᱤᱪᱷᱮ ᱨᱮ ᱠᱷᱟᱴᱟᱜ ᱟᱭ, ᱯᱚᱭᱥᱟᱭ ᱠᱷᱚᱨᱪᱟᱭᱟ, ᱫᱷᱩᱯ ᱫᱷᱩᱱᱟᱹᱭ ᱟᱹᱜᱩᱭᱟ, ᱠᱟᱛᱷᱟ ᱠᱟᱱᱟ ᱥᱮ? ᱞᱟᱹᱰᱩ ᱢᱤᱴᱷᱟᱹᱭ ᱪᱟᱲᱦᱟᱣᱟ, ᱪᱮᱫᱟᱜ ᱥᱮ ᱵᱷᱟᱹᱠᱛᱤ ᱦᱚᱲ ᱠᱟᱱᱟᱭ ᱥᱮ᱾ ᱟᱨ ᱥᱮᱛᱟᱜ ᱟᱹᱭᱩᱵ ᱮ ᱠᱷᱟᱴᱟᱜᱼᱟ᱾ ᱴᱷᱤᱠ ᱜᱮᱭᱟ ᱛᱚ? ᱥᱮᱛᱟᱜ ᱟᱹᱭᱩᱵ ᱮ ᱠᱷᱟᱴᱟᱜᱼᱟ᱾ ᱛᱚᱵ ᱡᱚᱵ ᱥᱮᱛᱟᱜ ᱟᱹᱭᱩᱵ ᱮ ᱠᱷᱟᱴᱟᱜᱼᱟ, ᱟᱨ ᱩᱱᱤ ᱢᱟ ᱮᱱᱛᱮᱫ ᱢᱟᱱᱚᱛ ᱜᱮᱛᱟᱭᱟ ᱛᱚ, ᱪᱮᱫᱟᱜ ᱴᱟᱭᱤᱢ ᱮ ᱵᱟᱸᱫᱷᱟᱣ ᱟᱠᱟᱫᱟ᱾ ᱟᱨ ᱚᱠᱟ ᱦᱤᱞᱳᱜ ᱡᱩᱫᱤ ᱵᱟᱭ ᱥᱮᱵᱟᱭᱟ, ᱛᱚ ᱮᱱ ᱦᱤᱞᱳᱜ ᱮ ᱟᱹᱭᱠᱟᱹᱣᱟ, ᱛᱮᱦᱮᱧ ᱡᱩᱫᱤ ᱵᱟᱹᱧ ᱥᱮᱵᱟ ᱞᱮᱫᱟ, ᱪᱮᱫ ᱠᱚ ᱪᱤᱠᱟᱹᱧᱟ ᱩᱱᱠᱩ? ᱡᱚᱢᱤᱧᱟ ᱠᱚ, ᱪᱤᱠᱟᱹᱧᱟ ᱠᱚ? ᱡᱚᱢᱤᱧᱟ ᱠᱚ᱾ ᱛᱮᱦᱮᱧ ᱡᱩᱫᱤ ᱤᱧ ᱵᱟᱹᱧ ᱥᱮᱵᱟ ᱠᱚᱣᱟ, ᱛᱚ ᱛᱚ ᱤᱧᱟᱹᱜ ᱡᱟᱱ, ᱤᱧᱟᱹᱜ ᱡᱤᱣᱤ ᱠᱷᱟᱛᱨᱟ ᱨᱮ ᱦᱩᱭ ᱫᱟᱲᱮᱭᱟᱜᱼᱟ᱾ ᱚᱠᱚᱭ ᱪᱚᱝ ᱚᱠᱚᱭ ᱪᱚ ᱥᱟᱵᱤᱧᱟᱭ, ᱚᱠᱚᱭ ᱪᱚᱝ ᱚᱠᱚᱭ ᱞᱤᱸᱵᱟᱹᱫ ᱤᱧᱟᱹ ᱦᱟᱸᱜ, ᱚᱠᱚᱭ ᱪᱚᱝ ᱤᱧ ᱛᱟᱭᱚᱢ ᱥᱮᱫ ᱚᱨᱤᱧᱟ ᱦᱟᱸᱜ, ᱚᱠᱚᱭ ᱪᱚᱝ ᱤᱧ ᱢᱤᱫ ᱥᱮᱫ ᱮ ᱜᱷᱟᱸᱡᱮᱲᱤᱧᱟ ᱦᱟᱸᱜ, ᱢᱟ ᱤᱧ ᱜᱚᱡ ᱮᱱ ᱜᱮ᱾ ᱟᱫᱚ ᱵᱚᱛᱚᱨ ᱥᱟᱛᱞᱟᱜ ᱵᱮᱪᱟᱨᱟ ᱥᱮᱛᱟᱜ ᱟᱹᱭᱩᱵ ᱮ ᱵᱚᱸᱜᱟ ᱟᱠᱚᱣᱟ᱾ ᱪᱮᱠᱟ ᱟᱠᱚᱣᱟᱭ? ᱥᱮᱛᱟᱜ ᱟᱹᱭᱩᱵ ᱮ ᱯᱩᱡᱟᱹ ᱟᱠᱚᱣᱟ᱾ ᱢᱤᱫ ᱫᱤᱱ ᱦᱤᱞᱳᱜ ᱱᱚᱝᱠᱟᱭᱮᱱᱟ, ᱩᱱᱠᱩ ᱚᱲᱟᱜ ᱨᱮ ᱵᱟᱯᱞᱟ ᱱᱮᱣᱛᱟ ᱦᱮᱡ ᱮᱱᱟ᱾ ᱪᱮᱫ ᱦᱮᱡ ᱮᱱᱟ? ᱵᱟᱯᱞᱟᱣᱟᱜ ᱱᱮᱣᱛᱟ ᱦᱮᱡ ᱮᱱᱟ᱾ ᱵᱟᱯᱞᱟ ᱚᱲᱟᱜ ᱵᱚᱱ ᱪᱟᱞᱟᱜ ᱜᱮᱭᱟ ᱛᱚ? ᱵᱟᱯᱞᱟ ᱚᱲᱟᱜ ᱵᱚᱱ ᱪᱟᱞᱟᱜ ᱜᱮᱭᱟ ᱥᱮ ᱵᱟᱝ? ᱪᱟᱞᱟᱜ ᱜᱮᱭᱟ ᱵᱚᱱ ᱛᱚ? ᱪᱟᱞᱟᱜ ᱜᱮᱭᱟ ᱵᱚᱱ ᱛᱚ? ᱪᱮᱫ ᱞᱟᱹᱜᱤᱫ ᱛᱮᱵᱚᱱ ᱪᱟᱞᱟᱜᱼᱟ ᱵᱟᱯᱞᱟ ᱚᱲᱟᱜ? ᱵᱷᱚᱡᱽ ᱡᱚᱢ᱾ ᱵᱷᱚᱡᱽ ᱡᱚᱢ᱾ ᱵᱷᱚᱡᱽ ᱡᱚᱢ ᱜᱮ ᱛᱚ? ᱦᱳᱭ᱾ ᱨᱟᱹᱥᱠᱟᱹ ᱜᱮ ᱟᱹᱭᱠᱟᱹᱜᱼᱟ, ᱡᱟᱦᱟᱸ ᱥᱮᱫ ᱠᱷᱚᱱ ᱱᱮᱣᱛᱟ ᱦᱤᱡᱩᱜᱼᱟ, ᱨᱟᱹᱥᱠᱟᱹ ᱟᱹᱭᱠᱟᱹᱜᱼᱟ ᱥᱮ ᱵᱟᱝ? ᱟᱹᱭᱠᱟᱹᱜ ᱜᱮᱭᱟ ᱥᱮ? ᱟᱹᱰᱤ ᱨᱟᱹᱥᱠᱟᱹ ᱟᱹᱭᱠᱟᱹᱜᱼᱟ᱾ ᱤᱧ ᱢᱟ ᱟᱹᱰᱤ ᱨᱟᱹᱥᱠᱟᱹᱧ ᱟᱹᱭᱠᱟᱹᱣᱟ᱾ ᱠᱟᱛᱷᱟ ᱠᱟᱱᱟ ᱥᱮ? ᱤᱧ ᱢᱟ ᱟᱹᱰᱤ ᱨᱟᱹᱥᱠᱟᱹᱧ ᱟᱹᱭᱠᱟᱹᱣᱟ, ᱡᱟᱦᱟᱸ ᱥᱮᱫ ᱠᱷᱚᱱ ᱱᱮᱣᱛᱟ ᱦᱤᱡᱩᱜ ᱠᱷᱟᱡ᱾ ᱠᱟᱛᱷᱟ ᱠᱟᱱᱟ ᱥᱮ? ᱟᱹᱰᱤ ᱨᱟᱹᱥᱠᱟᱹ ᱟᱹᱭᱠᱟᱹᱣᱟ᱾ ᱟᱨ ᱨᱟᱹᱥᱠᱟᱹ ᱫᱚ ᱪᱮᱫ ᱟᱹᱭᱠᱟᱹᱜᱼᱟ? ᱪᱟᱞᱟᱣ ᱠᱟᱛᱮ ᱵᱷᱚᱡᱽ ᱨᱮ ᱠᱚᱢ ᱥᱮ ᱠᱚᱢ ᱡᱤᱞ ᱛᱷᱚᱨᱮᱢ ᱯᱟᱲᱟᱜ ᱜᱮᱭᱟ᱾ ᱦᱮᱸ? ᱪᱟᱞᱟᱣ ᱠᱟᱛᱮ ᱠᱚᱢ ᱥᱮ ᱠᱚᱢ ᱵᱷᱚᱡᱽ ᱨᱮ ᱡᱤᱞ ᱛᱷᱚᱨᱮᱢ ᱯᱟᱲᱟᱜ ᱜᱮᱭᱟ᱾ ᱟᱨ ᱵᱟᱯᱞᱟ ᱟᱠᱟᱱ ᱢᱚᱛᱞᱚᱵ ᱡᱤᱞ ᱢᱟᱭ ᱡᱤᱞ ᱜᱮᱭᱟ᱾ ᱠᱟᱛᱷᱟ ᱠᱟᱱᱟ ᱥᱮ? ᱫᱟᱠᱟ ᱡᱟᱦᱟᱸ ᱛᱤᱱᱟᱹᱜ ᱵᱟᱢ ᱡᱚᱢ ᱨᱮᱦᱚᱸ ᱠᱚᱢ ᱥᱮ ᱠᱚᱢ ᱡᱤᱞ ᱚᱫᱽᱨᱟᱣ ᱢᱮ, ᱮᱱᱠᱷᱟᱱ ᱫᱤᱞ ᱯᱷᱩᱨᱛᱤᱢ ᱟᱹᱭᱠᱟᱹᱣᱟ, ᱵᱟᱯᱞᱟ ᱨᱮ ᱡᱤᱞᱤᱧ ᱡᱚᱢ ᱠᱮᱫᱟ᱾ ᱠᱟᱛᱷᱟ ᱠᱟᱱᱟ ᱥᱮ? ᱛᱚ ᱚᱱᱠᱟ ᱜᱮ ᱵᱟᱯᱞᱟ ᱱᱮᱣᱛᱟ ᱦᱮᱡ ᱮᱱᱟ᱾ ᱟᱨ ᱡᱮ ᱵᱟᱯᱞᱟ ᱱᱮᱣᱛᱟ ᱦᱮᱡ ᱠᱟᱱ ᱵᱮᱪᱟᱨᱟ ᱱᱮᱣᱛᱟ ᱨᱮᱱᱟᱜ ᱠᱟᱛᱷᱟ ᱠᱟᱱᱟ, ᱢᱟ ᱪᱟᱞᱟᱜ ᱦᱩᱭᱩᱜ ᱜᱮ, ᱦᱩᱭᱩᱜᱼᱟ ᱥᱮ ᱵᱟᱝ? ᱪᱟᱞᱟᱜ ᱦᱩᱭᱩᱜ ᱜᱮᱭᱟ᱾ ᱟᱫᱚ ᱵᱚᱸᱜᱟ ᱢᱟ ᱥᱮᱛᱟᱜ ᱟᱹᱭᱩᱵ ᱵᱚᱸᱜᱟ ᱦᱩᱭᱩᱜ ᱜᱮᱭᱟ, ᱱᱩᱠᱩ ᱦᱚᱸ ᱵᱟᱢ ᱤᱠᱟᱹ ᱫᱟᱲᱮᱭᱟᱠᱚᱣᱟ᱾ ᱟᱫᱚ ᱵᱟᱯᱞᱟ ᱡᱚᱢ ᱱᱮᱣᱛᱟ ᱨᱮᱱᱟᱜ ᱠᱟᱛᱷᱟ ᱠᱟᱱᱟ, ᱵᱟᱯᱞᱟ ᱨᱮ ᱪᱟᱞᱟᱜ ᱞᱟᱹᱜᱤᱫ ᱛᱮᱠᱚ ᱨᱮᱰᱤᱭᱮᱱᱟ ᱟᱨ ᱵᱟᱯᱞᱟ ᱪᱟᱞᱟᱜ ᱞᱟᱹᱜᱤᱫ ᱛᱮᱠᱚ ᱠᱩᱨᱩᱢᱩᱴᱩ ᱠᱮᱫᱟ᱾ ᱟᱫᱚ ᱡᱚᱵ ᱵᱟᱯᱞᱟ ᱠᱚ ᱪᱟᱞᱟᱜ ᱠᱟᱱᱟ, ᱛᱚ ᱡᱚᱛᱚ ᱦᱚᱲ ᱠᱚ ᱪᱟᱞᱟᱜ ᱠᱟᱱ ᱢᱟ ᱱᱩᱠᱩ ᱵᱟᱢ ᱥᱮᱵᱟ ᱫᱟᱲᱮᱭᱟᱠᱚᱣᱟ᱾ ᱟᱫᱚ ᱟᱠᱚᱨᱮᱱ ᱠᱚᱲᱟ, ᱚᱲᱟᱜ ᱨᱮᱱ ᱠᱚᱲᱟ ᱜᱤᱫᱽᱨᱟᱹᱭ ᱛᱟᱦᱮᱸ ᱠᱟᱱᱟ, ᱩᱱᱤ ᱠᱚ ᱢᱮᱛᱟᱣᱟᱫᱮᱭᱟ, "ᱦᱮᱸᱫᱟ ᱵᱮᱴᱟ, ᱵᱟᱵᱟ ᱢᱟ ᱟᱞᱮ ᱢᱟ ᱡᱚᱛᱚ ᱵᱟᱯᱞᱟ ᱚᱲᱟᱜ ᱞᱮ ᱪᱟᱞᱟᱜ ᱠᱟᱱᱟ, ᱟᱨ ᱟᱡ ᱵᱟᱵᱟ ᱦᱚᱸ ᱠᱚᱲᱟᱭ ᱢᱮᱛᱟᱣᱟᱫᱮᱭᱟ, ᱦᱮᱸᱫᱟ ᱵᱮᱴᱟ, ᱱᱚᱣᱟ ᱠᱟᱛᱷᱟ ᱠᱟᱱᱟ, ᱤᱧ ᱢᱟ ᱵᱟᱹᱧ ᱛᱟᱦᱮᱱᱟ, ᱟᱢ ᱫᱚ ᱱᱩᱠᱩ ᱥᱮᱛᱟᱜ ᱟᱹᱭᱩᱵ ᱥᱮᱵᱟ ᱟᱠᱚ ᱢᱮ, ᱪᱮᱠᱟ ᱟᱠᱚ ᱢᱮ, ᱥᱮᱛᱟᱜ ᱟᱹᱭᱩᱵ ᱥᱮᱵᱟ ᱟᱠᱚ ᱢᱮ᱾ ᱪᱮᱫᱟᱜ ᱥᱮ ᱤᱧ ᱥᱮᱵᱟ ᱟᱹᱜᱩ ᱟᱠᱟᱫ ᱠᱚᱣᱟᱹᱧ, ᱡᱩᱫᱤ ᱵᱟᱵᱚᱱ ᱥᱮᱵᱟ ᱟᱠᱚᱣᱟ, ᱡᱚᱢ ᱵᱚᱱᱟ ᱠᱚ᱾" ᱠᱟᱛᱷᱟ ᱠᱟᱱᱟ ᱥᱮ? ᱛᱤᱱᱟᱹᱜ ᱢᱮ, ᱛᱤᱱᱟᱹᱜ ᱵᱮᱴᱟ? ᱦᱮᱸ, ᱴᱷᱤᱠ ᱜᱮᱭᱟ᱾ ᱛᱚ ᱚᱱᱠᱟ ᱠᱟᱛᱮᱫ ᱩᱱᱠᱩ ᱫᱚ ᱩᱱᱤ ᱥᱚᱢᱡᱷᱟᱣ ᱵᱩᱡᱷᱟᱹᱣ ᱠᱮᱫᱮᱭᱟᱠᱚ᱾ ᱢᱮᱱᱠᱷᱟᱱ ᱩᱱᱤ ᱨᱮᱱ ᱠᱚᱲᱟ ᱫᱚ ᱮᱫᱨᱮ ᱫᱚ ᱮᱫᱨᱮᱜ ᱠᱟᱱ ᱛᱟᱦᱮᱸᱫ ᱞᱟᱦᱟ ᱠᱷᱚᱱ, ᱪᱮᱫᱟᱜ ᱟᱡ ᱵᱟᱵᱟ ᱡᱟᱦᱟᱱᱟᱜ ᱮᱴᱟᱜ ᱠᱟᱹᱢᱤ ᱵᱟᱭ ᱫᱟᱲᱮᱭᱟᱜᱼᱟ, ᱠᱷᱟᱹᱞᱤ ᱩᱱᱠᱩ ᱯᱤᱪᱷ ᱨᱮ ᱛᱟᱦᱮᱱᱟᱭ ᱟᱨ ᱠᱚᱲᱟ ᱜᱮ ᱡᱚᱛᱚᱭ ᱠᱟᱹᱢᱤ ᱦᱚᱪᱚᱭᱮᱭᱟ᱾ ᱟᱡ ᱫᱚ ᱥᱮᱛᱟᱜ ᱟᱹᱭᱩᱵ ᱠᱩᱲᱤᱭᱟᱹ ᱞᱮᱠᱟ ᱥᱮᱛᱟᱜ ᱟᱹᱭᱩᱵ ᱩᱱᱠᱩ ᱜᱮ ᱵᱚᱸᱜᱟ ᱵᱟᱲᱟ ᱟᱠᱚᱣᱟᱭ᱾ ᱟᱫᱚ ᱟᱡ ᱨᱮᱱ ᱠᱚᱲᱟ ᱫᱚ ᱯᱟᱹᱦᱤᱞ ᱠᱷᱚᱱ ᱨᱟᱸᱜᱟᱣ ᱠᱟᱱ ᱛᱟᱦᱮᱸᱫ, ᱤᱧ ᱵᱟᱵᱟ ᱠᱟᱹᱢᱤ ᱵᱟᱭ ᱟᱸᱡᱚᱢᱟ, ᱚᱲᱟᱜ ᱨᱮᱱᱟᱜ ᱡᱟᱦᱟᱱᱟᱜ ᱵᱟᱭ ᱠᱟᱹᱢᱤᱭᱟ, ᱟᱨ ᱱᱩᱠᱩ ᱯᱤᱪᱷᱮ ᱨᱮ ᱫᱤᱱ ᱨᱮ 24 ᱜᱷᱚᱱᱴᱟᱭ ᱵᱤᱛᱟᱹᱣᱟ᱾ ᱩᱱᱤ ᱫᱚ ᱨᱟᱸᱜᱟᱣ ᱫᱚ ᱨᱟᱸᱜᱟᱣ ᱠᱟᱱ ᱛᱟᱦᱮᱸᱫ, ᱢᱮᱱᱠᱷᱟᱱ ᱪᱤᱠᱟᱹᱭᱟᱢ ᱵᱮᱪᱟᱨᱟ, ᱠᱚᱲᱟ ᱜᱤᱫᱽᱨᱟᱹ ᱠᱟᱱᱟᱭ, ᱟᱡ ᱵᱟᱵᱟᱭ ᱠᱟᱹᱢᱤᱭᱮᱫᱟ, ᱪᱩᱯᱪᱟᱯᱮ ᱛᱟᱦᱮᱱᱟ᱾ ᱢᱮᱱᱠᱷᱟᱱ ᱡᱚ ᱩᱱᱤᱭᱟᱜ ᱯᱟᱹᱨᱤ ᱦᱮᱡ ᱮᱱᱟ ᱛᱷᱚᱨ, ᱟᱫᱚ ᱢᱮᱱ ᱠᱮᱫᱟ, "ᱴᱷᱤᱠ ᱜᱮᱭᱟ, ᱠᱳᱭ ᱵᱟᱛ ᱵᱟᱝ ᱠᱟᱱᱟ, ᱤᱧ ᱥᱮᱵᱟ ᱟᱠᱚᱣᱟ ᱟᱢ ᱞᱮᱠᱟ ᱜᱮ, ᱦᱤᱡᱩᱜ ᱟᱯᱮ ᱵᱟᱯᱞᱟ ᱚᱲᱟᱜ ᱪᱟᱞᱟᱜ ᱯᱮ᱾" ᱪᱟᱞᱟᱣ ᱮᱱᱟ ᱠᱚ ᱵᱟᱯᱞᱟ ᱚᱲᱟᱜ, 3 ᱫᱤᱱ 4 ᱫᱤᱱ ᱠᱮ ᱵᱟᱫ ᱠᱚ ᱨᱩᱣᱟᱹᱲ ᱦᱤᱡᱩᱜ ᱠᱟᱱᱟ᱾ ᱛᱤᱱᱟᱹᱜ ᱫᱤᱱ ᱠᱮ ᱵᱟᱫ ᱠᱚ ᱨᱩᱣᱟᱹᱲ ᱦᱤᱡᱩᱜ ᱠᱟᱱᱟ? 4 ᱫᱤᱱ ᱠᱮ ᱵᱟᱫ ᱠᱚ ᱨᱩᱣᱟᱹᱲ ᱦᱤᱡᱩᱜ ᱠᱟᱱᱟ᱾ ᱡᱚ 4 ᱫᱤᱱ ᱠᱮ ᱵᱟᱫ ᱠᱚ ᱨᱩᱣᱟᱹᱲ ᱦᱤᱡᱩᱜ ᱠᱟᱱᱟ, ᱩᱱᱤ ᱢᱟ ᱵᱮᱪᱟᱨᱟ ᱵᱮᱲᱦᱟᱭ ᱛᱮ ᱡᱚᱛᱚ ᱢᱩᱨᱛᱤ ᱵᱮᱴᱷᱟᱹᱣ ᱟᱠᱟᱫ ᱠᱚᱣᱟᱭ᱾ ᱟᱨ ᱦᱚᱱᱩᱢᱟᱱ ᱴᱷᱮᱱ ᱫᱚ ᱪᱮᱫ ᱛᱟᱦᱮᱱ ᱠᱟᱱᱟ? ᱞᱟᱹᱴᱩᱣᱟᱜ ᱱᱚᱝᱠᱟ ᱦᱟᱣᱫᱟ ᱛᱟᱦᱮᱱ ᱠᱟᱱᱟ, ᱮᱠᱫᱚᱢ ᱯᱩᱨᱟᱹᱭ ᱥᱟᱵ ᱠᱟᱜᱼᱟ ᱱᱚᱝᱠᱟ ᱠᱟᱛᱮ᱾ ᱴᱷᱤᱠ ᱜᱮᱭᱟ ᱛᱚ? ᱩᱱᱤ ᱠᱚᱲᱟ ᱫᱚ ᱪᱮᱫ ᱪᱤᱠᱟᱹ ᱠᱮᱫᱟ? ᱪᱟᱞᱟᱣ ᱮᱱᱟ ᱠᱚ, ᱴᱷᱤᱠ ᱜᱮᱭᱟ ᱛᱚ, ᱫᱚᱥᱟᱨ ᱦᱤᱞᱳᱜ ᱠᱷᱚᱱ ᱥᱮᱵᱟ ᱨᱮᱱᱟᱜ ᱥᱚᱢᱚᱭ ᱠᱟᱱ ᱛᱟᱭᱟ, ᱢᱤᱫᱴᱟᱝ ᱞᱟᱹᱴᱩ ᱴᱷᱮᱸᱜᱟᱭ ᱤᱫᱤ ᱠᱮᱫᱟ, ᱡᱚᱛᱚᱭ ᱫᱟᱞ ᱨᱟᱹᱯᱩᱫ ᱠᱮᱫ ᱠᱚᱣᱟ᱾ ᱢᱤᱫᱴᱤᱡ ᱴᱷᱮᱸᱜᱟᱭ ᱤᱫᱤ ᱠᱮᱫᱟ ᱟᱨ ᱡᱚᱛᱚᱭ ᱫᱟᱞ ᱨᱟᱹᱯᱩᱫ ᱠᱮᱫ ᱠᱚᱣᱟ, ᱴᱷᱤᱠ ᱜᱮᱭᱟ᱾ ᱟᱨ ᱩᱱᱤ ᱦᱟᱱᱩᱢᱟᱱ ᱴᱷᱮᱱ ᱫᱚ ᱱᱚᱣᱟ ᱢᱮᱱᱟᱜᱼᱟ ᱥᱮ, ᱜᱚᱫᱟ? ᱱᱚᱝᱠᱟᱱᱟᱜ ᱦᱟᱱᱩᱢᱟᱱ ᱴᱷᱮᱱ ᱢᱮᱱᱟᱜᱼᱟ ᱥᱮ, ᱪᱮᱫ ᱵᱚᱱ ᱞᱟᱹᱭᱟ? ᱜᱚᱫᱟ, ᱜᱚᱫᱟ᱾ ᱢᱮᱱᱟᱜᱼᱟ ᱥᱮ? ᱦᱮᱸ, ᱦᱮᱸ᱾ ᱟᱫᱚ ᱩᱱᱤ ᱫᱚ ᱟᱡ ᱢᱚᱛᱚᱭ ᱤᱠᱟᱹ ᱠᱟᱫᱮᱭᱟ᱾ ᱪᱤᱠᱟ ᱠᱟᱫᱮᱭᱟᱭ? ᱩᱱᱤ ᱫᱚ ᱛᱟᱞᱟᱨᱮ ᱟᱡ ᱢᱚᱛᱚᱭ ᱤᱠᱟᱹ ᱠᱟᱫᱮᱭᱟ, ᱵᱟᱹᱠᱤ ᱡᱚᱛᱚᱭ ᱫᱟᱞ ᱨᱟᱹᱯᱩᱫ ᱠᱮᱫ ᱠᱚᱣᱟ᱾ 2 ᱫᱤᱱ ᱦᱩᱭᱱᱟ, 3 ᱫᱤᱱ ᱦᱩᱭᱱᱟ, 4 ᱫᱤᱱ ᱨᱮ ᱩᱱᱠᱩ ᱠᱚ ᱨᱩᱣᱟᱹᱲ ᱦᱤᱡᱩᱜ ᱠᱟᱱᱟ᱾ ᱠᱟᱛᱷᱟ ᱠᱟᱱᱟ ᱥᱮ? ᱟᱡ ᱵᱟᱵᱟ ᱵᱚᱸᱜᱟ ᱥᱮᱵᱟ ᱠᱟᱱᱟ ᱛᱚ, ᱫᱚᱥᱟᱨ ᱦᱤᱞᱳᱜ ᱠᱷᱚᱱ ᱢᱟ ᱚᱲᱟᱜ ᱢᱟᱭ ᱥᱤᱧ ᱟᱠᱟᱫ, ᱠᱟᱛᱷᱟ ᱠᱟᱱᱟ ᱥᱮ? ᱚᱲᱟᱜ ᱢᱟᱭ ᱥᱤᱧ ᱠᱮᱫ, ᱥᱤᱧ ᱴᱷᱤᱠ ᱠᱟᱫᱟ ᱚᱲᱟᱜ ᱢᱟ᱾ ᱟᱫᱚ ᱦᱮᱸᱫᱟ ᱵᱮᱴᱟ, ᱡᱚᱛᱚᱣᱟᱜ ᱮᱢ ᱠᱟᱹᱢᱤ ᱞᱮᱫ ᱜᱮᱭᱟ? ᱦᱮᱸ, ᱡᱚᱛᱚᱣᱟᱜ ᱤᱧ ᱠᱟᱹᱢᱤ ᱞᱮᱫ ᱜᱮᱭᱟ᱾ ᱡᱚᱛᱚᱣᱟᱜ ᱮᱢ ᱮᱢᱟᱫ ᱠᱚ ᱛᱟᱦᱮᱸᱫ? ᱦᱮᱸ, ᱡᱚᱛᱚᱣᱟᱜ ᱤᱧ ᱮᱢᱟᱫ ᱠᱚ ᱛᱟᱦᱮᱸᱫ᱾ ᱩᱱᱤ ᱢᱚᱱᱮ ᱛᱮ ᱞᱟᱹᱭᱫᱟ, ᱡᱚᱢ ᱞᱮᱫᱟ ᱠᱚ ᱵᱟᱝ ᱞᱮᱫᱟ ᱠᱚ ᱟᱠᱚᱣᱟᱜ ᱠᱟᱱᱟ, ᱤᱧ ᱢᱟ ᱡᱚᱛᱚᱣᱟᱜ ᱜᱤᱧ ᱮᱢᱟᱫ ᱠᱚ ᱛᱟᱦᱮᱸᱫ, ᱠᱟᱛᱷᱟ ᱠᱟᱱᱟ ᱥᱮ? ᱟᱫᱚ ᱫᱚᱥᱟᱨ ᱦᱤᱞᱳᱜ ᱢᱚᱡᱽ ᱛᱮ ᱮᱠᱫᱚᱢ ᱰᱟᱹᱵᱽᱨᱟᱹ ᱥᱟᱯᱷᱟᱜ ᱠᱟᱱᱟᱭ, ᱢᱚᱡᱽ ᱛᱮ ᱚᱱᱠᱟᱱ ᱚᱱᱠᱟ ᱫᱷᱩᱛᱤᱜ ᱠᱟᱱᱟ, ᱴᱷᱤᱠ ᱜᱮᱭᱟ, ᱥᱟᱱᱟᱢᱟᱜ ᱮ ᱥᱟᱢ ᱴᱷᱤᱠ ᱠᱮᱫᱟ, ᱡᱮᱭᱥᱮ ᱚᱲᱟᱜ ᱫᱩᱣᱟᱹᱨ ᱮ ᱡᱷᱤᱡ ᱫᱟ, ᱵᱚᱸᱜᱟ ᱫᱩᱣᱟᱹᱨ, ᱡᱚᱛᱚ ᱢᱟᱠᱚ ᱨᱟᱹᱯᱩᱫ ᱪᱟᱵᱟᱣ ᱠᱟᱱᱟ᱾ ᱪᱤᱠᱟᱹ ᱠᱟᱱᱟ ᱠᱚ? ᱡᱚᱛᱚ ᱢᱟᱠᱚ ᱨᱟᱹᱯᱩᱫ ᱪᱟᱵᱟᱣ ᱠᱟᱱᱟ᱾ ᱟᱨ ᱡᱚᱛᱚ ᱠᱚ ᱨᱟᱹᱯᱩᱫ ᱪᱟᱵᱟᱣ ᱠᱟᱱᱟ, ᱟᱨ ᱢᱤᱫᱴᱤᱡ ᱫᱚ ᱚᱱᱟ ᱛᱟᱞᱟᱨᱮ ᱦᱟᱱᱩᱢᱟᱱ ᱫᱚ ᱱᱚᱝᱠᱟ ᱠᱟᱛᱮ ᱛᱤᱸᱜᱩ ᱠᱟᱱᱟ᱾ ᱟᱫᱚ ᱢᱟᱱᱮ ᱪᱤᱠᱟᱹᱭᱮᱱᱟ ᱱᱤᱭᱟᱹ, ᱡᱚᱛᱚ ᱠᱚ ᱨᱟᱹᱯᱩᱫ ᱪᱟᱵᱟ ᱠᱟᱱᱟ᱾ ᱦᱮᱸ, ᱢᱤᱫᱴᱤᱡ ᱜᱮ ᱵᱟᱭ, ᱩᱱᱤ ᱵᱟᱭ ᱨᱟᱹᱯᱩᱫ ᱠᱟᱱᱟ, ᱩᱱᱤ ᱴᱷᱤᱠ ᱜᱮᱭᱟᱭ, ᱵᱟᱹᱠᱤ ᱡᱚᱛᱚ ᱠᱚ ᱴᱟᱠᱨᱟ ᱴᱩᱠᱨᱟᱹᱣ ᱠᱟᱱᱟ, ᱡᱚᱛᱚ ᱠᱚ ᱨᱟᱹᱯᱩᱫ ᱪᱟᱵᱟᱣ ᱠᱟᱱᱟ᱾ ᱟᱫᱚ ᱠᱚᱲᱟᱭ ᱦᱚᱦᱚ ᱟᱫᱮᱭᱟ᱾ ᱪᱮᱫ ᱮᱢ ᱦᱚᱦᱚ ᱟᱫᱮᱭᱟ? ᱟᱡ ᱨᱮᱱ ᱠᱚᱲᱟᱭ ᱦᱚᱦᱚ ᱟᱫᱮᱭᱟ, "ᱵᱮᱴᱟ, ᱦᱤᱡᱩᱜ ᱢᱮᱥᱮ, ᱦᱮᱡ ᱞᱮᱱ ᱢᱮᱥᱮ᱾" ᱟᱫᱚ, "ᱦᱮᱸ ᱢᱟ ᱪᱮᱫ, ᱦᱮᱸ ᱢᱟ ᱪᱮᱫ ᱪᱤᱠᱟᱹ? ᱦᱮᱡ ᱞᱮᱱ ᱢᱮᱥᱮ, ᱟᱫᱚ ᱢᱟ ᱟᱥᱚ ᱵᱚᱸᱜᱟᱭ ᱢᱮᱥᱮ, ᱟᱢ ᱫᱚ ᱮᱱᱛᱮ ᱟᱢᱟᱜ ᱠᱟᱹᱢᱤ ᱢᱮᱥᱮ᱾" "ᱵᱟᱝ ᱮᱱᱛᱮ, ᱦᱮᱡ ᱞᱮᱱ ᱢᱮᱥᱮ᱾" ᱟᱫᱚ ᱞᱮ, "ᱪᱮᱫ ᱠᱟᱛᱷᱟ?" "ᱟᱢ ᱢᱟᱧ ᱞᱟᱹᱭ ᱦᱚᱴᱚᱣᱟᱫ ᱢᱮ ᱛᱟᱦᱮᱸᱫ, ᱵᱚᱸᱜᱟᱭ ᱢᱮ ᱦᱟᱸᱜ ᱱᱚᱝᱠᱟ, ᱟᱫᱚ ᱱᱚᱝᱠᱟᱢ ᱵᱚᱸᱜᱟ ᱞᱮᱫ ᱜᱮᱭᱟ?" "ᱦᱮᱸ ᱵᱟ, ᱡᱚᱛᱚᱧ ᱵᱚᱸᱜᱟ ᱟᱠᱟᱫ ᱠᱚ ᱛᱟᱦᱮᱸᱫ᱾" "ᱟᱫᱚ ᱚᱠᱟ ᱞᱮᱠᱟ ᱠᱚ ᱱᱩᱠᱩ ᱢᱟ ᱨᱟᱹᱯᱩᱫ ᱪᱟᱵᱟᱣ ᱟᱠᱟᱱ ᱫᱚ, ᱟᱨ ᱩᱱᱤ ᱢᱤᱫᱴᱤᱡ ᱢᱟ ᱵᱟᱭ ᱨᱟᱹᱯᱩᱫ ᱟᱠᱟᱱ, ᱪᱤᱠᱟᱹᱭᱮᱱᱟ? ᱦᱮᱸ, ᱩᱱᱤ ᱢᱟ ᱵᱟᱭ ᱨᱟᱹᱯᱩᱫ ᱟᱠᱟᱱ, ᱩᱱᱠᱩ ᱢᱟ ᱡᱚᱛᱚ ᱠᱚ ᱨᱟᱹᱯᱩᱫ ᱮᱱ᱾ ᱟᱫᱚ ᱪᱤᱠᱟ ᱠᱚ ᱨᱟᱹᱯᱩᱫ ᱮᱱᱟ?" ᱟᱫᱚ ᱞᱟᱹᱭᱟᱭ, "ᱤᱧ ᱫᱚ ᱵᱟᱹᱧ ᱞᱟᱹᱭ ᱫᱟᱲᱮᱭᱟᱜᱼᱟ ᱵᱟ, ᱤᱧ ᱫᱚ ᱡᱚᱛᱚᱣᱟᱜ ᱜᱮ ᱠᱟᱹᱢᱤᱧ ᱯᱩᱨᱟᱹᱣ ᱠᱟᱫᱟ᱾" ᱢᱮᱱᱫᱟᱭ, "ᱛᱚᱵᱮ ᱚᱠᱚᱭ ᱨᱟᱹᱯᱩᱫ ᱠᱮᱫ ᱠᱚᱣᱟ ᱭᱟ?" ᱟᱫᱚ ᱞᱟᱹᱭ, "ᱤᱧ ᱫᱚ ᱵᱟᱹᱧ ᱵᱟᱲᱟᱭᱟ ᱵᱟ, ᱤᱧ ᱢᱟ ᱡᱚᱛᱚᱧ ᱠᱟᱹᱢᱤᱧ ᱯᱩᱨᱟᱹᱣ ᱟᱠᱟᱫ᱾" ᱵᱟᱠ, ᱞᱟᱹᱭᱫᱟ, "ᱩᱞᱟᱹ ᱠᱟᱱᱟᱭ, ᱜᱟᱫᱷᱟ ᱠᱟᱱᱟᱭ", ᱞᱟᱹᱭᱫᱟᱭ, "ᱵᱟᱭ ᱵᱟᱲᱟᱭᱟ᱾ ᱞᱟᱹᱭ ᱢᱮ ᱟᱢ, ᱟᱢᱮᱢ ᱛᱟᱦᱮᱸ ᱠᱟᱱᱟ᱾" ᱮ ᱵᱟ, ᱤᱧ ᱫᱚ ᱵᱚᱸᱜᱟ ᱟᱠᱟᱫ ᱠᱚᱣᱟᱹᱧ, ᱡᱚᱛᱚᱣᱟᱜ ᱜᱮ ᱴᱷᱤᱠ ᱜᱤᱧ ᱠᱟᱹᱢᱤ ᱟᱠᱟᱫᱼᱟ, ᱤᱧ ᱫᱚ ᱵᱟᱹᱧ ᱨᱟᱹᱯᱩᱫ ᱟᱠᱟᱫ ᱠᱚᱣᱟ᱾ ᱦᱩᱭ ᱫᱟᱲᱮᱭᱟᱜᱼᱟ ᱡᱚᱛᱚ ᱢᱟᱠᱚ ᱨᱟᱹᱯᱩᱫ ᱟᱠᱟᱱ, ᱴᱷᱤᱠ ᱜᱮᱭᱟ, ᱩᱱᱤ ᱜᱮ ᱦᱟᱱᱩᱢᱟᱱ ᱜᱮ ᱱᱚᱝᱠᱟ ᱠᱟᱛᱮ ᱛᱤᱸᱜᱩ ᱟᱠᱟᱱᱟ, ᱩᱱᱤ ᱜᱮ ᱨᱟᱹᱯᱩᱫ ᱟᱠᱟᱫ ᱠᱚᱣᱟᱭ᱾ ᱩᱱᱤ ᱜᱮ ᱨᱟᱹᱯᱩᱫ ᱟᱠᱟᱫ ᱠᱚᱣᱟ᱾ ᱪᱮᱫᱟᱜ ᱱᱚᱝᱠᱟ ᱠᱟᱛᱮ ᱩᱱᱤ ᱛᱤᱸᱜᱩ ᱟᱠᱟᱱ ᱟᱨ ᱡᱚᱛᱚ ᱢᱟᱠᱚ ᱨᱟᱹᱯᱩᱫ ᱟᱠᱟᱱ? ᱟᱫᱚ ᱞᱮᱞᱦᱟ ᱠᱟᱱᱟᱢ ᱠᱚᱝᱠᱟ ᱠᱟᱱᱟ, ᱩᱱᱤ ᱢᱟ ᱢᱩᱨᱛᱤ ᱠᱟᱱ ᱜᱮᱭᱟ, ᱩᱱᱤ ᱢᱟ ᱨᱟᱹᱯᱩᱫ ᱫᱟᱲᱮᱭᱟᱠᱚᱣᱟ᱾ ᱟᱫᱚ ᱢᱮᱛᱟᱭ ᱠᱟᱱᱟ, ᱦᱮᱸᱫᱟ ᱵᱷᱟᱭ, ᱡᱮ ᱩᱱᱤ ᱢᱩᱨᱛᱤ ᱠᱟᱱᱟᱭ, ᱫᱟᱲᱮ ᱵᱟᱹᱱᱩᱜ ᱛᱟᱭᱟ, ᱵᱟᱭ ᱨᱟᱹᱯᱩᱫ ᱫᱟᱲᱮᱭᱟᱠᱚᱣᱟ᱾ ᱟᱫᱚ ᱥᱮᱛᱟᱜ ᱟᱹᱭᱩᱵ ᱩᱱᱠᱩ ᱚᱱᱟ ᱵᱤᱱᱟᱹ ᱵᱮᱡᱟᱱ ᱠᱚᱭ ᱢᱩᱨᱛᱤ ᱨᱮ ᱩᱱᱠᱩ ᱫᱟᱲᱮ ᱵᱟᱹᱱᱩᱜ ᱛᱟᱠᱚᱣᱟ, ᱡᱟᱱ ᱵᱟᱹᱱᱩᱜ ᱛᱟᱠᱚᱣᱟ, ᱡᱤᱣᱤᱫ ᱜᱮᱭᱟ, ᱵᱟᱠᱚ ᱡᱤᱣᱤᱫᱟ, ᱩᱱᱠᱩᱣᱟᱜ ᱡᱤᱣᱤ ᱜᱮ ᱵᱟᱹᱱᱩᱜ ᱛᱟᱠᱚᱣᱟ, ᱢᱩᱨᱛᱤ ᱠᱟᱱᱟ ᱠᱚ᱾ ᱯᱷᱤᱨ ᱚᱱᱟ ᱨᱚᱦᱚᱲ ᱢᱩᱨᱛᱤ ᱦᱟᱥᱟ ᱛᱮ ᱵᱮᱱᱟᱣ ᱟᱠᱟᱱ, ᱡᱚ ᱡᱟᱱ ᱜᱮ ᱵᱟᱹᱱᱩᱜ ᱛᱟᱠᱚᱣᱟ, ᱯᱷᱤᱨ ᱩᱱᱠᱩ ᱯᱤᱪᱷᱮ ᱨᱮ ᱟᱢ ᱥᱮᱛᱟᱜ ᱟᱹᱭᱩᱵ ᱯᱚᱭᱥᱟ ᱠᱷᱚᱨᱪᱟ ᱨᱮᱱᱟᱜ ᱪᱮᱫ ᱢᱚᱛᱞᱚᱵ ᱛᱟᱢ? ᱛᱚ ᱡᱚᱵ ᱱᱚᱣᱟ ᱡᱚᱵ ᱠᱟᱛᱷᱟᱭ ᱞᱟᱹᱭ ᱠᱮᱫᱟ ᱠᱚᱲᱟ, ᱛᱚ ᱟᱡ ᱵᱟᱵᱟᱣᱟᱜ ᱫᱤᱢᱟᱜᱽ ᱨᱮ ᱛᱷᱚᱲᱟ ᱵᱷᱮᱡᱟ ᱨᱮ ᱵᱚᱞᱚ ᱟᱫᱮᱭᱟ᱾ ᱢᱮᱱ ᱠᱮᱫᱟ, ᱠᱟᱛᱷᱟ ᱢᱟ ᱥᱟᱹᱨᱤ ᱠᱟᱱ ᱜᱮᱭᱟ᱾ ᱟᱢ ᱥᱮᱛᱟᱜ ᱟᱹᱭᱩᱵ ᱱᱩᱠᱩ ᱦᱟᱥᱟ ᱨᱮᱱᱟᱜ ᱤᱭᱟᱹ ᱨᱮᱱ ᱫᱤᱢᱟᱜᱽ ᱮᱢ ᱠᱷᱚᱨᱪᱟ ᱠᱟᱜ ᱠᱟᱱᱟ, ᱟᱨᱮᱢ ᱯᱩᱡᱟᱹ ᱯᱟᱴ ᱮᱫᱟ, ᱵᱮᱢᱚᱛᱞᱚᱵ ᱨᱮᱱᱟᱜ ᱚᱲᱟᱜ ᱨᱮᱱᱟᱜ ᱠᱟᱹᱢᱤ ᱪᱷᱚᱲ ᱠᱟᱛᱮ, ᱯᱚᱭᱥᱟ ᱠᱷᱚᱨᱪᱟ ᱠᱟᱛᱮ, ᱠᱳᱭ ᱡᱟᱱ ᱵᱟᱹᱱᱩᱜ ᱛᱟᱠᱚᱣᱟ, ᱠᱳᱭ ᱡᱤᱣᱤ ᱵᱟᱹᱱᱩᱜ ᱛᱟᱠᱚᱣᱟ, ᱱᱩᱠᱩ ᱪᱮᱫ ᱠᱚ ᱜᱚᱲᱚ ᱫᱟᱲᱮᱭᱟᱢ ᱠᱟᱱᱟ? ᱡᱚᱛᱚ ᱢᱟ ᱱᱩᱠᱩ ᱯᱤᱪᱷᱮ ᱨᱮ ᱯᱚᱭᱥᱟᱢ ᱞᱟᱜᱟᱣᱮᱫ ᱠᱟᱱᱟ᱾ ᱟᱨ ᱛᱮᱦᱮᱧ ᱫᱚᱢ ᱞᱟᱹᱭᱫᱟ ᱱᱩᱠᱩ ᱢᱟ ᱡᱟᱱ ᱜᱮ ᱵᱟᱹᱱᱩᱜ ᱛᱟᱭᱟ, ᱱᱩᱭ ᱪᱤᱠᱟᱭ ᱨᱟᱹᱯᱩᱫ ᱫᱟᱲᱮᱭᱟᱠᱚᱣᱟ? ᱛᱚ ᱩᱱᱤ ᱪᱮᱫᱟᱜ ᱮᱢ ᱯᱩᱡᱟᱹᱣᱟᱭ ᱠᱟᱱᱟ? ᱪᱮᱫᱟᱜ ᱮᱢ ᱯᱩᱡᱟᱹᱣᱟᱭ ᱠᱟᱱᱟ ᱩᱱᱤ? ᱟᱫᱚ ᱞᱟᱹᱭᱫᱟ, ᱤᱧ ᱨᱟᱹᱯᱩᱫ ᱟᱠᱟᱫ ᱠᱚᱣᱟ, ᱤᱧ᱾ ᱪᱮᱫ ᱞᱟᱹᱭᱫᱟ? ᱤᱧ ᱨᱟᱹᱯᱩᱫ ᱟᱠᱟᱫ ᱠᱚᱣᱟ, ᱤᱧ᱾ ᱛᱮᱦᱮᱧ ᱠᱚ ᱱᱩᱠᱩ ᱦᱟᱴᱟᱣ, ᱱᱚᱣᱟ ᱠᱚ ᱦᱟᱴᱟᱣ ᱞᱟᱹᱭᱫᱟ, ᱱᱚᱣᱟ ᱠᱚ ᱟᱞᱚᱢ ᱠᱟᱹᱢᱤᱭᱟ, ᱪᱚᱞᱚ ᱦᱟᱴᱟᱣ, ᱡᱚᱛᱚ ᱚᱰᱚᱝ ᱠᱚᱢ᱾ ᱱᱩᱠᱩ ᱤᱭᱟᱹ ᱠᱟᱛᱮ, ᱯᱩᱡᱟᱹ ᱠᱟᱛᱮ ᱯᱷᱟᱭᱫᱟ ᱵᱟᱹᱱᱩᱜᱼᱟ᱾ ᱟᱵᱚ ᱱᱩᱠᱩ ᱵᱟᱵᱚᱱ ᱥᱮᱵᱟ ᱠᱚᱣᱟ, ᱮᱴᱟᱜ ᱤᱥᱚᱨ ᱵᱚᱱ ᱥᱮᱵᱟᱭᱮᱭᱟ᱾ ᱦᱮᱸ? ᱮᱴᱟᱜ ᱤᱥᱚᱨ ᱵᱚᱱ ᱥᱮᱵᱟᱭᱮᱭᱟ ᱟᱵᱚ, ᱱᱩᱠᱩ ᱦᱟᱴᱟᱣ, ᱱᱩᱠᱩ ᱵᱟᱵᱚᱱ ᱥᱮᱵᱟ ᱠᱚᱣᱟ᱾ ᱛᱚ ᱩᱱᱠᱩ ᱠᱚ ᱡᱚᱛᱚ ᱵᱚᱸᱜᱟ ᱵᱩᱨᱩ ᱠᱚ ᱚᱪᱚᱜ ᱜᱤᱰᱤ ᱠᱟᱜ ᱠᱚᱣᱟ᱾ ᱛᱚ ᱩᱱᱠᱩ ᱥᱟᱹᱨᱤᱭᱟᱜ ᱯᱟᱸᱡᱟ ᱨᱮᱠᱚ ᱥᱩᱨᱩ ᱠᱮᱫᱟ ᱡᱮ ᱚᱠᱚᱭ ᱠᱟᱱᱟ ᱱᱩᱠᱩ ᱥᱟᱹᱨᱤ ᱤᱥᱚᱨ᱾ ᱟᱨ ᱥᱟᱹᱨᱤ ᱤᱥᱚᱨ ᱢᱟ ᱱᱚᱣᱟ ᱫᱷᱟᱹᱨᱛᱤ ᱨᱮ ᱮᱴᱟᱜ ᱠᱚ ᱵᱟᱹᱱᱩᱜ ᱠᱚᱜᱮ ᱵᱟᱹᱱᱩᱜ ᱠᱚᱣᱟ᱾ ᱚᱠᱚᱭ ᱢᱮᱱᱟᱭᱟ ᱥᱟᱹᱨᱤ? ᱯᱨᱚᱵᱷᱩ ᱭᱤᱥᱩ ᱠᱷᱨᱤᱥᱴ᱾ ᱚᱠᱚᱭ ᱢᱮᱱᱟᱭᱟ? ᱯᱨᱚᱵᱷᱩ ᱭᱤᱥᱩ ᱠᱷᱨᱤᱥᱴ᱾ ᱟᱵᱚ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱟᱹᱰᱤ ᱢᱚᱡᱽ ᱨᱮᱱᱟᱜ ᱠᱟᱛᱷᱟ ᱠᱟᱱᱟ ᱡᱮ ᱛᱮᱦᱮᱧ ᱟᱵᱚ ᱯᱨᱚᱵᱷᱩ ᱭᱤᱥᱩ ᱢᱟᱹᱥᱤ ᱵᱚᱱ ᱵᱟᱰᱟᱭ ᱫᱟᱲᱮ ᱠᱟᱫᱮᱭᱟ ᱟᱨ ᱚᱱᱟ ᱞᱮᱠᱟ ᱵᱚᱱ ᱪᱟᱞᱟᱣ ᱫᱟᱲᱮᱭᱟᱜ ᱠᱟᱱᱟ᱾ ᱱᱚᱣᱟ ᱠᱟᱨᱚᱱ ᱛᱮ ᱛᱮᱦᱮᱧ ᱥᱟᱹᱨᱤ ᱯᱨᱚᱵᱷᱩ ᱵᱚᱱ ᱵᱟᱰᱟᱭ ᱠᱟᱫᱮ ᱠᱟᱨᱚᱱ ᱛᱮ᱾ ᱟᱨ ᱡᱩᱫᱤ ᱟᱵᱚ ᱯᱨᱚᱵᱷᱩ ᱭᱤᱥᱩ ᱢᱟᱹᱥᱤ ᱵᱟᱝ ᱵᱟᱰᱟᱭ ᱞᱟᱦᱟᱨᱮ ᱡᱩᱫᱤ ᱟᱵᱚ ᱠᱷᱚᱨᱪᱟ ᱵᱚᱱ ᱡᱚᱲᱟᱣᱟ ᱥᱮ, ᱯᱚᱭᱥᱟ ᱵᱚᱱ ᱡᱚᱲᱟᱣᱟ ᱥᱮ, ᱛᱤᱱᱟᱹᱜ ᱜᱩᱨᱩ ᱨᱮᱵᱚᱱ ᱠᱷᱚᱨᱪᱟ ᱞᱮᱫᱟ, ᱛᱤᱱᱟᱹᱜ ᱚᱡᱷᱟ ᱨᱮᱵᱚᱱ ᱠᱷᱚᱨᱪᱟ ᱞᱮᱫᱟ, ᱛᱤᱱᱟᱹᱜ ᱫᱷᱩᱯ ᱫᱷᱩᱲᱟᱹ ᱨᱮᱵᱚᱱ ᱠᱷᱚᱨᱪᱟ ᱞᱮᱫᱟ, ᱛᱤᱱᱟᱹᱜ ᱵᱚᱸᱜᱟ ᱵᱩᱨᱩ ᱨᱮᱵᱚᱱ ᱠᱷᱚᱨᱪᱟ ᱞᱮᱫᱟ, ᱛᱤᱱᱟᱹᱜ ᱟᱭᱢᱟ ᱨᱚᱠᱚᱢᱟᱜ ᱰᱷᱮᱠ ᱯᱟᱱᱟ ᱨᱮᱵᱚᱱ ᱠᱷᱚᱨᱪᱟ ᱞᱮᱫᱟ, ᱛᱚ ᱟᱭᱢᱟ ᱯᱚᱭᱥᱟᱢ ᱡᱚᱲᱟᱣ ᱧᱟᱢᱟ᱾ ᱛᱤᱱᱟᱹᱜ ᱮᱢ ᱧᱟᱢᱟ? ᱟᱭᱢᱟ᱾ ᱡᱚᱲᱟᱣ ᱧᱚᱜ᱾ ᱛᱚ ᱦᱩᱫᱤᱥ ᱨᱮᱱᱟᱜ ᱠᱟᱛᱷᱟ ᱫᱚ ᱱᱚᱣᱟ ᱠᱟᱱᱟ, ᱡᱚ ᱵᱟᱝ ᱵᱟᱲᱟᱭ ᱡᱚᱠᱷᱚᱡ, ᱢᱟᱨᱮ ᱦᱚᱨᱟ ᱨᱮ ᱛᱟᱦᱮᱱ ᱡᱚᱠᱷᱚᱡ, ᱟᱵᱚ ᱥᱩᱞᱩᱠ ᱧᱟᱢ ᱞᱟᱹᱜᱤᱫ ᱛᱮ, ᱟᱵᱚ ᱢᱚᱡᱽ ᱧᱟᱢ ᱞᱟᱹᱜᱤᱫ ᱛᱮ, ᱟᱵᱚ ᱵᱚᱱ ᱢᱮᱱᱟ, ᱟᱞᱮ ᱜᱮ ᱡᱚᱛᱚ ᱱᱚᱣᱟ ᱠᱚᱞᱮ ᱠᱷᱚᱨᱪᱟ ᱞᱮᱠᱷᱟᱱ ᱟᱞᱮ ᱢᱚᱡᱽ ᱟᱨ ᱥᱩᱞᱩᱠ ᱞᱮ ᱧᱟᱢᱟ, ᱟᱨ ᱟᱭᱢᱟ ᱯᱚᱭᱥᱟ ᱵᱚᱱ ᱠᱷᱚᱨᱪᱟᱭᱟ, ᱢᱮᱱᱠᱷᱟᱱ ᱥᱩᱞᱩᱠ ᱫᱚ ᱵᱟᱵᱚᱱ ᱧᱟᱢᱟ, ᱥᱩᱞᱩᱠ ᱫᱚ ᱵᱟᱵᱚᱱ ᱧᱟᱢᱟ᱾ ᱢᱮᱱᱠᱷᱟᱱ ᱡᱚᱵ ᱚᱱᱟ ᱠᱚᱵᱚᱱ ᱤᱠᱟᱹ ᱠᱟᱜᱼᱟ ᱟᱨ ᱡᱚᱵ ᱚᱱᱟ ᱠᱚᱵᱚᱱ ᱫᱮᱭᱟ ᱦᱚᱴᱚ ᱠᱟᱫᱟ ᱟᱨ ᱥᱟᱹᱨᱤ ᱢᱚᱱᱮᱛᱮ ᱯᱨᱚᱵᱷᱩ ᱭᱤᱥᱩ ᱢᱟᱹᱥᱤ ᱵᱚᱱ ᱯᱟᱹᱛᱭᱟᱹᱣ ᱠᱟᱫᱮᱭᱟ, ᱛᱚᱵ ᱠᱷᱚᱡ ᱥᱟᱱᱟᱢ ᱫᱮᱵᱟ ᱥᱮᱵᱟ ᱪᱟᱵᱟᱭᱮᱱ ᱛᱟᱵᱚᱱᱟ᱾ ᱢᱮᱱᱟ ᱢᱚᱛᱞᱚᱵ ᱠᱟᱱᱟ ᱯᱚᱭᱥᱟ ᱟᱹᱣᱲᱤᱭᱟᱜ ᱠᱷᱚᱨᱪᱟ ᱪᱟᱵᱟᱭᱮᱱ ᱛᱟᱵᱚᱱᱟ᱾ ᱠᱟᱛᱷᱟ ᱠᱟᱱᱟ ᱥᱮ? ᱪᱟᱵᱟᱭᱮᱱ ᱛᱟᱵᱚᱱᱟ᱾ ᱪᱟᱵᱟᱭᱮᱱ ᱛᱟᱵᱚᱱᱟ ᱥᱮ ᱵᱟᱝ ᱪᱟᱵᱟᱭᱮᱱ ᱛᱟᱵᱚᱱᱟ? ᱪᱟᱵᱟᱭᱮᱱ ᱛᱟᱵᱚᱱᱟ᱾ ᱱᱤᱛᱚᱜ ᱫᱚ ᱯᱨᱚᱵᱷᱩ ᱭᱤᱥᱩ ᱢᱟᱹᱥᱤ ᱪᱮᱫ ᱠᱷᱚᱡᱚᱜ ᱠᱟᱱᱟ? ᱥᱤᱨᱤᱯ ᱢᱚᱱᱮ ᱠᱷᱚᱡᱚᱜ ᱠᱟᱱᱟ᱾ ᱪᱮᱫ ᱠᱷᱚᱡᱚᱜ ᱠᱟᱱᱟ? ᱢᱚᱱᱮ ᱠᱷᱚᱡᱚᱜ ᱠᱟᱱᱟ᱾ ᱛᱚ ᱟᱫᱚ ᱫᱚ ᱟᱥᱚᱞ ᱠᱟᱛᱷᱟ ᱫᱚ ᱱᱚᱣᱟ ᱠᱟᱱᱟ ᱡᱮ ᱯᱨᱚᱵᱷᱩ ᱭᱤᱥᱩ ᱢᱟᱹᱥᱤ ᱪᱮᱫᱟᱜ ᱮᱴᱟᱜᱟᱜ ᱪᱮᱫ ᱦᱚᱸ ᱵᱟᱭ ᱠᱷᱚᱡᱚᱜ ᱠᱟᱱᱟ, ᱟᱯᱱᱟᱨ ᱡᱤᱭᱚᱱᱮ ᱠᱷᱚᱡᱚᱜ ᱠᱟᱱᱟ᱾ ᱛᱚ ᱪᱮᱫᱟᱜ ᱵᱟᱝ ᱮᱱ ᱦᱤᱞᱳᱜ ᱵᱚᱱ ᱢᱮᱱ ᱠᱮᱫ ᱞᱮᱠᱟ ᱯᱩᱨᱟᱹᱯᱩᱨᱤ ᱟᱢᱟᱜ ᱡᱤᱭᱚᱱ ᱯᱨᱚᱵᱷᱩ ᱡᱤᱨᱢᱟᱹᱣᱟᱭ ᱢᱮ, ᱯᱩᱨᱟᱹᱯᱩᱨᱤ ᱟᱢᱟᱜ ᱡᱤᱭᱚᱱ ᱛᱮ ᱯᱨᱚᱵᱷᱩ ᱫᱟᱱᱟᱭ ᱢᱮ, ᱡᱤᱣᱤᱫ ᱢᱮᱱ ᱠᱟᱛᱮ, ᱦᱮᱸ, ᱡᱤᱣᱤᱫ ᱢᱮᱱ ᱠᱟᱛᱮ, ᱥᱚᱱᱚᱛ ᱢᱮᱱ ᱠᱟᱛᱮ, ᱡᱮᱢᱚᱱ ᱟᱢ ᱯᱨᱚᱵᱷᱩᱢ ᱠᱩᱥᱤ ᱟᱨᱮᱢ ᱨᱟᱹᱥᱠᱟᱹ ᱦᱚᱪᱚᱭᱮ, ᱠᱩᱥᱤ ᱟᱨᱮᱢ ᱨᱟᱹᱥᱠᱟᱹ ᱦᱚᱪᱚᱭᱮ᱾ ᱟᱨ ᱤᱥᱠᱮ ᱵᱟᱫ ᱡᱚ ᱵᱟᱵᱚᱱ ᱵᱟᱲᱟᱭ ᱠᱟᱱ ᱛᱟᱦᱮᱸ ᱯᱨᱚᱵᱷᱩ ᱭᱤᱥᱩ ᱢᱟᱹᱥᱤ ᱢᱟᱨᱮ ᱦᱚᱨᱟ ᱨᱮ ᱵᱷᱮᱠ ᱯᱟᱱᱱᱟ ᱫᱩᱱᱤᱭᱟᱹ ᱵᱚᱸᱜᱟ ᱵᱩᱨᱩ ᱨᱮ ᱯᱚᱭᱥᱟ ᱵᱚᱱ ᱠᱷᱚᱨᱪᱟ ᱠᱮᱫᱟ, ᱛᱚ ᱱᱤᱛᱚᱜ ᱡᱚᱵ ᱡᱤᱣᱤᱫ ᱯᱨᱚᱵᱷᱩ ᱵᱚᱱ ᱥᱮᱵᱟᱣᱟᱭ ᱠᱟᱱᱟ, ᱡᱤᱣᱤᱫ ᱯᱨᱚᱵᱷᱩ ᱵᱚᱱ ᱢᱟᱱᱚᱛᱮ ᱠᱟᱱᱟ, ᱛᱚ ᱵᱟᱝ ᱵᱟᱲᱟᱭ ᱵᱮᱡᱤᱣᱤ ᱠᱚ, ᱵᱮᱡᱤᱣᱤᱫ ᱠᱚ ᱚᱠᱚᱭ ᱦᱚᱸ ᱵᱟᱠᱚ ᱜᱚᱲᱚ ᱫᱟᱲᱮᱭᱟᱵᱚᱱ, ᱮᱭᱥᱮ ᱜᱮ ᱯᱷᱟᱞᱛᱩ ᱜᱮᱵᱚᱱ ᱯᱚᱭᱥᱟ ᱵᱚᱱ ᱠᱷᱚᱨᱪᱟ ᱠᱮᱫᱟ᱾ ᱛᱚ ᱡᱤᱣᱤᱫ ᱯᱨᱚᱵᱷᱩ ᱵᱚᱱ ᱥᱟᱨᱦᱟᱣᱟᱭ ᱠᱟᱱᱟ, ᱛᱚ ᱡᱤᱣᱤᱫ ᱯᱨᱚᱵᱷᱩ ᱪᱮᱫ ᱵᱟᱝ ᱮᱢᱚᱜ ᱡᱟᱹᱨᱩᱲᱟᱭ ᱠᱟᱱᱟ? ᱡᱤᱣᱤᱫ ᱯᱨᱚᱵᱷᱩ ᱵᱟᱝ ᱮᱢᱚᱜ ᱡᱟᱹᱨᱩᱲᱟᱭ ᱠᱟᱱᱟ? ᱡᱟᱹᱨᱩᱲᱟᱭ ᱠᱟᱱ ᱜᱮᱭᱟ᱾ ᱚᱱᱟ ᱞᱮᱠᱟᱛᱮ ᱛᱮᱦᱮᱧ ᱯᱨᱚᱵᱷᱩ ᱭᱤᱥᱩ ᱢᱟᱹᱥᱤ ᱪᱮᱫ ᱵᱚᱱ ᱮᱢᱟᱭ ᱠᱟᱱᱟ? ᱫᱟᱱ ᱪᱟᱸᱫᱟ ᱵᱚᱱ ᱮᱢᱟᱭ ᱠᱟᱱᱟ᱾ ᱚᱱᱟ ᱞᱮᱠᱟᱛᱮ ᱯᱨᱚᱵᱷᱩ ᱭᱤᱥᱩ ᱢᱟᱹᱥᱤ ᱪᱮᱫ ᱵᱚᱱ ᱮᱢᱟᱭ ᱠᱟᱱᱟ? ᱪᱟᱣᱞᱮ ᱵᱚᱱ ᱮᱢᱟᱭ ᱠᱟᱱᱟ᱾ ᱟᱫᱚ ᱚᱱᱟ ᱞᱮᱠᱟᱛᱮ ᱯᱨᱚᱵᱷᱩ ᱭᱤᱥᱩ ᱢᱟᱹᱥᱤ ᱪᱮᱫ ᱵᱚᱱ ᱮᱢᱟᱭ ᱠᱟᱱᱟ? ᱡᱚ ᱜᱮ ᱟᱵᱚᱣᱟᱜ ᱦᱩᱭᱩᱜ ᱠᱟᱱ ᱛᱟᱵᱚᱱᱟ ᱜᱮᱞ ᱦᱤᱸᱥ ᱯᱷᱚᱥᱚᱞ ᱚᱠᱚᱭ ᱵᱚᱱ ᱮᱢᱟᱭ ᱠᱟᱱᱟ? ᱯᱨᱚᱵᱷᱩ ᱭᱤᱥᱩ ᱢᱟᱹᱥᱤ ᱵᱚᱱ ᱮᱢᱟᱭ ᱠᱟᱱᱟ᱾ ᱛᱚ ᱢᱟᱨᱮ ᱪᱤᱡᱽ ᱨᱮ ᱡᱚ ᱩᱱᱟᱹᱜ ᱤᱧ ᱠᱷᱚᱨᱪᱟ ᱠᱮᱫᱟ, ᱱᱤᱛᱚᱜ ᱡᱤᱣᱤᱫ ᱯᱨᱚᱵᱷᱩᱧ ᱧᱟᱢ ᱟᱠᱟᱫᱮᱭᱟ, ᱪᱮᱫ ᱡᱤᱣᱤᱫ ᱯᱨᱚᱵᱷᱩ ᱵᱟᱹᱧ ᱮᱢᱟᱭᱟ? ᱮᱢ ᱡᱟᱹᱨᱩᱲ ᱜᱮᱭᱟ᱾ ᱠᱟᱛᱷᱟ ᱠᱟᱱᱟ ᱥᱮ? ᱮᱢ ᱡᱟᱹᱨᱩᱲ ᱜᱮᱭᱟ᱾ ᱛᱚ ᱚᱱᱟᱛᱮ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱯᱨᱚᱵᱷᱩ ᱭᱤᱥᱩ ᱢᱟᱹᱥᱤ ᱡᱤᱣᱤᱫ ᱜᱮᱭᱟᱭ, ᱠᱮᱯᱷᱟᱧ ᱧᱮᱞ ᱠᱮᱫᱮᱭᱟ, ᱭᱤᱥᱩ ᱢᱟᱹᱥᱤᱭᱟᱜ ᱠᱚᱵᱚᱨ ᱠᱷᱟᱹᱞᱤ ᱜᱮᱭᱟ᱾ ᱤᱥᱠᱮ ᱵᱟᱫ 12ᱴᱤ ᱪᱮᱞᱟ ᱠᱚ ᱧᱮᱞ ᱠᱮᱫᱮᱭᱟ, ᱟᱨ ᱤᱥᱠᱮ ᱵᱟᱫ ᱢᱤᱫ ᱫᱷᱚᱢ ᱛᱮ ᱛᱤᱱᱟᱹᱜ ᱠᱚ ᱧᱮᱧᱟᱢ ᱠᱮᱫᱮᱭᱟ ᱯᱨᱚᱵᱷᱩ ᱭᱤᱥᱩ ᱢᱟᱹᱥᱤ ᱡᱤᱣᱤᱫ ᱜᱮᱭᱟ ᱢᱮᱱᱛᱮ? 500 ᱠᱷᱚᱡ ᱰᱷᱮᱨ᱾ ᱛᱤᱱᱟᱹᱜ ᱦᱚᱲ? 500 ᱠᱷᱚᱡ ᱦᱚᱲ᱾ ᱯᱨᱚᱵᱷᱩ ᱭᱤᱥᱩ ᱢᱟᱹᱥᱤ ᱡᱤᱣᱤᱫ ᱠᱟᱛᱮ ᱛᱩᱨᱟᱹᱱᱛ ᱪᱩᱴᱠᱤ ᱵᱷᱟᱨ ᱨᱮ ᱵᱟᱭ ᱩᱠᱩᱭᱮᱱᱟ᱾ ᱯᱨᱚᱵᱷᱩ ᱭᱤᱥᱩ ᱢᱟᱹᱥᱤ ᱡᱤᱣᱤᱫ ᱠᱮ ᱵᱟᱫ ᱛᱩᱨᱟᱹᱱᱛ ᱪᱩᱴᱠᱤ ᱵᱷᱟᱨ ᱨᱮᱫᱚ ᱵᱟᱭ ᱩᱠᱩ ᱞᱮᱱᱟ᱾ ᱱᱚᱣᱟ ᱫᱷᱟᱹᱨᱛᱤ ᱨᱮ ᱛᱤᱱᱟᱹᱜ ᱫᱤᱱᱮ ᱛᱟᱦᱮᱸ ᱠᱟᱱᱟ? ᱛᱤᱱᱟᱹᱜ ᱫᱤᱱᱮ ᱛᱟᱦᱮᱸ ᱠᱟᱱᱟ? 40 ᱫᱤᱱ᱾ 40 ᱫᱤᱱ ᱨᱮᱱᱟᱜ ᱢᱚᱛᱞᱚᱵ ᱠᱟᱱᱟ 1 ᱢᱟᱹᱦᱱᱟᱹ 10 ᱫᱤᱱ᱾ ᱛᱤᱱᱟᱹᱜ ᱫᱤᱱᱮ ᱛᱟᱦᱮᱸ ᱠᱟᱱᱟ? 1 ᱢᱟᱹᱦᱱᱟᱹ 10 ᱫᱤᱱ᱾ ᱡᱩᱫᱤ ᱯᱨᱚᱵᱷᱩ ᱭᱤᱥᱩ ᱢᱟᱹᱥᱤ ᱞᱟᱹᱭ ᱠᱮᱭᱟ, "ᱟᱨᱮ, ᱤᱧ ᱢᱟ ᱦᱟᱲᱵᱟᱲᱤ ᱛᱤᱧ ᱡᱤᱣᱤᱫ ᱵᱮᱨᱮᱫ ᱟᱠᱟᱱᱟ, ᱵᱟᱥ ᱛᱷᱚᱲᱟ ᱜᱟᱱᱤᱧ ᱫᱮᱠᱷᱟᱣ ᱜᱚᱫᱚᱜ ᱦᱟᱱᱠᱩ ᱱᱩᱠᱩ ᱴᱷᱮᱱ, ᱟᱨ ᱤᱥᱠᱮ ᱵᱟᱫ ᱥᱮᱨᱢᱟ ᱨᱮᱜᱤᱧ ᱪᱟᱞᱟᱜᱼᱟ", ᱚᱱᱠᱟ ᱦᱩᱭ ᱫᱟᱲᱮᱭᱟᱜ ᱠᱮᱭᱟ, ᱚᱱᱠᱟ ᱦᱩᱭ ᱫᱟᱲᱮᱭᱟᱜ ᱠᱮᱭᱟ, ᱢᱟᱱ ᱠᱮ ᱪᱚᱞᱚ᱾ ᱢᱮᱱᱠᱷᱟᱱ ᱯᱨᱚᱵᱷᱩ ᱭᱤᱥᱩ ᱢᱟᱹᱥᱤ ᱛᱩᱨᱟᱹᱱᱛ ᱵᱟᱭ ᱩᱠᱩ ᱞᱮᱱᱟ᱾ ᱛᱤᱱᱟᱹᱜ ᱫᱤᱱ ᱱᱚᱣᱟ ᱫᱷᱟᱹᱨᱛᱤ ᱨᱮ ᱛᱟᱦᱮᱸᱭᱮᱱᱟᱭ ᱡᱤᱣᱤᱫ ᱵᱮᱨᱮᱫ ᱠᱮᱫ ᱵᱟᱫ? 40 ᱫᱤᱱ᱾ 40 ᱫᱤᱱ ᱨᱮᱱᱟᱜ ᱠᱚᱢ ᱠᱟᱱᱟ? ᱛᱟᱭᱚᱢ ᱛᱮᱢᱟ ᱛᱤᱱᱟᱹᱜ ᱦᱚᱲ ᱡᱟᱹᱱᱤᱡ ᱠᱚ ᱧᱮᱞ ᱠᱮᱫᱮᱭᱟ, 500 ᱢᱟ ᱩᱱ ᱡᱚᱠᱷᱚᱱ ᱛᱩᱨᱟᱹᱱᱛ ᱠᱚ ᱧᱮᱞ ᱟᱠᱟᱫᱮ ᱛᱟᱦᱮᱸᱫ᱾ ᱢᱮᱱᱠᱷᱟᱱ 40 ᱫᱤᱱᱮ ᱛᱟᱦᱮᱸᱭᱮᱱᱟ, ᱛᱷᱚᱲᱟ ᱦᱚᱲ ᱜᱮᱠᱚ ᱧᱮᱞ ᱞᱮᱫᱮᱭᱟ? ᱦᱮᱸ, ᱟᱭᱢᱟ ᱦᱚᱲ ᱠᱚ ᱧᱮᱞ ᱠᱮᱫᱮᱭᱟ, ᱵᱟᱠᱚ ᱧᱮᱞ ᱠᱮᱫᱮᱭᱟ? ᱛᱚ ᱤᱥᱠᱟ ᱢᱚᱛᱞᱚᱵ ᱯᱟᱠᱠᱟ ᱠᱟᱱᱟ ᱡᱤᱥᱩ ᱢᱟᱹᱥᱤ ᱟᱵᱚᱨᱮᱱ ᱪᱤᱠᱟ ᱜᱮᱭᱟᱭ? ᱪᱤᱠᱟ ᱜᱮᱭᱟᱭ? ᱦᱤᱢᱢᱚᱛ ᱠᱮ ᱥᱟᱛ ᱛᱮᱦᱮᱧ ᱦᱚᱲ ᱴᱷᱮᱱ ᱵᱚᱱ ᱞᱟᱹᱭ ᱫᱟᱲᱮᱭᱟᱜᱼᱟ, ᱚᱠᱚᱭ ᱯᱨᱚᱵᱷᱩ ᱭᱤᱥᱩ ᱢᱟᱹᱥᱤ ᱞᱮ ᱢᱟᱱᱚᱛᱮ ᱠᱟᱱᱟ, ᱚᱠᱚᱭ ᱯᱨᱚᱵᱷᱩ ᱭᱤᱥᱩ ᱢᱟᱹᱥᱤ ᱞᱮ ᱫᱮᱣᱟ ᱥᱮᱣᱟᱭᱮ ᱠᱟᱱᱟ, ᱠᱷᱟᱹᱴᱤ ᱜᱮ ᱡᱤᱣᱤᱫ ᱜᱮᱛᱟᱞᱮᱭᱟ᱾ ᱪᱮᱫ ᱯᱨᱚᱢᱟᱱ ᱢᱮᱱᱟᱜᱼᱟ? ᱟᱨᱮ, ᱤᱧ ᱯᱨᱚᱢᱟᱱ ᱢᱤᱱᱟᱹᱧᱟ, ᱤᱧ᱾ ᱪᱮᱫ ᱯᱨᱚᱢᱟᱱ ᱢᱤᱱᱟᱹᱧᱟ? ᱤᱧ ᱯᱨᱚᱢᱟᱱ ᱢᱤᱱᱟᱹᱧᱟ᱾ ᱯᱟᱹᱦᱤᱞ ᱤᱧ ᱱᱚᱝᱠᱟᱭᱮᱫ ᱛᱟᱦᱮᱸᱫ, ᱦᱟᱱᱠᱟᱭᱮᱫ ᱛᱟᱦᱮᱸᱫ, ᱫᱩᱱᱤᱭᱟᱹ ᱵᱷᱳᱨ ᱨᱮᱱᱟᱜ ᱤᱧ ᱠᱷᱚᱨᱪᱟᱭᱮᱫ ᱛᱟᱦᱮᱸᱫ, ᱰᱷᱮᱠ ᱯᱟᱹᱱᱤᱧ ᱠᱷᱚᱨᱪᱟᱭᱮᱫ ᱛᱟᱦᱮᱸ ᱠᱟᱱᱟ, ᱫᱩᱱᱤᱭᱟᱹ ᱵᱷᱳᱨ ᱨᱮᱱᱟᱜ ᱤᱧᱟᱹᱜ ᱜᱚᱡᱟ ᱜᱩᱨᱩ ᱛᱮ ᱚᱲᱟᱜ ᱥᱟᱱᱟᱢ ᱠᱷᱟᱹᱞᱤ ᱪᱟᱵᱟᱭᱮᱱ ᱛᱤᱧᱟᱹ᱾ ᱢᱮᱱᱠᱷᱟᱱ ᱯᱨᱚᱵᱷᱩ ᱭᱤᱥᱩ ᱢᱟᱹᱥᱤ ᱱᱤᱛᱚᱜ ᱤᱧ ᱦᱮᱡ ᱟᱠᱟᱱ ᱠᱟᱨᱚᱱ ᱛᱮ ᱫᱷᱚᱱ ᱫᱚᱞᱚᱛ ᱢᱮᱱᱟᱜ ᱛᱤᱧᱟᱹ᱾ ᱯᱨᱚᱵᱷᱩ ᱭᱤᱥᱩ ᱢᱟᱹᱥᱤ ᱦᱮᱡ ᱟᱠᱟᱱ ᱠᱟᱨᱚᱱ ᱛᱮ ᱤᱧ ᱨᱮᱱ ᱜᱤᱫᱽᱨᱟᱹ ᱯᱤᱫᱽᱨᱟᱹ ᱢᱚᱡᱽ ᱢᱮᱱᱟᱜ ᱠᱚᱣᱟ, ᱚᱞᱚᱜ ᱯᱟᱲᱦᱟᱜ ᱠᱟᱱᱟ ᱠᱚ᱾ ᱯᱨᱚᱵᱷᱩ ᱭᱤᱥᱩ ᱢᱟᱹᱥᱤ ᱦᱮᱡ ᱟᱠᱟᱱ ᱠᱟᱨᱚᱱ ᱛᱮ ᱤᱧ ᱯᱟᱹᱦᱤᱞ ᱞᱮᱠᱟ ᱨᱩᱣᱟᱹ ᱦᱟᱹᱥᱩ ᱨᱮ ᱮᱴᱟᱜᱟᱜ ᱵᱟᱹᱧ ᱠᱷᱚᱨᱪᱟᱭᱮᱫᱟ, ᱜᱩᱨᱩ ᱚᱡᱷᱟ ᱨᱮᱱᱟᱜ ᱯᱚᱭᱥᱟ ᱟᱹᱣᱲᱤ ᱵᱟᱹᱧ ᱠᱷᱚᱨᱪᱟᱭᱮᱫᱟ᱾ ᱡᱳᱜᱽ ᱮ ᱠᱟᱱᱟ, ᱰᱟᱠᱛᱚᱨ ᱴᱷᱮᱱ ᱪᱟᱞᱟᱜ ᱠᱟᱱᱟ, ᱨᱟᱱᱮ ᱤᱢᱟᱹᱧ ᱠᱟᱱᱟ, ᱵᱤᱥᱣᱟᱹᱥ ᱥᱟᱞᱟᱜ ᱠᱚ ᱡᱚᱢ ᱠᱟᱛᱮᱧ ᱡᱚᱢ ᱫᱟᱹᱧ, ᱵᱩᱜᱤᱜ ᱠᱟᱹᱱᱟᱹᱧ᱾ ᱠᱟᱛᱷᱟ ᱠᱟᱱᱟ ᱥᱮ? ᱤᱧ ᱯᱨᱚᱢᱟᱱ ᱠᱟᱹᱱᱟᱹᱧ, ᱤᱧ ᱯᱨᱚᱵᱷᱩ ᱭᱤᱥᱩ ᱢᱟᱹᱥᱤ ᱡᱤᱣᱤᱫ ᱜᱮᱭᱟ ᱢᱮᱱᱛᱮ᱾ ᱠᱟᱛᱷᱟ ᱠᱟᱱᱟ ᱥᱮ? ᱯᱨᱚᱵᱷᱩ ᱭᱤᱥᱩ ᱢᱟᱹᱥᱤ ᱡᱤᱣᱤᱫ ᱜᱮᱭᱟ ᱢᱮᱱᱛᱮ ᱤᱧ ᱯᱨᱚᱢᱟᱱ ᱠᱟᱹᱱᱟᱹᱧ᱾ ᱟᱫᱚ ᱚᱱᱟᱛᱮ ᱨᱟᱹᱥᱠᱟᱹ ᱨᱮᱱᱟᱜ ᱠᱟᱛᱷᱟ ᱱᱚᱣᱟ ᱠᱟᱱᱟ, ᱯᱨᱚᱵᱷᱩ ᱭᱤᱥᱩ ᱢᱟᱹᱥᱤ ᱟᱵᱚᱨᱮᱱ ᱡᱤᱣᱤᱫ ᱜᱮᱭᱟ᱾ ᱯᱨᱚᱢᱟᱱ ᱱᱚᱣᱟ ᱠᱟᱱᱟ, ᱯᱨᱚᱵᱷᱩ ᱭᱤᱥᱩ ᱢᱟᱹᱥᱤ ᱥᱟᱱᱟᱢ ᱦᱚᱲ ᱠᱚ ᱧᱮᱞ ᱟᱠᱟᱫᱮᱭᱟ, ᱯᱨᱚᱵᱷᱩ ᱭᱤᱥᱩ ᱢᱟᱹᱥᱤᱭᱟᱜ ᱠᱚᱵᱚᱨ ᱠᱷᱟᱹᱞᱤ ᱜᱮ ᱛᱟᱦᱮᱸ ᱠᱟᱱᱟ᱾ ᱠᱟᱛᱷᱟ ᱠᱟᱱᱟ ᱥᱮ? ᱱᱤᱭᱟᱹ ᱥᱚᱢᱚᱭ ᱛᱮ ᱧᱮᱞᱟ, ᱢᱤᱫ ᱵᱟᱨ ᱯᱚᱫ ᱵᱚᱱ ᱯᱟᱲᱦᱟᱣᱟ, ᱤᱥᱠᱮ ᱵᱟᱫ ᱢᱩᱪᱟᱹᱫ ᱥᱮᱫ ᱵᱚᱱ ᱪᱟᱞᱟᱜᱼᱟ᱾ ᱩᱥᱟᱹᱨᱟ ᱛᱮᱵᱚᱱ ᱧᱮᱞᱟ, ᱥᱟᱥᱛᱨᱚ ᱪᱮᱫ ᱚᱞ ᱟᱠᱟᱱᱟ᱾ ᱭᱩᱦᱟᱱᱱᱟ 11 ᱚᱫᱷᱭᱟᱭ, ᱭᱩᱦᱟᱱᱱᱟ 11 ᱚᱫᱷᱭᱟᱭ, 25-26 ᱯᱚᱫ ᱪᱮᱫ ᱚᱞ ᱟᱠᱟᱱᱟ? ᱭᱩᱦᱟᱱᱱᱟ 11 ᱚᱫᱷᱭᱟᱭ 25-26 ᱯᱚᱫ᱾ ᱡᱤᱥᱩ ᱫᱚ ᱩᱱᱤᱭᱮ ᱢᱮᱛᱟᱫᱮᱭᱟ, ᱤᱧ ᱠᱟᱱ ᱜᱤᱭᱟᱹᱧ ᱵᱮᱨᱮᱫ ᱨᱩᱣᱟᱹᱲ ᱛᱮᱫ ᱟᱨ ᱡᱤᱭᱚᱱ ᱫᱚ᱾ ᱤᱧ ᱨᱮ ᱯᱟᱹᱛᱭᱟᱹᱣᱤᱡ ᱫᱚ ᱜᱚᱡ ᱞᱮᱱ ᱨᱮᱦᱚᱸ ᱡᱤᱣᱤᱫ ᱮ ᱛᱟᱦᱮᱱᱟ᱾ ᱟᱨ ᱡᱤᱣᱤᱫ ᱠᱚ ᱛᱟᱦᱮᱱ ᱠᱟᱱ ᱟᱨ ᱤᱧ ᱨᱮᱠᱚ ᱯᱟᱹᱛᱭᱟᱹᱣ ᱠᱟᱱ ᱢᱤᱫ ᱜᱮ ᱢᱤᱫ ᱦᱚᱲ ᱫᱚ ᱡᱟᱭᱡᱩᱜᱽ ᱦᱟᱹᱵᱤᱡ ᱵᱟᱝ ᱜᱮᱠᱚ ᱜᱩᱡᱩᱜᱼᱟ᱾ ᱱᱚᱣᱟᱢ ᱯᱟᱹᱛᱭᱟᱹᱣ ᱠᱟᱱᱟ? ᱱᱚᱰᱮ ᱚᱠᱟᱴᱟᱜ ᱠᱟᱛᱷᱟ ᱵᱚᱱ ᱯᱟᱲᱦᱟᱣ ᱠᱟᱫᱟ, ᱧᱟᱢ ᱠᱮᱫᱟ ᱯᱮ? ᱛᱟᱭᱚᱢ ᱥᱮᱫ ᱛᱚ ᱧᱟᱢ ᱠᱮᱫᱟ ᱯᱮ? ᱡᱚᱦᱚᱱ ᱵᱷᱟᱜᱮ ᱥᱚᱢᱵᱟᱫ 11 ᱚᱫᱷᱭᱟᱭ ᱨᱮᱱᱟᱜ 25 ᱟᱨ 26 ᱯᱚᱫ ᱧᱟᱢ ᱠᱮᱫᱟ ᱵᱚᱱ ᱛᱚ? ᱱᱚᱰᱮ ᱢᱮᱱᱫᱟ ᱯᱨᱚᱵᱷᱩ ᱭᱤᱥᱩ ᱢᱟᱹᱥᱤ ᱪᱮᱫ ᱢᱮᱱᱫᱟ? पुनरुत्थान और जीवन मैं ही हूँ। ᱡᱤᱣᱤᱫ ᱵᱮᱨᱮᱫᱤᱡ ᱟᱨ ᱡᱤᱣᱤᱫ ᱫᱚᱧ ᱤᱧ ᱠᱟᱱ ᱜᱮᱭᱟ᱾ ᱡᱟᱦᱟᱸᱭ ᱤᱧ ᱨᱮ ᱯᱟᱹᱛᱭᱟᱹᱜ ᱟᱭ, ᱡᱩᱫᱤ ᱜᱩᱡᱩᱜ ᱟᱭ, ᱛᱟᱹᱣ ᱨᱮᱦᱚᱸᱭ ᱡᱤᱣᱤᱫᱚᱜᱼᱟ᱾ ᱦᱟᱞᱮᱞᱩᱭᱟ᱾ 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 ᱯᱨᱚᱵᱷᱩ ᱭᱤᱥᱩ ᱢᱟᱹᱥᱤ ᱱᱚᱣᱟᱭ ᱨᱚᱲᱮᱫ ᱠᱟᱱᱟ᱾ ᱪᱮᱫᱟᱜ ᱮ ᱨᱚᱲᱮᱫ ᱠᱟᱱᱟ? ᱪᱮᱫᱟᱜ ᱥᱮ ᱡᱤᱣᱤᱫ ᱜᱮᱭᱟ᱾ ᱠᱟᱛᱷᱟ ᱠᱟᱱᱟ ᱥᱮ? ᱯᱨᱚᱵᱷᱩ ᱭᱤᱥᱩ ᱢᱟᱹᱥᱤ ᱢᱮᱱᱮᱫ ᱠᱟᱱᱟᱭ, ᱡᱤᱣᱤᱫᱤᱡ ᱟᱨ ᱡᱤᱣᱤᱫ ᱵᱮᱨᱮᱫᱤᱡ ᱫᱚᱧ ᱤᱧ ᱠᱟᱱ ᱜᱮᱭᱟ᱾ ᱡᱤᱣᱤᱫᱤᱡ ᱟᱨ ᱡᱤᱣᱤᱫ ᱵᱮᱨᱮᱫᱤᱡ ᱫᱚᱧ ᱤᱧ ᱠᱟᱱ ᱜᱮᱭᱟ᱾ ᱡᱟᱦᱟᱸᱭ ᱤᱧ ᱨᱮ ᱯᱟᱹᱛᱭᱟᱹᱜ ᱟᱭ, ᱡᱩᱫᱤ ᱜᱩᱡᱩᱜ ᱟᱭ, ᱛᱟᱹᱣ ᱨᱮᱦᱚᱸ ᱡᱤᱣᱤᱫ ᱵᱮᱨᱮᱫᱚᱜᱼᱟ᱾ ᱟᱫᱚ ᱯᱨᱚᱵᱷᱩ ᱭᱤᱥᱩ ᱢᱟᱹᱥᱤ ᱱᱚᱣᱟ ᱠᱟᱛᱷᱟ ᱪᱮᱫᱟᱜ ᱮ ᱨᱚᱲ ᱫᱟᱲᱮᱭᱟᱜ ᱠᱟᱱᱟ? ᱡᱤᱣᱤᱫᱤᱡ ᱟᱨ ᱡᱤᱣᱤᱫ ᱵᱮᱨᱮᱫᱤᱡ ᱫᱚᱧ ᱚᱠᱚᱭ ᱠᱟᱹᱱᱟᱹᱧ? ᱤᱧ ᱠᱟᱱ ᱜᱤᱭᱟᱹᱧ᱾ ᱪᱮᱫᱟᱜ ᱥᱮ ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱟᱠᱟᱱᱟᱭ᱾ ᱠᱟᱛᱷᱟ ᱠᱟᱱᱟ ᱥᱮ? ᱡᱤᱣᱤᱫ ᱵᱮᱨᱮᱫ ᱟᱠᱟᱱᱟᱭ, ᱛᱚᱵᱮ ᱜᱮᱛᱚ ᱞᱟᱹᱭ ᱫᱟᱲᱮᱭᱟᱜᱼᱟ, ᱤᱧ ᱡᱤᱣᱤᱫᱤᱡ ᱠᱟᱹᱱᱟᱹᱧ, ᱡᱤᱣᱤᱫ ᱵᱮᱨᱮᱫᱤᱡ ᱠᱟᱹᱱᱟᱹᱧ᱾ ᱮᱭᱥᱮ ᱞᱟᱹᱭ ᱫᱟᱲᱮᱭᱟᱜᱼᱟᱭ? ᱵᱟᱭ ᱞᱟᱹᱭ ᱫᱟᱲᱮᱭᱟᱜᱼᱟ᱾ ᱚᱱᱟ ᱛᱮ ᱛᱚ ᱞᱟᱦᱟ ᱨᱮ ᱞᱟᱹᱭ ᱠᱟᱜᱼᱟᱭ, ᱜᱩᱡᱩᱜ ᱠᱷᱚᱡ ᱡᱤᱣᱤᱫ ᱵᱮᱨᱮᱫᱤᱡ ᱫᱚᱧ ᱤᱧ ᱠᱟᱱ ᱜᱮᱭᱟ᱾ ᱟᱨ ᱱᱚᱰᱮ ᱦᱚᱸᱭ ᱞᱟᱹᱭᱮᱫ ᱠᱟᱱᱟ, ᱜᱩᱡᱩᱜ ᱠᱷᱚᱡ ᱡᱤᱣᱤᱫ ᱵᱮᱨᱮᱫᱤᱡ ᱫᱚᱧ ᱤᱧ ᱠᱟᱱ ᱜᱮᱭᱟ᱾ ᱠᱟᱛᱷᱟ ᱠᱟᱱᱟ ᱥᱮ? ᱟᱨ ᱚᱱᱟ ᱤᱭᱟᱹᱛᱮ ᱱᱚᱰᱮ ᱢᱤᱫᱴᱤᱡ ᱦᱟᱦᱟᱲᱟ ᱠᱟᱹᱢᱤ ᱪᱮᱫ ᱪᱤᱠᱟᱹᱣ ᱠᱟᱱᱟ? ᱞᱟᱡᱚᱨᱮ ᱜᱚᱡ ᱟᱠᱟᱱ ᱛᱟᱦᱮᱸᱫ᱾ ᱚᱠᱚᱭ ᱜᱚᱡ ᱟᱠᱟᱱ ᱛᱟᱦᱮᱸᱫ? ᱞᱟᱡᱚᱨᱮ ᱜᱚᱡ ᱟᱠᱟᱱ ᱛᱟᱦᱮᱸᱫ᱾ ᱚᱠᱚᱭ ᱨᱮᱱ ᱵᱚᱭᱦᱟᱭ ᱛᱟᱦᱮᱸ ᱠᱟᱱᱟ? ᱚᱠᱚᱭ ᱨᱮᱱ ᱵᱚᱭᱦᱟ? ᱢᱟᱨᱛᱷᱟ ᱢᱟᱨᱤᱭᱟᱢ ᱨᱮᱱ ᱵᱚᱭᱦᱟᱭ ᱛᱟᱦᱮᱸ ᱠᱟᱱᱟ᱾ ᱚᱠᱚᱭ? ᱞᱟᱡᱟᱨ᱾ ᱟᱨ ᱞᱟᱡᱟᱨᱮ ᱪᱤᱠᱟ ᱟᱠᱟᱱᱟ ᱱᱚᱰᱮ? ᱜᱚᱡ ᱟᱠᱟᱱᱟᱭ᱾ ᱯᱨᱚᱵᱷᱩ ᱭᱤᱥᱩ ᱢᱟᱹᱥᱤ ᱠᱷᱚᱵᱚᱨ ᱠᱚ ᱮᱢᱟᱣ ᱟᱠᱟᱫᱮᱭᱟ ᱡᱮ ᱟᱢ ᱨᱮᱱ ᱵᱚᱭᱦᱟ ᱞᱟᱡᱟᱨᱮ ᱪᱤᱠᱟᱭᱮᱱᱟᱭ? ᱜᱚᱡ ᱮᱱᱟᱭ᱾ ᱪᱮᱫᱟᱜ? ᱚᱱᱟ ᱯᱚᱨᱤᱵᱟᱨ ᱠᱷᱚᱡ ᱯᱨᱚᱵᱷᱩ ᱭᱤᱥᱩ ᱢᱟᱹᱥᱤ ᱟᱹᱰᱤ ᱫᱩᱞᱟᱹᱲᱮ ᱫᱚᱦᱚᱭᱮᱫ ᱛᱟᱦᱮᱸ ᱠᱟᱱᱟ᱾ ᱠᱟᱛᱷᱟ ᱠᱟᱱᱟ ᱥᱮ? ᱟᱫᱚ ᱡᱮ ᱚᱱᱟ ᱯᱚᱨᱤᱵᱟᱨ ᱨᱮᱱ ᱩᱱᱤ ᱠᱚᱲᱟ ᱞᱟᱡᱟᱨᱮ ᱜᱚᱡ ᱮᱱᱟ, ᱛᱚᱵᱮ ᱭᱤᱥᱩ ᱢᱟᱹᱥᱤ ᱠᱚ ᱠᱷᱚᱵᱚᱨ ᱟᱫᱮᱭᱟ᱾ ᱪᱤᱠᱟ ᱟᱫᱮᱭᱟ ᱠᱚ? ᱠᱷᱚᱵᱚᱨ ᱟᱫᱮᱭᱟ ᱠᱚ ᱡᱮ ᱦᱤᱡᱩᱜ ᱢᱮ ᱭᱤᱥᱩ ᱢᱟᱹᱥᱤ, ᱟᱢ ᱱᱚᱰᱮ ᱞᱟᱡᱟᱨ ᱫᱚᱭ ᱜᱚᱡ ᱮᱱᱟ᱾ ᱟᱨ ᱜᱚᱡ ᱠᱮ ᱵᱟᱫ ᱛᱤᱱᱟᱹᱜ ᱫᱤᱱᱮ ᱦᱩᱭᱮᱱᱟ? 4 ᱫᱤᱱᱮ ᱦᱩᱭ ᱠᱟᱱᱟ᱾ ᱚᱠᱟ ᱨᱮᱠᱚ ᱫᱚᱦᱚ ᱟᱠᱟᱫᱮᱭᱟ? ᱠᱚᱵᱚᱨ ᱨᱮᱠᱚ ᱫᱚᱦᱚ ᱟᱠᱟᱫᱮᱭᱟ᱾ ᱟᱨᱮ ᱵᱟᱯ ᱨᱮ ᱵᱟᱯ, ᱞᱟᱡᱟᱨᱮ ᱜᱚᱡ ᱮᱱᱟ, ᱛᱚᱯᱟ ᱦᱚᱸᱠᱚ ᱛᱚᱯᱟ ᱠᱮᱫᱮᱭᱟ᱾ ᱛᱤᱱᱟᱹᱜ ᱫᱤᱱ ᱦᱩᱭᱮᱱᱟ? 4 ᱫᱤᱱ ᱦᱩᱭᱮᱱᱟ᱾ ᱛᱤᱱᱟᱹᱜ ᱫᱤᱱ ᱦᱩᱭᱮᱱᱟ? 4 ᱫᱤᱱ ᱦᱩᱭᱮᱱᱟ᱾ ᱡᱚᱠᱷᱚᱱ ᱯᱨᱚᱵᱷᱩ ᱭᱤᱥᱩ ᱢᱟᱹᱥᱤ ᱠᱚ ᱦᱚᱦᱚ ᱟᱫᱮᱭᱟ, ᱯᱨᱚᱵᱷᱩ ᱭᱤᱥᱩ ᱢᱟᱹᱥᱤ ᱩᱱᱠᱩᱣᱟᱜ ᱜᱷᱟᱨᱚᱸᱡᱽ ᱨᱮ ᱦᱮᱡ ᱮᱱᱟᱭ, ᱛᱚᱵᱮ ᱠᱚ ᱢᱮᱛᱟᱭ ᱠᱟᱱᱟ, "ᱚᱠᱟᱭᱮᱱᱟᱭ ᱞᱟᱡᱟᱨ ᱫᱚ? ᱚᱠᱟᱨᱮᱯᱮ ᱫᱚᱦᱚ ᱟᱠᱟᱫᱮᱭᱟ?" ᱟᱫᱚ ᱠᱚ ᱢᱮᱛᱟᱭ ᱠᱟᱱᱟ, "ᱮ ᱯᱨᱚᱵᱷᱩ ᱭᱤᱥᱩ ᱢᱟᱹᱥᱤ, ᱞᱟᱡᱟᱨ ᱢᱟ ᱠᱚᱵᱚᱨ ᱞᱮ ᱫᱚᱦᱚ ᱟᱠᱟᱫᱮ, ᱠᱚᱵᱚᱨ ᱞᱮ ᱫᱚᱦᱚ ᱟᱠᱟᱫᱮᱭᱟ, 4 ᱫᱤᱱᱮ ᱦᱩᱭᱱᱟ ᱜᱚᱡ ᱠᱷᱚᱱ, ᱚᱱᱟᱛᱮ ᱠᱚᱵᱚᱨ ᱞᱮ ᱫᱚᱦᱚ ᱟᱠᱟᱫᱮᱭᱟ᱾" ᱛᱚ ᱯᱨᱚᱵᱷᱩ ᱭᱤᱥᱩ ᱢᱟᱹᱥᱤ ᱚᱸᱰᱮ ᱚᱞ ᱟᱠᱟᱱᱟ, ᱢᱮᱫ ᱫᱟᱜ ᱡᱚᱨᱚᱭᱮᱱ ᱛᱟᱭᱟ᱾ ᱟᱨ ᱤᱥᱠᱮ ᱵᱟᱫ ᱪᱮᱫ ᱪᱤᱠᱟᱹᱭᱮᱱᱟᱭ? ᱯᱨᱚᱵᱷᱩ ᱭᱤᱥᱩ ᱢᱟᱹᱥᱤ ᱠᱚᱵᱚᱨ ᱛᱮᱠᱚ ᱤᱫᱤ ᱠᱮᱫᱮᱭᱟ᱾ ᱡᱚᱵ ᱯᱨᱚᱵᱷᱩ ᱭᱤᱥᱩ ᱢᱟᱹᱥᱤ ᱠᱚᱵᱚᱨ ᱛᱮᱠᱚ ᱤᱫᱤ ᱠᱮᱫᱮᱭᱟ, ᱛᱚ ᱱᱚᱰᱮ ᱚᱞ ᱟᱠᱟᱱᱟ ᱢᱤᱫᱴᱤᱡ ᱠᱟᱛᱷᱟ, ᱞᱟᱦᱟ ᱥᱮᱫ ᱡᱩᱫᱤ ᱵᱚᱱ ᱯᱟᱲᱦᱟᱣᱟ, ᱚᱞ ᱟᱠᱟᱱᱟ, ᱚᱱᱟ ᱠᱚᱵᱚᱨ ᱨᱮᱱᱟᱜ ᱫᱷᱤᱨᱤ ᱚᱪᱚᱜ ᱯᱮ᱾ ᱪᱮᱫ ᱚᱞ ᱟᱠᱟᱱᱟ? ᱚᱞ ᱟᱠᱟᱱᱟ ᱡᱮ ᱚᱠᱟᱨᱮ ᱞᱟᱡᱚᱨ ᱯᱮ ᱫᱚᱦᱚ ᱟᱠᱟᱫᱮᱭᱟ, ᱚᱱᱟ ᱠᱚᱵᱚᱨ ᱨᱮᱱᱟᱜ ᱫᱷᱤᱨᱤ ᱪᱤᱠᱟᱹᱭ ᱯᱮ? ᱚᱪᱚᱜ ᱯᱮ᱾ ᱡᱚᱵ ᱠᱚᱵᱚᱨ ᱨᱮᱱᱟᱜ ᱫᱷᱤᱨᱤ ᱠᱚ ᱚᱪᱚᱜ ᱠᱮᱫᱟ, ᱚᱞ ᱟᱠᱟᱱᱟ ᱥᱟᱥᱛᱚᱨ ᱨᱮ, ᱛᱚ ᱯᱨᱚᱵᱷᱩ ᱭᱤᱥᱩ ᱢᱟᱹᱥᱤ ᱞᱟᱡᱟᱨᱮ ᱦᱚᱦᱚ ᱟᱫᱮᱭᱟ᱾ ᱟᱨ ᱡᱮᱥᱮ ᱞᱟᱡᱟᱨᱮ ᱦᱚᱦᱚ ᱟᱫᱮᱭᱟ, "ᱮ ᱞᱟᱡᱟᱨ, ᱫᱮᱞᱟ ᱟᱢ ᱠᱚᱵᱚᱨ ᱠᱷᱚᱱ ᱚᱰᱚᱝᱚᱜ ᱢᱮ", ᱛᱚ ᱥᱟᱥᱛᱚᱨ ᱨᱮ ᱚᱞ ᱟᱠᱟᱱᱟ, ᱞᱟᱡᱟᱨ ᱫᱚ ᱠᱤᱪᱨᱤᱡ ᱛᱮᱠᱚ ᱛᱚᱞ ᱟᱠᱟᱫᱮ ᱛᱟᱦᱮᱸᱫ, ᱠᱚᱯᱷᱚᱱ ᱠᱤᱪᱨᱤᱡ ᱛᱮᱠᱚ ᱵᱮᱫᱷᱟᱣ ᱟᱠᱟᱫᱮ ᱛᱟᱦᱮᱸᱫ, ᱠᱚᱯᱷᱚᱱ ᱠᱤᱪᱨᱤᱡ ᱛᱮᱠᱚ ᱩᱭᱩ ᱟᱠᱟᱫᱮ ᱛᱟᱦᱮᱸᱫ, ᱚᱱᱟ ᱠᱤᱪᱨᱤᱡ ᱠᱚ ᱥᱟᱱᱟᱢ ᱚᱪᱚᱜ ᱮᱱᱟ, ᱚᱱᱟ ᱦᱚᱲᱢᱚ ᱠᱚ, ᱚᱱᱟ ᱠᱤᱪᱨᱤᱡ ᱠᱚ ᱥᱟᱱᱟᱢ ᱵᱷᱮᱜᱟᱨ ᱮᱱᱟ᱾ ᱟᱨ ᱯᱚᱛᱨᱚᱥ ᱚᱱᱟ 4 ᱫᱤᱱᱮ ᱛᱟᱦᱮᱸ ᱠᱟᱱᱟ ᱠᱚᱵᱚᱨ ᱨᱮ, ᱚᱸᱰᱮ ᱠᱷᱚᱱ ᱵᱟᱦᱨᱮ ᱦᱮᱡ ᱮᱱᱟᱭ᱾ ᱦᱟᱞᱮᱞᱩᱭᱟ᱾ ᱚᱸᱰᱮ ᱠᱷᱚᱱ ᱚᱠᱚᱭ ᱦᱮᱡ ᱮᱱᱟᱭ? ᱡᱤᱣᱤᱫ ᱵᱮᱨᱮᱫ ᱠᱟᱛᱮ ᱚᱠᱚᱭ ᱦᱮᱡ ᱮᱱᱟᱭ? ᱞᱟᱡᱟᱨ ᱮ ᱡᱤᱣᱤᱫ ᱵᱮᱨᱮᱫ ᱦᱮᱡ ᱮᱱᱟ᱾ ᱡᱚᱵ ᱯᱨᱚᱵᱷᱩ ᱭᱤᱥᱩ ᱢᱟᱹᱥᱤᱭᱟᱜ ᱢᱮᱱᱛᱮ 4 ᱫᱤᱱ ᱠᱮ ᱵᱟᱫ ᱞᱟᱡᱟᱨ ᱮ ᱡᱤᱣᱤᱫ ᱵᱮᱨᱮᱫ ᱦᱮᱡ ᱮᱱᱟ, ᱛᱚ ᱯᱨᱚᱵᱷᱩ ᱭᱤᱥᱩ ᱢᱟᱹᱥᱤ ᱱᱚᱣᱟᱭ ᱢᱮᱱ ᱠᱮᱫᱟ, "ᱡᱤᱣᱤᱫᱤᱡ ᱟᱨ ᱡᱤᱣᱤᱫ ᱵᱮᱨᱮᱫᱤᱡ ᱫᱚᱧ ᱤᱧ ᱠᱟᱱ ᱜᱮᱭᱟ᱾ ᱡᱟᱦᱟᱸᱭ ᱤᱧ ᱨᱮ ᱯᱟᱹᱛᱭᱟᱹᱜ ᱟᱭ, ᱡᱩᱫᱤ ᱜᱩᱡᱩᱜ ᱟᱭ, ᱛᱟᱹᱣ ᱨᱮᱦᱚᱸ ᱡᱤᱣᱤᱫ ᱵᱮᱨᱮᱫᱚᱜᱼᱟ᱾" ᱞᱟᱡᱟᱨ ᱫᱚ, ᱢᱟᱨᱛᱷᱟ ᱫᱚ, ᱢᱟᱨᱤᱭᱟᱢ ᱛᱟᱠᱚ ᱫᱚ ᱚᱠᱚᱭ ᱠᱚ ᱯᱟᱹᱛᱭᱟᱹᱣᱟᱭ ᱠᱟᱱ ᱛᱟᱦᱮᱸᱫ? ᱚᱠᱚᱭ ᱠᱚ ᱯᱟᱹᱛᱭᱟᱹᱣᱟᱭ ᱠᱟᱱ ᱛᱟᱦᱮᱸᱫ? ᱯᱨᱚᱵᱷᱩ ᱭᱤᱥᱩ ᱢᱟᱹᱥᱤ ᱠᱚ ᱯᱟᱹᱛᱭᱟᱹᱣᱟᱭ ᱠᱟᱱ ᱛᱟᱦᱮᱸᱫ᱾ ᱟᱨ ᱯᱨᱚᱵᱷᱩ ᱭᱤᱥᱩ ᱢᱟᱹᱥᱤ ᱠᱚ ᱯᱟᱹᱛᱭᱟᱹᱣᱟᱭ ᱠᱟᱱ ᱠᱟᱨᱚᱱ ᱛᱮ ᱛᱮᱦᱮᱧ ᱯᱨᱚᱵᱷᱩ ᱭᱤᱥᱩ ᱢᱟᱹᱥᱤ ᱚᱠᱚᱭ ᱵᱮᱨᱮᱫ ᱠᱮᱫᱮᱭᱟᱭ? ᱚᱠᱚᱭ ᱵᱮᱨᱮᱫ ᱠᱮᱫᱮᱭᱟ? ᱞᱟᱡᱟᱨ ᱮ ᱵᱮᱨᱮᱫ ᱠᱮᱫᱮᱭᱟ᱾ ᱡᱤᱣᱤᱫ ᱵᱮᱨᱮᱫᱤᱡ ᱟᱨ ᱡᱤᱣᱤᱫᱤᱡ ᱫᱚᱧ ᱤᱧ ᱠᱟᱱ ᱜᱮᱭᱟ᱾ ᱡᱟᱦᱟᱸᱭ ᱡᱩᱫᱤ ᱤᱧ ᱨᱮ ᱯᱟᱹᱛᱭᱟᱹᱜ ᱟᱭ, ᱡᱩᱫᱤ ᱜᱩᱡᱩᱜ ᱟᱭ, ᱛᱟᱹᱣ ᱨᱮᱦᱚᱸ ᱡᱤᱣᱤᱫ ᱵᱮᱨᱮᱫᱚᱜᱼᱟ᱾ ᱛᱚᱵᱮ ᱤᱧ ᱟᱨ ᱟᱢ ᱯᱨᱚᱵᱷᱩ ᱭᱤᱥᱩ ᱢᱟᱹᱥᱤ ᱵᱚᱱ ᱯᱟᱹᱛᱭᱟᱹᱣ ᱟᱠᱟᱫᱮᱭᱟ, ᱟᱵᱚᱣᱟᱜ ᱪᱮᱫ ᱟᱥ ᱢᱮᱱᱟᱜ ᱛᱟᱵᱚᱱᱟ? ᱤᱧ ᱟᱨ ᱟᱢ ᱯᱨᱚᱵᱷᱩ ᱭᱤᱥᱩ ᱢᱟᱹᱥᱤ ᱵᱚᱱ ᱵᱷᱚᱨᱥᱟᱣ ᱟᱠᱟᱫᱮᱭᱟ, ᱤᱧ ᱟᱨ ᱟᱢ ᱪᱮᱫ ᱟᱥ ᱢᱮᱱᱟᱜ ᱛᱟᱵᱚᱱᱟ ᱦᱤᱡᱩᱜ ᱠᱟᱱ ᱫᱤᱱ? ᱮᱭᱥᱮ ᱜᱮ ᱢᱮᱱᱟᱜ ᱛᱟᱵᱚᱱᱟ, ᱠᱷᱟᱹᱞᱤ ᱨᱚᱲ ᱟᱠᱟᱱᱟ, ᱴᱷᱤᱠ ᱜᱮᱭᱟ, ᱱᱤᱭᱟᱹ ᱠᱟᱛᱷᱟ ᱠᱟᱱ ᱜᱮᱭᱟ, ᱥᱮ ᱱᱤᱭᱟᱹ ᱠᱷᱚᱡ ᱟᱨᱚ ᱠᱟᱛᱷᱟ ᱡᱟᱦᱟᱱᱟᱜ ᱢᱮᱱᱟᱜᱼᱟ ᱡᱚ ᱟᱵᱚ ᱞᱟᱹᱜᱤᱫ ᱛᱮ ᱚᱞ ᱟᱠᱟᱱᱟ? ᱯᱟᱲᱦᱟᱣ ᱵᱚᱱ ᱩᱥᱟᱹᱨᱟ ᱛᱮ ᱵᱟᱨ ᱯᱚᱫ, ᱤᱥᱠᱮ ᱵᱟᱫ ᱵᱚᱱ ᱢᱩᱪᱟᱹᱫᱟ᱾ ᱩᱥᱟᱹᱨᱟ ᱛᱮᱵᱚᱱ ᱯᱟᱲᱦᱟᱣᱟ᱾ ᱨᱳᱢᱤᱭᱳ 6:8 ᱯᱚᱫ ᱨᱮ ᱚᱞ ᱟᱠᱟᱱᱟ᱾ ᱨᱳᱢᱤᱭᱳ 6:8 ᱯᱚᱫ᱾ इसलिए यदि हम मसीह के साथ मर गए, हाँ। तो हमारा विश्वास यह है, हाँ। कि उसके साथ जिएंगे भी। ᱵᱟᱥ, ᱪᱚᱞᱚ, ᱦᱚᱲᱛᱮ᱾ ᱢᱮᱱᱠᱷᱟᱱ, ᱦᱮᱸ᱾ ᱢᱟᱹᱥᱤ ᱛᱩᱞᱩᱡ ᱵᱚᱱ ᱜᱚᱡ ᱟᱠᱟᱱ ᱠᱷᱟᱱ, ᱦᱮᱸ᱾ ᱫᱚᱵᱚᱱ ᱯᱟᱹᱛᱭᱟᱹᱜ ᱠᱟᱱᱟ ᱩᱱᱤ ᱛᱩᱞᱩᱡ ᱡᱤᱣᱤᱫ ᱦᱚᱸᱵᱚᱱ ᱛᱟᱦᱮᱱᱟ ᱢᱮᱱᱛᱮ᱾ ᱦᱮᱸ᱾ ᱟᱵᱚ ᱯᱨᱚᱵᱷᱩ ᱭᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ, ᱟᱨ ᱯᱟᱹᱛᱭᱟᱹᱣ ᱠᱟᱱᱟ ᱵᱚᱱ ᱱᱚᱣᱟ ᱞᱮᱠᱟᱛᱮ ᱡᱮ ᱯᱨᱚᱵᱷᱩ ᱭᱤᱥᱩ ᱢᱟᱹᱥᱤ ᱡᱤᱣᱤᱫ ᱜᱮᱭᱟᱭ᱾ ᱟᱫᱚ ᱚᱱᱟᱛᱮ ᱥᱟᱥᱛᱚᱨ ᱨᱮ ᱚᱞ ᱟᱠᱟᱱᱟ, ᱪᱮᱫ ᱚᱞ ᱟᱠᱟᱱᱟ? ᱟᱵᱚ ᱦᱚᱸ ᱢᱤᱫ ᱫᱤᱱ ᱦᱚᱸᱵᱚᱱ ᱡᱤᱣᱤᱫᱚᱜᱼᱟ᱾ ᱦᱟᱞᱮᱞᱩᱭᱟ᱾ ᱪᱮᱫ ᱚᱞ ᱟᱠᱟᱱᱟ? ᱟᱵᱚ ᱦᱚᱸ ᱢᱤᱫ ᱫᱤᱱ ᱦᱚᱸᱵᱚᱱ ᱡᱤᱣᱤᱫᱚᱜᱼᱟ᱾ ᱪᱮᱫᱟᱜ? ᱱᱚᱣᱟ ᱞᱮᱠᱟᱛᱮ ᱵᱚᱱ ᱡᱤᱣᱤᱫᱚᱜᱼᱟ, ᱚᱠᱚᱭ ᱯᱨᱚᱵᱷᱩ ᱨᱮᱵᱚᱱ ᱯᱟᱹᱛᱭᱟᱹᱣ ᱠᱟᱱᱟ? ᱡᱤᱣᱤᱫ ᱯᱨᱚᱵᱷᱩ ᱨᱮᱵᱚᱱ ᱯᱟᱹᱛᱭᱟᱹᱣ ᱠᱟᱱᱟ᱾ ᱚᱠᱚᱭ ᱯᱨᱚᱵᱷᱩ ᱨᱮᱵᱚᱱ ᱯᱟᱹᱛᱭᱟᱹᱣ ᱠᱟᱱᱟ? ᱡᱤᱣᱤᱫ ᱯᱨᱚᱵᱷᱩ ᱨᱮᱵᱚᱱ ᱯᱟᱹᱛᱭᱟᱹᱣ ᱠᱟᱱᱟ᱾ ᱟᱨᱮ ᱵᱟᱯ ᱨᱮ ᱵᱟᱯ, ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ᱾ ᱨᱟᱹᱥᱠᱟᱹ ᱯᱮ ᱟᱹᱭᱠᱟᱹᱣ ᱮᱫᱟ ᱥᱮ ᱵᱟᱝ? ᱨᱟᱹᱥᱠᱟᱹ ᱯᱮ ᱟᱹᱭᱠᱟᱹᱣ ᱮᱫᱟ ᱥᱮ ᱵᱟᱝ? ᱢᱤᱫ ᱫᱤᱱ ᱟᱵᱚ ᱵᱚᱱ ᱜᱩᱡᱩᱜᱼᱟ ᱟᱨ ᱜᱚᱡ ᱠᱮ ᱵᱟᱫ ᱵᱚᱱ ᱡᱤᱣᱤᱫ ᱵᱮᱨᱮᱫᱚᱜᱼᱟ᱾ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ ᱥᱮ? ᱞᱮᱠᱟᱛᱮᱵᱚᱱ ᱡᱤᱣᱤᱫ ᱵᱮᱨᱮᱫᱚᱜᱼᱟ᱾ ᱱᱚᱣᱟ ᱞᱮᱠᱟᱛᱮ ᱡᱤᱣᱤᱫ ᱯᱨᱚᱵᱷᱩ ᱨᱮᱵᱚᱱ ᱯᱟᱹᱛᱭᱟᱹᱣ ᱟᱠᱟᱱ ᱠᱟᱨᱚᱱ ᱛᱮ ᱢᱤᱫ ᱫᱤᱱ ᱦᱤᱞᱳᱜ ᱟᱥ ᱱᱚᱣᱟ ᱠᱟᱱ ᱛᱟᱵᱚᱱᱟ, ᱟᱵᱚ ᱦᱚᱸ ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱵᱚᱱᱟᱭ᱾ ᱟᱨ ᱡᱚᱵᱮ ᱡᱤᱣᱤᱫ ᱵᱮᱨᱮᱫ ᱵᱚᱱᱟ, ᱦᱤᱡᱩᱜ ᱠᱟᱱ ᱫᱤᱱ ᱟᱵᱚ ᱞᱟᱹᱜᱤᱫ ᱛᱮ ᱚᱠᱟ ᱴᱷᱟᱹᱭ ᱛᱮᱭᱟᱨᱮ ᱪᱟᱞᱟᱣ ᱟᱠᱟᱱ, ᱭᱩᱦᱟᱱᱱᱟ 14 ᱚᱫᱷᱭᱟᱭ ᱨᱮ ᱚᱞ ᱟᱠᱟᱱᱟ, ᱤᱧ ᱟᱯᱮ ᱞᱟᱹᱜᱤᱫ ᱛᱮ ᱴᱷᱟᱹᱭ ᱛᱮᱭᱟᱨᱤᱧ ᱪᱟᱞᱟᱜ ᱠᱟᱱᱟ᱾ ᱡᱚᱵᱤᱧ ᱨᱩᱣᱟᱹᱲ ᱦᱤᱡᱩᱜᱼᱟ, ᱛᱚ ᱤᱧ ᱤᱧᱟᱹᱜ ᱡᱟᱭᱜᱟ ᱨᱤᱧ ᱤᱫᱤ ᱯᱮᱭᱟ, ᱡᱟᱦᱟᱸ ᱨᱮ ᱤᱧ ᱛᱟᱦᱮᱱᱟᱹᱧ ᱚᱸᱰᱮ ᱟᱯᱮ ᱯᱮ ᱛᱟᱦᱮᱱ᱾ ᱪᱮᱫ ᱚᱞ ᱟᱠᱟᱱᱟ? ᱡᱟᱦᱟᱸ ᱨᱮ ᱤᱧᱤᱧ ᱛᱟᱦᱮᱱ ᱚᱸᱰᱮ ᱟᱯᱮ ᱯᱮ ᱛᱟᱦᱮᱱ᱾ ᱚᱱᱟ ᱞᱮᱠᱟᱛᱮ ᱚᱞ ᱟᱠᱟᱱᱟ, ᱯᱟᱹᱛᱭᱟᱹᱣ ᱠᱟᱱ ᱯᱮ ᱤᱧ ᱨᱮ, ᱚᱱᱟ ᱞᱮᱠᱟᱛᱮ ᱠᱷᱟᱹᱴᱤ ᱠᱟᱱ ᱜᱮᱭᱟ ᱱᱚᱣᱟ, ᱢᱤᱫ ᱫᱤᱱ ᱦᱤᱞᱳᱜ ᱤᱧᱤᱧ ᱡᱤᱣᱤᱫ ᱵᱮᱨᱮᱫ ᱯᱮᱭᱟ, ᱟᱨ ᱤᱧ ᱥᱟᱞᱟᱜ ᱥᱮᱨᱢᱟ ᱨᱟᱡᱽ ᱨᱮ ᱦᱟᱢᱮᱥᱟ ᱡᱤᱣᱤᱫ ᱜᱮᱯᱮ ᱛᱟᱦᱮᱱᱟ᱾ ᱪᱮᱫ ᱜᱮ? ᱡᱤᱣᱤᱫ ᱜᱮᱯᱮ ᱛᱟᱦᱮᱱᱟ᱾ ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱠᱮᱫ ᱵᱟᱫ ᱟᱵᱚ ᱞᱟᱹᱜᱤᱫ ᱛᱮ ᱛᱤᱱᱟᱹᱜ ᱯᱷᱟᱭᱫᱟ ᱢᱮᱱᱟᱜᱼᱟ? ᱯᱨᱚᱵᱷᱩ ᱭᱤᱥᱩ ᱢᱟᱹᱥᱤ ᱡᱤᱣᱤᱫ ᱵᱮᱨᱮᱫ ᱠᱮᱫ ᱵᱟᱫ ᱟᱵᱚ ᱞᱟᱹᱜᱤᱫ ᱛᱮ ᱛᱤᱱᱟᱹᱜ ᱞᱟᱵᱷ ᱢᱮᱱᱟᱜᱼᱟ? ᱪᱮᱫ ᱞᱟᱵᱷ ᱢᱮᱱᱟᱜᱼᱟ? ᱢᱤᱫ ᱫᱤᱱ ᱦᱤᱞᱳᱜ ᱯᱨᱚᱵᱷᱩ ᱭᱤᱥᱩ ᱢᱟᱹᱥᱤ ᱴᱷᱮᱡ ᱦᱟᱢᱮᱥᱟ ᱡᱟᱭᱡᱩᱜᱽ ᱦᱟᱹᱵᱤᱡ ᱡᱤᱣᱤᱫ ᱜᱮᱵᱚᱱ ᱛᱟᱦᱮᱱᱟ᱾ ᱪᱤᱠᱟ ᱜᱮᱵᱚᱱ ᱛᱟᱦᱮᱱᱟ? ᱡᱤᱣᱤᱫ ᱜᱮᱵᱚᱱ ᱛᱟᱦᱮᱱᱟ᱾ ᱪᱮᱫᱟᱜ ᱥᱮ ᱚᱱᱟ ᱫᱟᱲᱮ ᱫᱚ ᱚᱠᱚᱭ ᱴᱷᱮᱱ ᱢᱮᱱᱟᱜᱼᱟ? ᱯᱨᱚᱵᱷᱩ ᱭᱤᱥᱩ ᱢᱟᱹᱥᱤ ᱴᱷᱮᱱ ᱢᱮᱱᱟᱜᱼᱟ᱾ ᱡᱤᱣᱤᱫ ᱜᱮᱭᱟᱭ, ᱡᱤᱣᱤᱫᱤᱡ ᱟᱨ ᱜᱚᱡ ᱦᱚᱸ ᱜᱚᱡ ᱡᱤᱣᱤᱫ ᱵᱮᱨᱮᱫ ᱫᱚᱭ ᱩᱱᱤ ᱠᱟᱱ ᱜᱮᱭᱟ᱾ ᱟᱨ ᱩᱱᱤ ᱡᱤᱣᱤᱫ ᱵᱮᱨᱮᱫ ᱟᱠᱟᱱ ᱠᱟᱨᱚᱱ ᱛᱮ ᱱᱚᱣᱟ ᱩᱱᱤ ᱴᱷᱮᱱ ᱫᱟᱲᱮ ᱢᱮᱱᱟᱜᱼᱟ᱾ ᱪᱮᱫ ᱢᱮᱱᱟᱜᱼᱟ? ᱫᱟᱲᱮ ᱢᱮᱱᱟᱜᱼᱟ᱾ ᱠᱟᱛᱷᱟ ᱠᱟᱱᱟ ᱥᱮ? ᱢᱤᱫᱴᱤᱡ ᱯᱚᱫ ᱵᱚᱱ ᱯᱟᱲᱦᱟᱣᱟ, ᱤᱥᱠᱮ ᱵᱟᱫ ᱵᱚᱱ ᱢᱩᱪᱟᱹᱫᱟ᱾ ᱚᱞ ᱟᱠᱟᱱᱟ ᱪᱮᱫ ᱞᱮᱠᱟ? ᱯᱷᱤᱞᱤᱯᱤ ᱚᱫᱷᱭᱟᱭ ᱨᱮᱱᱟᱜ 11 ᱯᱚᱫ ᱪᱮᱫ ᱚᱞ ᱟᱠᱟᱱᱟ? ᱯᱷᱤᱞᱤᱯᱤ 3 ᱚᱫᱷᱭᱟᱭ ᱨᱮᱱᱟᱜ 10 ᱯᱚᱫ᱾ 10 ᱟᱨ 11᱾ ताकि मैं उसको और उसके मृत्युंजय की सामर्थ को और उसके साथ दुखों में सहभागी होने के मर्म को जानूं, उसकी मृत्यु की समानता को प्राप्त करूं। ᱯᱚᱨᱛᱮ? ᱡᱮᱢᱚᱱ ᱩᱱᱤᱧ ᱵᱟᱰᱟᱭᱮ᱾ ᱦᱮᱸ, ᱡᱮᱢᱚᱱ ᱩᱱᱤᱧ ᱵᱟᱰᱟᱭᱮ᱾ ᱟᱨ ᱩᱱᱤᱭᱮ ᱡᱤᱣᱤᱫ ᱵᱮᱨᱮᱫ ᱮᱱ ᱨᱮᱭᱟᱜ ᱫᱟᱲᱮ᱾ ᱵᱟᱥ, ᱵᱟᱥ, ᱩᱱᱤᱭᱮ ᱡᱤᱣᱤᱫ ᱵᱮᱨᱮᱫ ᱮᱱ ᱨᱮᱱᱟᱜ ᱫᱟᱲᱮ᱾ ᱞᱟᱦᱟ ᱥᱮᱫ᱾ ᱟᱨ ᱩᱱᱤᱭᱟᱜ ᱫᱩᱠ ᱥᱟᱥᱮᱛ ᱨᱮ ᱵᱟᱠᱷᱨᱟ ᱥᱮᱞᱮᱫᱚᱜ ᱦᱚᱸ᱾ ᱦᱮᱸ, ᱞᱟᱦᱟ ᱥᱮᱫ᱾ ᱩᱱᱤᱭᱟᱜ ᱜᱩᱡᱩᱜ ᱨᱤᱧ ᱢᱩᱴᱷᱟᱹᱱ ᱢᱤᱫᱩᱜ ᱛᱮ᱾ ᱦᱮᱸ, ᱩᱱᱤᱭᱟᱜ ᱜᱩᱡᱩᱜ ᱨᱤᱧ ᱢᱩᱴᱷᱟᱹᱱ ᱢᱤᱫᱩᱜ ᱛᱮ᱾ ᱟᱨ ᱫᱚᱥᱟᱨ ᱠᱟᱛᱷᱟ ᱚᱞ ᱟᱠᱟᱱᱟ, ᱜᱩᱡᱩᱜ ᱨᱮᱱᱟᱜ ᱫᱟᱲᱮ ᱩᱱᱤᱭᱮ ᱮᱢ ᱟᱠᱟᱫᱤᱧᱟᱹ᱾ ᱜᱚᱡ ᱠᱷᱚᱱ ᱡᱤᱣᱤᱫ ᱵᱮᱨᱮᱫ ᱨᱮᱱᱟᱜ ᱫᱟᱲᱮ ᱩᱱᱤᱭᱮ ᱮᱢ ᱟᱠᱟᱫᱤᱧᱟᱹ, ᱚᱞ ᱟᱠᱟᱱᱟ᱾ ᱟᱫᱚ ᱛᱮᱦᱮᱧ ᱞᱟᱹᱭ ᱞᱮᱠᱷᱟᱡ ᱫᱚ ᱜᱚᱡ ᱠᱷᱚᱡ ᱫᱟᱲᱮ ᱨᱮᱱᱟᱜ ᱥᱟᱢᱚᱨᱛᱷ, ᱜᱚᱡ ᱠᱷᱚᱡ ᱫᱟᱲᱮ ᱨᱮᱱᱟᱜ ᱯᱟᱣᱟᱨ ᱫᱚ ᱪᱮᱫ ᱠᱟᱱᱟ? ᱠᱟᱛᱷᱟ ᱠᱟᱱᱟ ᱥᱮ? ᱢᱨᱤᱛᱛᱩᱧᱡᱚᱭ, ᱢᱨᱤᱛᱛᱩᱧᱡᱚᱭ ᱨᱮᱱᱟᱜ ᱢᱚᱛᱞᱚᱵ ᱠᱟᱱᱟ ᱢᱨᱤᱛᱛᱩ ᱥᱮ ᱡᱚᱭ᱾ ᱜᱚᱡ ᱠᱷᱚᱡ ᱡᱤᱣᱤᱫ ᱵᱮᱨᱮᱫ ᱨᱮᱱᱟᱜ ᱢᱚᱛᱞᱚᱵ ᱠᱟᱱᱟ ᱜᱚᱡ ᱮᱢ ᱡᱤᱛᱟᱹᱣ ᱠᱮᱫᱮᱭᱟ᱾ ᱪᱮᱠᱟ ᱠᱮᱫᱮᱭᱟ? ᱜᱚᱡ ᱠᱷᱚᱱᱮᱢ ᱡᱤᱛᱠᱟᱹᱨ ᱮᱱᱟ, ᱜᱚᱡ ᱠᱷᱚᱱᱮᱢ ᱡᱤᱛᱟᱹᱣ ᱮᱱᱟ, ᱜᱚᱡ ᱮᱢ ᱦᱟᱨᱟᱣ ᱠᱮᱫᱮᱭᱟ, ᱟᱨ ᱟᱢ ᱫᱚᱢ ᱪᱤᱠᱟᱭᱮᱱᱟᱢ? ᱡᱤᱛ ᱮᱱᱟᱢ, ᱡᱤᱛ᱾ ᱡᱚᱵ ᱠᱷᱮᱞᱳᱰ ᱨᱮ, ᱜᱮᱢ ᱠᱷᱮᱞᱳᱰ ᱨᱮ, ᱵᱚᱞ ᱠᱷᱮᱞᱳᱰ ᱨᱮ, ᱥᱯᱳᱨᱴ ᱨᱮ, ᱡᱟᱦᱟᱱᱟᱜ ᱜᱟᱛᱮᱜ ᱨᱮ ᱥᱮ ᱥᱯᱳᱨᱴ ᱠᱚᱨᱮ, ᱠᱨᱤᱠᱮᱴ ᱠᱷᱮᱞ ᱠᱚᱨᱮ, ᱵᱚᱞ ᱠᱷᱮᱞ ᱠᱚᱨᱮ, ᱡᱚ ᱜᱮ ᱠᱷᱮᱞ ᱠᱚᱨᱮ, ᱡᱚᱵ ᱜᱤᱫᱽᱨᱟᱹ ᱠᱚ ᱡᱤᱛᱟᱹᱜ ᱠᱟᱱᱟ, ᱵᱚᱞ ᱠᱷᱮᱞ ᱵᱟᱞᱟ ᱠᱚ ᱡᱤᱛᱟᱹᱜ ᱠᱟᱱᱟ ᱠᱷᱮᱞ ᱠᱟᱛᱮ, ᱛᱚ ᱩᱱᱠᱩ ᱡᱚᱵ ᱢᱤᱫᱴᱤᱡ ᱡᱤᱛᱠᱟᱹᱨ ᱠᱚ ᱟᱹᱭᱠᱟᱹᱜ ᱠᱟᱱᱟ, ᱠᱚ ᱢᱮᱱ ᱠᱮᱫᱟ, "ᱟᱞᱮ ᱠᱷᱮᱞ ᱠᱟᱛᱮ ᱞᱮ ᱪᱤᱠᱟᱭᱮᱱᱟᱞᱮ? ᱫᱟᱲᱮᱭᱮᱱᱟᱞᱮ᱾" ᱪᱤᱠᱟᱭᱮᱱᱟᱞᱮ? ᱫᱟᱲᱮᱭᱮᱱᱟᱞᱮ᱾ ᱠᱟᱛᱷᱟ ᱠᱟᱱᱟ ᱥᱮ? ᱠᱷᱮᱞ ᱠᱟᱛᱮ ᱠᱚ ᱫᱟᱲᱮᱭᱮᱱᱟ ᱢᱮᱱ ᱨᱮᱱᱟᱜ ᱢᱚᱛᱞᱚᱵ ᱠᱟᱱᱟ ᱮᱴᱟᱜ ᱯᱟᱨᱴᱤ ᱠᱚ ᱪᱤᱠᱟ ᱠᱮᱫ ᱠᱚᱣᱟ ᱠᱚ? ᱵᱷᱟᱜᱟᱣ ᱠᱮᱫ ᱠᱚᱣᱟ ᱠᱚ᱾ ᱮᱴᱟᱜ ᱯᱟᱨᱴᱤ ᱠᱚ ᱪᱤᱠᱟ ᱠᱮᱫ ᱠᱚᱣᱟ ᱠᱚ? ᱦᱟᱨᱟᱣ ᱠᱮᱫ ᱠᱚᱣᱟ ᱠᱚ᱾ ᱮᱴᱟᱜ ᱯᱟᱨᱴᱤᱢ ᱦᱟᱨᱟᱣᱮᱭᱟ ᱛᱚᱵᱮ ᱛᱚ ᱡᱤᱛ ᱫᱚ ᱦᱩᱭᱩᱜᱼᱟ᱾ ᱮᱭᱥᱮ ᱜᱮ ᱡᱤᱛ ᱦᱩᱭ ᱜᱚᱫ ᱮᱱᱟ? ᱵᱟᱝ᱾ ᱢᱮᱱ ᱨᱮᱱᱟᱜ ᱢᱚᱛᱞᱚᱵ ᱠᱟᱱᱟ ᱮᱴᱟᱜ ᱠᱷᱤᱞᱟᱲᱤᱢ ᱦᱟᱨᱟᱣᱮᱭᱟ, ᱮᱴᱟᱜ ᱴᱤᱢ ᱮᱢ ᱦᱟᱨᱟᱣᱮᱭᱟ, ᱟᱨ ᱦᱟᱨᱟᱣ ᱠᱮ ᱵᱟᱫ ᱛᱚᱵᱮ ᱜᱮ ᱟᱢᱟᱜ ᱪᱤᱠᱟ ᱦᱩᱭᱩᱜ ᱛᱟᱢᱟ? ᱡᱤᱛ ᱫᱚ ᱦᱩᱭᱩᱜ ᱛᱟᱢᱟ᱾ ᱛᱚ ᱯᱨᱚᱵᱷᱩ ᱭᱤᱥᱩ ᱢᱟᱹᱥᱤ ᱛᱮᱦᱮᱧ ᱚᱞ ᱟᱠᱟᱱᱟ, ᱜᱚᱡ ᱠᱷᱚᱱᱮ ᱫᱟᱲᱮ ᱧᱟᱢ ᱠᱟᱛᱮ ᱮ ᱡᱤᱛᱟᱹᱣ ᱮᱱᱟ᱾ ᱛᱚ ᱤᱥᱠᱟ ᱢᱚᱛᱞᱚᱵ ᱚᱠᱚᱭ ᱦᱟᱨᱟᱣ ᱠᱮᱫᱮᱭᱟ? ᱥᱚᱭᱛᱟᱱ ᱨᱮᱱᱟᱜ ᱜᱩᱡᱩᱜ ᱮ ᱦᱟᱨᱟᱣ ᱠᱮᱫᱟ᱾ ᱪᱮᱫ ᱦᱟᱨᱟᱣ ᱠᱮᱫᱟ? ᱥᱚᱭᱛᱟᱱ ᱨᱮᱱᱟᱜ ᱜᱩᱡᱩᱜ ᱮ ᱦᱟᱨᱟᱣ ᱠᱮᱫᱟ᱾ ᱥᱚᱭᱛᱟᱱ ᱟᱵᱚ ᱵᱟᱭ ᱜᱚᱡ ᱫᱟᱲᱮᱭᱟᱵᱚᱱᱟ᱾ ᱱᱚᱣᱟ ᱞᱮᱠᱟᱛᱮ ᱵᱟᱭ ᱜᱚᱡ ᱫᱟᱲᱮᱭᱟᱜᱼᱟ᱾ ᱥᱚᱭᱛᱟᱱ ᱟᱵᱚ ᱵᱟᱭ ᱦᱟᱨᱟᱣ ᱫᱟᱲᱮᱭᱟᱵᱚᱱᱟ᱾ ᱱᱚᱣᱟ ᱞᱮᱠᱟᱛᱮ ᱵᱟᱭ ᱦᱟᱨᱟᱣ ᱫᱟᱲᱮᱭᱟᱵᱚᱱᱟ᱾ ᱟᱵᱚ ᱚᱠᱚᱭ ᱡᱤᱛᱟᱹᱣ ᱠᱮᱫ ᱵᱚᱱᱟᱭ ᱜᱚᱡ ᱠᱚ ᱠᱷᱚᱡ, ᱥᱚᱭᱛᱟᱱ ᱠᱷᱚᱡ? ᱭᱤᱥᱩ ᱢᱟᱹᱥᱤ ᱡᱤᱛᱟᱹᱣ ᱠᱮᱫ ᱵᱚᱱᱟᱭ᱾ ᱚᱠᱚᱭ ᱡᱤᱛᱟᱹᱣ ᱠᱮᱫ ᱵᱚᱱᱟᱭ? ᱭᱤᱥᱩ ᱢᱟᱹᱥᱤ ᱡᱤᱛᱟᱹᱣ ᱠᱮᱫ ᱵᱚᱱᱟᱭ᱾ ᱚᱱᱟᱛᱮ ᱛᱤᱥ ᱦᱚᱸ ᱟᱞᱚᱵᱚᱱ ᱵᱚᱛᱚᱨᱚᱜ ᱢᱟ, ᱤᱧ ᱡᱟᱦᱟᱸᱭ ᱦᱟᱨᱟᱣ ᱫᱟᱲᱮᱭᱟᱹᱧᱟ᱾ ᱛᱤᱥ ᱦᱚᱸ ᱟᱞᱚᱵᱚᱱ ᱵᱚᱛᱚᱨᱚᱜ ᱢᱟ, ᱤᱧ ᱡᱟᱦᱟᱸᱭᱮ ᱵᱟᱹᱲᱤᱡ ᱫᱟᱲᱮᱭᱟᱹᱧᱟ᱾ ᱛᱤᱥ ᱦᱚᱸ ᱟᱞᱚᱵᱚᱱ ᱵᱚᱛᱚᱨᱚᱜ ᱢᱟ, ᱤᱧ ᱥᱚᱭᱛᱟᱱᱮ ᱪᱤᱠᱟᱹᱭ ᱫᱟᱲᱮᱭᱟᱹᱧᱟᱹᱭ? ᱥᱟᱵ ᱫᱟᱲᱮᱭᱟᱹᱧᱟᱹᱭ, ᱥᱮ ᱛᱚᱞ ᱫᱟᱲᱮᱭᱟᱹᱧᱟᱹᱭ, ᱥᱮ ᱵᱚᱛᱚᱨ ᱦᱚᱪᱚ ᱫᱟᱲᱮᱭᱟᱹᱧᱟᱹᱭ, ᱥᱮ ᱡᱚᱢ ᱦᱚᱪᱚ ᱡᱚᱢᱤᱧᱟᱭ᱾ ᱚᱱᱟᱛᱮ ᱥᱚᱭᱛᱟᱱ ᱠᱷᱚᱡ ᱛᱤᱥ ᱦᱚᱸ ᱟᱞᱚᱯᱮ ᱵᱚᱛᱚᱨᱚᱜᱼᱟ᱾ ᱢᱤᱫᱴᱤᱡ ᱵᱚᱭᱦᱟ ᱚᱲᱟᱜ ᱦᱚᱞᱟ ᱢᱟᱦᱫᱮᱨ ᱞᱮ ᱪᱟᱞᱟᱣ ᱞᱮᱱᱟ, ᱟᱨ ᱟᱥᱩᱠ ᱨᱮ ᱢᱮᱱᱟᱭᱟ, ᱨᱩᱣᱟᱹᱜ ᱨᱮ ᱢᱮᱱᱟᱭᱟ᱾ ᱩᱱᱤ ᱢᱮᱱᱫᱟᱭ, "ᱵᱟᱦᱨᱮᱧ ᱩᱰᱩᱠᱚᱜ ᱠᱷᱟᱡ ᱜᱤᱧ ᱵᱚᱛᱚᱨᱚᱜ ᱠᱟᱱᱟ, ᱦᱚᱲ ᱠᱚ ᱧᱮᱞᱤᱧᱟ, ᱯᱟᱥᱮᱧ ᱜᱚᱡᱚᱜᱼᱟ᱾" ᱠᱟᱛᱷᱟ ᱠᱟᱱᱟ ᱥᱮ? ᱟᱨᱮ, ᱯᱨᱚᱵᱷᱩ ᱭᱤᱥᱩ ᱢᱟᱹᱥᱤᱢ ᱵᱟᱲᱟᱭ ᱠᱟᱫᱮᱭᱟ, ᱦᱚᱲ ᱠᱚ ᱧᱮᱞ ᱛᱮᱢ ᱜᱚᱡᱚᱜᱼᱟ? ᱡᱤᱣᱤᱫ ᱯᱨᱚᱵᱷᱩᱢ ᱵᱟᱲᱟᱭ ᱠᱟᱫᱮᱭᱟ, ᱦᱚᱲ ᱠᱚ ᱧᱮᱞ ᱢᱮᱭᱟ, ᱟᱢᱮᱢ ᱜᱚᱡᱚᱜᱼᱟ? ᱵᱟᱝ ᱦᱩᱭ ᱫᱟᱲᱮᱭᱟᱜᱼᱟ᱾ ᱦᱩᱭᱩᱜᱼᱟ? ᱵᱟᱝ ᱦᱩᱭ ᱫᱟᱲᱮᱭᱟᱜᱼᱟ᱾ ᱡᱤᱣᱤᱫ ᱯᱨᱚᱵᱷᱩᱢ ᱯᱟᱹᱛᱭᱟᱹᱣ ᱠᱟᱫᱮᱭᱟ ᱟᱨᱮᱢ ᱞᱟᱹᱭᱟ, "ᱦᱚᱲ ᱠᱚ ᱧᱮᱞ ᱞᱮᱠᱷᱟᱱ ᱤᱧ ᱜᱚᱡᱚᱜ ᱟᱹᱧ", ᱱᱚᱣᱟ ᱫᱚ ᱟᱹᱰᱤ ᱟᱫᱷᱟ ᱯᱟᱹᱛᱭᱟᱹᱣ ᱦᱩᱭᱱᱟ, ᱟᱫᱷᱟ ᱯᱟᱹᱛᱭᱟᱹᱣ ᱥᱮ ᱠᱟᱬᱟ ᱯᱟᱹᱛᱭᱟᱹᱣ ᱵᱚᱱ ᱞᱟᱹᱭ ᱫᱟᱲᱮᱭᱟᱜᱼᱟ᱾ ᱠᱟᱛᱷᱟ ᱠᱟᱱᱟ ᱥᱮ? ᱚᱱᱠᱟᱱᱟᱜ ᱯᱟᱹᱛᱭᱟᱹᱣ ᱫᱚ ᱡᱮᱢᱚᱱ ᱟᱞᱚ ᱴᱷᱮᱱ ᱟᱞᱚ ᱛᱟᱦᱮᱱ ᱢᱟ᱾ ᱯᱨᱚᱵᱷᱩ ᱭᱤᱥᱩ ᱢᱟᱹᱥᱤ ᱵᱚᱱ ᱯᱟᱹᱛᱭᱟᱹᱣ ᱠᱟᱫᱮᱭᱟ, ᱠᱷᱟᱹᱴᱤ ᱜᱮᱵᱚᱱ ᱯᱟᱹᱛᱭᱟᱹᱣ ᱠᱟᱫᱮᱭᱟ, ᱡᱤᱣᱤᱫ ᱜᱮᱵᱚᱱ ᱯᱟᱹᱛᱭᱟᱹᱣ ᱠᱟᱫᱮᱭᱟ᱾ ᱟᱨ ᱟᱵᱚᱣᱟᱜ ᱡᱤᱛ ᱦᱩᱭ ᱠᱟᱱᱟ ᱥᱚᱭᱛᱟᱱ ᱴᱷᱮᱱ ᱠᱷᱚᱱ, ᱦᱟᱢᱮᱥᱟ ᱡᱤᱛᱠᱟᱹᱨ ᱜᱮᱵᱚᱱ ᱛᱟᱦᱮᱱᱟ᱾ ᱛᱚ ᱡᱚᱵ ᱡᱤᱛ ᱦᱩᱭ ᱥᱚᱭᱛᱟᱱ ᱴᱷᱮᱱ, ᱥᱚᱭᱛᱟᱱ ᱠᱷᱚᱱ ᱵᱚᱱ ᱡᱤᱛᱠᱟᱹᱨ ᱟᱠᱟᱱᱟ ᱟᱵᱚ, ᱛᱚ ᱚᱱᱟ ᱞᱮᱠᱟᱛᱮ ᱥᱚᱭᱛᱟᱱᱟᱜ ᱠᱟᱹᱢᱤ ᱞᱮᱠᱟ ᱟᱞᱚᱵᱚᱱ ᱠᱟᱹᱢᱤ ᱢᱟ᱾ ᱥᱚᱭᱛᱟᱱᱟᱜ ᱵᱟᱹᱲᱤᱡ ᱠᱟᱹᱢᱤ ᱥᱮᱫ ᱞᱮᱠᱟᱛᱮ ᱟᱞᱚᱵᱚᱱ ᱥᱮᱱᱚᱜ ᱢᱟ᱾ ᱥᱚᱭᱛᱟᱱ ᱚᱠᱟᱴᱟᱜ ᱮ ᱠᱩᱥᱤᱭᱟᱜ ᱠᱟᱱᱟ, ᱦᱚᱲ ᱡᱮᱢᱚᱱ ᱠᱚ ᱵᱟᱹᱲᱤᱡᱚᱜ, ᱦᱚᱲ ᱡᱮᱢᱚᱱ ᱠᱚ ᱠᱟᱹᱭ, ᱦᱚᱲ ᱡᱮᱢᱚᱱ ᱠᱚ ᱞᱟᱹᱲᱦᱟᱹᱭᱚᱜ, ᱦᱚᱲ ᱡᱮᱢᱚᱱ ᱠᱚ ᱡᱷᱟᱜᱽᱲᱟᱜ, ᱦᱚᱲ ᱡᱮᱢᱚᱱ ᱠᱚ ᱛᱟᱯᱟᱢ, ᱦᱚᱲ ᱡᱮᱢᱚᱱ ᱠᱚ ᱞᱚᱴ ᱜᱷᱩᱴᱤ, ᱦᱚᱲ ᱡᱮᱢᱚᱱ ᱠᱚ ᱠᱷᱩᱱ ᱠᱷᱟᱨᱟᱯ᱾ ᱱᱚᱣᱟ ᱫᱚ ᱥᱚᱭᱛᱟᱱ ᱠᱚᱣᱟᱜ ᱠᱟᱹᱢᱤ ᱠᱟᱱᱟ᱾ ᱟᱨ ᱥᱚᱭᱛᱟᱱ ᱱᱚᱣᱟ ᱠᱚ ᱠᱟᱹᱢᱤ ᱫᱚᱭ ᱠᱩᱥᱤᱭᱟᱜᱼᱟ᱾ ᱟᱨ ᱛᱮᱦᱮᱧ ᱡᱩᱫᱤ ᱵᱚᱱ ᱞᱟᱹᱭᱫᱟ, "ᱯᱨᱚᱵᱷᱩ ᱭᱤᱥᱩ ᱢᱟᱹᱥᱤ ᱤᱧᱮ ᱡᱤᱛᱟᱹᱣ ᱠᱟᱫᱤᱧᱟ ᱥᱚᱭᱛᱟᱱ ᱠᱷᱚᱡ", ᱛᱚ ᱥᱚᱭᱛᱟᱱ ᱞᱮᱠᱟᱱᱟᱜ ᱵᱟᱹᱲᱤᱡ ᱠᱟᱹᱢᱤ, ᱠᱟᱹᱭ ᱨᱮᱱᱟᱜ ᱠᱟᱹᱢᱤ ᱞᱮᱠᱟ ᱫᱚ ᱟᱞᱚᱵᱚᱱ ᱪᱟᱞᱟᱜᱼᱟ᱾ ᱵᱟᱹᱲᱤᱡ ᱠᱟᱹᱢᱤ ᱵᱟᱵᱚᱱ ᱠᱟᱹᱢᱤᱭᱟ, ᱵᱟᱹᱲᱤᱡ ᱪᱚᱞᱚᱱ ᱞᱮᱠᱟ ᱜᱮᱵᱚᱱ ᱪᱚᱞᱚᱱᱟ᱾ ᱟᱨ ᱫᱷᱟᱹᱨᱛᱤ ᱨᱮ ᱛᱟᱦᱮᱸ ᱠᱟᱛᱮ ᱠᱟᱹᱭ ᱟᱠᱟ ᱵᱚᱱ ᱛᱟᱦᱮᱱᱟ, ᱛᱚᱵᱮ ᱯᱷᱤᱨ ᱪᱮᱫ ᱠᱚ ᱮᱠᱷᱚᱱ ᱵᱚᱱ ᱡᱤᱛᱟᱹᱣ ᱠᱟᱱᱟ? ᱡᱤᱛᱟᱹᱣ ᱮᱱᱟ ᱵᱚᱱ? ᱡᱤᱛᱟᱹᱣ ᱮᱱᱟ ᱵᱚᱱ? ᱵᱟᱝ ᱛᱚ ᱵᱚᱱ ᱡᱤᱛᱟᱹᱣ ᱮᱱᱟ᱾ ᱡᱤᱛᱟᱹᱣ ᱨᱮᱱᱟᱜ ᱢᱚᱛᱞᱚᱵ ᱠᱟᱱᱟ ᱯᱨᱚᱵᱷᱩ ᱭᱤᱥᱩ ᱢᱟᱹᱥᱤ ᱫᱚ ᱯᱩᱨᱟᱹᱯᱩᱨᱤ ᱡᱤᱛᱟᱹᱣ ᱟᱠᱟᱫ ᱵᱚᱱᱟᱭ᱾ ᱠᱟᱛᱷᱟ ᱠᱟᱱᱟ ᱥᱮ? ᱡᱤᱛ ᱨᱮᱱᱟᱜ ᱴᱩᱯᱨᱤ ᱦᱚᱨᱚᱜ ᱟᱠᱟᱫ ᱵᱚᱱᱟᱭ᱾ ᱠᱟᱛᱷᱟ ᱠᱟᱱᱟ ᱥᱮ? ᱡᱟᱦᱟᱸᱭ ᱴᱤᱢᱮ ᱡᱤᱛᱟᱹᱜᱼᱟ ᱯᱷᱟᱭᱱᱮᱞ ᱠᱷᱮᱞ ᱨᱮ, ᱩᱱᱤ ᱪᱮᱫ ᱮ ᱧᱟᱢᱟ? ᱯᱨᱟᱭᱤᱡᱽ ᱛᱚ ᱧᱟᱢᱟ, ᱤᱱᱟᱢ ᱛᱚ ᱧᱟᱢᱟ᱾ ᱛᱚ ᱯᱨᱚᱵᱷᱩ ᱭᱤᱥᱩ ᱢᱟᱹᱥᱤ ᱯᱩᱨᱟᱹᱯᱩᱨᱤ ᱥᱚᱭᱛᱟᱱ ᱠᱷᱚᱱᱮ ᱡᱤᱛᱟᱹᱣ ᱟᱠᱟᱫ ᱵᱚᱱᱟ᱾ ᱟᱨ ᱡᱤᱛ ᱨᱮᱱᱟᱜ ᱪᱮᱫ ᱦᱚᱨᱚᱜ ᱟᱠᱟᱫ ᱵᱚᱱᱟ? ᱡᱤᱛ ᱴᱩᱯᱨᱤ ᱦᱚᱨᱚᱜ ᱟᱠᱟᱫ ᱵᱚᱱᱟᱭ, ᱢᱩᱠᱩᱴᱮ ᱦᱚᱨᱚᱜ ᱟᱠᱟᱫ ᱵᱚᱱᱟ᱾ ᱠᱟᱛᱷᱟ ᱠᱟᱱᱟ ᱥᱮ? ᱡᱟᱦᱟᱸᱭ ᱡᱤᱛᱟᱹᱜ ᱩᱱᱤ ᱜᱮ ᱦᱚᱨᱚᱜ ᱟᱭᱟ, ᱥᱮ ᱡᱚᱛᱚ ᱦᱚᱲ ᱠᱚ ᱦᱚᱨᱚᱜ ᱟᱠᱚᱣᱟ? ᱵᱟᱝ ᱛᱚ ᱠᱚ ᱦᱚᱨᱚᱜ ᱟᱠᱚᱣᱟ᱾ ᱡᱟᱦᱟᱸᱭ ᱫᱟᱹᱲ ᱨᱮ ᱡᱤᱛᱟᱹᱜ ᱟᱭ, ᱥᱯᱳᱨᱴ ᱨᱮ ᱡᱤᱛᱟᱹᱜ ᱟᱭ, ᱚᱞᱤᱢᱯᱤᱠ ᱨᱮ ᱡᱤᱛᱟᱹᱜ ᱟᱭ, ᱩᱱᱤ ᱜᱮᱛᱚ ᱜᱳᱞᱰ ᱢᱮᱰᱮᱞ ᱠᱚ ᱦᱚᱨᱚᱜ ᱟᱭᱟ᱾ ᱥᱮ ᱩᱱᱤ ᱥᱚᱸᱜᱮ ᱚᱠᱚᱭ ᱪᱟᱞᱟᱣ ᱟᱠᱟᱱᱟ, ᱡᱚᱛᱚ ᱦᱚᱲ ᱠᱚ ᱦᱚᱨᱚᱜ ᱟᱠᱚᱣᱟ? ᱡᱚᱛᱚ ᱦᱚᱲ ᱠᱚ ᱦᱚᱨᱚᱜ ᱟᱠᱚᱣᱟ? ᱵᱟᱝ ᱛᱚ ᱠᱚ ᱦᱚᱨᱚᱜ ᱟᱠᱚᱣᱟ᱾ ᱡᱟᱦᱟᱸᱭ ᱡᱤᱛᱟᱹᱜ ᱟᱭ, ᱩᱱᱤ ᱜᱮ ᱤᱱᱟᱢᱮ ᱯᱟᱲᱟᱜᱼᱟ᱾ ᱯᱨᱚᱵᱷᱩ ᱭᱤᱥᱩ ᱢᱟᱹᱥᱤ ᱟᱵᱚ ᱡᱚᱛᱚ ᱠᱚ ᱥᱚᱭᱛᱟᱱ ᱠᱷᱚᱱᱮ ᱡᱤᱛᱟᱹᱣ ᱟᱠᱟᱫ ᱵᱚᱱᱟ ᱟᱨ ᱡᱤᱛ ᱨᱮᱱᱟᱜ ᱴᱩᱯᱨᱤ ᱦᱚᱨᱚᱜ ᱟᱠᱟᱫ ᱵᱚᱱᱟᱭ᱾ ᱯᱷᱤᱨ ᱥᱚᱭᱛᱟᱱᱟᱜ ᱦᱚᱨᱛᱮ ᱛᱟᱲᱟᱢ ᱨᱮᱱᱟᱜ ᱪᱮᱫ ᱡᱟᱹᱨᱩᱲ? ᱥᱚᱭᱛᱟᱱ ᱞᱮᱠᱟᱱᱟᱜ ᱵᱟᱹᱲᱤᱡ ᱠᱟᱹᱢᱤ ᱞᱮᱠᱟ, ᱠᱟᱹᱭ ᱞᱮᱠᱟᱱ, ᱠᱟᱹᱭ ᱠᱟᱹᱢᱤ ᱨᱮ, ᱵᱟᱹᱲᱤᱡ ᱪᱚᱞᱚᱱ ᱵᱮᱵᱷᱟᱨ ᱨᱮ, ᱵᱟᱹᱲᱤᱡ ᱡᱚᱢ ᱧᱩ ᱨᱮ ᱚᱱᱠᱟ ᱪᱟᱞᱟᱜ ᱨᱮᱱᱟᱜ ᱪᱮᱫ ᱡᱟᱹᱨᱩᱲ? ᱡᱟᱹᱨᱩᱲ ᱢᱮᱱᱟᱜᱼᱟ? ᱵᱟᱹᱱᱩᱜᱼᱟ᱾ ᱟᱫᱚ ᱚᱱᱟᱛᱮ ᱯᱨᱚᱵᱷᱩ ᱭᱤᱥᱩ ᱢᱟᱹᱥᱤ ᱜᱚᱡ ᱠᱚ ᱠᱷᱚᱱᱮ ᱫᱟᱲᱮ ᱧᱟᱢ ᱟᱠᱟᱫᱟᱭ ᱟᱨᱮ ᱡᱤᱛᱟᱹᱣ ᱟᱠᱟᱱᱟ᱾ ᱟᱨ ᱦᱟᱢᱮᱥᱟ ᱟᱵᱚ ᱡᱤᱛᱟᱹᱣ ᱜᱮ ᱫᱚᱦᱚ ᱥᱟᱱᱟᱭᱮ ᱠᱟᱱᱟ᱾ ᱟᱫᱚ ᱚᱱᱟᱛᱮ ᱫᱮᱞᱟ ᱟᱵᱚ ᱥᱟᱱᱟᱢ ᱠᱚ ᱢᱚᱱᱮ ᱵᱚᱱ ᱟᱹᱪᱩᱨᱟ, ᱢᱚᱱᱮ ᱵᱚᱱ ᱠᱮᱴᱮᱡᱟ, ᱯᱨᱚᱵᱷᱩ ᱴᱷᱮᱱ ᱯᱩᱨᱟᱹᱯᱩᱨᱤ ᱟᱵᱚᱣᱟᱜ ᱢᱚᱱᱮ ᱵᱚᱱ ᱡᱤᱢᱟᱹᱭᱟ᱾ ᱟᱨ ᱱᱚᱣᱟ ᱟᱵᱚ ᱴᱷᱮᱱ ᱥᱟᱹᱵᱩᱛ ᱟᱨ ᱯᱨᱚᱢᱟᱱ ᱢᱮᱱᱟᱜᱼᱟ ᱡᱮ ᱯᱨᱚᱵᱷᱩ ᱭᱤᱥᱩ ᱢᱟᱹᱥᱤ ᱡᱤᱣᱮᱫ ᱵᱮᱨᱮᱫ ᱟᱠᱟᱱᱟ᱾ ᱱᱩᱱᱟᱹᱜ ᱦᱚᱲ ᱠᱚ ᱧᱮᱞ ᱠᱮᱫᱮᱭᱟ, ᱪᱮᱞᱟ ᱦᱚᱸᱠᱚ ᱧᱟᱢ ᱠᱮᱫᱮᱭᱟ᱾ ᱟᱞᱮ ᱦᱚᱸ ᱟᱨ ᱡᱚᱛᱚ ᱠᱚ ᱱᱤᱛᱚᱜ ᱟᱵᱚ ᱪᱮᱫ ᱵᱚᱱ, ᱟᱵᱚ ᱦᱚᱸ ᱯᱟᱹᱛᱭᱟᱹᱣ ᱠᱮ ᱵᱟᱫ ᱥᱟᱥᱛᱨᱚ ᱨᱮ ᱚᱞ ᱟᱠᱟᱱᱟ, ᱯᱨᱚᱵᱷᱩ ᱭᱤᱥᱩ ᱢᱟᱹᱥᱤ ᱟᱯᱮ ᱦᱚᱸᱭ ᱪᱤᱠᱟ ᱠᱮᱫ ᱯᱮᱭᱟᱭ? ᱡᱤᱛᱠᱟᱹᱣ ᱠᱮᱫ ᱯᱮᱭᱟᱭ᱾ ᱟᱫᱚ ᱚᱱᱟᱛᱮ ᱛᱮᱦᱮᱧ ᱵᱟᱲᱟᱭ ᱢᱮᱱᱟᱜᱼᱟ ᱟᱵᱚᱣᱟᱜ ᱡᱤᱭᱚᱱ ᱨᱮ, ᱯᱨᱚᱢᱟᱱ ᱢᱮᱱᱟᱜᱼᱟ ᱟᱵᱚᱣᱟᱜ ᱡᱤᱭᱚᱱ ᱨᱮ, ᱵᱤᱥᱣᱟᱹᱥ ᱛᱮ ᱛᱮᱦᱮᱧ ᱵᱚᱱ ᱱᱚᱣᱟ ᱵᱚᱱ ᱠᱷᱟᱹᱴᱤ ᱵᱚᱱ ᱵᱟᱲᱟᱭ ᱧᱟᱢ ᱟᱠᱟᱫᱼᱟ ᱟᱵᱚᱣᱟᱜ ᱡᱤᱭᱚᱱ ᱚᱱᱛᱚᱨ ᱨᱮ ᱡᱮ ᱟᱞᱮ ᱨᱮᱱ ᱯᱨᱚᱵᱷᱩ ᱭᱤᱥᱩ ᱢᱟᱹᱥᱤ ᱫᱚ ᱡᱤᱣᱤᱫ ᱜᱮᱭᱟ᱾ ᱟᱨ ᱡᱟᱭᱡᱩᱜᱽ ᱜᱮ ᱡᱤᱣᱤᱫ ᱜᱮᱭᱟ, ᱛᱮᱦᱮᱧ ᱟᱨ ᱜᱟᱯᱟ ᱨᱮᱱᱟᱜ ᱠᱟᱛᱷᱟ ᱫᱚ ᱵᱟᱝ ᱠᱟᱱᱟ᱾ ᱜᱩᱰ ᱯᱷᱨᱟᱭᱰᱮ ᱫᱚ ᱱᱚᱣᱟ ᱫᱚ ᱪᱮᱫᱟᱜ ᱵᱚᱱ ᱢᱟᱱᱟᱣ ᱮᱫᱟ? ᱪᱮᱫᱟᱜ ᱥᱮ ᱯᱨᱚᱵᱷᱩ ᱭᱤᱥᱩ ᱢᱟᱹᱥᱤ ᱦᱟᱢᱮᱥᱟ ᱡᱤᱣᱤᱫ ᱜᱮᱭᱟ ᱟᱨ ᱡᱟᱭᱡᱩᱜᱽ ᱜᱮ ᱡᱤᱣᱤᱫ ᱜᱮ ᱠᱟᱨᱚᱱ ᱛᱮ ᱟᱵᱚ ᱫᱚ ᱜᱩᱰ ᱯᱷᱨᱟᱭᱰᱮ ᱦᱟᱨ ᱵᱚᱪᱷᱚᱨ ᱢᱤᱫ ᱪᱷᱚᱴ ᱵᱚᱱ ᱢᱟᱱᱟᱣ ᱮᱫᱟ, ᱯᱨᱚᱵᱷᱩ ᱭᱤᱥᱩ ᱢᱟᱹᱥᱤᱭᱟᱜ ᱜᱩᱡᱩᱜ ᱟᱨ ᱡᱤᱣᱤᱫ ᱵᱮᱨᱮᱫ᱾ ᱠᱟᱹᱢᱤ ᱢᱟ ᱞᱟᱦᱟ ᱦᱩᱭ ᱟᱠᱟᱱ, 2000 ᱥᱟᱞ ᱞᱟᱦᱟ ᱵᱚᱪᱷᱚᱨ ᱨᱮ ᱯᱩᱨᱟᱹᱣ ᱟᱠᱟᱱᱟ᱾ ᱵᱚᱱ ᱢᱟᱱᱟᱣ ᱮᱫᱟ, ᱱᱚᱣᱟ ᱞᱟᱹᱜᱤᱫ ᱛᱮᱵᱚᱱ ᱢᱟᱱᱟᱣ ᱮᱫᱟ ᱡᱮ ᱯᱨᱚᱵᱷᱩ ᱭᱤᱥᱩ ᱢᱟᱹᱥᱤ ᱡᱤᱣᱤᱫ ᱜᱮᱭᱟᱭ, ᱚᱱᱟᱛᱮ ᱡᱤᱣᱤᱫᱟᱜ ᱢᱚᱡᱽ ᱢᱚᱡᱽ ᱨᱟᱹᱥᱠᱟᱹ ᱨᱮᱱᱟᱜ ᱥᱤᱵᱤᱞ ᱥᱤᱵᱤᱞᱟᱜ ᱠᱟᱛᱷᱟ ᱠᱚᱵᱚᱱ ᱜᱟᱞᱢᱟᱨᱟᱜᱼᱟ ᱟᱨ ᱟᱵᱚ ᱛᱮ ᱟᱵᱚᱣᱟᱜ ᱵᱚᱱ ᱠᱮᱴᱮᱡᱟ ᱡᱮ ᱯᱨᱚᱵᱷᱩ ᱭᱤᱥᱩ ᱢᱟᱹᱥᱤ ᱟᱞᱮ ᱞᱟᱹᱜᱤᱫ ᱡᱤᱣᱤᱫ ᱜᱮᱭᱟᱭ᱾ ᱡᱤᱥᱩ ᱢᱟᱹᱥᱤᱭᱟᱜ ᱡᱚᱱᱚᱢ ᱫᱤᱱ, ᱵᱟᱲᱟ ᱫᱤᱱ ᱚᱠᱟ ᱦᱤᱞᱳᱜ ᱵᱚᱱ ᱢᱟᱱᱟᱣ ᱮᱫᱟ? ᱰᱤᱥᱮᱢᱵᱚᱨ 25 ᱛᱟᱹᱨᱤᱠᱷ᱾ ᱪᱮᱫᱟᱜ ᱵᱚᱱ ᱢᱟᱱᱟᱣ ᱮᱫᱟ? ᱡᱤᱥᱩ ᱢᱟᱹᱥᱤ ᱡᱚᱱᱚᱢ ᱮᱱᱟᱭ, ᱠᱟᱛᱷᱟ ᱠᱟᱱᱟ ᱥᱮ? ᱡᱤᱥᱩ ᱢᱟᱹᱥᱤ ᱡᱚᱱᱚᱢ ᱮᱱᱟᱭ᱾ ᱟᱨ ᱡᱚᱱᱚᱢ ᱮᱱᱟ, ᱡᱤᱥᱩ ᱢᱟᱹᱥᱤ ᱜᱚᱡ ᱦᱚᱸᱭ ᱜᱚᱡ ᱮᱱᱟ ᱟᱨ ᱡᱤᱣᱤᱫ ᱦᱚᱸᱭ ᱡᱤᱣᱤᱫ ᱵᱮᱨᱮᱫ ᱟᱠᱟᱱᱟ᱾ ᱟᱫᱚ ᱚᱱᱟᱛᱮ ᱦᱟᱨ ᱥᱟᱞ ᱯᱨᱚᱵᱷᱩ ᱭᱤᱥᱩ ᱢᱟᱹᱥᱤᱭᱟᱜ